ᱱᱚᱜᱼᱚᱭ ᱡᱮ ᱢᱮᱱ ᱠᱟᱜᱼᱟᱭ ᱡᱮ ᱱᱚᱰᱮ ᱥᱠᱩᱞ ᱵᱟᱹᱱᱩᱜᱼᱟ, ᱴᱤᱪᱟᱨ ᱵᱟᱹᱱᱩᱜ ᱠᱚᱣᱟ, ᱟᱫᱚ ᱱᱚᱣᱟ ᱤᱫᱤ ᱠᱟᱛᱮ ᱟᱞᱮ ᱟᱹᱰᱤ ᱫᱚᱢᱮ ᱫᱩᱠ ᱞᱮ ᱵᱩᱡᱷᱟᱹᱣ ᱠᱟᱜᱼᱟ᱾ ᱠᱟᱨᱚᱱ ᱦᱩᱭᱩᱜ ᱠᱟᱱᱟ, ᱫᱤᱨᱜᱷᱚ ᱫᱤᱱ ᱫᱷᱚᱨᱮ 1971 ᱥᱟᱞ ᱛᱷᱮᱠᱮ ᱥᱠᱩᱞ ᱦᱩᱭᱩᱜ ᱠᱟᱱᱟ, ᱟᱨ ᱱᱩᱭ ᱢᱟᱛᱚ 2020 ᱛᱷᱮᱠᱮ ᱦᱚᱭᱛᱳ ᱥᱠᱩᱞ ᱠᱚ ᱪᱟᱹᱞᱩ ᱠᱟᱜᱼᱟ, ᱡᱟᱦᱟᱸ ᱚᱱᱟ ᱦᱚᱸ ᱡᱟᱦᱟᱸᱭ ᱢᱮᱱᱫᱟ ᱯᱷᱨᱤ, ᱚᱱᱟ ᱯᱷᱨᱤ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱯᱩᱨᱟᱹᱯᱩᱨᱤ NGO support ᱠᱟᱱᱟ᱾ ᱫᱤᱥᱚᱢ ᱨᱮᱱ ᱦᱚᱲ ᱠᱚᱭ ᱵᱟᱲᱟᱭ ᱦᱚᱪᱚ ᱠᱮᱫ ᱠᱚᱣᱟ᱾ ᱤᱧ ᱦᱮᱡ ᱠᱟᱛᱮ ᱱᱚᱰᱮ ᱜᱤᱫᱽᱨᱟᱹ ᱠᱚᱧ ᱯᱟᱲᱦᱟᱣ ᱪᱮᱫ ᱮᱫ ᱠᱚᱣᱟ᱾ ᱞᱟᱦᱟ ᱛᱮᱫᱚ ᱵᱟᱝ ᱠᱚ ᱵᱟᱲᱟᱭ ᱠᱮᱭᱟ, ᱜᱟᱨᱡᱮᱱ ᱦᱚᱸ ᱵᱟᱝ ᱠᱚ ᱵᱟᱲᱟᱭ ᱠᱮᱭᱟ᱾ ᱱᱚᱣᱟ ᱠᱚᱫᱚ ᱥᱟᱱᱟᱢ ᱵᱷᱩᱞ ᱟᱹᱞᱤᱧᱟᱜ ᱢᱮᱱ ᱛᱮᱫᱚᱞᱤᱧ ᱢᱮᱱᱫᱟ᱾ ᱟᱪᱪᱷᱟ, ᱛᱟᱦᱚᱞᱮ ᱟᱯᱮ ᱢᱤᱫ ᱠᱟᱛᱷᱟ ᱨᱮᱯᱮ ᱞᱟᱹᱭ ᱦᱚᱪᱚᱭᱮᱫᱼᱟ ᱡᱮ ᱩᱱᱤ ᱫᱚ ᱡᱟᱦᱟᱸ ᱯᱷᱨᱤ ᱛᱮᱭ ᱞᱟᱹᱭ ᱟᱠᱟᱫᱼᱟ, ᱢᱮᱱᱠᱷᱟᱱ ᱯᱷᱨᱤ ᱛᱮᱫᱚ ᱵᱟᱭ ᱯᱟᱲᱦᱟᱣᱮᱫ ᱠᱚᱣᱟ᱾ ᱟᱞᱮᱭᱟᱜ ᱢᱚᱱᱮ ᱥᱮᱫ ᱛᱮᱫᱚ ᱵᱟᱝᱜᱮ ᱯᱟᱲᱦᱟᱣᱮᱫ ᱠᱚᱣᱟ᱾ ᱯᱷᱨᱤ ᱛᱮ ᱡᱟᱦᱟᱱᱟᱜ ᱠᱟᱹᱢᱤ ᱦᱩᱭᱩᱜᱼᱟ? ᱯᱷᱨᱤ ᱫᱚ ᱵᱟᱝ ᱠᱟᱹᱢᱤ ᱦᱩᱭᱩᱜᱼᱟ ᱥᱮ᱾ ᱛᱚ ᱡᱩᱫᱤ ᱯᱷᱨᱤ ᱛᱮ ᱯᱟᱲᱦᱟᱣᱮᱫ ᱠᱚᱣᱟ, ᱢᱮᱱᱠᱷᱟᱱ ᱟᱞᱮ ᱫᱚ ᱜᱟᱨᱡᱮᱱ ᱪᱮᱫ ᱞᱟᱹᱜᱤᱫ ᱵᱟᱭ ᱞᱟᱹᱭᱟᱫ ᱞᱮᱭᱟ ᱱᱚᱣᱟ ᱡᱤᱱᱤᱥ, ᱡᱮ ᱤᱧ ᱫᱚ ᱯᱷᱨᱤ ᱛᱤᱧ ᱯᱟᱲᱦᱟᱣᱮᱫ ᱠᱚᱣᱟ ᱢᱮᱱᱛᱮ? ᱧᱮᱞ ᱯᱮ, ᱡᱟᱦᱟᱸ ᱮᱲᱮ ᱠᱟᱛᱷᱟ ᱨᱮ ᱞᱟᱹᱭ ᱫᱟ, ᱚᱱᱟ ᱫᱚ ᱟᱹᱰᱤ ᱜᱟᱱ ᱠᱷᱟᱨᱟᱯ ᱜᱮ ᱞᱟᱹᱭ ᱠᱮᱫᱟ᱾ ᱟᱨ ᱟᱡ ᱫᱚ ᱢᱤᱫᱴᱤᱡ ᱴᱤᱪᱟᱨ ᱥᱟᱡᱟᱜ ᱠᱟᱱᱟ, ᱴᱤᱪᱟᱨ ᱦᱤᱥᱟᱹᱵ ᱛᱮ ᱡᱩᱫᱤ ᱮᱲᱮ ᱠᱟᱛᱷᱟ ᱱᱩᱱᱟᱹᱜ ᱜᱮ ᱞᱟᱹᱭ ᱫᱟᱲᱮᱭᱟᱜᱼᱟ, ᱛᱟᱦᱚᱞᱮ ᱜᱤᱫᱽᱨᱟᱹ ᱪᱮᱫ ᱥᱤᱠᱠᱷᱟ ᱥᱮ ᱮᱰᱩᱠᱮᱥᱚᱱ ᱮᱢᱟ ᱠᱚᱣᱟ? ᱟᱵᱤᱱ ᱜᱮ ᱱᱚᱣᱟ ᱪᱤᱱᱛᱟᱹ ᱫᱷᱟᱨᱟᱭ ᱵᱤᱱ ᱥᱮ᱾ ᱢᱤᱫᱴᱤᱡ ᱴᱤᱪᱟᱨ ᱦᱚᱭᱛᱳ ᱡᱩᱫᱤ ᱩᱱᱟᱹᱜ ᱜᱮ ᱮᱲᱮ ᱠᱟᱛᱷᱟ ᱥᱮ ᱵᱟᱨ ᱪᱟᱸᱫᱳ ᱨᱮ ᱜᱤᱫᱽᱨᱟᱹ ᱦᱚᱯᱚᱱ ᱠᱟᱛᱮ ᱩᱱᱟᱹᱜ ᱮᱲᱮ ᱠᱟᱛᱷᱟ ᱡᱩᱫᱤ ᱨᱚᱲᱟᱭ, ᱛᱟᱦᱚᱞᱮ ᱩᱱᱤ ᱜᱤᱫᱽᱨᱟᱹ ᱪᱮᱫ ᱥᱤᱠᱷᱱᱟᱹᱛ ᱥᱮ ᱪᱮᱫ ᱩᱱᱤ ᱥᱤᱠᱠᱷᱟᱭ ᱮᱢ ᱫᱟᱲᱮᱭᱟᱠᱚᱣᱟᱭ? ᱦᱳᱭ ᱢᱟ ᱥᱟᱱᱟᱢ ᱫᱤᱥᱚᱢ ᱦᱚᱲ ᱠᱚ, ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ᱾ ᱚᱱᱟ ᱥᱟᱶᱛᱮ ᱥᱟᱶᱛᱟ ᱮᱵᱷᱮᱱ ᱨᱮᱱ ᱴᱤᱢ ᱞᱮᱠᱟᱛᱮ ᱛᱤᱦᱤᱧ ᱡᱟᱦᱟᱸ ᱞᱮ ᱥᱮᱴᱮᱨ ᱟᱠᱟᱱ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ, ᱱᱚᱣᱟ ᱚᱡᱚᱫᱤᱭᱟᱹ ᱵᱩᱨᱩ ᱪᱮᱛᱟᱱ ᱡᱤᱞᱤᱝ ᱥᱮᱨᱮᱝ ᱟᱛᱳ ᱛᱮ᱾ ᱛᱚ ᱛᱮᱦᱮᱧ ᱡᱟᱦᱟᱸ ᱥᱟᱶᱛᱟ ᱮᱵᱷᱮᱱ ᱴᱤᱢ ᱞᱮᱠᱟᱛᱮ ᱞᱮ ᱥᱮᱴᱮᱨ ᱟᱠᱟᱱᱟ, ᱱᱚᱣᱟ ᱫᱚ ᱦᱟᱸᱜ ᱡᱟᱦᱟᱸ ᱟᱨᱚ ᱵᱟᱨᱭᱟ ᱤᱭᱩᱴᱤᱭᱩᱵᱟᱨ ᱢᱮᱱᱟᱜ ᱠᱤᱱᱟᱹ, ᱡᱟᱦᱟᱸ ᱫᱚ ᱵᱤᱫᱩ ᱪᱟᱸᱫᱟᱱ ᱤᱭᱩᱴᱤᱭᱩᱵ ᱪᱮᱱᱮᱞ, ᱚᱱᱟ ᱥᱟᱶᱛᱮ ᱵᱷᱚᱭᱮᱥ ᱚᱯᱷ ᱠᱷᱮᱨᱣᱟᱞ ᱤᱭᱩᱴᱤᱭᱩᱵ ᱪᱮᱱᱮᱞ᱾ ᱛᱚ ᱛᱮᱦᱮᱧ ᱥᱮᱴᱮᱨ ᱨᱮᱱᱟᱜ ᱠᱟᱨᱚᱱ ᱫᱚ ᱱᱚᱣᱟ ᱠᱟᱱᱟ, ᱡᱟᱦᱟᱸ ᱵᱚᱱ ᱟᱸᱡᱚᱢ ᱟᱹᱜᱩ ᱟᱠᱟᱫᱼᱟ ᱥᱮᱵᱚᱱ ᱟᱸᱡᱚᱢᱮᱫ ᱜᱮᱭᱟ, ᱡᱮ ᱵᱟᱝᱢᱟ ᱱᱚᱣᱟ ᱵᱩᱨᱩ ᱪᱮᱛᱟᱱ ᱨᱮ ᱢᱟᱞᱚᱛᱤ ᱢᱩᱨᱢᱩ ᱧᱩᱛᱩᱢᱟᱱ ᱡᱟᱦᱟᱸᱭ ᱢᱤᱫ ᱛᱤᱨᱞᱟᱹ ᱟᱭᱟᱜ ᱤᱛᱩᱱ ᱟᱥᱲᱟ ᱤᱫᱤ ᱠᱟᱛᱮᱫ ᱡᱟᱦᱟᱸ ᱢᱤᱫ ᱥᱟᱸᱫᱮᱥ ᱮ ᱯᱟᱥᱱᱟᱣ ᱠᱮᱫ, ᱱᱚᱣᱟ ᱨᱮ ᱟᱹᱰᱤᱜᱟᱱ ᱠᱟᱛᱷᱟ ᱵᱷᱟᱭᱨᱟᱞᱚᱜ ᱠᱟᱱᱟ᱾ ᱢᱮᱱᱠᱷᱟᱱ ᱩᱱᱠᱤᱱᱟᱜ ᱥᱟᱱᱟᱢ ᱠᱟᱛᱷᱟ ᱵᱚᱱ ᱟᱸᱡᱚᱢ ᱠᱮᱜᱼᱟ, ᱥᱟᱱᱟᱢ ᱠᱟᱛᱷᱟ ᱵᱚᱱ ᱟᱸᱡᱚᱢ ᱟᱠᱟᱫᱼᱟ ᱢᱟᱲᱟᱝ ᱵᱷᱤᱰᱤᱭᱳ ᱨᱮ᱾ ᱢᱮᱱᱠᱷᱟᱱ ᱱᱤᱛᱚᱜ ᱫᱚ ᱢᱟᱲᱟᱝ ᱛᱮ ᱡᱟᱦᱟᱸ ᱛᱤᱱᱟᱹᱜ ᱨᱤᱯᱳᱨᱴᱟᱨ ᱠᱚ ᱦᱮᱡ ᱟᱠᱟᱱ, ᱛᱟᱛᱮ ᱵᱟᱝᱞᱟ ᱢᱤᱰᱤᱭᱟ ᱨᱮᱱ ᱦᱩᱭᱩᱜ ᱟᱨ ᱥᱟᱱᱛᱟᱲ ᱢᱤᱰᱤᱭᱟ ᱨᱮᱱ ᱦᱩᱭᱩᱜ, ᱚᱠᱚᱭ ᱦᱚᱸ ᱠᱤᱱᱛᱩ ᱱᱚᱝᱠᱟᱱᱟᱜ ᱨᱤᱯᱳᱨᱴᱤᱝ ᱫᱚ ᱵᱟᱠᱚ ᱠᱟᱵᱷᱟᱨ ᱟᱠᱟᱫᱼᱟ᱾ ᱢᱮᱱᱫᱚ ᱡᱤᱞᱤᱝ ᱥᱮᱨᱮᱝ ᱟᱛᱳ ᱨᱮᱱ ᱡᱟᱦᱟᱸᱭ ᱟᱛᱳ ᱢᱚᱬᱮ ᱦᱚᱲ ᱠᱚ ᱥᱮ ᱱᱚᱣᱟ ᱡᱤᱞᱤᱝ ᱥᱮᱨᱮᱝ ᱟᱛᱳ ᱨᱮᱱ ᱡᱟᱦᱟᱸᱭ ᱟᱛᱳ 16 ᱟᱱᱟ ᱠᱚ, ᱱᱩᱠᱩ ᱠᱚᱣᱟᱜ ᱱᱤᱭᱩᱡᱽ ᱫᱚ ᱚᱠᱚᱭ ᱦᱚᱸ ᱵᱟᱠᱚ ᱠᱟᱵᱷᱟᱨ ᱟᱠᱟᱫᱼᱟ᱾ ᱢᱮᱱᱠᱷᱟᱱ ᱥᱟᱶᱛᱟ ᱮᱵᱷᱮᱱ ᱵᱟᱲᱟᱭ ᱥᱟᱱᱟ ᱠᱮᱫᱮᱭᱟ, ᱠᱩᱠᱞᱤ ᱰᱷᱟᱝ ᱟᱫᱮᱭᱟ ᱡᱮ ᱵᱟᱝᱢᱟ 16 ᱟᱱᱟ ᱦᱚᱲ ᱱᱚᱣᱟ ᱢᱟᱞᱚᱛᱤ ᱢᱩᱨᱢᱩ ᱤᱫᱤ ᱠᱟᱛᱮᱫ, ᱱᱚᱣᱟ ᱤᱛᱩᱱ ᱟᱥᱲᱟ ᱤᱫᱤ ᱠᱟᱛᱮᱫ ᱪᱮᱫ ᱞᱮᱠᱟᱱ ᱠᱟᱛᱷᱟ ᱠᱚ ᱞᱟᱹᱭ ᱛᱟᱵᱚᱱᱟ᱾ ᱟᱨ ᱠᱩᱠᱞᱤ ᱢᱟ ᱫᱚᱨᱠᱟᱨ ᱠᱟᱱ ᱜᱮᱭᱟ, ᱠᱟᱨᱚᱱ ᱡᱤᱞᱤᱝ ᱥᱮᱨᱮᱝ ᱟᱛᱳ ᱨᱮᱱ ᱜᱤᱫᱽᱨᱟᱹ ᱜᱮᱛᱚ ᱢᱟᱞᱚᱛᱤ ᱢᱩᱨᱢᱩ ᱫᱚᱭ ᱥᱮᱬᱟ ᱟᱠᱚ ᱠᱟᱱᱟ᱾ ᱱᱩᱠᱩ ᱠᱩᱠᱞᱤ ᱫᱚᱨᱠᱟᱨ ᱠᱟᱱᱟ, ᱱᱩᱠᱩ ᱨᱮᱱ ᱜᱤᱫᱽᱨᱟᱹ ᱚᱠᱟ ᱞᱮᱠᱟ ᱠᱚ ᱥᱮᱬᱟᱭᱮᱜᱼᱟ, ᱵᱟᱠᱚ ᱥᱮᱬᱟᱭᱮᱜᱼᱟ, ᱛᱤᱱᱟᱹᱜ ᱜᱟᱱ ᱜᱚᱲᱚ ᱜᱚᱯᱚᱲᱚ ᱢᱮᱱᱟᱜ ᱛᱟᱠᱚᱣᱟ ᱥᱮ ᱵᱟᱝ, ᱛᱤᱱᱟᱹᱜ ᱜᱟᱱ ᱠᱩᱥᱤ ᱨᱟᱹᱥᱠᱟᱹ ᱠᱚ ᱵᱩᱡᱮᱜᱼᱟ ᱥᱮ ᱵᱟᱝ, ᱥᱮ ᱪᱮᱫ ᱚᱱᱠᱟᱱᱟᱜ ᱩᱠᱩ ᱫᱟᱱᱟᱝ ᱠᱟᱛᱷᱟ ᱠᱚ ᱢᱮᱱᱟᱜᱼᱟ᱾ ᱱᱤᱛᱚᱜ ᱠᱚᱱᱴᱨᱳᱵᱷᱟᱨᱥᱤ ᱦᱚᱸ ᱨᱟᱠᱟᱵ ᱪᱩᱠᱟᱹᱣ ᱟᱠᱟᱱᱟ᱾ ᱛᱚ ᱴᱷᱤᱠ ᱜᱮᱭᱟ, ᱢᱟ ᱛᱮᱦᱮᱧ ᱡᱟᱦᱟᱸ ᱛᱤᱱᱟᱹᱜ ᱵᱚᱱ ᱧᱟᱢ ᱟᱠᱟᱫ ᱠᱚ ᱱᱚᱣᱟ ᱡᱤᱞᱤᱝ ᱥᱮᱨᱮᱝ ᱟᱛᱳ ᱨᱮᱱ ᱜᱩᱱᱤ ᱜᱩᱨᱤᱵ ᱠᱚ ᱥᱮ ᱵᱚᱭᱦᱟ ᱛᱟᱠᱚ ᱥᱮ ᱫᱟᱫᱟ ᱛᱟᱠᱚ, ᱥᱟᱱᱟᱢ ᱠᱚᱜᱮ ᱱᱚᱣᱟ ᱥᱟᱶᱛᱟ ᱮᱵᱷᱮᱱ ᱴᱤᱢ ᱯᱟᱦᱴᱟ ᱥᱮᱱ ᱠᱷᱚᱱ ᱥᱟᱹᱜᱩᱱ ᱟᱛᱟᱝ ᱫᱟᱨᱟᱢ ᱟᱨ ᱡᱚᱦᱟᱨ ᱞᱮ ᱪᱟᱞ ᱟᱠᱚ ᱠᱟᱱᱟ᱾ ᱢᱟ ᱜᱚᱢᱠᱮ, ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱦᱚᱸᱜᱼᱚᱭ ᱡᱟᱦᱟᱸ ᱢᱟᱞᱚᱛᱤ ᱢᱩᱨᱢᱩ ᱡᱤᱞᱤᱝ ᱥᱮᱨᱮᱝ ᱟᱛᱳ ᱨᱮ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ, ᱟᱫᱚ ᱱᱚᱣᱟ ᱤᱛᱩᱱ ᱟᱥᱲᱟ ᱨᱮᱢᱟ ᱟᱯᱮ ᱠᱚᱨᱮᱱ ᱜᱤᱫᱽᱨᱟᱹ ᱜᱮᱠᱚ ᱥᱮᱱᱚᱜᱼᱟ ᱛᱚ᱾ ᱟᱫᱚ ᱡᱮᱦᱮᱛᱩ ᱞᱮ ᱧᱮᱞ ᱠᱮᱜᱼᱟ ᱢᱤᱫᱴᱮᱱ ᱢᱤᱰᱤᱭᱟ ᱨᱮᱦᱚᱸ ᱚᱱᱠᱟᱱᱟᱜ ᱠᱟᱛᱷᱟ ᱟᱯᱮ ᱠᱚ ᱵᱟᱠᱚ ᱠᱩᱞᱤ ᱟᱠᱟᱫ ᱯᱮᱭᱟ, ᱢᱮᱱᱠᱷᱟᱱ ᱱᱚᱣᱟ ᱢᱟᱞᱚᱛᱤ ᱢᱩᱨᱢᱩ ᱡᱟᱦᱟᱸ ᱟᱡ ᱮ ᱞᱟᱹᱭ ᱟᱠᱟᱫᱼᱟ ᱡᱮ ᱵᱟᱝᱢᱟ ᱟᱹᱞᱤᱧ ᱫᱚ ᱵᱤᱱᱟᱹ ᱯᱚᱭᱥᱟ ᱛᱮᱞᱤᱧ ᱯᱟᱲᱦᱟᱣᱮᱫ ᱠᱚᱣᱟ, ᱟᱨ ᱱᱚᱣᱟ ᱨᱮ ᱩᱫᱽᱫᱳᱠᱛᱟ ᱞᱮᱠᱟᱛᱮ ᱵᱟᱝᱢᱟ ᱢᱟᱞᱚᱛᱤ ᱢᱩᱨᱢᱩ ᱟᱨ ᱟᱡ ᱨᱮᱱ ᱚᱲᱟᱜ ᱦᱚᱲ ᱢᱮᱱᱫᱚ ᱵᱟᱝᱠᱟ ᱢᱩᱨᱢᱩ ᱟᱨ ᱱᱚᱰᱮ ᱵᱷᱚᱨᱚᱛ ᱢᱩᱨᱢᱩ ᱜᱚᱢᱠᱮ ᱱᱚᱣᱟ ᱨᱮ ᱮᱛᱚᱦᱚᱵ ᱞᱮᱫᱼᱟ ᱠᱚ᱾ ᱱᱚᱝᱠᱟ ᱠᱟᱛᱮᱫ ᱟᱯᱮ ᱯᱮ ᱞᱟᱦᱟ ᱤᱫᱤ ᱟᱠᱟᱫᱼᱟ ᱠᱟᱹᱢᱤ ᱠᱚ, ᱢᱮᱱᱠᱷᱟᱱ ᱚᱸᱰᱮ ᱡᱟᱦᱟᱸ ᱠᱟᱹᱢᱤ ᱠᱟᱹᱥᱱᱤ ᱛᱟᱞᱟᱛᱮ ᱡᱟᱦᱟᱸ ᱠᱚᱯᱮ ᱜᱚᱲᱚ ᱟᱠᱟᱱᱟ, ᱱᱚᱣᱟ ᱛᱤᱱᱟᱹᱜ ᱜᱟᱱ ᱯᱮ ᱜᱚᱲᱚ ᱟᱠᱟᱱᱟ ᱟᱨ ᱟᱯᱮ ᱠᱚ ᱪᱮᱫ ᱞᱮᱠᱟᱱ ᱠᱟᱛᱷᱟ ᱠᱚ ᱱᱚᱣᱟ ᱤᱫᱤ ᱠᱟᱛᱮᱫ ᱢᱮᱱ ᱥᱟᱱᱟ ᱯᱮᱭᱟ, ᱠᱟᱹᱴᱤᱡ ᱠᱷᱟᱴᱚ ᱛᱮ ᱥᱟᱶᱛᱟ ᱮᱵᱷᱮᱱ ᱛᱟᱞᱟᱛᱮ ᱵᱟᱲᱟᱭ ᱥᱟᱱᱟᱭᱮᱫ ᱠᱚᱣᱟ ᱫᱤᱥᱚᱢ ᱦᱚᱲ, ᱱᱚᱣᱟ ᱟᱵᱚ ᱵᱚᱱ ᱥᱚᱫᱚᱨ ᱟᱠᱚᱣᱟ᱾ ᱟᱫᱚ ᱢᱟᱥᱮ ᱦᱚᱸᱜᱼᱚᱭ ᱡᱟᱦᱟᱸ ᱢᱟᱞᱚᱛᱤ ᱢᱩᱨᱢᱩ ᱤᱫᱤ ᱠᱟᱛᱮᱫ ᱟᱵᱮᱱ ᱞᱤᱧ ᱠᱩᱞᱤ ᱵᱮᱱᱟ, ᱪᱮᱫ ᱞᱮᱠᱟᱱ ᱠᱟᱛᱷᱟ ᱵᱮᱱ ᱨᱚᱲᱟ? ᱡᱤᱞᱤᱝ ᱥᱮᱨᱮᱝ ᱟᱛᱳ ᱢᱟ ᱱᱤᱛᱚᱜ ᱫᱤᱥᱚᱢ ᱡᱟᱠᱟᱛ ᱨᱮ ᱠᱷᱮᱨᱣᱟᱞ ᱥᱟᱶᱛᱟ ᱨᱮ ᱜᱚᱴᱟ ᱠᱚ ᱵᱟᱲᱟᱭ ᱠᱮᱜᱼᱟ᱾ ᱱᱚᱣᱟ ᱢᱤᱫᱴᱮᱱ ᱚᱡᱚᱫᱤᱭᱟᱹ ᱵᱩᱨᱩ ᱪᱮᱛᱟᱱ ᱨᱮ ᱡᱟᱦᱟᱸ ᱠᱚᱪᱟ ᱨᱮ ᱡᱟᱦᱟᱸ ᱛᱟᱦᱮᱸ ᱠᱟᱱ ᱛᱟᱯᱮᱭᱟ, ᱱᱤᱛᱚᱜ ᱫᱤᱥᱚᱢ ᱛᱟᱞᱟᱨᱮ ᱰᱤᱜᱽ ᱰᱤᱜᱽ ᱡᱩᱞᱩᱜ ᱠᱟᱱᱟ᱾ ᱟᱫᱚ ᱵᱮᱥ ᱛᱮ ᱪᱚᱝ ᱡᱟᱦᱟᱸ ᱠᱚ ᱵᱟᱲᱟᱭᱟ, ᱯᱟᱞᱮᱱ ᱱᱚᱣᱟ ᱨᱮ ᱟᱯᱮ ᱥᱩᱠ ᱢᱮᱱᱟᱜ ᱯᱮᱭᱟ ᱥᱮ ᱠᱩᱥᱤ ᱢᱮᱱᱟᱜ ᱯᱮᱭᱟ ᱥᱮ ᱵᱟᱝ? ᱟᱵᱮᱱ ᱞᱮᱠᱟᱛᱮ ᱪᱮᱫ ᱱᱚᱣᱟ ᱠᱚᱵᱮᱱ ᱞᱟᱹᱭᱟ? ᱡᱚᱦᱟᱨ ᱜᱮ, ᱤᱧ ᱜᱮ ᱡᱤᱞᱤᱝ ᱥᱮᱨᱮᱝ ᱟᱹᱛᱩ, ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱨᱟᱡᱟᱨᱟᱢ ᱢᱩᱨᱢᱩ, ᱟᱨ ᱯᱳᱥᱴ ᱫᱚ ᱵᱩᱲᱫᱟ, ᱛᱷᱟᱱᱟ ᱵᱟᱜᱽᱢᱩᱱᱰᱤ, ᱡᱮᱞᱟ ᱯᱩᱨᱩᱞᱤᱭᱟᱹ᱾ ᱢᱟᱞᱚᱛᱤ ᱢᱩᱨᱢᱩ ᱱᱤᱭᱟᱹᱛᱮ ᱡᱟᱦᱟᱸ ᱥᱠᱩᱞ ᱪᱟᱹᱞᱩ ᱠᱟᱱᱟ, ᱯᱟᱲᱦᱟᱣ ᱫᱚ ᱯᱟᱲᱦᱟᱣᱮᱫ ᱠᱚᱜᱮᱭᱟ, ᱱᱤᱛᱚᱜ ᱠᱷᱚᱱ ᱫᱚ ᱵᱟᱝ, 2020 ᱠᱷᱚᱱ ᱜᱮ ᱱᱚᱣᱟ ᱫᱚ ᱮᱛᱚᱦᱚᱵ ᱟᱠᱟᱱᱟ᱾ ᱮᱛᱚᱦᱚᱵ ᱨᱮ ᱱᱚᱣᱟ ᱠᱚᱨᱮ ᱫᱚ ᱵᱟᱲᱟᱭ ᱢᱮᱱᱟᱜᱼᱟ ᱡᱮ ᱢᱟᱞᱚᱛᱤ ᱢᱩᱨᱢᱩ ᱫᱚ ᱢᱤᱫ ᱠᱟᱹᱴᱤᱡ ᱮᱲᱮ ᱠᱟᱛᱷᱟᱭ ᱞᱟᱹᱭᱫᱟ᱾ ᱠᱟᱨᱚᱱ ᱱᱚᱣᱟ ᱨᱮᱠᱚ ᱡᱩᱠᱛᱤ ᱠᱚ ᱛᱟᱦᱮᱸ ᱠᱟᱱᱟ ᱵᱷᱚᱨᱚᱛ ᱢᱩᱨᱢᱩ, ᱵᱟᱸᱠᱟ ᱢᱩᱨᱢᱩ ᱟᱨ ᱢᱟᱞᱚᱛᱤ ᱢᱩᱨᱢᱩ᱾ ᱱᱚᱣᱟ ᱱᱚᱣᱟ ᱨᱮ ᱩᱫᱽᱵᱳᱫᱷᱚᱱ ᱦᱚᱴᱚ ᱠᱟᱫᱟᱭ ᱱᱮᱯᱟᱞ ᱢᱟᱦᱟᱛᱚ᱾ ᱱᱮᱯᱟᱞ ᱢᱟᱦᱟᱛᱚ ᱩᱱᱤ ᱪᱟᱹᱞᱩ ᱦᱚᱴᱚ ᱠᱟᱫᱟ᱾ ᱪᱟᱹᱞᱩ ᱯᱚᱨᱮ ᱩᱱᱤ ᱵᱤᱞᱤ ᱟᱨ ᱱᱚᱜᱼᱚ ᱱᱚᱣᱟ ᱪᱷᱚᱞᱟ, ᱱᱚᱣᱟ ᱠᱚ ᱜᱤᱫᱟᱹᱨᱮ ᱮᱢᱟ ᱠᱚ ᱠᱟᱱ ᱛᱟᱦᱮᱱᱟ᱾ ᱱᱚᱣᱟ ᱱᱤᱱᱟᱹᱜ ᱜᱟᱱ ᱞᱤᱧ ᱵᱟᱲᱟᱭᱟ᱾ ᱦᱳᱭ᱾ ᱛᱚ ᱦᱚᱸᱜᱼᱚᱭ ᱡᱟᱦᱟᱸ ᱪᱟᱹᱞᱩ ᱦᱚᱴᱚ ᱟᱠᱟᱫᱟᱭ, ᱟᱨᱚ ᱵᱮᱱ ᱞᱟᱹᱭ ᱠᱮᱫ ᱱᱮᱯᱟᱞ ᱢᱟᱦᱟᱛᱚ, ᱢᱚᱴᱟᱢᱩᱴᱤ ᱛᱤᱥ ᱠᱚ ᱪᱟᱹᱞᱩ ᱞᱮᱜᱼᱟ? ᱟᱯᱮ ᱟᱹᱛᱩ ᱦᱚᱲ ᱪᱮᱫ ᱯᱮ ᱵᱟᱲᱟᱭᱟ? ᱟᱯᱮ ᱨᱮᱱ ᱜᱤᱫᱽᱨᱟᱹ ᱜᱮᱛᱚ ᱠᱚ ᱪᱟᱞᱟᱜ ᱠᱟᱱ ᱛᱟᱦᱮᱱᱟ? ᱟᱞᱮ ᱫᱚᱞᱮ ᱵᱟᱲᱟᱭᱟ 2020 ᱠᱷᱚᱱ ᱜᱮ ᱱᱚᱣᱟ ᱫᱚ ᱪᱟᱹᱞᱩ ᱟᱠᱟᱱᱟ᱾ ᱦᱳᱭ᱾ ᱟᱫᱚ ᱱᱚᱰᱮ ᱢᱤᱫᱴᱮᱱ ᱡᱟᱦᱟᱸ ᱠᱟᱛᱷᱟ ᱵᱮᱱ ᱞᱟᱹᱭ ᱠᱮᱜᱼᱟ ᱡᱮ ᱢᱟᱞᱚᱛᱤ ᱢᱩᱨᱢᱩ ᱮᱲᱮ ᱠᱟᱛᱷᱟᱭ ᱞᱟᱹᱭᱮᱜᱼᱟ, ᱢᱮᱱᱠᱷᱟᱱ ᱚᱱᱟ ᱮᱲᱮ ᱠᱟᱛᱷᱟ ᱠᱚᱫᱚ ᱪᱮᱫ ᱠᱟᱱᱟ? ᱪᱮᱫ ᱪᱮᱫ ᱮᱲᱮ ᱠᱟᱛᱷᱟ ᱠᱟᱱᱟ? ᱫᱤᱥᱚᱢ ᱦᱚᱲ ᱱᱚᱣᱟ ᱵᱟᱲᱟᱭ ᱥᱟᱱᱟ ᱠᱚᱣᱟ, ᱪᱮᱫ ᱪᱮᱫ ᱮᱲᱮ ᱠᱟᱛᱷᱟ ᱠᱤᱱ ᱞᱟᱹᱭ ᱟᱠᱟᱜᱼᱟ? ᱮᱲᱮ ᱠᱟᱛᱷᱟ ᱫᱚ ᱱᱚᱣᱟ ᱜᱤᱧ ᱵᱩᱡᱽ ᱫᱟᱲᱮᱭᱟᱜ ᱠᱟᱱᱟ, ᱡᱮᱢᱚᱱ ᱯᱮ ᱦᱚᱲ ᱛᱮ ᱢᱟᱞᱚᱛᱤ ᱢᱩᱨᱢᱩ, ᱵᱷᱟᱠᱟ ᱢᱩᱨᱢᱩ, ᱵᱷᱚᱨᱚᱛ ᱢᱩᱨᱢᱩ, ᱱᱩᱠᱩ ᱠᱚ ᱢᱤᱫ ᱥᱟᱶ ᱛᱮᱠᱚ ᱱᱚᱣᱟ ᱫᱚᱠᱚ ᱪᱟᱹᱞᱩ ᱟᱠᱟᱫᱟ᱾ ᱟᱨ ᱟᱡ ᱫᱚ ᱞᱟᱹᱭᱫᱟᱭ ᱡᱮ ᱤᱧ ᱫᱚ ᱮᱠᱞᱟ ᱛᱮᱜᱮ ᱱᱚᱣᱟ ᱫᱚᱧ ᱪᱟᱹᱞᱩ ᱟᱠᱟᱫᱟ᱾ ᱱᱚᱣᱟ ᱜᱮ ᱮᱲᱮ ᱠᱟᱛᱷᱟ ᱢᱮᱱᱛᱮ ᱫᱚ ᱤᱧ ᱫᱚᱧ ᱢᱚᱱᱮᱭᱮᱫᱟ᱾ ᱟᱪᱪᱷᱟ ᱜᱚᱢᱠᱮ, ᱟᱫᱚ ᱡᱟᱦᱟᱸ ᱟᱭᱟᱜ ᱩᱭᱦᱟᱹᱨ ᱵᱷᱟᱵᱽᱱᱟ ᱛᱟᱦᱮᱸ ᱠᱟᱱ ᱛᱟᱭᱟ ᱡᱮ ᱵᱟᱝᱢᱟ ᱱᱚᱣᱟ ᱡᱤᱞᱤᱧ ᱥᱮᱨᱮᱝ ᱟᱛᱳ ᱨᱮᱱ ᱜᱤᱫᱽᱨᱟᱹ ᱠᱚ ᱱᱟᱯᱟᱭ ᱛᱮᱭ ᱚᱞᱚᱜ ᱠᱚᱣᱟᱭ, ᱯᱟᱲᱦᱟᱣ ᱠᱚᱣᱟᱭ, ᱢᱮᱱᱠᱷᱟᱱ ᱟᱯᱮ ᱟᱛᱳ ᱨᱮᱜᱮ ᱢᱤᱫᱴᱮᱱ 1971 ᱥᱟᱞ ᱠᱷᱚᱱ ᱢᱤᱫᱴᱮᱱ ᱯᱨᱟᱭᱢᱟᱨᱤ ᱥᱠᱩᱞ ᱢᱮᱱᱟᱜ ᱛᱟᱯᱮᱭᱟ᱾ ᱟᱫᱚ ᱢᱟᱞᱚᱛᱤ ᱢᱩᱨᱢᱩ ᱡᱟᱦᱟᱸ ᱥᱠᱩᱞ ᱠᱟᱱᱟ, ᱱᱚᱣᱟ ᱵᱮᱱᱟᱣ ᱢᱟᱲᱟᱝ ᱨᱮ ᱡᱟᱦᱟᱸ ᱯᱨᱟᱭᱢᱟᱨᱤ ᱥᱠᱩᱞ ᱢᱮᱱᱟᱜ ᱛᱟᱯᱮ, ᱱᱚᱣᱟ ᱨᱮᱠᱤ ᱚᱞᱚᱜ ᱯᱟᱲᱦᱟᱣ ᱴᱷᱤᱠ ᱴᱷᱟᱠ ᱵᱟᱝ ᱪᱟᱞᱟᱜ ᱠᱟᱱ ᱛᱟᱦᱮᱸ ᱠᱟᱱᱟ? ᱵᱟᱝ, ᱚᱱᱟ ᱫᱚ ᱥᱠᱩᱞ ᱫᱚ ᱦᱮᱱᱟᱜ ᱜᱮᱭᱟ, ᱪᱟᱞᱟᱣ ᱦᱚᱸ ᱪᱟᱞᱟᱜ ᱠᱟᱱ ᱜᱮᱭᱟ, ᱴᱷᱤᱠ ᱜᱮᱭᱟ ᱚᱱᱟ ᱦᱚᱸ᱾ ᱵᱟᱝ ᱢᱮᱱᱛᱮ ᱫᱚ ᱵᱟᱝ, ᱡᱚᱛᱚ ᱠᱚᱜᱮ ᱟᱞᱮ ᱦᱚᱸᱞᱮ ᱯᱟᱲᱦᱟᱣ ᱠᱟᱱᱟ ᱚᱱᱟ ᱥᱠᱩᱞ ᱨᱮᱜᱮ, ᱟᱞᱮ ᱨᱮᱱ ᱜᱤᱫᱟᱹᱨ ᱦᱚᱸ ᱚᱸᱰᱮ ᱦᱚᱸᱠᱚ ᱪᱟᱞᱟᱜ ᱠᱟᱱ ᱜᱮᱭᱟ᱾ ᱤᱭᱟᱨ ᱯᱚᱨᱮ ᱢᱟᱞᱚᱛᱤ ᱢᱩᱨᱢᱩ ᱴᱷᱮᱱ ᱦᱚᱸᱠᱚ ᱪᱟᱞᱟᱜ ᱠᱟᱱᱟ ᱥᱮᱛᱟᱜ 6ᱴᱟ ᱠᱷᱚᱱ 9ᱴᱟ ᱫᱷᱟᱹᱵᱤᱡ, ᱛᱟᱨᱯᱚᱨᱮ ᱯᱨᱟᱭᱢᱟᱨᱤ ᱥᱠᱩᱞ ᱠᱚ ᱪᱟᱞᱟᱜᱼᱟ᱾ ᱟᱫᱚ ᱜᱚᱢᱠᱮ, ᱦᱚᱸᱜᱼᱚᱭ ᱡᱟᱦᱟᱸ ᱱᱮᱯᱟᱞ ᱢᱟᱦᱟᱛᱚ ᱵᱮᱱ ᱞᱟᱹᱭ ᱠᱮᱫ, ᱩᱱᱤ ᱫᱚ ᱩᱱ ᱥᱚᱢᱚᱭ ᱫᱚ ᱪᱤᱞᱤᱭ ᱛᱟᱦᱮᱸ ᱠᱟᱱᱟ? 2020 ᱥᱟᱞ ᱨᱮᱫᱚ ᱪᱤᱞᱤᱭ ᱛᱟᱦᱮᱸ ᱠᱟᱱᱟ ᱱᱮᱯᱟᱞ ᱢᱟᱦᱟᱛᱚ ᱫᱚ? ᱠᱚᱝᱜᱨᱮᱥ ᱯᱟᱨᱴᱤ ᱠᱟᱱᱟ, ᱮᱢᱮᱞ ᱠᱟᱱᱟᱭ ᱩᱱᱤ ᱫᱚ᱾ ᱮᱢᱮᱞᱮ᱾ ᱱᱮᱯᱟᱞ ᱢᱟᱦᱟᱛᱚ ᱫᱚ ᱢᱤᱫᱴᱮᱱ ᱵᱤᱫᱷᱟᱭᱚᱠ ᱮ ᱛᱟᱦᱮᱸ ᱠᱟᱱᱟ, ᱠᱚᱝᱜᱨᱮᱥ ᱯᱟᱨᱴᱤ ᱨᱮᱱ ᱮᱢᱮᱞᱮᱭ ᱛᱟᱦᱮᱸ ᱠᱟᱱᱟ᱾ ᱟᱫᱚ ᱩᱱᱤ ᱪᱮᱫ ᱞᱮᱠᱟ ᱜᱚᱲᱚᱭ ᱮᱢᱚᱜ ᱠᱟᱱ ᱛᱟᱦᱮᱸ ᱠᱟᱱᱟ? ᱦᱮᱸ, ᱩᱱᱤ ᱫᱚ ᱩᱫᱽᱵᱳᱫᱚᱱ ᱦᱚᱴᱚ ᱠᱟᱫᱟᱭ, ᱛᱟᱨᱯᱚᱨ ᱵᱤᱞᱤ ᱟᱨ ᱪᱷᱳᱞᱟ ᱱᱚᱣᱟ ᱠᱚ ᱮᱢᱚᱜ ᱠᱟᱱ ᱛᱟᱦᱮᱱ ᱜᱮᱭᱟ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱱᱤᱛᱚᱜ ᱫᱟᱜ ᱡᱟᱹᱲᱤ ᱠᱷᱟᱹᱛᱤᱨ ᱜᱷᱟᱱᱮ ᱜᱷᱟᱱᱮ ᱚᱲᱟᱜ ᱨᱮᱞᱮ ᱵᱚᱞᱚᱜ ᱠᱟᱱᱟ, ᱥᱴᱮᱴᱢᱮᱱᱴ ᱞᱮ ᱦᱟᱛᱟᱣᱮᱫᱼᱟ, ᱟᱨᱚ ᱠᱩᱞᱦᱤ ᱛᱮᱞᱮ ᱩᱰᱩᱝᱚᱜ ᱠᱟᱱᱟ᱾ ᱛᱚ ᱱᱤᱛᱚᱜ ᱠᱩᱞᱦᱤ ᱛᱮ ᱟᱨᱚ ᱥᱟᱱᱟᱢ ᱦᱚᱲᱞᱮ ᱩᱰᱩᱝ ᱟᱠᱟᱱᱟ᱾ ᱱᱚᱣᱟ ᱫᱚ ᱦᱩᱭᱩᱜ ᱠᱟᱱᱟ ᱟᱠᱚᱣᱟᱜ ᱟᱹᱛᱩ ᱫᱤᱥᱚᱢ, ᱡᱟᱦᱟᱸ ᱫᱚ ᱚᱡᱚᱫᱤᱭᱟᱹ ᱵᱩᱨᱩ ᱪᱮᱛᱟᱱ ᱡᱮᱞᱮᱧ ᱥᱟᱨᱮᱧ ᱟᱹᱛᱩ ᱨᱮᱱᱟᱜ ᱢᱤᱫ ᱴᱚᱞᱟ ᱠᱟᱱᱟ, ᱪᱷᱚᱴᱤ ᱴᱚᱞᱟ ᱢᱚᱫᱽᱫᱷᱮ᱾ ᱟᱪᱪᱷᱟ ᱜᱚᱢᱠᱮ, ᱢᱟᱥᱮ ᱯᱩᱭᱞᱩ ᱨᱮ ᱡᱚᱦᱟᱨ ᱟᱨ ᱥᱟᱨᱦᱟᱣ, ᱟᱵᱮᱱᱟᱜ ᱧᱩᱛᱩᱢ ᱠᱟᱹᱴᱤᱡ ᱵᱮᱱ ᱞᱟᱹᱭᱟ? ᱟᱹᱞᱤᱧᱟᱜ ᱫᱚ ᱵᱟᱥᱩᱫᱮᱵ ᱢᱩᱨᱢᱩ᱾ ᱟᱵᱮᱱ ᱫᱚ ᱡᱤᱞᱤᱧ ᱥᱮᱨᱮᱧ ᱨᱮᱱ ᱜᱮ? ᱦᱮᱸ, ᱡᱤᱞᱤᱧ ᱥᱮᱨᱮᱧ ᱜᱮ᱾ ᱟᱪᱪᱷᱟ, ᱟᱵᱮᱱ ᱨᱮᱱ ᱜᱤᱫᱽᱨᱟᱹ ᱠᱤ ᱢᱟᱞᱚᱛᱤ ᱢᱩᱨᱢᱩᱣᱟᱜ ᱥᱠᱩᱞ ᱠᱚ ᱪᱟᱞᱟᱜᱼᱟ? ᱪᱟᱞᱟᱜᱼᱟᱭ᱾ ᱟᱪᱪᱷᱟ, ᱢᱟᱞᱚᱛᱤ ᱢᱩᱨᱢᱩᱣᱟᱜ ᱥᱠᱩᱞ ᱡᱟᱦᱟᱸ ᱠᱟᱱᱟ, ᱱᱚᱣᱟ ᱫᱚ ᱢᱟᱞᱚᱛᱤ ᱢᱩᱨᱢᱩᱣᱟᱜ ᱥᱠᱩᱞ ᱠᱟᱱᱟ ᱥᱮ ᱚᱠᱚᱭᱟᱜ ᱥᱠᱩᱞ ᱠᱟᱱᱟ, ᱪᱮᱫ ᱵᱮᱱ ᱵᱟᱲᱟᱭᱟ? ᱥᱠᱩᱞ ᱫᱚ ᱢᱟᱱᱮ ᱜᱚᱞᱯᱚ ᱫᱚ ᱡᱚᱛᱚ ᱦᱚᱲ ᱛᱮᱜᱮ ᱥᱠᱩᱞ ᱫᱚᱞᱮ ᱛᱤᱸᱜᱩ ᱞᱮᱫᱟ, ᱮᱱᱛᱮᱫ ᱟᱡ ᱜᱮ ᱧᱩᱛᱩᱢᱚᱜ ᱠᱟᱱᱟᱭ ᱛᱚ, ᱚᱱᱟᱜᱮ᱾ ᱟᱪᱪᱷᱟ, ᱟᱫᱚ ᱡᱟᱦᱟᱸᱭ ᱟᱡ ᱨᱮᱱ ᱦᱚᱲ ᱡᱟᱦᱟᱸᱭ ᱵᱟᱝᱠᱟ ᱢᱩᱨᱢᱩ ᱠᱟᱱᱟᱭ, ᱱᱩᱭ ᱦᱚᱸᱭ ᱯᱟᱲᱦᱟᱣ ᱠᱚᱣᱟ ᱥᱮ ᱱᱩᱭ ᱫᱚ ᱠᱞᱟᱥ ᱠᱚᱭ ᱠᱚᱨᱟᱣᱟ ᱥᱮ ᱵᱟᱭ ᱠᱚᱨᱟᱣᱟ, ᱪᱮᱫ ᱯᱮ ᱵᱟᱲᱟᱭᱟ? ᱥᱮ ᱢᱟᱞᱚᱛᱤ ᱢᱩᱨᱢᱩ ᱜᱮ ᱠᱞᱟᱥ ᱠᱚᱭ ᱦᱟᱛᱟᱣ ᱛᱟᱠᱚᱣᱟ? ᱟᱫᱚ ᱜᱤᱫᱽᱨᱟᱹ ᱫᱚᱠᱚ ᱢᱮᱱᱟ, ᱩᱱᱤ ᱵᱟᱝᱠᱟ ᱢᱩᱨᱢᱩ ᱜᱮ ᱯᱟᱲᱦᱟᱣ ᱵᱟᱲᱟ ᱞᱮᱭᱟ, ᱱᱩᱭ ᱫᱚ ᱦᱟᱸᱜ ᱡᱟᱦᱟᱸ ᱛᱤᱱ ᱠᱚᱨᱮ ᱵᱟᱭ ᱛᱟᱦᱮᱱᱟ ᱩᱱ ᱥᱚᱢᱚᱭ ᱞᱟᱹᱭ ᱵᱟᱲᱟ ᱟᱞᱮᱭᱟ᱾ ᱟᱪᱪᱷᱟ᱾ ᱚᱱᱟ ᱠᱚᱜᱮ ᱜᱤᱫᱽᱨᱟᱹ ᱠᱚ ᱞᱟᱹᱭ ᱵᱟᱲᱟᱭᱟᱠᱚ᱾ ᱦᱤᱡᱩᱜᱼᱟ ᱢᱤᱫ ᱜᱷᱟᱹᱲᱤᱡ ᱞᱟᱹᱭ ᱵᱟᱲᱟ ᱠᱮᱫ ᱜᱮ, ᱟᱨ ᱛᱟᱨᱯᱚᱨᱮ ᱥᱮᱱ ᱮᱱ ᱜᱮ᱾ ᱟᱪᱪᱷᱟ, ᱡᱟᱦᱟᱸ ᱟᱯᱮ 16 ᱟᱱᱟ ᱯᱟᱥᱴᱟ ᱥᱮᱱ ᱠᱷᱚᱱ ᱥᱮ ᱢᱮᱱᱫᱚ ᱡᱟᱦᱟᱸ ᱛᱤᱱᱟᱹᱜ ᱯᱮ ᱫᱟᱬᱟ ᱡᱟᱣᱨᱟ ᱟᱠᱟᱱ ᱱᱚᱣᱟ ᱴᱚᱞᱟ ᱨᱮ, ᱡᱟᱦᱟᱸ ᱠᱟᱛᱷᱟ ᱦᱤᱡᱩᱜ ᱠᱟᱱᱟ ᱡᱮ ᱩᱱᱠᱤᱱ ᱮᱲᱮ ᱠᱟᱛᱷᱟ ᱠᱤᱱ ᱞᱟᱹᱭᱮᱜᱼᱟ, ᱥᱟᱹᱨᱤ ᱜᱮ ᱠᱤ ᱮᱲᱮ ᱠᱟᱛᱷᱟ ᱠᱤᱱ ᱞᱟᱹᱭᱮᱜᱼᱟ ᱢᱟᱞᱚᱛᱤ ᱢᱩᱨᱢᱩ ᱟᱨ ᱵᱟᱝᱠᱟ ᱢᱩᱨᱢᱩ? ᱮᱲᱮ ᱫᱚ ᱦᱟᱸᱜ ᱱᱤᱝᱠᱟ ᱫᱚ ᱵᱟᱹᱞᱤᱧ ᱵᱩᱡᱽ ᱫᱟᱲᱮᱭᱟᱜ ᱠᱟᱱᱟ, ᱠᱤᱪᱷᱩ ᱠᱤᱪᱷᱩ ᱫᱚ ᱮᱲᱮ ᱠᱤᱱ ᱢᱮᱱᱮᱫ ᱜᱮᱭᱟ ᱠᱤᱱ᱾ ᱟᱫᱚ ᱠᱤᱪᱷᱩ ᱠᱤᱪᱷᱩ ᱫᱚ ᱚᱠᱟᱴᱟᱜ ᱵᱮᱱ ᱢᱚᱱᱮᱭᱮᱜᱼᱟ ᱚᱱᱠᱟᱱᱟᱜ ᱠᱤᱪᱷᱩ ᱠᱤᱪᱷᱩ? ᱱᱚᱜᱼᱚᱭ ᱡᱟᱦᱟᱱᱟᱜ ᱠᱚ ᱠᱟᱹᱢᱤ ᱞᱮ ᱜᱚᱲᱚ ᱵᱟᱲᱟ ᱠᱟᱱᱟ ᱛᱚ, ᱚᱱᱟ ᱠᱚᱫᱚ ᱟᱫᱚ ᱵᱟᱭ ᱧᱩᱛᱩᱢᱮᱫ ᱞᱮᱭᱟ, ᱚᱱᱟ ᱠᱚᱜᱮ ᱢᱤᱫᱴᱟᱝ᱾ ᱮᱠᱟᱭ ᱛᱮ ᱠᱟᱨᱵᱟᱨ ᱫᱚ ᱡᱟᱦᱟᱱᱟᱜ ᱜᱮ᱾ ᱟᱪᱪᱷᱟ, ᱱᱚᱰᱮ ᱥᱠᱩᱞ ᱛᱟᱦᱮᱸ ᱠᱟᱱ ᱛᱟᱯᱮ ᱜᱮᱭᱟ, ᱟᱨ ᱡᱮᱦᱮᱛᱩ ᱟᱡ ᱮ ᱱᱚᱝᱠᱟᱱ ᱠᱟᱛᱷᱟ ᱦᱚᱸ ᱟᱸᱡᱚᱢᱚᱜ ᱠᱟᱱᱟ ᱡᱮ ᱟᱹᱰᱤᱜᱟᱱ ᱥᱚᱢᱚᱥᱥᱟ ᱨᱮ ᱢᱮᱱᱟᱜ ᱞᱮᱭᱟ, ᱥᱠᱩᱞ ᱠᱚᱦᱚᱸ ᱥᱚᱢᱚᱥᱥᱟᱜ ᱠᱟᱱᱟ, ᱥᱟᱹᱨᱤ ᱜᱮ ᱠᱤ ᱱᱚᱰᱮ ᱥᱠᱩᱞ ᱠᱚᱨᱮ ᱥᱚᱢᱚᱥᱥᱟᱜ ᱠᱟᱱ ᱛᱟᱦᱮᱸ ᱠᱟᱱᱟ, ᱜᱤᱫᱽᱨᱟᱹ ᱠᱚ ᱱᱚᱰᱮ ᱵᱟᱯᱮ ᱠᱩᱞᱮᱫ ᱠᱚ ᱛᱟᱦᱮᱸ ᱠᱟᱱᱟ, ᱠᱤᱝᱵᱟ ᱥᱚᱨᱠᱟᱨᱤ ᱥᱠᱩᱞ ᱨᱮ ᱚᱱᱠᱟ ᱯᱟᱲᱦᱟᱣ ᱵᱟᱝ ᱦᱩᱭᱩᱜ ᱠᱟᱱ ᱛᱟᱦᱮᱸ ᱠᱟᱱᱟ? ᱯᱟᱲᱦᱟᱣ ᱫᱚ ᱦᱩᱭᱩᱜ ᱠᱟᱱ ᱜᱮᱭᱟ, ᱟᱫᱚ ᱥᱟᱺᱜᱤᱧ ᱠᱷᱚᱱᱟᱜ ᱠᱚ ᱦᱤᱡᱩᱜᱼᱟ ᱥᱮ ᱛᱟᱲᱟᱢ ᱛᱮ, ᱩᱱᱠᱩ ᱦᱚᱸ ᱠᱳᱱᱳ ᱥᱚᱢᱚᱭ ᱵᱟᱝ ᱠᱚ ᱴᱟᱭᱤᱢ ᱫᱟᱲᱮᱭᱟᱜᱼᱟ, ᱚᱱᱟ ᱠᱷᱟᱹᱛᱤᱨ ᱛᱮ ᱴᱷᱤᱠ ᱴᱷᱟᱠ ᱵᱟᱝ ᱦᱩᱭᱩᱜᱼᱟ᱾ ᱚᱱᱟᱛᱮ ᱛᱚ ᱦᱩᱭ ᱫᱚ ᱦᱩᱭᱩᱜ ᱠᱟᱱ ᱜᱮᱭᱟ, ᱥᱠᱩᱞ ᱫᱚ ᱥᱟᱨᱟ ᱠᱷᱚᱱᱟᱜ ᱜᱮ ᱦᱩᱭᱩᱜᱼᱟ᱾ ᱟᱪᱪᱷᱟ, ᱱᱩᱭ ᱡᱟᱦᱟᱸᱭ ᱢᱟᱞᱚᱛᱤ ᱢᱩᱨᱢᱩ ᱥᱮ ᱱᱩᱠᱤᱱᱟᱜ ᱡᱟᱦᱟᱸ ᱥᱠᱩᱞ ᱠᱟᱱ ᱛᱟᱹᱠᱤᱱᱟ, ᱱᱚᱣᱟ ᱨᱮᱫᱚ ᱡᱟᱦᱟᱸᱭ ᱜᱚᱲᱚ ᱢᱮᱱᱟᱭᱟ, ᱡᱟᱦᱟᱸᱭ NGO ᱥᱚᱝᱥᱛᱷᱟ ᱡᱟᱦᱟᱸᱭ ᱠᱚ ᱜᱚᱲᱚ ᱢᱮᱱᱟᱜ ᱠᱚᱣᱟ, ᱥᱮ ᱟᱯᱮ 16 ᱟᱱᱟᱛᱮ ᱩᱱᱠᱤᱱ ᱯᱮ ᱞᱟᱦᱟ ᱟᱠᱟᱫ ᱠᱤᱱᱟ ᱟᱨ ᱯᱮ ᱪᱟᱹᱞᱩᱭᱮᱫᱼᱟ? ᱚᱠᱚᱭ ᱠᱚ ᱜᱚᱲᱚ ᱢᱮᱱᱟᱜ ᱠᱚᱣᱟ ᱱᱚᱣᱟ ᱨᱮ? ᱮᱴᱟᱜ ᱠᱚ ᱡᱟᱦᱟᱸᱭ ᱠᱚ ᱜᱚᱲᱚ ᱢᱮᱱᱟᱜ ᱠᱚᱣᱟ, ᱵᱟᱲᱟᱭᱟ ᱵᱮᱱ? ᱟᱫᱚ ᱱᱤᱝᱠᱟ ᱫᱤᱠᱩ ᱠᱚ ᱫᱚᱢᱮ ᱠᱚ ᱦᱤᱡᱩᱜ ᱟᱠᱚ, ᱞᱩᱜᱽᱲᱤᱡ ᱠᱚ ᱮᱢᱟ ᱵᱟᱲᱟ ᱟᱠᱚᱣᱟ ᱠᱚ, NGO ᱢᱮᱱᱛᱮ ᱠᱚ ᱢᱮᱱᱟ ᱠᱚ᱾ ᱟᱫᱚ ᱯᱚᱭᱥᱟ ᱯᱟᱹᱛᱤ ᱠᱚ ᱮᱢᱟ ᱠᱚᱣᱟ ᱥᱮ ᱵᱟᱝ ᱩᱱᱟᱹᱜ ᱫᱚ ᱵᱟᱞᱮ ᱵᱟᱲᱟᱭᱟ, ᱢᱮᱱᱠᱷᱟᱱ ᱧᱟᱢ ᱫᱚᱠᱚ ᱧᱟᱢᱟ, ᱠᱤᱪᱷᱩ ᱜᱚᱞᱯᱷᱚ ᱵᱟᱲᱟᱭᱟᱠᱚ, ᱯᱚᱭᱥᱟ ᱫᱚᱠᱚ ᱮᱢᱟ ᱠᱚᱣᱟ ᱠᱚ ᱚᱱᱠᱟ ᱦᱟᱹᱡᱨᱤ ᱞᱮᱠᱟ, ᱡᱟᱦᱟᱸ ᱛᱤᱱᱟᱹᱜ ᱜᱮ᱾ ᱛᱚ ᱜᱚᱢᱠᱮ, ᱢᱟ ᱟᱵᱮᱱᱟᱜ ᱧᱩᱛᱩᱢ ᱠᱟᱹᱴᱤᱡ ᱵᱮᱱ ᱞᱟᱹᱭᱟ, ᱟᱨ ᱡᱚᱦᱟᱨ ᱟᱨ ᱥᱟᱨᱦᱟᱣ᱾ ᱟᱹᱞᱤᱧᱟᱜ ᱫᱚ ᱠᱚᱨᱚᱢ ᱪᱟᱸᱫᱽ ᱢᱩᱨᱢᱩ, ᱜᱮᱨᱟᱢ ᱡᱤᱞᱤᱧ ᱥᱚᱨᱮᱱ, ᱯᱳᱥᱴ ᱵᱩᱲᱫᱟ, ᱵᱟᱜᱽᱢᱩᱱᱰᱤ, ᱯᱩᱨᱩᱞᱤᱭᱟᱹ᱾ ᱦᱳᱭ ᱢᱟ ᱜᱚᱢᱠᱮ, ᱟᱭᱢᱟ ᱥᱟᱨᱦᱟᱣ᱾ ᱟᱫᱚ ᱦᱚᱸᱜᱼᱚᱭ ᱥᱮ ᱢᱟᱞᱚᱛᱤ ᱢᱩᱨᱢᱩ ᱤᱫᱤ ᱠᱟᱛᱮ ᱫᱤᱥᱚᱢ ᱡᱟᱠ ᱨᱮ ᱡᱷᱟᱠᱟᱜ ᱠᱟᱱᱟ ᱱᱚᱣᱟ ᱱᱤᱭᱩᱡᱽ ᱠᱚ, ᱱᱚᱣᱟ ᱠᱚ ᱤᱫᱤ ᱠᱟᱛᱮ ᱟᱯᱮ ᱛᱤᱱᱟᱹᱜ ᱜᱟᱱ ᱠᱩᱥᱤ ᱨᱟᱹᱥᱠᱟᱹ ᱢᱮᱱᱟᱜ ᱯᱮᱭᱟ? ᱠᱩᱥᱤ ᱫᱚ ᱟᱹᱰᱤ ᱜᱟᱱ ᱜᱮᱞᱮ ᱠᱩᱥᱤ ᱞᱮᱱᱟ᱾ ᱚᱲᱟᱜ ᱫᱩᱣᱟᱹᱨ ᱵᱮᱱᱟᱣ ᱠᱟᱛᱮ ᱡᱚᱛᱚ ᱨᱚᱠᱚᱢ ᱜᱮᱞᱮ ᱠᱚᱨᱟᱣ ᱞᱮᱜᱼᱟ ᱱᱚᱣᱟ ᱡᱤᱞᱤᱧ ᱥᱚᱨᱮᱱ ᱤᱭᱟᱹᱛᱮ, ᱟᱭᱟᱜ ᱩᱫᱽᱫᱳᱜᱽ ᱛᱮᱦᱚᱸ, ᱟᱞᱮᱭᱟᱜ ᱩᱫᱽᱫᱳᱜᱽ ᱛᱮᱦᱚᱸ, ᱡᱚᱛᱚ ᱠᱚᱛᱮ ᱜᱮ᱾ ᱚᱲᱟᱜ ᱯᱳᱭᱞᱳ ᱦᱩᱭᱱᱟ ᱞᱚᱠᱰᱟᱣᱩᱱ ᱥᱚᱢᱚᱭ, ᱯᱨᱟᱭᱢᱟᱨᱤ ᱥᱠᱩᱞ ᱫᱚ ᱵᱚᱱᱫᱚ ᱛᱟᱦᱮᱸ ᱞᱮᱱᱟ, ᱩᱱ ᱫᱚ ᱞᱚᱠᱰᱟᱣᱩᱱ ᱦᱩᱭᱩᱜ ᱠᱟᱱ ᱛᱟᱦᱮᱱᱟ᱾ ᱛᱟᱨᱯᱚᱨ ᱛᱚ ᱞᱚᱠᱰᱟᱣᱩᱱ ᱯᱚᱨᱮ ᱚᱱᱮ ᱱᱮᱯᱟᱞ ᱢᱟᱦᱟᱥᱚᱭ ᱛᱮ ᱪᱟᱹᱞᱩ ᱞᱮᱜᱼᱟ᱾ ᱡᱟ ᱴᱩᱠᱩ ᱛᱤᱱᱟᱹᱜ ᱫᱤᱱᱮ ᱪᱟᱹᱞᱩ ᱞᱮᱫᱟ, ᱤᱱᱟᱹᱜ ᱜᱟᱱ ᱫᱚ ᱵᱟᱲᱟᱭ ᱵᱟᱝ ᱛᱟᱦᱮᱸ ᱞᱮᱱᱟ, ᱛᱚ ᱪᱟᱹᱞᱩ ᱞᱮᱜᱼᱟ᱾ ᱴᱷᱤᱠ᱾ ᱦᱮᱸ, ᱡᱟᱦᱟᱱᱟᱜ ᱜᱮ ᱮᱢᱟ ᱠᱚ ᱛᱟᱦᱮᱱᱟ, ᱵᱤᱞᱤ ᱥᱮ ᱵᱩᱴ ᱠᱚ, ᱚᱱᱟ ᱠᱚ ᱜᱤᱫᱟᱹᱨ ᱠᱚᱠᱚ ᱡᱚᱢ ᱵᱟᱲᱟ ᱠᱟᱜᱼᱟ᱾ ᱟᱨ ᱱᱚᱜᱼᱚᱭ ᱡᱮ ᱵᱩᱥᱩᱵ ᱨᱮᱱᱟᱜ ᱚᱲᱟᱜ ᱵᱮᱱᱟᱣ ᱦᱩᱭ ᱞᱮᱱᱟ, ᱟᱹᱛᱩ ᱨᱮᱱᱟᱜ ᱜᱚᱲᱚ ᱥᱚᱯᱚᱦᱚᱫ ᱛᱮ ᱦᱚᱦᱚᱣᱟᱞᱮ ᱠᱮᱭᱟᱭ, ᱠᱟᱹᱢᱤ ᱠᱮᱭᱟᱞᱮ᱾ ᱛᱟᱨᱯᱚᱨᱮ ᱮᱞᱵᱮᱥᱴᱟᱨ ᱠᱮᱫᱟᱭ, ᱠᱷᱩᱱᱴᱤ ᱵᱤᱫ ᱠᱟᱛᱮ ᱩᱱ ᱦᱚᱸ ᱵᱮᱱᱟᱣ ᱦᱩᱭᱱᱟ᱾ ᱱᱚᱜᱼᱚᱭ ᱡᱮ ᱱᱤᱛᱚᱜ ᱮᱱᱡᱤᱳ ᱯᱟᱦᱴᱟ ᱥᱮᱫ ᱠᱷᱚᱱᱮ ᱴᱤᱱ ᱞᱟᱜᱟᱣ ᱦᱩᱭᱱᱟ, ᱯᱟᱹᱪᱤᱨ ᱨᱟᱠᱟᱵ ᱞᱟᱹᱜᱤᱫ ᱛᱮ ᱟᱹᱛᱩ ᱨᱮᱱ ᱦᱚᱲ ᱫᱤᱭᱮ ᱛᱮ ᱠᱟᱸᱛ ᱯᱟᱹᱪᱤᱨ ᱞᱮ ᱨᱟᱠᱟᱵ ᱟᱠᱟᱫᱼᱟ᱾ ᱞᱮᱠᱤᱱ ᱱᱤᱛᱚᱜ ᱫᱚ ᱟᱞᱮ ᱫᱚ ᱟᱹᱛᱩ ᱨᱮᱱ ᱦᱚᱲ ᱫᱚᱭ ᱫᱮᱭᱟᱭᱮᱫ ᱞᱮᱭᱟ᱾ ᱱᱚᱣᱟ ᱜᱮ ᱫᱷᱚᱱᱱᱚᱵᱟᱫᱽ, ᱚᱱᱟ ᱛᱮᱜᱮ ᱟᱞᱮ ᱫᱚ ᱟᱹᱲᱤᱥ ᱞᱮ ᱵᱩᱡᱷᱟᱹᱣ ᱟᱠᱟᱫᱼᱟ᱾ ᱟᱛᱳ ᱨᱮᱱ ᱦᱚᱲ ᱠᱚ ᱜᱚᱲᱚ ᱠᱟᱣᱫᱮᱭᱟ᱾ ᱱᱚᱣᱟ ᱨᱮ ᱟᱡ ᱦᱚᱸᱭ ᱢᱮᱱᱮᱫ ᱛᱟᱦᱮᱸ ᱠᱟᱱᱟ ᱡᱮ ᱵᱟᱝᱢᱟ ᱟᱞᱮ ᱠᱚ ᱟᱛᱳ ᱨᱮᱱ ᱦᱚᱲ ᱠᱚ ᱟᱛᱮᱫ ᱥᱮ ᱱᱚᱝᱠᱟᱱᱟᱜ ᱠᱟᱛᱷᱟ ᱠᱚ ᱠᱟᱹᱴᱤᱡ ᱮ ᱞᱟᱹᱭᱮᱫ ᱛᱟᱦᱮᱸ ᱠᱟᱱᱟ, ᱢᱮᱱᱠᱷᱟᱱ ᱱᱩᱠᱩ ᱚᱱᱠᱟ ᱵᱷᱟᱵᱮ ᱠᱷᱩᱥ ᱵᱟᱹᱱᱩᱜ ᱠᱚᱣᱟ᱾ ᱟᱫᱚ ᱦᱚᱸᱜᱼᱚᱭ ᱱᱮᱯᱟᱞ ᱢᱟᱦᱟᱛᱚᱣᱟᱜ ᱠᱟᱛᱷᱟ ᱠᱤᱱᱛᱩ ᱵᱟᱨ ᱵᱟᱨ ᱠᱚ ᱢᱮᱱᱮᱫᱼᱟ᱾ ᱟᱪᱪᱷᱟ ᱜᱚᱢᱠᱮ, ᱱᱮᱯᱟᱞ ᱢᱟᱦᱟᱛᱚ ᱫᱚ ᱡᱚᱠᱷᱚᱱ ᱚᱸᱰᱮ ᱤᱥᱠᱩᱞ ᱵᱮᱱᱟᱣ ᱮᱱᱟ, ᱡᱟᱦᱟᱸ ᱨᱮᱵᱚᱱ ᱧᱮᱞ ᱮᱫᱟ, ᱚᱸᱰᱮ ᱠᱷᱚᱡ ᱜᱮ ᱠᱤ ᱯᱩᱭᱞᱩᱭ ᱜᱚᱲᱚ ᱞᱮᱱᱟ? ᱟᱡ ᱮ ᱞᱟᱹᱭᱮᱫᱼᱟ ᱡᱮ ᱚᱱᱟ ᱢᱟᱲᱟᱝ ᱫᱚ ᱚᱲᱟᱜ ᱨᱤᱧ ᱯᱟᱲᱦᱟᱣᱮᱫ ᱠᱚ ᱛᱟᱦᱮᱸ ᱠᱟᱱᱟ, ᱥᱮ ᱚᱲᱟᱜ ᱨᱮ ᱡᱚᱠᱷᱚᱱ ᱠᱷᱚᱡ ᱮ ᱯᱟᱲᱦᱟᱣᱮᱫ ᱠᱚ ᱛᱟᱦᱮᱸ ᱠᱟᱱᱟ, ᱟᱨ ᱱᱮᱯᱟᱞ ᱢᱟᱦᱟᱛᱚ ᱥᱟᱞᱟᱜ ᱵᱩᱫᱽᱫᱷᱤ ᱠᱟᱛᱮᱫ ᱜᱮ ᱟᱠᱚ ᱱᱚᱸᱰᱮ ᱤᱥᱠᱩᱞ ᱠᱚ ᱪᱟᱹᱞᱩ ᱠᱮᱜᱼᱟ, ᱥᱮ ᱠᱚ ᱜᱚᱲᱚ ᱡᱚᱱᱟᱣ ᱮᱱᱟ, ᱱᱚᱝᱠᱟ ᱵᱮᱯᱟᱨ ᱠᱟᱱᱟ᱾ ᱪᱮᱫ ᱯᱮ ᱵᱟᱲᱟᱭᱟ ᱠᱤ? ᱠᱤᱪᱷᱩ ᱫᱤᱱ ᱢᱟᱲᱟᱝ ᱫᱚ ᱚᱲᱟᱜ ᱨᱮᱜᱮ ᱯᱟᱲᱦᱟᱣᱮᱫ ᱠᱚ ᱛᱟᱦᱮᱱᱟ᱾ ᱛᱟᱨᱯᱚᱨᱮ ᱚᱱᱮ ᱚᱲᱟᱜ ᱨᱮ ᱮᱴᱠᱮᱴᱚᱬᱮ, ᱢᱤᱫᱴᱟᱝ ᱚᱲᱟᱜ ᱨᱮ ᱜᱤᱫᱟᱹᱨ ᱠᱚ ᱥᱟᱸᱜᱮ ᱞᱮᱱᱠᱷᱟᱱ ᱵᱮᱵᱚᱥᱛᱷᱟ ᱛᱚ ᱞᱟᱜᱟᱣ ᱦᱩᱭᱩᱜᱼᱟ᱾ ᱟᱫᱚ ᱟᱡ ᱦᱚᱸ ᱟᱹᱛᱩ ᱨᱮᱱ ᱜᱤᱫᱟᱹᱨ ᱴᱷᱮᱱ ᱜᱚᱜᱚ ᱡᱟᱯᱟᱜ ᱮᱱᱟ, ᱜᱤᱫᱟᱹᱨ ᱜᱟᱨᱡᱮᱱ ᱠᱚᱴᱷᱮᱱ, ᱟᱭᱳᱼᱵᱟᱵᱟ ᱴᱷᱮᱱ᱾ ᱟᱫᱚ ᱩᱱᱫᱚ ᱚᱱᱮ ᱵᱤᱨ ᱵᱩᱨᱩ ᱨᱮᱱᱟᱜ ᱥᱟᱦᱟᱱ ᱠᱟᱴ ᱠᱚ ᱢᱟᱜ ᱠᱟᱛᱮ, ᱠᱷᱩᱱᱴᱤ ᱠᱚ ᱵᱤᱫ ᱠᱟᱛᱮ, ᱚᱲᱟᱜ ᱠᱚ ᱵᱮᱱᱟᱣ ᱠᱟᱛᱮ, ᱱᱤᱡᱮ ᱱᱤᱡᱮ ᱵᱩᱥᱩᱵ ᱤᱫᱤ ᱠᱟᱛᱮ ᱫᱟᱵ ᱦᱩᱭᱱᱟ᱾ ᱫᱟᱵ ᱠᱟᱛᱮ ᱚᱸᱰᱮ ᱯᱟᱲᱦᱟᱣ ᱵᱟᱲᱟ ᱦᱩᱭᱩᱜ ᱠᱟᱱ ᱛᱟᱦᱮᱱᱟ᱾ ᱛᱟᱨᱯᱚᱨᱮ ᱚᱠᱟ ᱥᱮᱱᱟᱜ ᱯᱷᱮᱥᱤᱞᱤᱴᱤ ᱥᱮ ᱚᱠᱟ ᱥᱮᱱᱟᱜ ᱪᱮᱫ ᱦᱮᱡ ᱮᱱᱟ, ᱟᱞᱮ ᱦᱚᱸ ᱵᱟᱞᱮ ᱵᱟᱲᱟᱭᱟ᱾ ᱩᱱᱫᱚ ᱮᱞᱵᱮᱥᱴᱟᱨ ᱛᱮ ᱫᱟᱵ ᱦᱩᱭᱱᱟ᱾ ᱛᱟᱭᱱᱚᱢ ᱛᱮ ᱚᱱᱟ ᱯᱚᱨᱮ ᱞᱮ ᱧᱮᱞ ᱮᱫᱟ ᱱᱚᱣᱟ ᱴᱤᱱ ᱪᱟᱫᱽᱨᱟ ᱨᱮᱱᱟᱜ ᱚᱲᱟᱜ ᱫᱟᱵ, ᱠᱷᱩᱱᱴᱤ ᱫᱚ ᱯᱟᱭᱤᱯ ᱨᱮᱱᱟᱜ᱾ ᱟᱫᱚ ᱚᱱᱟ ᱱᱤᱭᱮ ᱛᱮᱞᱮ ᱵᱩᱡᱽ ᱵᱟᱲᱟ ᱠᱮᱫᱟ, ᱛᱟᱦᱚᱞᱮ ᱱᱚᱣᱟ ᱫᱚ ᱪᱮᱫ ᱠᱟᱱᱟ? ᱛᱚ ᱩᱱᱫᱚ ᱦᱚᱦᱚᱣᱟᱫ ᱞᱮᱭᱟᱭ᱾ ᱦᱚᱦᱚ ᱠᱟᱛᱮ ᱚᱱᱮ ᱜᱤᱫᱟᱹᱨ ᱠᱚ ᱚᱱᱟ ᱟᱸᱜᱷᱟᱲ ᱵᱚᱸᱜᱟ ᱫᱤᱱ ᱫᱚ ᱨᱟᱵᱟᱝᱟ, ᱩᱱᱫᱚ ᱟᱡ ᱜᱮ ᱢᱮᱛᱟᱫ ᱞᱮᱭᱟᱭ, ᱛᱚᱵᱮ ᱜᱤᱫᱟᱹᱨ ᱠᱚ ᱵᱟᱨᱦᱮ ᱨᱮ ᱴᱟᱺᱰᱤ ᱨᱮ ᱪᱮᱫ ᱞᱮᱠᱟᱧ ᱯᱟᱲᱦᱟᱣ ᱠᱚᱣᱟ ᱯᱷᱟᱸᱠᱟ ᱡᱟᱭᱜᱟ ᱨᱮ, ᱛᱚ ᱯᱟᱹᱪᱤᱨᱟᱜᱼᱟ ᱵᱚᱱ᱾ ᱛᱚ ᱯᱟᱹᱪᱤᱨ ᱠᱚᱨᱛᱮ ᱜᱮᱞᱮ ᱩᱱ ᱫᱚ ᱢᱮᱱᱫᱟ 5000 ᱴᱟᱠᱟ ᱢᱮᱱᱟᱜᱼᱟ, ᱛᱚ ᱱᱚᱣᱟ ᱫᱚᱵᱚᱱ ᱪᱤᱠᱟᱹᱭᱟ, ᱚᱱᱟ ᱫᱚᱭ ᱞᱟᱹᱭᱟᱫ ᱞᱮᱭᱟ᱾ ᱢᱮᱱᱫᱟ ᱱᱚᱣᱟ ᱛᱚ ᱦᱟᱹᱴᱤᱧ ᱛᱮ ᱦᱩᱭᱱᱟ ᱦᱚᱲᱟᱜ ᱫᱚ ᱵᱟᱝ ᱦᱩᱭᱩᱜ ᱛᱟᱵᱚᱱᱟ, ᱛᱟᱦᱚᱞᱮ ᱱᱚᱣᱟ ᱪᱟᱣᱞᱮ ᱠᱚ ᱠᱤᱨᱤᱧ ᱠᱟᱛᱮ ᱤᱥᱤᱱ ᱵᱟᱥᱟᱝ ᱠᱟᱛᱮ ᱡᱚᱢ ᱠᱟᱛᱮ ᱵᱚᱱ ᱠᱟᱹᱢᱤᱭᱟ᱾ ᱟᱨ ᱱᱤᱛᱚᱜ ᱫᱚ ᱵᱚᱭᱦᱟ ᱚᱱᱮ ᱡᱮ ᱟᱸᱡᱚᱢᱚᱜ ᱠᱟᱱ, ᱱᱚᱣᱟ ᱨᱮᱱᱟᱜ ᱦᱚᱸ ᱯᱚᱭᱥᱟ ᱦᱮᱡ ᱟᱠᱟᱱ, ᱱᱚᱣᱟ ᱦᱚᱸ ᱤᱭᱟᱹ ᱟᱠᱟᱱ, ᱚᱱᱟ ᱠᱚᱫᱚ ᱵᱟᱭ ᱞᱟᱹᱭ ᱟᱠᱟᱫ ᱞᱮᱭᱟ ᱟᱞᱮ ᱫᱚ᱾ ᱟᱨ ᱮᱱᱡᱤᱭᱳ ᱯᱟᱦᱴᱟ ᱥᱮᱫ ᱠᱷᱚᱱᱮ ᱧᱟᱢ ᱮᱫᱟ ᱥᱮ ᱚᱠᱟ ᱯᱟᱦᱴᱟ ᱥᱮᱫ ᱠᱷᱚᱱ ᱧᱟᱢ ᱮᱫᱟ, ᱚᱱᱟ ᱠᱷᱚᱱ ᱤᱱᱟᱹᱜ ᱜᱟᱱ ᱫᱚ ᱵᱟᱲᱟᱭ ᱫᱚ ᱵᱟᱹᱱᱩᱜ ᱛᱟᱞᱮᱭᱟ᱾ ᱟᱪᱪᱷᱟ, ᱦᱚᱸᱜᱼᱚᱭ ᱡᱟᱦᱟᱸ ᱮᱰᱵᱷᱮᱥᱴᱟᱨ ᱠᱚᱠᱚ ᱞᱟᱜᱟᱣ ᱠᱮᱜᱼᱟ ᱥᱮ ᱴᱤᱱ ᱪᱷᱟᱛ ᱠᱚ ᱡᱟᱦᱟᱸ ᱠᱚᱯᱮ ᱞᱟᱹᱭᱮᱜᱼᱟ, ᱡᱟᱦᱟᱸ ᱥᱟᱹᱲᱤᱢ ᱟᱫᱟ ᱯᱮ, ᱟᱨ ᱡᱟᱦᱟᱸ ᱱᱚᱣᱟ ᱨᱮ ᱢᱤᱥᱛᱨᱤ ᱠᱷᱚᱨᱪᱟ ᱠᱚ ᱛᱟᱦᱮᱸ ᱠᱟᱱᱟ, ᱱᱚᱣᱟ ᱠᱚ ᱯᱚᱭᱥᱟ ᱫᱚ ᱚᱠᱚᱭᱮ ᱮᱢ ᱮᱱᱟ, ᱟᱯᱮ ᱯᱮ ᱵᱟᱲᱟᱭᱟ? ᱵᱟᱝᱞᱮ ᱵᱟᱲᱟᱭᱟ ᱚᱱᱟ ᱠᱚᱫᱚ᱾ ᱢᱟᱱᱮ ᱟᱯᱮ ᱟᱹᱛᱩ ᱦᱚᱲ ᱫᱚ ᱵᱟᱯᱮ ᱮᱢ ᱟᱠᱟᱫᱼᱟ ᱴᱤᱱ ᱨᱮᱱᱟᱜ ᱠᱷᱚᱨᱪᱟ ᱠᱚᱫᱚ? ᱵᱟᱝ, ᱟᱞᱮ ᱠᱷᱟᱹᱞᱤ ᱠᱟᱸᱛ ᱞᱮ ᱨᱟᱠᱟᱵ ᱟᱠᱟᱫᱼᱟ᱾ ᱛᱟᱦᱚᱞᱮ ᱛᱚ ᱴᱤᱱ ᱯᱟᱛ ᱨᱮᱱᱟᱜ ᱠᱷᱚᱨᱪᱟ ᱠᱚ ᱥᱮ ᱡᱟᱦᱟᱸ ᱢᱤᱥᱛᱨᱤ ᱠᱷᱚᱨᱪᱟ ᱠᱚ, ᱱᱚᱣᱟ ᱫᱚ ᱠᱤ ᱟᱡ ᱢᱚᱛᱚ ᱛᱮᱭ ᱮᱢ ᱫᱟᱲᱮᱭᱟᱜᱼᱟ ᱢᱮᱱᱛᱮ ᱯᱮ ᱢᱚᱱᱮᱭᱟ? ᱟᱯᱮ ᱢᱟ ᱵᱟᱯᱮ ᱮᱢ ᱠᱟᱣᱫᱮ, ᱛᱟᱦᱚᱞᱮ ᱪᱮᱫ ᱛᱮ ᱥᱟᱹᱲᱤᱢ ᱫᱚ ᱵᱮᱱᱟᱣ ᱮᱱᱟ? ᱟᱡ ᱢᱚᱛᱚ ᱛᱮᱭ ᱮᱢ ᱟᱠᱟᱫᱟᱭ ᱠᱤ? ᱟᱞᱮ ᱛᱚ ᱵᱤᱥᱥᱟᱥ ᱵᱟᱝ ᱦᱮᱡ ᱟᱞᱮ ᱠᱟᱱᱟ ᱟᱡ ᱛᱮ ᱮᱢ ᱟᱠᱟᱫᱟ ᱚᱱᱟ ᱫᱚ᱾ ᱛᱟᱦᱚᱞᱮ ᱡᱟᱦᱟᱸ ᱨᱮᱫᱚ ᱵᱟᱝ ᱡᱟᱦᱟᱸ ᱨᱮ ᱜᱚᱲᱚᱭ ᱦᱟᱛᱟᱣ ᱟᱠᱟᱫ ᱜᱮᱭᱟ᱾ ᱜᱚᱲᱚ ᱫᱚ ᱚᱱᱮ ᱛᱚ ᱱᱤᱛᱚᱜ ᱤᱭᱩᱴᱩᱵᱽ ᱨᱮ ᱧᱟᱢᱚᱜ ᱠᱟᱱᱟ, ᱥᱮ ᱟᱞᱮ ᱦᱚᱸ ᱛᱟᱭᱱᱚᱢ ᱛᱮᱞᱮ ᱵᱩᱡᱽ ᱫᱟᱲᱮᱭᱟᱜ ᱠᱟᱱᱟ᱾ ᱛᱟᱭᱱᱚᱢ ᱛᱟᱭᱱᱚᱢ ᱛᱮ ᱡᱟᱦᱟᱱ ᱡᱤᱱᱤᱥ ᱵᱟᱝ ᱯᱟᱨᱪᱟᱨ ᱞᱮᱱᱠᱷᱟᱱ, ᱵᱟᱝ ᱤᱭᱟᱹ ᱞᱮᱱᱠᱷᱟᱱ ᱡᱤᱱᱤᱥ ᱫᱚ ᱵᱟᱝ ᱵᱩᱡᱩᱜᱼᱟ᱾ ᱱᱚᱣᱟ ᱛᱮ ᱱᱤᱛᱚᱜ ᱫᱚ ᱟᱸᱡᱚᱢᱚᱜ ᱠᱟᱱᱟ, ᱤᱭᱩᱴᱩᱵᱽ ᱨᱮᱦᱚᱸ ᱚᱱᱮᱠ ᱦᱚᱲ ᱠᱚ ᱪᱟᱞᱟᱣ ᱠᱟᱫᱟ, 8000 ᱠᱟᱛᱮ ᱚᱲᱟᱜ ᱚᱱᱟ ᱫᱩᱨᱩᱱ ᱛᱮ ᱧᱟᱢ ᱟᱠᱟᱱᱟ᱾ ᱵᱟᱹᱠᱤ ᱟᱨᱚ ᱜᱤᱫᱟᱹᱨ ᱡᱚᱢᱟᱜ ᱦᱤᱡᱩᱜ ᱠᱟᱱᱟ, ᱵᱤᱥᱠᱩᱴ ᱴᱤᱥᱠᱩᱴ, ᱯᱮᱱ, ᱡᱟᱢᱟ᱾ ᱴᱷᱤᱠ᱾ ᱦᱮᱸ᱾ ᱦᱤᱢᱟᱝᱥᱩ ᱜᱚᱢᱠᱮ, ᱠᱩᱠᱞᱤ᱾ ᱟᱪᱪᱷᱟ, ᱱᱚᱜᱼᱚᱭ ᱟᱵᱚ ᱵᱚ ᱧᱮᱞ ᱠᱮᱫ ᱜᱮᱭᱟ ᱱᱚᱣᱟ ᱟᱡᱳᱫᱤᱭᱟᱹ ᱵᱩᱨᱩ ᱨᱮ, ᱱᱚᱰᱮ ᱡᱟᱦᱟᱸ ᱱᱮᱯᱟᱞ ᱢᱟᱦᱟᱛᱚᱣᱟᱜ ᱠᱟᱛᱷᱟ ᱨᱟᱠᱟᱵ ᱠᱟᱱᱟ, ᱱᱚᱰᱮ ᱱᱚᱣᱟ ᱤᱫᱤ ᱠᱟᱛᱮ ᱵᱮᱱ ᱵᱟᱰᱟᱭᱟ? ᱦᱮᱸ? ᱱᱮᱯᱟᱞ ᱢᱟᱦᱟᱛᱚᱣᱟᱜ ᱡᱟᱦᱟᱸ ᱚᱵᱚᱫᱟᱱ ᱨᱮᱱᱟᱜ ᱠᱟᱛᱷᱟ, ᱚᱱᱟ ᱠᱟᱛᱷᱟ ᱱᱚᱰᱮ ᱵᱮᱱ ᱵᱟᱲᱟᱭᱟ? ᱟᱹᱞᱤᱧ ᱫᱚ ᱚᱱᱟ ᱠᱚᱫᱚ ᱵᱟᱝᱞᱤᱧ ᱵᱟᱲᱟᱭᱟ᱾ ᱛᱚ ᱚᱱᱮ ᱡᱮ ᱵᱤᱞᱤ ᱠᱚ ᱮᱢᱚᱜ ᱠᱟᱱ ᱛᱟᱦᱮᱱᱟ ᱥᱮ ᱟᱹᱛᱩ ᱴᱚᱞᱟ ᱨᱮᱱ ᱠᱚ ᱜᱚᱞᱯᱚ ᱵᱟᱲᱟᱭ ᱠᱮᱭᱟ, ᱤᱱᱟᱹ ᱦᱤᱥᱟᱹᱵ ᱛᱮ ᱟᱸᱡᱚᱢ ᱛᱮᱜᱮ ᱟᱹᱞᱤᱧ ᱫᱚᱞᱤᱧ ᱢᱮᱱ ᱦᱚᱪᱚᱭᱮᱫᱟ, ᱱᱚᱣᱟ ᱫᱚ ᱩᱱᱤᱭᱟᱜ ᱜᱮ᱾ ᱚᱱᱟ ᱞᱚᱠᱰᱟᱣᱩᱱ ᱥᱚᱢᱚᱭ ᱫᱚ ᱵᱚᱱᱫᱚ ᱛᱟᱦᱮᱸ ᱞᱮᱱᱟ, ᱡᱚᱛᱚ ᱥᱠᱩᱞ ᱜᱮᱛᱚ ᱵᱚᱱᱫᱚ ᱛᱟᱦᱮᱸ ᱞᱮᱱᱟ᱾ ᱩᱱ ᱴᱟᱭᱤᱢ ᱨᱮ ᱩᱱᱤ ᱫᱚᱭ ᱢᱮᱱᱫᱟ, ᱜᱤᱫᱟᱹᱨ ᱠᱚ ᱱᱤᱛᱚᱜ ᱫᱚ ᱦᱟᱞᱮ ᱰᱟᱞᱮ ᱪᱮᱫᱟᱜ ᱠᱚ ᱛᱟᱦᱮᱱᱟ? ᱩᱱᱫᱚ ᱚᱱᱮ ᱩᱱᱤ ᱠᱷᱚᱱᱮ ᱥᱩᱨᱩ ᱠᱮᱫᱟ, ᱢᱮᱱᱫᱟ ᱛᱚᱵᱮ ᱜᱤᱫᱟᱹᱨ ᱫᱚ ᱡᱟᱛᱮ ᱟᱞᱚ ᱠᱚ ᱵᱟᱹᱲᱤᱡᱚᱜ ᱛᱟᱵᱚᱱ ᱢᱟ, ᱚᱱᱟ ᱦᱤᱥᱟᱹᱵ ᱛᱮ ᱩᱱᱤ ᱫᱚ ᱚᱱᱟ ᱜᱚᱲᱚ ᱥᱚᱯᱚᱦᱚᱫ ᱮ ᱮᱢ ᱞᱮᱫᱼᱟ᱾ ᱦᱳᱭ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱟᱵᱚᱱ ᱱᱚᱝᱠᱟᱱ ᱠᱟᱛᱷᱟ ᱠᱚ, ᱛᱚ ᱟᱨᱚ ᱜᱚᱢᱠᱮ ᱠᱚᱵᱚᱱ ᱠᱩᱞᱤ ᱠᱚᱣᱟ᱾ ᱱᱚᱰᱮ ᱟᱹᱰᱤᱜᱟᱱ ᱜᱚᱢᱠᱮ ᱠᱚ ᱢᱮᱱᱟᱜ ᱠᱚᱣᱟ᱾ ᱟᱪᱪᱷᱟ ᱜᱚᱢᱠᱮ, ᱠᱩᱠᱞᱤ ᱫᱚ ᱱᱚᱣᱟ ᱠᱟᱱᱟ, ᱡᱟᱦᱟᱸ ᱢᱟᱞᱚᱛᱤ ᱢᱩᱨᱢᱩ ᱤᱫᱤ ᱠᱟᱛᱮ ᱫᱤᱥᱚᱢ ᱡᱟᱠ ᱨᱮᱠᱚ ᱵᱟᱲᱟᱭ ᱠᱮᱫ ᱫᱤᱥᱚᱢ ᱦᱚᱲ, ᱟᱹᱰᱤᱜᱟᱱ ᱦᱚᱲ ᱠᱚ ᱥᱟᱨᱦᱟᱣ ᱦᱚᱸᱠᱚ ᱥᱟᱨᱦᱟᱣ ᱠᱮᱫᱮᱭᱟ, ᱢᱮᱱᱠᱷᱟᱱ ᱱᱤᱛᱚᱜ ᱠᱚᱱᱴᱨᱳᱵᱷᱟᱨᱥᱤ ᱦᱚᱸ ᱧᱮᱞ ᱮᱱᱟ᱾ ᱢᱮᱱᱠᱷᱟᱱ ᱚᱠᱚᱭ ᱦᱚᱸ ᱟᱯᱮ ᱟᱹᱛᱩ ᱦᱚᱲᱟᱜ ᱠᱷᱚᱵᱚᱨ ᱫᱚ ᱚᱠᱚᱭ ᱦᱚᱸ ᱵᱟᱠᱚ ᱦᱟᱛᱟᱣ ᱟᱠᱟᱫᱟ᱾ ᱟᱞᱮ ᱫᱚᱞᱮ ᱢᱮᱱ ᱠᱮᱜᱼᱟ ᱥᱟᱶᱛᱟ ᱮᱵᱷᱮᱱ ᱴᱤᱢ ᱯᱟᱦᱴᱟ ᱥᱮᱱ ᱠᱷᱚᱱ ᱟᱯᱮᱭᱟᱜ ᱠᱷᱚᱵᱚᱨ ᱞᱮ ᱦᱟᱛᱟᱣᱟ᱾ ᱱᱚᱣᱟ ᱤᱫᱤ ᱠᱟᱛᱮ ᱪᱮᱫ ᱠᱚᱯᱮ ᱢᱮᱱᱟ? ᱠᱩᱥᱤ ᱨᱮ ᱨᱟᱹᱥᱠᱟᱹ ᱨᱮ ᱢᱮᱱᱟᱜ ᱯᱮᱭᱟ ᱥᱮ ᱵᱟᱹᱱᱩᱜ ᱯᱮᱭᱟ? ᱛᱤᱱᱟᱹᱜ ᱜᱟᱱ ᱯᱮ ᱜᱚᱲᱚᱣᱟᱭ ᱠᱟᱱᱟ ᱥᱮ ᱪᱮᱫ ᱫᱩᱠ ᱠᱚᱨᱮ ᱢᱮᱱᱟᱜ ᱯᱮᱭᱟ? ᱟᱯᱮ ᱟᱹᱛᱩ ᱞᱮᱠᱟᱛᱮ ᱪᱮᱫ ᱢᱮᱢᱮᱱ ᱥᱟᱱᱟᱭᱮᱫ ᱯᱮᱭᱟ? ᱡᱮᱦᱮᱛᱩ ᱟᱹᱛᱩ ᱦᱚᱲ ᱟᱯᱮ ᱟᱹᱛᱩ ᱦᱚᱲᱟᱜ ᱠᱟᱛᱷᱟ ᱵᱟᱠᱚ ᱟᱸᱡᱚᱢ ᱠᱟᱫᱟ ᱫᱤᱥᱚᱢ ᱦᱚᱲ, ᱚᱱᱟ ᱛᱮᱞᱮ ᱟᱸᱡᱚᱢ ᱦᱚᱪᱚ ᱠᱚᱣᱟ᱾ ᱪᱮᱫ ᱯᱮ ᱢᱮᱱᱟ? ᱡᱚᱦᱟᱨ ᱜᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤᱱᱫᱨᱚᱱᱟᱛᱷ ᱠᱤᱥᱠᱩ᱾ ᱟᱹᱞᱤᱧ ᱫᱚ ᱱᱚᱣᱟ ᱜᱮ ᱡᱟᱦᱟᱸ ᱞᱤᱧ ᱧᱮᱞ ᱟᱠᱟᱫ ᱥᱮ ᱵᱩᱡᱽ ᱠᱟᱜᱼᱟ, ᱵᱩᱡᱽ ᱧᱟᱢ ᱟᱠᱟᱫ ᱞᱤᱧ ᱟᱹᱞᱤᱧᱟᱜ ᱢᱚᱱᱮ ᱨᱮ, ᱱᱚᱜᱼᱚᱭ ᱡᱮ ᱢᱮᱱ ᱠᱟᱜᱼᱟᱭ ᱡᱮ ᱱᱚᱰᱮ ᱥᱠᱩᱞ ᱵᱟᱹᱱᱩᱜᱼᱟ, ᱴᱤᱪᱟᱨ ᱵᱟᱹᱱᱩᱜ ᱠᱚᱣᱟ᱾ ᱟᱫᱚ ᱱᱚᱣᱟ ᱤᱫᱤ ᱠᱟᱛᱮ ᱟᱞᱮ ᱟᱹᱰᱤ ᱫᱚᱢᱮ ᱫᱩᱠ ᱞᱮ ᱵᱩᱡᱷᱟᱹᱣ ᱠᱟᱜᱼᱟ᱾ ᱠᱟᱨᱚᱱ ᱦᱩᱭᱩᱜ ᱠᱟᱱᱟ, ᱫᱤᱨᱜᱷᱚ ᱫᱤᱱ ᱫᱷᱚᱨᱮ 1971 ᱥᱟᱞ ᱛᱷᱮᱠᱮ ᱥᱠᱩᱞ ᱦᱩᱭᱩᱜ ᱠᱟᱱᱟ, ᱟᱨ ᱱᱩᱭ ᱢᱟᱛᱚ 2020 ᱛᱷᱮᱠᱮ ᱦᱚᱭᱛᱳ ᱥᱠᱩᱞ ᱠᱚ ᱪᱟᱹᱞᱩ ᱠᱟᱜᱼᱟ, ᱡᱟᱦᱟᱸ ᱚᱱᱟ ᱦᱚᱸ ᱡᱟᱦᱟᱸᱭ ᱢᱮᱱᱫᱟ ᱯᱷᱨᱤ, ᱚᱱᱟ ᱯᱷᱨᱤ ᱫᱚ ᱵᱟᱝ ᱠᱟᱱᱟ, ᱢᱮᱱᱠᱷᱟᱱ ᱱᱚᱣᱟ ᱫᱚ ᱯᱩᱨᱟᱹᱯᱩᱨᱤ NGO support ᱠᱟᱱᱟ᱾ NGO support ᱢᱟᱨᱯᱷᱚᱛ ᱛᱮ ᱡᱚᱠᱷᱚᱱ ᱚᱲᱟᱜ ᱵᱟᱝ ᱛᱟᱦᱮᱸ ᱠᱟᱱᱟ, ᱟᱹᱛᱩ ᱦᱚᱲᱟᱜ ᱡᱚᱛᱚ ᱦᱚᱲᱟᱜ ᱜᱚᱲᱚ ᱛᱮ ᱚᱲᱟᱜ ᱠᱚᱦᱚᱸ ᱡᱩᱛ ᱦᱩᱭ ᱠᱟᱱᱟ, ᱯᱟᱹᱪᱤᱨ ᱠᱚ ᱮᱢ ᱦᱩᱭ ᱠᱟᱱᱟ᱾ ᱪᱮᱛᱟᱱ ᱪᱷᱟᱣᱱᱤ ᱫᱚ ᱦᱚᱭᱛᱳ NGO ᱜᱮᱠᱚ ᱮᱢ ᱠᱟᱜᱼᱟ᱾ ᱟᱞᱮ ᱫᱚᱞᱮ ᱵᱟᱲᱟᱭᱟ ᱡᱮ ᱱᱚᱣᱟ ᱫᱚ ᱯᱷᱨᱤ ᱥᱠᱩᱞ ᱫᱚ ᱵᱟᱝ ᱠᱟᱱᱟ, ᱱᱚᱣᱟ ᱫᱚ NGO support ᱠᱟᱱ ᱜᱮᱭᱟ᱾ ᱡᱚᱢ ᱧᱩ ᱛᱷᱮᱠᱮ ᱦᱚᱨᱚᱱ ᱯᱚᱥᱚᱱ, ᱟᱠᱚᱣᱟᱜ ᱰᱨᱮᱥ, ᱵᱮᱜᱽ, ᱠᱚᱞᱚᱢ, ᱠᱷᱟᱛᱟ, ᱩᱰᱰᱮᱞ ᱡᱚᱛᱚ ᱠᱚ ᱮᱢ ᱠᱟᱜᱼᱟ᱾ ᱱᱚᱣᱟ ᱜᱮ ᱟᱞᱮ ᱫᱚ ᱯᱚᱨᱤᱥᱠᱟᱨ ᱞᱮ ᱵᱟᱲᱟᱭᱟ᱾ ᱟᱨ ᱩᱱᱤ ᱞᱟᱹᱭᱮᱫᱼᱟᱭ ᱛᱮᱦᱮᱧ ᱡᱮ ᱡᱚᱛᱚ ᱦᱚᱲ ᱜᱮ ᱣᱟᱨᱞᱰ ᱨᱮᱱ ᱦᱚᱲᱮ ᱯᱟᱹᱛᱭᱟᱹᱣ ᱦᱚᱪᱚᱭᱮᱫ ᱠᱚᱣᱟ, ᱤᱧ ᱫᱚ ᱯᱩᱨᱟᱹ ᱯᱷᱨᱤ᱾ ᱯᱷᱨᱤ ᱢᱮᱱᱛᱮ ᱫᱚ ᱱᱚᱣᱟ ᱫᱚ ᱤᱧᱟᱹᱜ ᱢᱮᱱᱛᱮ ᱫᱚ ᱢᱮᱱᱫᱟ ᱵᱟᱝ ᱠᱟᱱᱟ, NGO support ᱠᱟᱱᱟ ᱟᱨ ᱟᱹᱛᱩ ᱦᱚᱲᱟᱜ ᱥᱟᱯᱳᱨᱴ᱾ ᱟᱹᱛᱩ ᱦᱚᱲᱟᱜ ᱥᱟᱯᱳᱨᱴ ᱡᱩᱫᱤ ᱵᱟᱝ ᱛᱟᱦᱮᱱᱟ, ᱥᱠᱩᱞ ᱪᱤᱠᱟᱹᱛᱮ ᱪᱟᱞᱟᱜᱼᱟ? NGO support ᱡᱩᱫᱤ ᱵᱟᱝ ᱦᱩᱭᱩᱜᱼᱟ, ᱛᱟᱦᱚᱞᱮ ᱩᱱᱟᱹᱜ ᱜᱟᱱ ᱜᱤᱫᱽᱨᱟᱹ ᱩᱱᱠᱩ ᱚᱞ ᱯᱟᱲᱦᱟᱣ ᱠᱚᱣᱟᱭ ᱪᱤᱠᱟᱹ ᱞᱮᱠᱟᱛᱮ? ᱱᱚᱣᱟ ᱞᱮᱠᱟᱛᱮ ᱟᱹᱞᱤᱧ ᱫᱚᱞᱤᱧ ᱢᱮᱱᱫᱟ, ᱱᱚᱣᱟ ᱫᱚ ᱩᱱᱤᱭᱟᱜ ᱢᱮᱱ ᱫᱚ ᱠᱤᱪᱷᱩ ᱵᱷᱩᱞ ᱜᱮᱭᱟ, ᱠᱤᱪᱷᱩ ᱢᱟᱱᱮ ᱮᱠᱫᱚᱢ ᱯᱩᱨᱟᱹ ᱵᱷᱩᱞ᱾ ᱥᱟᱯᱳᱨᱴ ᱵᱟᱝᱠᱷᱟᱱ ᱠᱚᱠᱷᱚᱱᱳ ᱢᱟᱱᱮ ᱥᱠᱩᱞ ᱵᱟᱝ ᱪᱟᱞᱟᱜᱼᱟ᱾ ᱱᱚᱜᱼᱚᱭ ᱡᱮ ᱢᱮᱱᱫᱟ ᱥᱠᱩᱞ ᱞᱟᱦᱟ ᱛᱮᱫᱚ ᱵᱟᱝ ᱛᱟᱦᱮᱸ ᱠᱟᱱᱟ, ᱠᱳᱱᱳ ᱥᱚᱨᱠᱟᱨᱤ ᱥᱠᱩᱞ ᱪᱷᱤᱞᱳ ᱱᱟ, ᱠᱳᱱᱳ ᱴᱤᱪᱟᱨ ᱪᱷᱤᱞᱳ ᱱᱟ᱾ ᱩᱱᱤ ᱢᱟᱛᱚ ᱦᱚᱞᱟ ᱨᱮᱱ ᱦᱚᱲ, ᱛᱟᱭᱚᱢ ᱛᱮ ᱥᱠᱩᱞ ᱟᱠᱟᱫᱼᱟᱭ, ᱢᱮᱱᱠᱷᱟᱱ ᱩᱱᱟᱹᱜ ᱫᱤᱱ ᱠᱷᱚᱱᱟᱜ ᱥᱠᱩᱞ ᱪᱟᱞᱟᱜ ᱠᱟᱱᱟ᱾ ᱟᱞᱮ ᱦᱚᱸᱛᱚ ᱚᱱᱟ, ᱟᱨ ᱡᱟᱦᱟᱸᱭ ᱢᱟᱞᱚᱛᱤ ᱨᱮᱱ ᱚᱲᱟᱜ ᱜᱚᱢᱠᱮ ᱵᱟᱝᱠᱟ ᱢᱩᱨᱢᱩ, ᱩᱱᱤ ᱦᱚᱸᱛᱚ ᱱᱚᱣᱟ ᱯᱨᱟᱭᱢᱟᱨᱤ ᱥᱠᱩᱞ ᱠᱷᱚᱱᱟᱜ ᱜᱮ ᱯᱟᱲᱦᱟᱣ ᱠᱟᱛᱮ ᱦᱟᱭ ᱥᱠᱩᱞ ᱞᱮᱵᱮᱞ ᱮᱵᱚᱝ ᱱᱚᱣᱟ HS ᱫᱷᱟᱹᱵᱤᱡ ᱮ ᱥᱮᱱ ᱟᱠᱟᱱᱟ᱾ ᱟᱨ ᱛᱮᱦᱮᱧᱮ ᱞᱟᱹᱭᱮᱜᱼᱟ ᱡᱮ ᱱᱚᱰᱮ ᱥᱠᱩᱞ ᱵᱟᱹᱱᱩᱜᱼᱟ᱾ ᱟᱨ ᱟᱹᱞᱤᱧᱟᱜ ᱡᱟ ᱢᱟᱱᱮ ᱫᱤᱥᱟᱹ ᱢᱮᱱᱟᱜ ᱛᱟᱹᱞᱤᱧᱟ, ᱱᱩᱭ ᱠᱷᱚᱱᱟᱜ ᱢᱟᱲᱟᱝ ᱡᱟᱦᱟᱸ ᱟᱹᱞᱤᱧ 13 ᱥᱟᱞ ᱨᱮ ᱥᱟᱨᱵᱷᱮ ᱞᱮᱜᱼᱟ ᱞᱤᱧ ᱱᱚᱣᱟ ᱟᱞᱮᱭᱟᱜ ᱱᱚᱣᱟ ᱡᱤᱞᱤᱧ ᱥᱮᱨᱮᱝ ᱨᱮ, ᱛᱟᱨᱯᱚᱨᱮ 13 ᱛᱷᱮᱠᱮ 14 ᱠᱷᱚᱱᱟᱜ 18 ᱥᱟᱞ ᱚᱵᱫᱤ ᱟᱹᱞᱤᱧ ᱦᱚᱸ ᱢᱤᱫᱴᱟᱝ NGO ᱞᱤᱧ ᱪᱟᱞᱟᱣ ᱞᱮᱜᱼᱟ, ᱢᱟᱱᱫᱞᱟ ᱞᱟᱭᱚᱱᱥ ᱠᱞᱟᱵᱽ ᱵᱚᱞᱮ ᱵᱟᱜᱽᱢᱩᱱᱰᱤ ᱠᱷᱚᱱ ᱞᱤᱧ ᱪᱟᱞᱟᱣᱮᱫ ᱛᱟᱦᱮᱸ ᱠᱟᱱᱟ᱾ ᱚᱱᱟ ᱟᱹᱞᱤᱧ ᱵᱚᱱᱫᱚ ᱠᱟᱛᱮᱫ ᱛᱟᱨᱯᱚᱨᱮ ᱱᱩᱠᱩ ᱠᱚ ᱪᱟᱞᱟᱣ ᱠᱟᱜᱼᱟ᱾ ᱟᱨ ᱛᱮᱦᱮᱧᱮ ᱢᱮᱱᱮᱜᱼᱟ ᱡᱮ ᱵᱟᱝ ᱥᱠᱩᱞ ᱱᱚᱰᱮ ᱵᱟᱹᱱᱩᱜᱼᱟ, ᱫᱤᱥᱚᱢ ᱨᱮᱱ ᱦᱚᱲ ᱠᱚᱭ ᱵᱟᱲᱟᱭ ᱦᱚᱪᱚ ᱠᱮᱫ ᱠᱚᱣᱟ, ᱤᱧ ᱦᱮᱡ ᱠᱟᱛᱮᱫ ᱱᱚᱰᱮ ᱜᱤᱫᱽᱨᱟᱹ ᱠᱚᱧ ᱯᱟᱲᱦᱟᱣ ᱪᱮᱫ ᱮᱫ ᱠᱚᱣᱟ, ᱞᱟᱦᱟ ᱛᱮᱫᱚ ᱵᱟᱝ ᱠᱚ ᱵᱟᱲᱟᱭ ᱠᱮᱭᱟ, ᱜᱟᱨᱡᱮᱱ ᱦᱚᱸ ᱵᱟᱝ ᱠᱚ ᱵᱟᱲᱟᱭ ᱠᱮᱭᱟ᱾ ᱱᱚᱣᱟ ᱠᱚᱫᱚ ᱥᱟᱱᱟᱢ ᱵᱷᱩᱞ ᱟᱹᱞᱤᱧᱟᱜ ᱢᱮᱱ ᱛᱮᱫᱚᱞᱤᱧ ᱢᱮᱱᱫᱟ᱾ ᱟᱸᱡᱚᱢ ᱥᱟᱸᱜᱮᱭᱮᱜᱼᱟ ᱵᱚᱱ ᱛᱮᱦᱮᱧ ᱦᱟᱸᱜ ᱡᱤᱞᱤᱧ ᱥᱮᱨᱮᱝ ᱟᱛᱳ ᱨᱮ, ᱟᱛᱳ ᱥᱳᱞᱳ ᱟᱱᱟ ᱦᱚᱲᱟᱜ ᱡᱟᱦᱟᱸᱭ ᱠᱟᱛᱷᱟ ᱠᱚ ᱠᱟᱱᱟ, ᱡᱟᱦᱟᱸ ᱠᱟᱛᱷᱟ ᱠᱚ ᱠᱟᱱᱟ, ᱱᱚᱣᱟ ᱠᱚ ᱟᱵᱚ ᱵᱤᱥᱮᱥ ᱠᱟᱭᱛᱮ ᱥᱟᱵ ᱨᱟᱠᱟᱵ ᱵᱚᱱ ᱪᱮᱥᱴᱟᱭᱮᱜᱼᱟ᱾ ᱠᱟᱨᱚᱱ ᱟᱛᱳ ᱥᱳᱞᱳ ᱟᱱᱟ ᱦᱚᱲᱟᱜ ᱚᱠᱚᱭ ᱢᱤᱰᱤᱭᱟ ᱦᱚᱸ ᱵᱟᱠᱚ ᱥᱟᱵ ᱨᱟᱠᱟᱵ ᱟᱠᱟᱫᱟ᱾ ᱡᱮᱦᱮᱛᱩ ᱱᱩᱠᱩ ᱨᱮᱱ ᱜᱤᱫᱽᱨᱟᱹ ᱠᱚ ᱯᱟᱲᱦᱟᱜ ᱠᱟᱱᱟ, ᱱᱩᱠᱩ ᱠᱚᱣᱟᱜ ᱠᱟᱛᱷᱟ ᱦᱚᱸᱛᱚ ᱟᱸᱡᱚᱢ ᱫᱚᱨᱠᱟᱨ᱾ ᱛᱚ ᱟᱹᱰᱤ ᱜᱟᱱ ᱠᱟᱛᱷᱟ ᱵᱚᱱ ᱟᱸᱡᱚᱢ ᱠᱮᱫ ᱛᱟᱠᱚᱣᱟ ᱜᱚᱢᱠᱮ ᱠᱚᱣᱟᱜ᱾ ᱛᱚ ᱱᱚᱰᱮ ᱟᱨ ᱢᱤᱫ ᱵᱚᱭᱦᱟ ᱵᱚᱱ ᱧᱟᱢ ᱟᱠᱟᱫᱮᱭᱟ, ᱡᱟᱦᱟᱸᱭ ᱫᱚ ᱟᱹᱰᱤ ᱢᱟᱨᱟᱝ ᱢᱤᱫ ᱠᱮᱨᱮᱠᱴᱟᱨ ᱱᱚᱣᱟ ᱨᱮ ᱵᱷᱩᱢᱤᱠᱟ ᱢᱮᱱᱟᱜ ᱛᱟᱭᱟ ᱢᱮᱱᱛᱮ ᱵᱩᱡᱷᱟᱹᱜ ᱠᱟᱱᱟ᱾ ᱡᱟᱦᱟᱸ ᱞᱮᱠᱟ ᱫᱚ ᱟᱡ ᱡᱟᱦᱟᱸᱭ ᱵᱟᱝᱠᱟ ᱢᱩᱨᱢᱩ ᱠᱟᱱᱟᱭ, ᱩᱱᱤ ᱦᱚᱸᱭ ᱢᱮᱱ ᱟᱠᱟᱫᱼᱟ, ᱡᱚᱠᱷᱚᱡ ᱵᱟᱨ ᱵᱟᱨ ᱥᱟᱶᱛᱟ ᱮᱵᱷᱮᱱ ᱮ ᱛᱮᱠᱷᱨᱟᱣᱮ ᱠᱟᱱᱟ, ᱟᱨ ᱚᱠᱚᱭ ᱠᱚ ᱜᱚᱲᱚ ᱠᱚ ᱮᱢ ᱞᱮᱜᱼᱟ ᱢᱟᱪᱮᱫ ᱢᱟᱪᱮᱛᱟᱹᱱᱤ ᱞᱮᱠᱟᱛᱮ, ᱛᱚᱠᱷᱚᱱ ᱡᱟᱦᱟᱸ ᱠᱟᱛᱷᱟ ᱠᱚᱭ ᱞᱟᱹᱭ ᱞᱮᱜᱼᱟ ᱡᱮ ᱠᱤᱪᱷᱩ ᱜᱟᱱ ᱡᱩᱣᱟᱹᱱ ᱠᱚᱠᱚ ᱛᱟᱦᱮᱸ ᱠᱟᱱᱟ ᱥᱮ ᱠᱚᱲᱟ ᱜᱤᱫᱽᱨᱟᱹ ᱠᱚ ᱛᱟᱦᱮᱸ ᱠᱟᱱᱟ, ᱚᱱᱟ ᱢᱚᱫᱽᱫᱷᱮ ᱱᱚᱠᱩᱞ ᱧᱩᱛᱩᱢᱟᱱ ᱢᱤᱫᱴᱮᱱ ᱠᱟᱛᱷᱟᱭ ᱞᱟᱹᱭ ᱞᱮᱜᱼᱟ᱾ ᱩᱱᱤ ᱠᱚᱲᱟ ᱜᱤᱫᱽᱨᱟᱹ ᱜᱚᱲᱚᱭ ᱛᱟᱦᱮᱸ ᱠᱟᱱᱟ᱾ ᱟᱨ ᱱᱩᱠᱩᱞ ᱫᱚ ᱚᱠᱚᱭ ᱠᱟᱱᱟᱭ, ᱱᱚᱣᱟ ᱦᱚᱸᱵᱚᱱ ᱠᱩᱞᱤᱭᱮᱭᱟ, ᱱᱩᱭᱟᱜ ᱩᱯᱨᱩᱢ ᱪᱮᱫ ᱠᱟᱱ ᱛᱟᱭᱟ, ᱱᱚᱣᱟ ᱦᱚᱸᱵᱚᱱ ᱠᱩᱞᱤᱭᱮᱭᱟ᱾ ᱛᱚ ᱵᱚᱭᱦᱟ, ᱢᱟ ᱟᱢ ᱦᱟᱸᱜ ᱠᱟᱹᱴᱤᱡ ᱩᱯᱨᱩᱢᱮᱢ ᱞᱟᱹᱭ ᱛᱟᱢᱟ, ᱟᱨ ᱡᱟᱦᱟᱸ ᱤᱛᱩᱱ ᱟᱥᱲᱟ ᱤᱫᱤ ᱠᱟᱛᱮᱫ ᱟᱢᱟᱜ ᱪᱮᱫ ᱵᱷᱩᱢᱤᱠᱟ ᱛᱟᱢ, ᱪᱮᱫ ᱠᱚᱢ ᱠᱟᱹᱢᱤ ᱟᱠᱟᱫᱼᱟ, ᱟᱨ ᱡᱟᱦᱟᱸ ᱵᱷᱚᱨᱚᱛ ᱛᱟᱠᱚ, ᱵᱟᱝᱠᱟ ᱛᱟᱠᱚ, ᱥᱮ ᱱᱩᱠᱩ ᱢᱟᱞᱚᱛᱤ ᱢᱩᱨᱢᱩ ᱛᱟᱠᱚ ᱛᱟᱦᱮᱸ ᱠᱟᱱᱟ, ᱱᱩᱠᱩ ᱤᱫᱤ ᱠᱟᱛᱮᱫ ᱟᱢ ᱪᱮᱫ ᱠᱚᱢ ᱵᱟᱲᱟᱭᱟ? ᱡᱚᱦᱟᱨ ᱜᱮ, ᱤᱧᱟᱹᱜ ᱧᱩᱛᱩᱢ ᱱᱩᱠᱩᱞ ᱢᱩᱨᱢᱩ᱾ ᱟᱛᱳ ᱫᱚ ᱡᱤᱞᱤᱧ ᱥᱮᱨᱮᱝ, ᱯᱳᱥᱴ ᱚᱯᱷᱤᱥ ᱵᱩᱲᱫᱟ, ᱛᱷᱟᱱᱟ ᱵᱟᱜᱽᱢᱩᱱᱰᱤ, ᱡᱮᱞᱟ ᱯᱩᱨᱩᱞᱤᱭᱟᱹ, ᱱᱚᱣᱟ ᱫᱚ ᱳᱭᱮᱥᱴ ᱵᱮᱝᱜᱚᱞ ᱵᱷᱤᱛᱤᱨ ᱨᱮ ᱢᱮᱱᱟᱜᱼᱟ, ᱟᱡᱚᱫᱤᱭᱟᱹ ᱵᱩᱨᱩ ᱪᱮᱛᱟᱱ ᱨᱮ᱾ ᱴᱷᱤᱠ᱾ ᱦᱳᱭ, ᱢᱟ ᱟᱸᱡᱚᱢ ᱠᱮᱫ ᱵᱚᱱ ᱟᱭᱟᱜ ᱩᱯᱨᱩᱢ᱾ ᱟᱫᱚ ᱢᱟᱥᱮ ᱱᱩᱠᱩᱞ ᱵᱟᱹᱵᱩ, ᱟᱢᱤᱧ ᱠᱩᱞᱤ ᱢᱮᱭᱟ᱾ ᱚᱸᱰᱮ ᱦᱟᱸᱜ ᱵᱟᱝᱠᱟ ᱢᱩᱨᱢᱩ ᱜᱚᱢᱠᱮ ᱞᱟᱹᱭ ᱠᱟᱜᱼᱟ ᱡᱮ ᱱᱩᱠᱩᱞ ᱧᱩᱛᱩᱢᱟᱱ ᱢᱤᱫᱴᱮᱱ ᱠᱚᱲᱟ ᱜᱤᱫᱽᱨᱟᱹᱭ ᱛᱟᱦᱮᱸ ᱠᱟᱱᱟ᱾ ᱱᱩᱭ ᱦᱚᱸ ᱠᱤᱪᱷᱩ ᱫᱤᱱᱮ ᱦᱮᱡ ᱵᱟᱲᱟ ᱞᱮᱱᱟ, ᱢᱮᱱᱠᱷᱟᱱ ᱯᱚᱨᱮ ᱯᱚᱨᱮ ᱛᱮᱫᱚ ᱟᱫᱚ ᱱᱩᱠᱩ ᱠᱚᱫᱚ ᱚᱱᱠᱟ ᱵᱟᱠᱚ ᱜᱚᱲᱚ ᱟᱠᱟᱱᱟ ᱥᱮ ᱟᱫᱚ ᱵᱟᱠᱚ ᱦᱮᱡ ᱟᱠᱟᱱᱟ ᱠᱞᱟᱥ ᱞᱮᱠᱟᱛᱮ, ᱠᱤᱪᱷᱩ ᱫᱤᱱ ᱠᱚ ᱦᱮᱡ ᱞᱮᱱᱟ, ᱱᱚᱝᱠᱟ ᱢᱤᱫᱴᱟᱝ ᱠᱟᱛᱷᱟᱭ ᱞᱟᱹᱭ ᱟᱠᱟᱜᱼᱟ᱾ ᱢᱮᱱᱠᱷᱟᱱ ᱟᱵᱮᱱᱟᱜ ᱡᱮᱦᱮᱛᱩ ᱧᱩᱛᱩᱢ ᱦᱮᱡ ᱟᱠᱟᱱᱟ, ᱛᱚ ᱥᱟᱶᱛᱟ ᱮᱵᱷᱮᱱ ᱥᱮ ᱢᱤᱰᱤᱭᱟ ᱞᱮᱠᱟᱛᱮ ᱱᱚᱣᱟ ᱠᱩᱠᱞᱤ ᱟᱞᱮᱭᱟᱜ ᱫᱚᱨᱠᱟᱨ ᱠᱟᱱᱟ ᱡᱮ ᱟᱵᱮᱱ ᱱᱚᱣᱟ ᱤᱫᱤ ᱠᱟᱛᱮ ᱪᱮᱫ ᱵᱮᱱ ᱵᱟᱲᱟᱭᱟ ᱟᱨ ᱪᱮᱫ ᱪᱤᱠᱟᱹᱣ ᱟᱠᱟᱱᱟ? ᱟᱪᱪᱷᱟ, ᱟᱪᱪᱷᱟ᱾ ᱟᱹᱞᱤᱧ ᱫᱚ ᱦᱟᱸᱜ ᱡᱚᱠᱷᱚᱱ ᱞᱟᱦᱟᱛᱮ ᱫᱟᱫᱟᱭ ᱯᱟᱲᱦᱟᱣᱮᱫ ᱠᱚ ᱛᱟᱦᱮᱱᱟ, 2020 ᱠᱷᱚᱱ ᱠᱚ ᱯᱟᱲᱦᱟᱣᱮᱫ ᱠᱚ ᱛᱟᱦᱮᱱᱟ, ᱞᱚᱠᱰᱟᱣᱩᱱ ᱩᱱ ᱥᱚᱢᱚᱭ ᱜᱮ ᱫᱟᱫᱟ ᱠᱚᱜᱮ ᱠᱚ ᱯᱟᱲᱦᱟᱣᱮᱫ ᱠᱚ ᱛᱟᱦᱮᱱᱟ ᱯᱮ ᱦᱚᱲ ᱛᱮ, ᱵᱟᱝᱠᱟ ᱢᱩᱨᱢᱩ, ᱢᱟᱞᱚᱛᱤ ᱟᱨ ᱵᱷᱚᱨᱚᱛ ᱢᱩᱨᱢᱩ᱾ ᱵᱷᱚᱨᱚᱛ ᱢᱩᱨᱢᱩ ᱫᱚ ᱟᱹᱞᱤᱧ ᱫᱟᱫᱟ ᱠᱟᱱᱟᱭ ᱱᱤᱡᱮ᱾ ᱛᱚ ᱩᱱᱠᱩ ᱢᱚᱴᱟᱢᱩᱴᱤ 2 ᱵᱚᱪᱷᱚᱨ ᱠᱚ ᱪᱟᱞᱟᱣ ᱞᱮᱫᱟ ᱠᱚ, ᱛᱟᱨᱯᱚᱨᱮ ᱫᱟᱫᱟ ᱦᱚᱭᱛᱳ ᱪᱮᱫ ᱚᱥᱩᱵᱤᱫᱷᱟ ᱵᱩᱡᱽ ᱠᱮᱫᱟᱭ, ᱚᱸᱰᱮ ᱠᱷᱚᱡ ᱫᱚ ᱚᱪᱚᱜ ᱮᱱᱟᱭ᱾ ᱛᱟᱨ ᱩᱱ ᱥᱚᱢᱚᱭ ᱜᱮ ᱵᱟᱝᱠᱟ ᱢᱩᱨᱢᱩ ᱩᱱᱤ ᱢᱮᱱᱫᱟ, ᱟᱢ ᱫᱟᱫᱟ ᱡᱚᱠᱷᱚᱡ ᱚᱪᱚᱜ ᱮᱱᱟᱭ, ᱛᱚ ᱢᱮᱱᱫᱟ, "ᱚᱱᱟᱨᱮ ᱟᱢ ᱦᱤᱞᱳᱜ ᱯᱟᱲᱦᱟᱣ ᱠᱚᱢᱮ᱾" ᱛᱚ ᱤᱧᱟᱹᱜ ᱡᱚᱭᱮᱱ ᱫᱚ 2024 ᱠᱷᱚᱡ ᱠᱟᱱᱟ᱾ 24 ᱠᱷᱚᱡ ᱯᱨᱟᱭ ᱢᱚᱴᱟᱢᱩᱴᱤ 1 ᱵᱚᱪᱷᱚᱨ ᱤᱧ ᱯᱟᱲᱦᱟᱣ ᱞᱮᱫ ᱠᱚᱣᱟ, ᱱᱚᱣᱟ ᱱᱤᱭᱟᱹ 25 ᱵᱟᱹᱭᱥᱟᱹᱠᱷ ᱢᱟᱥ ᱫᱷᱟᱹᱨᱤᱡ᱾ ᱟᱪᱪᱷᱟ᱾ ᱦᱳᱭ, ᱟᱫᱚ ᱟᱡ ᱡᱟᱦᱟᱸ ᱞᱮᱠᱟᱭ ᱢᱮᱱ ᱟᱠᱟᱫᱼᱟ, ᱠᱤᱪᱷᱩ ᱫᱤᱱ ᱵᱟᱝᱢᱟ ᱜᱚᱲᱚ ᱞᱮᱱᱟᱭ, ᱢᱮᱱᱠᱷᱟᱱ ᱟᱢ ᱩᱱᱟᱹᱜ ᱫᱤᱱᱮᱢ ᱯᱟᱲᱦᱟᱣ ᱟᱠᱟᱫ ᱠᱚᱣᱟ, ᱱᱚᱣᱟ ᱥᱟᱹᱨᱤ ᱠᱟᱛᱷᱟᱢ ᱞᱟᱹᱭᱮᱜᱼᱟ? ᱦᱮᱸ, ᱥᱟᱹᱨᱤ ᱠᱟᱛᱷᱟ᱾ ᱟᱨ ᱟᱹᱛᱩ ᱨᱮᱱ ᱦᱚᱲ ᱦᱚᱸᱠᱚ ᱞᱟᱹᱭ ᱫᱟᱲᱮᱭᱟᱜᱼᱟ᱾ ᱟᱪᱪᱷᱟ, ᱟᱢ ᱡᱟᱦᱟᱸᱭᱮᱢ ᱯᱟᱲᱦᱟᱣ ᱟᱠᱟᱫ ᱠᱚᱣᱟ, ᱥᱴᱩᱰᱮᱱᱴ ᱠᱚ ᱚᱱᱠᱟᱱ ᱠᱚ ᱢᱮᱱᱟᱜ ᱠᱚᱣᱟ, ᱟᱢ ᱡᱮ ᱯᱟᱲᱦᱟᱣ ᱟᱠᱟᱫ ᱠᱚᱣᱟ ᱢᱮᱱᱛᱮ ᱩᱱᱠᱩ ᱠᱚ ᱯᱨᱩᱯᱷ ᱞᱮᱠᱟᱛᱮ ᱩᱱᱠᱩ ᱠᱚ ᱞᱟᱹᱭ ᱫᱟᱲᱮᱭᱟᱜᱼᱟ ᱡᱮ ᱱᱩᱠᱩ ᱱᱩᱠᱩ ᱡᱮ ᱥᱟᱹᱨᱤᱜᱮ ᱱᱩᱭ ᱱᱩᱠᱩᱞ ᱜᱚᱢᱠᱮ ᱯᱟᱲᱦᱟᱣ ᱟᱠᱟᱫ ᱞᱮᱭᱟ ᱢᱮᱱᱛᱮ? ᱦᱮᱸ, ᱞᱟᱹᱭ ᱫᱟᱲᱮᱭᱟᱜᱼᱟ ᱠᱚ ᱜᱤᱫᱽᱨᱟᱹ᱾ ᱟᱪᱪᱷᱟ, ᱴᱷᱤᱠ ᱜᱮᱭᱟ, ᱢᱟ ᱛᱚ ᱟᱸᱡᱚᱢ ᱠᱮᱜᱼᱟ ᱵᱚᱱ, ᱵᱷᱚᱨᱚᱛ ᱢᱩᱨᱢᱩ ᱨᱮᱱ ᱵᱚᱭᱦᱟ ᱠᱟᱱᱟᱭ ᱱᱩᱠᱩᱞ ᱢᱩᱨᱢᱩ᱾ ᱛᱚ ᱡᱟᱦᱟᱸ ᱤᱛᱤᱦᱟᱥ ᱠᱟᱱᱟ ᱱᱤᱛᱚᱜ ᱴᱳᱴᱟᱞ ᱡᱟᱵᱚᱛᱤᱭᱚ, ᱱᱚᱣᱟ ᱨᱮ ᱛᱤᱱᱟᱹᱜ ᱜᱟᱱ ᱠᱷᱩᱥᱤ ᱢᱮᱱᱟᱜ ᱯᱮᱭᱟ, ᱠᱷᱩᱥᱤ ᱵᱟᱹᱱᱩᱜ ᱯᱮᱭᱟ, ᱟᱢ ᱞᱮᱠᱟᱛᱮ ᱪᱮᱫ ᱞᱮᱠᱟᱱ ᱠᱟᱛᱷᱟ ᱠᱚᱢ ᱫᱚᱦᱚᱭᱟ? ᱟᱨ ᱩᱱᱤ ᱢᱟᱭ ᱢᱮᱱ ᱠᱮᱫ ᱠᱤᱪᱷᱩ ᱫᱤᱱ ᱜᱮᱢ ᱜᱚᱲᱚ ᱞᱮᱱᱟ, ᱟᱫᱚ ᱱᱚᱣᱟ ᱠᱚ ᱤᱫᱤ ᱠᱟᱛᱮᱫ ᱟᱢ ᱪᱮᱫ ᱞᱮᱠᱟᱱ ᱠᱟᱛᱷᱟ ᱠᱚᱢ ᱫᱚᱦᱚᱭᱟ? ᱟᱢ ᱴᱳᱴᱟᱞ ᱞᱟᱹᱭ ᱛᱟᱵᱚᱱ ᱢᱮ᱾ ᱞᱟᱦᱟᱛᱮ ᱢᱟ ᱵᱷᱟᱭᱨᱟᱞᱚᱜ ᱠᱟᱱ ᱛᱟᱦᱮᱱᱟ, ᱚᱱᱟ ᱨᱮᱢᱟ ᱢᱟᱞᱚᱛᱤ ᱢᱩᱨᱢᱩ, ᱦᱮᱸ, ᱢᱮᱰᱟᱢ ᱢᱮᱱᱮᱫ ᱛᱟᱦᱮᱱᱟ, ᱢᱮᱱᱫᱟ, "ᱤᱧ ᱮᱠᱞᱟ ᱜᱤᱧ ᱯᱟᱲᱦᱟᱣᱮᱫ ᱠᱚ ᱛᱟᱦᱮᱱᱟ᱾" ᱢᱮᱱᱠᱷᱟᱱ ᱱᱚᱣᱟ ᱠᱚ ᱵᱷᱤᱰᱤᱭᱳ ᱧᱮᱞ ᱠᱟᱛᱮ ᱟᱞᱮ ᱟᱹᱛᱩ ᱨᱮᱱ ᱦᱚᱲ ᱢᱟ ᱡᱚᱛᱚ ᱜᱮᱠᱚ ᱵᱟᱲᱟᱭᱟ, ᱱᱚᱰᱮ ᱢᱟ 2020 ᱠᱷᱚᱱ ᱪᱟᱹᱞᱩ ᱠᱟᱛᱮ ᱠᱤᱪᱷᱩ ᱫᱤᱱ ᱟᱨᱚ ᱵᱚᱱᱫᱚ ᱞᱮᱱᱟ ᱥᱠᱩᱞ᱾ ᱵᱚᱱᱫᱚ ᱠᱟᱛᱮ ᱛᱟᱨᱯᱚᱨᱮ ᱢᱤᱫᱴᱮᱡ NGO ᱠᱚ ᱪᱟᱹᱞᱩ ᱨᱩᱣᱟᱹᱲ ᱞᱮᱫᱟ ᱠᱚ ᱥᱠᱩᱞ ᱫᱚ᱾ ᱯᱨᱚᱛᱷᱚᱢ ᱨᱮ ᱢᱮᱰᱤᱠᱮᱞ ᱠᱮᱢᱯ ᱠᱚ ᱠᱚᱨᱟᱣ ᱞᱮᱫᱟ, ᱛᱟᱨᱯᱚᱨᱮ ᱱᱚᱣᱟ ᱥᱠᱩᱞ ᱴᱟᱜ ᱠᱚ ᱪᱟᱹᱞᱩ ᱞᱮᱫᱟ ᱠᱚ᱾ ᱪᱟᱹᱞᱩ ᱞᱮᱫᱟ, ᱛᱟᱨᱯᱚᱨᱮ ᱢᱟᱥᱴᱟᱨ ᱦᱤᱥᱟᱹᱵ ᱛᱮᱫᱚ ᱛᱟᱦᱮᱸ ᱠᱟᱱᱟ ᱵᱟᱝᱠᱟ, ᱩᱱᱤ ᱫᱚ ᱦᱮᱰ ᱨᱮ ᱛᱟᱦᱮᱸ ᱠᱟᱱᱟᱭ, ᱯᱨᱚᱫᱷᱟᱱ ᱥᱤᱠᱠᱷᱚᱠ ᱦᱤᱥᱟᱹᱵ᱾ ᱛᱟᱨᱯᱚᱨᱮ ᱟᱹᱞᱤᱧ ᱫᱚ ᱮᱥᱤᱥᱴᱮᱱᱴ ᱴᱤᱪᱟᱨ ᱢᱮᱱᱛᱮ ᱛᱟᱦᱮᱸ ᱠᱟᱱᱟᱞᱤᱧ᱾ ᱟᱨ ᱡᱟᱦᱟᱸᱭ ᱡᱟᱭᱜᱟ ᱫᱟᱱ ᱠᱟᱫᱟᱭ, ᱢᱮᱱᱚᱠᱟ ᱢᱩᱨᱢᱩ, ᱩᱱᱤ ᱫᱚ ᱫᱟᱠᱟ ᱤᱥᱤᱱ ᱢᱮᱱᱛᱮ ᱫᱚᱦᱚ ᱞᱮᱫᱮᱭᱟᱞᱮ᱾ ᱥᱚᱯᱛᱟᱦᱚ ᱨᱮ ᱯᱮ ᱫᱤᱱ ᱤᱥᱤᱱᱚᱜ ᱠᱟᱱ ᱛᱟᱦᱮᱱᱟ ᱥᱚᱲᱮ᱾ ᱚᱱᱟ ᱫᱚ NGO ᱥᱮᱫ ᱠᱷᱚᱱ ᱜᱮᱠᱚ ᱮᱢᱚᱜ ᱠᱟᱱ ᱛᱟᱦᱮᱱᱟ, ᱮᱯᱞᱮᱴᱟᱥ ᱯᱷᱟᱣᱩᱱᱰᱮᱥᱚᱱ ᱢᱤᱫᱴᱟᱝ ᱤᱭᱟᱹ ᱢᱮᱱᱟᱜᱼᱟ, ᱚᱱᱛᱮ ᱠᱷᱚᱱ᱾ ᱟᱪᱪᱷᱟ, ᱡᱚᱠᱷᱚᱱ 2020 ᱠᱷᱚᱱᱟᱜ ᱮᱛᱚᱦᱚᱵ ᱛᱟᱠᱚ, ᱟᱨ ᱵᱮᱱ ᱢᱮᱱ ᱠᱮᱜᱼᱟ ᱡᱮ ᱵᱟᱝᱢᱟ ᱵᱚᱱᱫᱚ ᱛᱟᱦᱮᱸ ᱠᱟᱱᱟ, 20 ᱯᱚᱨᱮ ᱛᱤᱱ ᱫᱤᱱ ᱵᱚᱱᱫᱚ ᱛᱟᱦᱮᱸ ᱠᱟᱱᱟ? ᱟᱨ ᱰᱟᱭᱨᱮᱠᱴ ᱠᱤ 24 ᱠᱷᱚᱡ ᱡᱟᱦᱟᱸ NGO ᱵᱮᱱ ᱢᱮᱱ ᱠᱮᱜᱼᱟ ᱜᱚᱲᱚᱭᱮᱱᱟ ᱠᱚ, ᱰᱟᱭᱨᱮᱠᱴ ᱠᱤ 24 ᱠᱷᱚᱡ ᱥᱴᱟᱨᱴ ᱮᱱᱟ, ᱥᱮ 2020 ᱠᱷᱚᱡ ᱛᱤᱱ ᱫᱤᱱ ᱵᱚᱱᱫᱚ ᱛᱟᱦᱮᱸ ᱠᱟᱱᱟ, ᱟᱵᱮᱱ ᱪᱮᱫ ᱵᱮᱱ ᱵᱟᱲᱟᱭᱟ? ᱟᱹᱞᱤᱧ ᱫᱚᱞᱤᱧ ᱵᱟᱲᱟᱭᱟ ᱠᱤᱪᱷᱩ ᱫᱤᱱ ᱞᱟᱹᱜᱤᱫ ᱵᱚᱱᱫᱚ ᱛᱟᱦᱮᱸ ᱠᱟᱱᱟ᱾ ᱵᱚᱱᱫᱚ ᱛᱟᱦᱮᱸ ᱠᱟᱱᱟ, ᱩᱱ ᱥᱚᱢᱚᱭ ᱜᱮ ᱢᱤᱫᱴᱮᱡ ᱵᱩᱦᱩ ᱫᱟᱜ ᱨᱮ ᱢᱮᱱᱟᱭᱟ, ᱱᱚᱣᱟ ᱥᱠᱩᱞ ᱜᱮ ᱪᱟᱞᱟᱣ ᱛᱟᱦᱮᱱᱟᱭ, ᱚᱱᱠᱟᱱᱟᱜ ᱜᱮ, ᱩᱱᱠᱩᱣᱟᱜ NGO ᱤᱭᱟᱹ ᱥᱮᱫ ᱠᱷᱚᱡ ᱜᱮ᱾ ᱛᱚ ᱩᱱᱤ ᱜᱮ ᱱᱚᱰᱮ ᱫᱚᱭ ᱟᱹᱜᱩ ᱞᱮᱫ ᱠᱚᱣᱟ᱾ ᱪᱮᱫ ᱧᱩᱛᱩᱢ ᱠᱟᱱ ᱛᱟᱭᱟ ᱩᱱᱤᱭᱟᱜ ᱫᱚ? ᱥᱚᱱᱛᱳᱥ᱾ ᱴᱟᱭᱴᱮᱞ ᱫᱚ ᱦᱟᱸᱜ ᱵᱟᱹᱞᱤᱧ ᱫᱤᱥᱟᱹᱭᱮᱫ ᱛᱟᱭᱟ, ᱛᱚ ᱧᱩᱛᱩᱢ ᱫᱚ ᱥᱚᱱᱛᱳᱥ ᱠᱟᱱ ᱛᱟᱭᱟ, ᱥᱚᱱᱛᱳᱥ ᱥᱚᱨᱮᱱ᱾ ᱟᱪᱪᱷᱟ, ᱟᱫᱚ ᱛᱤᱱ ᱫᱤᱱ ᱜᱟᱱ ᱵᱚᱱᱫᱚ ᱛᱟᱦᱮᱸ ᱠᱟᱱᱟ? ᱢᱚᱴᱟᱢᱩᱴᱤ 1 ᱢᱟᱥ, 2 ᱢᱟᱥ, 1 ᱵᱚᱪᱷᱚᱨ, ᱛᱤᱱ ᱫᱤᱱ ᱵᱚᱱᱫᱚ ᱛᱟᱦᱮᱸ ᱠᱟᱱᱟ ᱡᱟᱦᱟᱸ ᱜᱮᱯ ᱛᱟᱞᱟᱨᱮ? ᱚᱱᱠᱟ ᱫᱚ ᱜᱮᱯ ᱨᱮᱫᱚ ᱯᱨᱟᱭ ᱢᱚᱴᱟᱢᱩᱴᱤ 3-4 ᱢᱟᱥ ᱫᱚ ᱵᱚᱱᱫᱚ ᱛᱟᱦᱮᱸ ᱠᱟᱱ ᱜᱮᱭᱟ᱾ 3-4 ᱢᱟᱥ ᱵᱚᱱᱫᱚ ᱛᱟᱦᱮᱸ ᱠᱟᱱᱟ᱾ ᱚᱱᱟ ᱫᱚ ᱞᱚᱠᱰᱟᱣᱩᱱ ᱠᱷᱟᱹᱛᱤᱨ ᱥᱮ ᱪᱮᱫ ᱠᱷᱟᱹᱛᱤᱨ? ᱵᱟᱝ, ᱵᱟᱝ, ᱞᱚᱠᱰᱟᱣᱩᱱ ᱯᱚᱨᱮ᱾ ᱟᱪᱪᱷᱟ, ᱟᱪᱪᱷᱟ᱾ ᱛᱤᱱᱟᱹᱜ ᱥᱟᱞ ᱠᱚᱨᱮ? ᱳᱭ 23᱾ 23 ᱠᱚᱨᱮ᱾ ᱦᱮᱸ, 23, ᱚᱱᱟ ᱠᱚᱨᱮ ᱜᱮ᱾ ᱦᱳᱭ, ᱟᱫᱚ ᱡᱟᱭᱦᱳᱠ, ᱱᱤᱛᱚᱜ ᱡᱟᱦᱟᱸ ᱟᱢ ᱫᱟᱫᱟ ᱡᱟᱦᱟᱸ ᱞᱮᱠᱟ ᱜᱮᱛᱚᱭ ᱞᱟᱹᱭ ᱠᱟᱣᱟᱫ ᱢᱮᱜᱮᱭᱟ ᱡᱩᱫᱤᱭᱳ, ᱟᱨ ᱟᱢ ᱵᱚᱭᱦᱟ ᱞᱮᱠᱟᱛᱮ ᱟᱨᱚ ᱟᱢᱮᱢ ᱡᱚᱭᱮᱱ ᱨᱩᱣᱟᱹᱲ ᱠᱮᱫᱟ, ᱢᱮᱱᱠᱷᱟᱱ ᱵᱷᱚᱨᱚᱛ ᱢᱩᱨᱢᱩ ᱪᱮᱫᱟᱜ ᱮ ᱵᱟᱹᱜᱤ ᱠᱮᱫᱟ, ᱡᱟᱦᱟᱱᱟᱜ ᱮᱢ ᱵᱟᱲᱟᱭᱟ? ᱚᱱᱟ ᱫᱚ ᱵᱟᱹᱞᱤᱧ ᱵᱟᱲᱟᱭᱟ ᱩᱱᱟᱹᱜ ᱫᱚ, ᱩᱱᱤᱭᱟᱜ ᱵᱤᱥᱚᱭ ᱛᱮᱫᱚ᱾ ᱟᱪᱪᱷᱟ᱾ ᱛᱚ ᱩᱱᱤ ᱵᱟᱹᱜᱤ ᱠᱮᱫᱟᱭ, ᱩᱱ ᱨᱮᱜᱮ ᱟᱹᱞᱤᱧ ᱫᱚ ᱢᱮᱛᱟᱫ ᱞᱤᱧᱟᱹ, "ᱛᱚᱵᱮ ᱟᱢᱮᱢ ᱡᱚᱭᱮᱱ ᱢᱮ ᱱᱚᱣᱟ ᱨᱮ᱾" ᱟᱪᱪᱷᱟ᱾ ᱩᱱᱨᱮ ᱟᱹᱞᱤᱧ ᱞᱤᱧ ᱡᱚᱭᱮᱱ ᱞᱮᱫᱟ᱾ ᱟᱪᱪᱷᱟ, ᱛᱟᱦᱚᱞᱮ 2020 ᱠᱷᱚᱱ ᱡᱟᱦᱟᱸ ᱪᱟᱹᱞᱩᱜ ᱠᱟᱱ ᱛᱟᱦᱮᱸ ᱠᱟᱱᱟ, ᱛᱚᱠᱷᱚᱱ ᱫᱚ ᱟᱵᱮᱱ ᱫᱚ ᱠᱳᱱᱳ ᱨᱤᱯᱳᱨᱴ ᱵᱟᱵᱮᱱ ᱵᱟᱲᱟᱭ ᱠᱟᱱ ᱛᱟᱦᱮᱸ ᱠᱟᱱᱟ? ᱵᱟᱹᱞᱤᱧ ᱵᱟᱲᱟᱭᱟ᱾ ᱚᱱᱟ ᱨᱮᱫᱚ ᱜᱚᱲᱚ ᱦᱚᱸ ᱵᱟᱵᱮᱱ ᱛᱟᱦᱮᱸ ᱠᱟᱱᱟ ᱟᱵᱮᱱ ᱫᱚ? ᱵᱟᱹᱞᱤᱧ ᱛᱟᱦᱮᱸ ᱠᱟᱱᱟ ᱩᱱ ᱨᱮᱫᱚ, ᱦᱮᱸ᱾ ᱯᱚᱨᱮ ᱡᱟᱦᱟᱸᱭ NGO, ᱡᱟᱦᱟᱸᱭ ᱫᱚ ᱠᱤ ᱱᱩᱠᱩ ᱯᱷᱮᱥᱵᱩᱠ ᱠᱚᱨᱮ ᱠᱚ ᱥᱚᱫᱚᱨᱚᱜ ᱠᱟᱱᱟ, ᱩᱱᱠᱩ ᱜᱮ? ᱦᱮᱸ, ᱦᱮᱸ, ᱦᱮᱸ᱾ ᱪᱮᱫ ᱧᱩᱛᱩᱢ ᱛᱟᱭ ᱜᱚᱢᱠᱮ ᱩᱱᱤᱭᱟᱜ ᱫᱚ? ᱚᱱᱟ ᱫᱚ ᱮᱯᱞᱮᱴᱟᱥ ᱯᱷᱟᱣᱩᱱᱰᱮᱥᱚᱱ ᱢᱮᱱᱛᱮ ᱛᱟᱦᱮᱸ ᱠᱟᱱᱟ᱾ ᱚᱱᱟ ᱯᱷᱮᱥᱴᱚᱱ ᱦᱚᱸ ᱩᱱᱠᱩᱣᱟᱜ ᱯᱟᱲᱦᱟᱣᱮᱫ ᱠᱚ ᱛᱟᱦᱮᱱᱟ, ᱚᱱᱟ ᱯᱮᱪᱷᱚᱱ ᱨᱮ ᱞᱟᱜᱟᱣ ᱛᱟᱦᱮᱱ᱾ ᱛᱟᱨᱯᱚᱨᱮ ᱯᱨᱚᱛᱛᱮᱠ ᱫᱤᱱ ᱞᱳᱠᱮᱥᱚᱱ ᱠᱮᱢᱮᱨᱟ ᱛᱮ ᱯᱷᱳᱴᱳ ᱠᱟᱛᱮ ᱠᱩᱞ ᱦᱩᱭᱩᱜ ᱠᱟᱱ ᱛᱟᱦᱮᱱᱟ ᱯᱨᱚᱛᱛᱮᱠ ᱫᱤᱱ᱾ ᱟᱪᱪᱷᱟ, ᱟᱫᱚ ᱩᱱᱠᱩ ᱮᱯᱞᱮᱴᱟᱥ ᱯᱷᱟᱣᱩᱱᱰᱮᱥᱚᱱ ᱡᱟᱦᱟᱸᱭ ᱵᱮᱱ ᱞᱟᱹᱭᱮᱜᱼᱟ, ᱚᱱᱟ ᱨᱮᱱ ᱳᱱᱟᱨ ᱚᱠᱚᱭ ᱠᱟᱱᱟᱭ? ᱡᱟᱦᱟᱸᱭ ᱯᱷᱮᱥᱵᱩᱠ ᱨᱮ ᱪᱮᱫ ᱧᱩᱛᱩᱢ ᱦᱟᱸᱜ ᱵᱷᱟᱭᱨᱟᱞᱚᱜ ᱠᱟᱱ ᱛᱟᱭᱟ, ᱩᱱᱤ ᱠᱟᱱ ᱜᱮᱭᱟᱭ? ᱦᱮᱸ, ᱩᱱᱤ ᱜᱮ, ᱥᱩᱵᱷᱚᱢ ᱢᱩᱠᱷᱟᱨᱡᱤ᱾ ᱥᱩᱵᱷᱚᱢ ᱢᱩᱠᱷᱟᱨᱡᱤ᱾ ᱟᱪᱪᱷᱟ, ᱟᱫᱚ ᱱᱚᱣᱟ ᱯᱷᱟᱣᱩᱱᱰᱮᱥᱚᱱ ᱯᱟᱦᱴᱟ ᱥᱮᱱ ᱠᱷᱚᱱ ᱜᱮ ᱠᱤ ᱚᱱᱟ ᱡᱟᱦᱟᱸ ᱟᱝᱜᱽᱨᱚᱵ ᱠᱚᱠᱚ ᱧᱟᱢ ᱟᱠᱟᱜᱼᱟ ᱥᱮ ᱢᱤᱰ ᱰᱮ ᱢᱤᱞ ᱠᱚ ᱥᱮᱛᱟᱜ ᱥᱮᱛᱟᱜ ᱩᱱᱠᱩ ᱠᱚ ᱮᱢᱚᱜ ᱠᱟᱱ ᱛᱟᱦᱮᱸ ᱠᱟᱱᱟ? ᱟᱹᱞᱤᱧ ᱫᱚ ᱱᱤᱭᱟᱹ ᱜᱮ ᱞᱟᱹᱭᱟᱞᱤᱧ ᱠᱟᱱ ᱛᱟᱦᱮᱱᱟ, ᱟᱡ ᱜᱮ, ᱵᱟᱝᱠᱟ ᱢᱩᱨᱢᱩ ᱜᱮ, ᱱᱚᱣᱟ ᱟᱝᱜᱽᱨᱚᱵ ᱠᱚ ᱡᱟᱦᱟᱸ ᱠᱚ ᱧᱟᱢ ᱠᱮᱫᱟ ᱠᱚ, ᱚᱱᱟ ᱫᱚ ᱟᱞᱮ ᱱᱤᱡᱮ ᱛᱮᱜᱮ ᱞᱮ ᱱᱟᱯ ᱞᱮᱫᱟ᱾ ᱩᱱᱠᱩ ᱨᱮᱱ ᱜᱮ ᱢᱤᱫᱴᱮᱡ ᱥᱴᱟᱯ ᱦᱮᱡ ᱞᱮᱱᱟᱭ ᱟᱨ ᱱᱟᱯ ᱠᱟᱛᱮ ᱱᱤᱡᱮ ᱤᱫᱤ ᱠᱮᱫᱟ ᱠᱚ, ᱟᱨ ᱚᱱᱟ ᱱᱤᱛᱚᱜ ᱡᱟᱦᱟᱸ ᱠᱚ ᱦᱚᱨᱚᱜ ᱮᱫᱟ, ᱚᱱᱟ ᱫᱚ ᱩᱱᱠᱩ ᱜᱮᱠᱚ ᱮᱢ ᱠᱮᱫᱟ ᱠᱚ᱾ ᱟᱨ ᱡᱚᱢᱟᱜ ᱦᱚᱸᱠᱚ ᱮᱢᱮᱫ ᱛᱟᱦᱮᱱᱟ ᱥᱚᱯᱛᱟᱦᱚ ᱨᱮ ᱯᱮ ᱫᱤᱱ ᱠᱟᱛᱮ, ᱥᱚᱲᱮ ᱦᱩᱭᱩᱜ ᱠᱟᱱ ᱛᱟᱦᱮᱱᱟ᱾ ᱚᱱᱟ ᱥᱚᱲᱮ ᱫᱚ ᱤᱥᱤᱱᱮᱫ ᱛᱟᱦᱮᱱᱟ ᱩᱱᱤ ᱢᱮᱱᱚᱠᱟ ᱢᱩᱨᱢᱩ, ᱩᱱᱤ᱾ ᱟᱪᱪᱷᱟ, ᱟᱪᱪᱷᱟ, ᱩᱱ ᱥᱚᱢᱚᱭ ᱫᱚ ᱛᱟᱦᱚᱞᱮ ᱱᱩᱭ ᱢᱟᱞᱚᱛᱤ ᱢᱩᱨᱢᱩ ᱫᱚᱭ ᱛᱟᱦᱮᱸ ᱠᱟᱱᱟ ᱥᱮ ᱵᱟᱝ ᱚᱱᱟ ᱥᱠᱩᱞ ᱨᱮᱱ ᱢᱟᱪᱮᱛᱟᱹᱱᱤ ᱞᱮᱠᱟᱛᱮ? ᱵᱟᱝ, ᱵᱟᱝ, ᱩᱱ ᱨᱮᱫᱚ ᱵᱟᱝ᱾ ᱟᱹᱞᱤᱧ ᱢᱟ ᱵᱟᱲᱟᱭ ᱠᱮᱜᱼᱟ ᱞᱤᱧ ᱵᱟᱝᱠᱟ ᱢᱩᱨᱢᱩ, ᱩᱱᱤ ᱢᱮᱱ ᱜᱮᱭᱟ, ᱛᱟᱨᱯᱚᱨᱮ ᱟᱹᱞᱤᱧ ᱱᱩᱠᱩᱞ ᱢᱩᱨᱢᱩ, ᱟᱨ ᱩᱱᱤ ᱫᱟᱠᱟ ᱤᱥᱤᱱ ᱞᱮᱠᱟᱛᱮ ᱩᱱᱤ ᱛᱟᱦᱮᱸ ᱠᱟᱱᱟ, ᱢᱮᱱᱚᱠᱟ ᱢᱩᱨᱢᱩ᱾ ᱛᱟᱨᱯᱚᱨᱮ ᱠᱤᱪᱷᱩ ᱫᱤᱱ ᱪᱟᱞᱟ ᱪᱟᱞᱟᱛᱮ ᱟᱨ ᱢᱤᱫ ᱦᱚᱲ, ᱩᱱᱤ ᱵᱟᱝᱠᱟ ᱢᱩᱨᱢᱩ ᱜᱮ ᱢᱮᱱᱫᱟᱭ, ᱦᱟᱛᱟᱭᱮᱭᱟᱵᱚᱱ, ᱩᱱᱤ ᱪᱤᱛᱛᱚᱨᱚᱧᱡᱚᱱ᱾ ᱛᱚ ᱩᱱᱤ ᱦᱚᱸ ᱱᱤᱛᱚᱜ ᱫᱚ ᱠᱳᱱᱳ ᱠᱟᱨᱚᱱ ᱵᱚᱥᱚᱛᱮ ᱵᱟᱹᱱᱩᱭᱟ, ᱛᱚ ᱟᱡᱨᱮᱱ ᱦᱚᱲᱮ ᱯᱟᱲᱦᱟᱣ ᱠᱚ ᱠᱟᱱᱟ, ᱣᱟᱭᱤᱯ᱾ ᱟᱪᱪᱷᱟ, ᱴᱷᱤᱠ᱾ ᱟᱪᱪᱷᱟ, ᱴᱟᱠᱟ ᱯᱚᱭᱥᱟ ᱠᱚ ᱟᱯᱮ ᱯᱮ ᱧᱟᱢᱮᱫ ᱛᱟᱦᱮᱸ ᱠᱟᱱᱟ ᱥᱮ ᱵᱟᱝ? ᱡᱟᱦᱟᱸ ᱯᱷᱟᱣᱩᱱᱰᱮᱥᱚᱱ ᱵᱮᱱ ᱞᱟᱹᱭ ᱠᱮᱜᱼᱟ, ᱡᱟᱦᱟᱸ NGO ᱵᱮᱱ ᱞᱟᱹᱭ ᱠᱮᱜᱼᱟ, ᱟᱯᱮ ᱵᱮᱛᱚᱱ ᱠᱚᱯᱮ ᱧᱟᱢᱮᱫ ᱛᱟᱦᱮᱸ ᱠᱟᱱᱟ ᱥᱮ ᱵᱟᱝ? ᱵᱮᱛᱚᱱ ᱫᱚ ᱦᱟᱸᱜ ᱟᱹᱞᱤᱧ ᱫᱚ ᱵᱟᱝᱠᱟ ᱢᱩᱨᱢᱩ ᱜᱮ ᱮᱢᱟᱞᱤᱧ ᱠᱟᱱ ᱛᱟᱦᱮᱱᱟ 500 ᱠᱟᱛᱮ ᱪᱟᱸᱫᱳ ᱨᱮ᱾ ᱟᱪᱪᱷᱟ᱾ ᱱᱤᱭᱟᱹ ᱜᱮ᱾ ᱟᱪᱪᱷᱟ, ᱟᱫᱚ ᱚᱱᱟ ᱠᱟᱹᱴᱤᱡ ᱞᱤᱧ ᱠᱩᱞᱤ ᱧᱚᱜ ᱵᱮᱱᱟ, ᱢᱚᱴᱟᱢᱩᱴᱤ ᱴᱳᱴᱟᱞ ᱛᱤᱱᱟᱹᱜ ᱢᱟᱥ ᱥᱮ ᱛᱤᱱᱟᱹᱜ ᱵᱚᱪᱷᱚᱨ ᱵᱮᱱ ᱯᱟᱲᱦᱟᱣ ᱞᱮᱫ ᱠᱚᱣᱟ? ᱠᱟᱹᱴᱤᱡ ᱞᱟᱹᱭ ᱵᱮᱱ ᱥᱮ, ᱟᱵᱮᱱ ᱛᱤᱱᱟᱹᱜ ᱵᱚᱪᱷᱚᱨ ᱵᱮᱱ ᱛᱟᱦᱮᱸ ᱠᱟᱱᱟ? ᱟᱹᱞᱤᱧ ᱱᱚᱰᱮ ᱛᱚ ᱚᱱᱮ 2024 ᱨᱮ ᱡᱚᱭᱮᱱ ᱞᱮᱫᱟᱞᱤᱧ᱾ 24 ᱠᱷᱚᱱ 25 ᱵᱟᱹᱭᱥᱟᱹᱠᱷ ᱫᱷᱟᱹᱨᱤᱡ᱾ ᱟᱪᱪᱷᱟ, ᱢᱟᱱᱮ ᱟᱹᱰᱤ ᱫᱤᱱ ᱜᱮᱵᱮᱱ ᱛᱟᱦᱮᱸ ᱠᱟᱱᱟ? ᱦᱮᱸ, ᱟᱹᱰᱤ ᱫᱤᱱ ᱜᱮ᱾ ᱢᱮᱱᱠᱷᱟᱱ ᱵᱟᱝᱠᱟ ᱢᱩᱨᱢᱩ ᱜᱚᱢᱠᱮ ᱢᱮᱱᱟ ᱡᱮ ᱠᱤᱪᱷᱩ ᱫᱤᱱᱮ ᱦᱮᱡ ᱞᱮᱱᱟ᱾ ᱵᱟᱝ, ᱟᱫᱚ ᱱᱚᱝᱠᱟ ᱪᱮᱫᱟᱜ ᱮ ᱢᱮᱱᱮᱫᱼᱟ? ᱮᱴᱮᱱᱰᱮᱱᱥ ᱛᱚ ᱧᱩᱛᱩᱢ ᱥᱩᱦᱤ ᱜᱮ ᱢᱮᱱᱟᱜᱼᱟ, ᱯᱟᱨ ᱰᱮ ᱯᱨᱚᱛᱛᱮᱠ ᱫᱤᱱ ᱥᱩᱦᱤᱭᱮᱫ ᱛᱟᱦᱮᱱᱟᱞᱮ᱾ ᱟᱪᱪᱷᱟ᱾ ᱟᱞᱮᱭᱟᱜ ᱱᱚᱣᱟ ᱡᱟᱦᱟᱸ ᱢᱟᱥᱴᱟᱨ ᱤᱭᱟᱹ, ᱚᱱᱟ ᱛᱚ ᱢᱮᱱᱟᱜᱼᱟ, ᱚᱱᱟᱨᱮ ᱨᱳᱡᱮ ᱥᱩᱦᱤᱭᱮᱫ ᱛᱟᱦᱮᱱᱟᱞᱮ᱾ ᱦᱳᱭ, ᱟᱫᱚ ᱱᱚᱰᱮ ᱦᱚᱸ ᱟᱹᱰᱤ ᱢᱟᱨᱟᱝ ᱠᱟᱛᱷᱟ ᱠᱟᱱᱟ, ᱡᱟᱦᱟᱸ ᱟᱡ ᱯᱷᱨᱤ ᱛᱮᱭ ᱯᱟᱲᱦᱟᱣᱮᱫ ᱠᱚᱣᱟ ᱜᱤᱫᱽᱨᱟᱹ, ᱱᱚᱝᱠᱟ ᱠᱤᱱ ᱢᱮᱱ ᱟᱠᱟᱫᱼᱟ᱾ ᱥᱟᱹᱨᱤ ᱜᱮ ᱱᱚᱣᱟ ᱫᱚ ᱯᱷᱨᱤ ᱛᱮ ᱯᱟᱲᱦᱟᱣ ᱢᱮᱱ ᱞᱮᱠᱟᱱᱟᱜ ᱜᱮ ᱥᱠᱩᱞ ᱠᱟᱱᱟ, ᱥᱮ ᱴᱷᱤᱠᱮ ᱢᱮᱱᱮᱫᱼᱟ ᱥᱮ ᱵᱷᱩᱞᱮ ᱢᱮᱱᱮᱫᱼᱟ? ᱟᱹᱞᱤᱧᱟᱜ ᱩᱪᱤᱛ ᱛᱮᱫᱚ ᱯᱷᱨᱤ ᱫᱚ ᱪᱤᱠᱟᱹ, ᱢᱟᱱᱮ ᱟᱹᱞᱤᱧ ᱡᱮᱦᱮᱛᱩ ᱟᱡ ᱯᱚᱭᱥᱟᱭ ᱮᱢᱟᱞᱤᱧ ᱠᱟᱱ ᱛᱟᱦᱮᱸᱫ, ᱟᱡ ᱦᱚᱸ ᱱᱤᱥᱪᱚᱭ ᱧᱟᱢᱮᱫ ᱜᱮ ᱛᱟᱦᱮᱱᱟ, ᱛᱚᱵᱮ ᱥᱮ ᱟᱹᱞᱤᱧ ᱦᱚᱸ ᱮᱢᱟᱞᱤᱧ ᱠᱟᱱ ᱛᱟᱦᱮᱱᱟ᱾ ᱴᱷᱤᱠ᱾ ᱟᱹᱞᱤᱧ ᱛᱟᱨᱯᱚᱨᱮ ᱩᱱᱤ ᱫᱟᱠᱟ ᱤᱥᱤᱱᱤᱡ ᱦᱚᱸ ᱟᱹᱞᱤᱧᱟᱜ ᱟᱡ ᱜᱮ ᱞᱟᱹᱭ ᱠᱟᱜ ᱞᱤᱧᱟᱹ, ᱩᱱᱤ 500 ᱟᱨ ᱤᱧ 500 ᱟᱨ ᱟᱡ 500᱾ ᱟᱭᱟᱜ ᱢᱚᱪᱟ ᱛᱮᱫᱚ ᱚᱱᱟ ᱜᱮ ᱞᱟᱹᱭ ᱠᱮᱫᱟᱭ᱾ ᱟᱪᱪᱷᱟ᱾ ᱛᱚ ᱦᱤᱛᱚᱜ ᱟᱹᱞᱤᱧ ᱞᱤᱧ ᱧᱮᱞ ᱮᱫᱟ ᱥᱩᱵᱷᱚᱢ ᱢᱩᱠᱷᱟᱨᱡᱤ ᱯᱳᱥᱴ ᱠᱟᱫᱟᱭ ᱯᱷᱮᱥᱵᱩᱠ ᱯᱮᱡᱽ ᱨᱮ, ᱡᱮ ᱵᱟᱝᱢᱟ ᱵᱟᱝᱠᱟ ᱢᱩᱨᱢᱩ ᱫᱚ 2500 ᱠᱟᱛᱮ ᱮᱢᱟᱭ ᱠᱟᱱ ᱛᱟᱦᱮᱱᱟ, ᱟᱨ ᱫᱟᱠᱟ ᱤᱥᱤᱱ 600 ᱠᱟᱛᱮ ᱮᱢᱟᱭ ᱠᱟᱱ ᱛᱟᱦᱮᱱᱟ, ᱵᱟᱭ ᱢᱟᱱᱟᱣ ᱞᱮᱱᱟ, ᱯᱚᱨᱮ ᱟᱨᱚ 100 ᱵᱟᱲᱦᱟᱣ ᱠᱟᱫᱟ, 700 ᱠᱟᱛᱮ᱾ ᱟᱪᱪᱷᱟ᱾ ᱟᱨᱚ ᱱᱤᱛᱚᱜ ᱧᱮᱞᱚᱜ ᱠᱟᱱᱟ, ᱚᱱᱟ ᱤᱭᱟᱹ ᱨᱮᱜᱮ ᱞᱤᱧ ᱧᱮᱞ ᱠᱮᱫᱟ, ᱟᱹᱞᱤᱧ ᱫᱚ ᱵᱟᱭ ᱞᱟᱹᱭ ᱠᱟᱜ ᱞᱤᱧᱟ ᱦᱤᱥᱟᱹᱵ ᱠᱚᱫᱚ ᱪᱮᱫ ᱦᱚᱸ ᱩᱱᱤ ᱫᱚ᱾ ᱟᱹᱞᱤᱧ ᱫᱚ ᱥᱩᱫᱷᱩ ᱞᱤᱧ ᱯᱟᱲᱦᱟᱣ ᱠᱚ ᱠᱮᱭᱟ, ᱥᱮᱛᱟᱜ ᱞᱤᱧ ᱪᱟᱞᱟᱜ ᱠᱮᱭᱟ, ᱯᱟᱲᱦᱟᱣ ᱠᱮᱭᱟᱞᱤᱧ, ᱢᱟᱥᱮ ᱨᱮ 500 ᱠᱟᱛᱮ ᱠᱩᱞ ᱟᱹᱞᱤᱧ ᱠᱮᱭᱟ ᱟᱡ ᱜᱮ᱾ ᱦᱤᱥᱟᱹᱵ ᱠᱚᱫᱚ ᱵᱟᱭ ᱞᱟᱹᱭ ᱟᱹᱞᱤᱧ ᱠᱮᱭᱟ ᱩᱱᱟᱹᱜ ᱫᱚ᱾ ᱛᱚ ᱛᱟᱦᱚᱞᱮ ᱢᱟᱥᱮ ᱢᱟᱥᱮ 500 ᱴᱟᱠᱟ ᱠᱟᱛᱮ ᱵᱮᱱ ᱧᱟᱢᱮᱫ ᱛᱟᱦᱮᱸ ᱠᱟᱱᱟ? ᱦᱮᱸ, ᱟᱹᱞᱤᱧ ᱢᱟᱥᱮ ᱢᱟᱥᱮ 500 ᱠᱟᱛᱮ᱾ ᱦᱳᱭ᱾ ᱟᱪᱪᱷᱟ, ᱟᱫᱚ ᱥᱩᱵᱷᱚᱢ ᱢᱩᱠᱷᱟᱨᱡᱤ ᱡᱟᱦᱟᱸᱭ ᱠᱟᱱᱟᱭ, ᱱᱩᱭ ᱦᱚᱸ ᱠᱤᱱᱛᱩᱭ ᱞᱟᱹᱭ ᱠᱟᱜᱼᱟ ᱡᱮ ᱤᱧ ᱫᱚ ᱢᱟᱞᱚᱛᱤ ᱫᱚ ᱵᱟᱹᱧ ᱩᱨᱩᱢᱮᱭᱟ᱾ ᱛᱟᱦᱚᱞᱮ ᱠᱤ ᱡᱟᱦᱟᱸ ᱟᱯᱮ ᱯᱮ ᱪᱟᱹᱞᱩ ᱞᱮᱜᱼᱟ, ᱥᱟᱹᱨᱤ ᱜᱮ ᱠᱤ ᱢᱟᱞᱚᱛᱤ ᱫᱚ ᱚᱸᱰᱮ ᱫᱚ ᱩᱱ ᱥᱚᱢᱚᱭ ᱵᱟᱭ ᱛᱟᱦᱮᱸ ᱠᱟᱱᱟ, ᱠᱞᱟᱥ ᱠᱚᱫᱚ ᱵᱟᱭ ᱠᱚᱨᱟᱣᱮᱫ ᱛᱟᱦᱮᱸ ᱠᱟᱱᱟ? ᱥᱮ ᱡᱮᱦᱮᱛᱩ ᱥᱩᱵᱷᱚᱢ ᱦᱚᱸᱭ ᱢᱮᱱᱮᱫᱼᱟ ᱡᱮ ᱤᱧ ᱫᱚ ᱵᱟᱹᱧ ᱩᱨᱩᱢᱮᱭᱟ, ᱩᱱᱤ ᱠᱤ ᱵᱟᱭ ᱠᱚᱨᱟᱣᱮᱫ ᱛᱟᱦᱮᱸ ᱠᱟᱱᱟ ᱠᱞᱟᱥ ᱠᱚᱫᱚ? ᱵᱟᱝ, 2024 ᱟᱞᱮ, ᱤᱧ ᱡᱚᱠᱷᱚᱱ ᱠᱷᱚᱱᱤᱧ ᱡᱚᱭᱮᱱ ᱠᱮᱫᱟ, ᱩᱱ ᱠᱷᱚᱱ ᱫᱚ ᱩᱱᱤ ᱫᱚ ᱵᱟᱭ ᱛᱟᱦᱮᱸ ᱠᱟᱱᱟ, ᱟᱞᱮ ᱯᱮ ᱦᱚᱲ ᱜᱮ ᱛᱟᱦᱮᱸ ᱠᱟᱱᱟᱞᱮ ᱩᱱ ᱨᱮᱫᱚ᱾ ᱛᱟᱦᱚᱞᱮ ᱢᱟᱞᱚᱛᱤ ᱫᱚ ᱛᱤᱥ ᱠᱷᱚᱡ ᱟᱨᱚ ᱠᱞᱟᱥ ᱠᱚᱨᱟᱣ ᱮ ᱫᱷᱩᱨᱟᱹᱣ ᱮᱱᱟ? ᱟᱵᱮᱱᱟᱜ ᱠᱟᱛᱷᱟ ᱞᱮᱠᱟᱛᱮ ᱪᱮᱫ ᱵᱮᱱ ᱵᱟᱲᱟᱭᱟ? ᱚᱱᱟ ᱢᱟ ᱟᱹᱞᱤᱧ ᱵᱟᱹᱭᱥᱟᱹᱠᱷ ᱫᱷᱟᱹᱨᱤᱡ ᱞᱤᱧ ᱠᱞᱟᱥ ᱞᱮᱫ ᱠᱚᱣᱟ, ᱩᱱ ᱫᱷᱟᱹᱨᱤᱡ ᱢᱟ ᱵᱟᱹᱞᱤᱧ ᱧᱮᱞ ᱞᱮᱫᱮᱭᱟ᱾ ᱛᱟᱨᱯᱚᱨᱮ ᱠᱟᱹᱢᱤ ᱞᱤᱧ ᱪᱟᱞᱟᱣᱮᱱᱟ ᱚᱸᱰᱮ ᱯᱮᱱᱰᱮᱞ ᱠᱟᱹᱢᱤ, ᱛᱟᱨᱯᱚᱨᱮ ᱤᱭᱩᱴᱩᱵᱽ ᱨᱮᱞᱤᱧ ᱧᱮᱞ ᱮᱫᱟ ᱵᱟᱝᱢᱟ ᱢᱟᱞᱚᱛᱤ ᱯᱟᱲᱦᱟᱣᱮᱫ ᱠᱚᱣᱟ ᱚᱸᱰᱮ, ᱵᱷᱟᱭᱨᱟᱞ ᱟᱠᱟᱱᱟ᱾ ᱟᱪᱪᱷᱟ, ᱟᱫᱚ ᱵᱷᱟᱭᱨᱟᱞ ᱠᱷᱚᱱᱟᱜ ᱦᱚᱸ ᱞᱟᱦᱟᱛᱮ ᱯᱟᱲᱦᱟᱣ ᱞᱮᱫ ᱠᱚᱣᱟᱭ ᱥᱮ ᱵᱟᱝ, ᱟᱵᱮᱱ ᱵᱮᱱ ᱵᱟᱲᱟᱭᱟ ᱡᱮᱦᱮᱛᱩ ᱟᱛᱳ ᱨᱮᱱ ᱠᱟᱱᱟ ᱯᱮ᱾ ᱵᱷᱟᱭᱨᱟᱞ ᱮᱱᱟᱭ ᱡᱮᱫᱤᱱ ᱦᱤᱞᱳᱜ, ᱚᱱᱟ ᱞᱟᱦᱟᱛᱮ ᱛᱤᱱᱟᱹᱜ ᱫᱤᱱ ᱜᱟᱱᱮ ᱯᱟᱲᱦᱟᱣ ᱞᱮᱫ ᱠᱚᱣᱟ, ᱱᱚᱣᱟ ᱠᱚ ᱠᱤ ᱨᱤᱯᱳᱨᱴ ᱢᱮᱱᱟᱜᱼᱟ? ᱱᱚᱣᱟ ᱠᱚᱫᱚ ᱚᱱᱠᱟ ᱫᱚ ᱵᱟᱹᱞᱤᱧ ᱵᱟᱲᱟᱭ ᱠᱮᱭᱟ, ᱛᱚ ᱞᱟᱦᱟ ᱛᱮᱫᱚ ᱯᱟᱲᱦᱟᱣᱮᱫ ᱠᱚ ᱛᱟᱦᱮᱱ ᱠᱚ ᱚᱱᱮ ᱯᱮ ᱦᱚᱲ ᱫᱟᱫᱟ, ᱵᱷᱚᱨᱚᱛ ᱢᱩᱨᱢᱩ ᱟᱨ ᱵᱟᱝᱠᱟ ᱢᱩᱨᱢᱩ ᱟᱨ ᱢᱟᱞᱚᱛᱤ ᱢᱩᱨᱢᱩ᱾ ᱟᱪᱪᱷᱟ, ᱟᱪᱪᱷᱟ᱾ ᱛᱚ ᱚᱠᱚᱭ ᱚᱠᱚᱭ ᱚᱠᱟᱴᱟᱜ ᱫᱟᱭᱤᱛᱛᱚ ᱨᱮᱠᱚ ᱛᱟᱦᱮᱸ ᱠᱟᱱᱟ ᱚᱱᱟ ᱫᱚ ᱦᱟᱸᱜ ᱵᱟᱹᱞᱤᱧ ᱵᱟᱲᱟᱭᱟ᱾ ᱟᱪᱪᱷᱟ, ᱟᱫᱚ ᱱᱚᱣᱟ ᱠᱚ ᱤᱫᱤ ᱠᱟᱛᱮ ᱟᱯᱮ ᱛᱤᱱᱟᱹᱜ ᱠᱩᱥᱤ ᱯᱮ ᱵᱩᱡᱮᱜᱼᱟ ᱥᱮ ᱪᱮᱫ ᱠᱚ ᱵᱷᱩᱞ ᱠᱤᱱ ᱢᱮᱱᱮᱜᱼᱟ? ᱚᱱᱠᱟᱱᱟᱜ ᱠᱤ ᱡᱟᱦᱟᱱᱟᱜ ᱟᱨᱚ ᱵᱷᱩᱞ ᱠᱚ ᱢᱮᱱᱟᱜᱼᱟ ᱟᱛᱳ ᱯᱟᱥᱴᱟ ᱥᱮᱱ ᱠᱷᱚᱱ? ᱟᱨ ᱟᱵᱮᱱᱟᱜ ᱠᱟᱛᱷᱟ ᱡᱟᱦᱟᱸ ᱩᱠᱩᱞᱮᱱᱟ, ᱡᱟᱦᱟᱸ ᱫᱚᱭ ᱢᱮᱱᱮᱜᱼᱟ ᱠᱤᱪᱷᱩ ᱫᱤᱱ, ᱟᱨ ᱡᱟᱦᱟᱸ ᱟᱵᱮᱱ ᱵᱮᱱ ᱢᱮᱱᱮᱜᱼᱟ ᱵᱚᱦᱩᱛ ᱫᱤᱱ, ᱢᱮᱱᱠᱷᱟᱱ ᱮᱴᱮᱱᱰᱮᱱᱥ ᱨᱮᱜᱮ ᱯᱨᱚᱢᱟᱱ ᱧᱟᱢᱚᱜᱼᱟ᱾ ᱱᱚᱣᱟ ᱜᱚᱢᱠᱮᱭ ᱢᱮᱱᱮᱜᱼᱟ ᱮᱴᱮᱱᱰᱮᱱᱥ ᱢᱟ ᱡᱟᱦᱟᱸ ᱥᱠᱩᱞ ᱨᱮ ᱚᱱᱟ ᱢᱟ ᱢᱮᱱᱟᱜ ᱛᱟᱠᱚ ᱜᱮᱭᱟ, ᱢᱮᱱᱠᱷᱟᱱ ᱚᱱᱠᱟᱱ ᱡᱟᱦᱟᱸᱭ ᱜᱤᱫᱽᱨᱟᱹ ᱢᱮᱱᱟᱜ ᱠᱚᱣᱟ ᱠᱤ ᱡᱟᱦᱟᱸ ᱟᱵᱮᱱ ᱵᱮᱱ ᱠᱞᱟᱥ ᱞᱮᱫ ᱠᱚᱣᱟ, ᱡᱟᱦᱟᱸ ᱱᱚᱰᱮ ᱟᱹᱛᱩ ᱨᱮ ᱡᱟᱦᱟᱸᱭ ᱢᱮᱱᱟᱜ ᱠᱚᱣᱟ ᱚᱱᱠᱟᱱ ᱜᱤᱫᱽᱨᱟᱹ ᱠᱚ? ᱢᱮᱱᱟᱜ ᱠᱚᱜᱮᱭᱟ ᱱᱚᱰᱮ ᱡᱟᱦᱟᱸ 45 ᱡᱚᱱ ᱜᱤᱫᱽᱨᱟᱹ ᱠᱚ ᱛᱟᱦᱮᱸ ᱠᱟᱱᱟ ᱴᱳᱴᱟᱞ᱾ ᱟᱪᱪᱷᱟ, ᱡᱟᱦᱟᱸ ᱠᱚ ᱦᱮᱡ ᱠᱟᱱᱟ ᱱᱚᱰᱮ ᱱᱩᱭ ᱠᱞᱟᱥ ᱥᱚᱢᱚᱭ ᱡᱟᱦᱟᱸ ᱜᱤᱫᱽᱨᱟᱹ ᱠᱚ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫ ᱵᱚᱱ, ᱡᱤᱞᱤᱝ ᱥᱮᱨᱮᱝ ᱟᱹᱛᱩ ᱨᱮᱱᱟᱜ ᱢᱤᱫ ᱴᱚᱞᱟ ᱨᱮ ᱡᱟᱦᱟᱸ ᱨᱮ ᱢᱮᱱᱟᱜ ᱞᱮᱭᱟ, ᱱᱚᱰᱮ ᱱᱩᱭ ᱡᱟᱦᱟᱸᱭ ᱱᱚᱠᱩᱞ ᱠᱟᱱᱟᱭ, ᱱᱚᱠᱩᱞ ᱢᱩᱨᱢᱩ, ᱵᱷᱚᱨᱚᱛ ᱢᱩᱨᱢᱩ ᱟᱡ ᱵᱚᱭᱦᱟ, ᱱᱩᱭᱮ ᱢᱮᱱᱮᱫᱼᱟ ᱡᱮ ᱤᱧ ᱯᱟᱲᱦᱟᱣ ᱟᱠᱟᱫ ᱠᱚᱣᱟᱧ ᱟᱹᱰᱤ ᱫᱤᱱ ᱫᱷᱚᱨᱮ, ᱢᱮᱱᱠᱷᱟᱱ ᱵᱟᱝᱠᱟ ᱢᱩᱨᱢᱩ ᱜᱚᱢᱠᱮᱭ ᱢᱮᱱ ᱠᱮᱜᱼᱟ ᱠᱤᱪᱷᱩ ᱫᱤᱱ, ᱢᱮᱱᱠᱷᱟᱱ ᱡᱟᱦᱟᱸᱭ ᱚᱸᱰᱮ ᱠᱚ ᱪᱟᱞᱟᱜ ᱠᱟᱱ ᱛᱟᱦᱮᱸ ᱠᱟᱱᱟ ᱥᱴᱩᱰᱮᱱᱴ, ᱱᱩᱠᱩ ᱫᱚ ᱱᱤᱥᱪᱚᱭ ᱱᱚᱠᱩᱞ ᱫᱚᱠᱚ ᱩᱨᱩᱢᱮ ᱜᱮᱭᱟ᱾ ᱱᱩᱠᱩ ᱜᱤᱫᱽᱨᱟᱹ ᱠᱚ ᱡᱟᱦᱟᱸᱭ ᱱᱚᱰᱮ ᱢᱮᱱᱟᱜ ᱠᱚᱣᱟ, ᱥᱟᱶᱛᱮ 16 ᱟᱱᱟ ᱡᱟᱦᱟᱸᱭ ᱱᱚᱰᱮ ᱢᱮᱱᱟᱜ ᱠᱚᱣᱟ ᱠᱤᱪᱷᱩ ᱜᱟᱱ, ᱱᱩᱠᱩ ᱠᱚᱦᱚᱸ ᱵᱚᱱ ᱧᱮᱞᱮᱫ ᱠᱚᱣᱟ, ᱱᱩᱠᱩ ᱠᱚ ᱥᱟᱢᱟᱝ ᱨᱮᱜᱮ ᱯᱩᱨᱟᱹ ᱟᱠᱚᱣᱟᱜ ᱟᱹᱛᱩ ᱨᱮᱜᱮ ᱱᱤᱭᱩᱡᱽ ᱵᱚᱱ ᱦᱟᱛᱟᱣᱮᱫᱼᱟ᱾ ᱟᱪᱪᱷᱟ ᱵᱟᱹᱵᱩ, ᱟᱢᱟᱜ ᱪᱮᱫ ᱛᱟᱢ ᱧᱩᱛᱩᱢ? ᱦᱮᱢᱚᱱᱛᱚ ᱠᱤᱥᱠᱩ᱾ ᱟᱢᱟᱜ ᱧᱩᱛᱩᱢ? ᱟᱞᱠᱟ ᱴᱩᱰᱩ᱾ ᱟᱢᱟᱜ ᱧᱩᱛᱩᱢ? ᱢᱚᱦᱤᱱᱫᱨᱚ ᱢᱩᱨᱢᱩ᱾ ᱦᱳᱭ᱾ ᱟᱪᱪᱷᱟ, ᱱᱩᱭ ᱡᱟᱦᱟᱸᱭ ᱱᱚᱠᱩᱞ ᱧᱩᱛᱩᱢᱟᱱ ᱡᱟᱦᱟᱸᱭ ᱱᱩᱭ ᱯᱮ ᱧᱮᱞᱮ ᱠᱟᱱᱟ, ᱱᱩᱭ ᱟᱯᱮ ᱯᱟᱲᱦᱟᱣᱮᱫ ᱯᱮ ᱛᱟᱦᱮᱸ ᱠᱟᱱᱟ? ᱦᱮᱸ᱾ ᱟᱫᱚ ᱱᱩᱭ ᱛᱤᱱ ᱫᱤᱱᱮ ᱯᱟᱲᱦᱟᱣ ᱞᱮᱫ ᱯᱮᱭᱟ? ᱰᱷᱮᱨ ᱫᱤᱱ ᱜᱮ ᱥᱮ ᱢᱤᱫ ᱵᱟᱨ ᱫᱤᱱ? ᱰᱷᱮᱨ ᱫᱤᱱ ᱜᱮ᱾ ᱵᱷᱟᱹᱞᱤᱭ ᱯᱟᱲᱦᱟᱣᱮᱫ ᱯᱮ ᱛᱟᱦᱮᱸ ᱠᱟᱱᱟ? ᱦᱮᱸ᱾ ᱚᱠᱟᱨᱮᱭ ᱯᱟᱲᱦᱟᱣᱮᱫ ᱯᱮ ᱛᱟᱦᱮᱱᱟ? ᱟᱫᱚ ᱚᱠᱟᱨᱮᱭ ᱯᱟᱲᱦᱟᱣᱮᱫ ᱯᱮ ᱛᱟᱦᱮᱸ ᱠᱟᱱᱟ? ᱚᱱᱟ ᱥᱠᱩᱞ ᱨᱮᱱᱟᱜ ᱧᱩᱛᱩᱢ ᱪᱮᱫ? ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ᱾ ᱟᱫᱚ ᱚᱱᱟ ᱨᱮᱱ ᱟᱥᱚᱞ ᱦᱚᱲ ᱫᱚ ᱚᱠᱚᱭ ᱠᱟᱱᱟᱭ? ᱢᱟᱞᱚᱛᱤ ᱢᱩᱨᱢᱩ ᱥᱮ ᱵᱟᱝᱠᱟ ᱢᱩᱨᱢᱩ ᱥᱮ ᱱᱩᱭ? ᱪᱮᱫ ᱯᱮ ᱵᱟᱲᱟᱭᱟ? ᱟᱥᱚᱞ ᱨᱮᱱ ᱦᱮᱰᱢᱟᱥᱴᱟᱨ ᱚᱠᱚᱭ ᱛᱟᱦᱮᱸ ᱠᱟᱱ ᱛᱟᱯᱮᱭᱟ? ᱵᱟᱝᱠᱟ ᱢᱩᱨᱢᱩ᱾ ᱟᱨ ᱢᱟᱞᱚᱛᱤ ᱢᱩᱨᱢᱩ ᱫᱚᱭ ᱯᱟᱲᱦᱟᱣᱮᱫ ᱯᱮ ᱛᱟᱦᱮᱸ ᱠᱟᱱᱟ ᱥᱮ ᱵᱟᱝ? ᱩᱱᱤ ᱫᱚ ᱢᱤᱫ ᱵᱟᱨ ᱫᱤᱱ ᱜᱮ, ᱡᱟᱫᱟ ᱫᱚ ᱵᱟᱝ᱾ ᱢᱤᱫ ᱵᱟᱨ ᱫᱤᱱ ᱜᱮ ᱯᱟᱲᱦᱟᱣᱮᱫ ᱯᱮ ᱛᱟᱦᱮᱸ ᱠᱟᱱᱟ? ᱦᱮᱸ᱾ ᱡᱟᱫᱟ ᱫᱚ ᱵᱟᱝ? ᱦᱮᱸ᱾ ᱟᱪᱪᱷᱟ ᱵᱤᱴᱤ, ᱟᱢᱟᱜ ᱧᱩᱛᱩᱢ ᱪᱮᱫ ᱮᱢ ᱞᱟᱹᱭ ᱠᱮᱫᱟ? ᱚᱞᱚᱠᱟ ᱴᱩᱰᱩ᱾ ᱦᱳᱭ, ᱟᱫᱚ ᱚᱞᱚᱠᱟ ᱴᱩᱰᱩ ᱵᱤᱴᱤ, ᱟᱢ ᱱᱩᱭ ᱡᱟᱦᱟᱸᱭ ᱱᱩᱠᱩᱞᱮᱢ ᱧᱮᱧᱟᱢᱮ ᱠᱟᱱᱟ, ᱱᱩᱭ ᱟᱯᱮᱭ ᱯᱟᱲᱦᱟᱣᱮᱫ ᱯᱮ ᱛᱟᱦᱮᱸ ᱠᱟᱱᱟ? ᱦᱮᱸ᱾ ᱛᱤᱱᱟᱹᱜ ᱫᱤᱱᱮ ᱯᱟᱲᱦᱟᱣ ᱞᱮᱫ ᱯᱮᱭᱟ, ᱢᱤᱫ ᱵᱟᱨ ᱫᱤᱱ ᱥᱮ ᱰᱷᱮᱨ ᱫᱤᱱ? ᱰᱷᱮᱨ ᱫᱤᱱ᱾ ᱟᱪᱪᱷᱟ, ᱵᱷᱟᱜᱮᱭ ᱯᱟᱲᱦᱟᱣᱮᱫ ᱯᱮ ᱛᱟᱦᱮᱸ ᱠᱟᱱᱟ? ᱦᱮᱸ᱾ ᱢᱚᱦᱮᱱᱫᱨᱚ ᱢᱩᱨᱢᱩ᱾ ᱟᱪᱪᱷᱟ, ᱢᱚᱦᱮᱱᱫᱨᱚ ᱵᱟᱹᱵᱩ, ᱱᱩᱭ ᱡᱟᱦᱟᱸᱭ ᱯᱮ ᱧᱮᱞᱮ ᱠᱟᱱᱟ, ᱱᱩᱭ ᱟᱯᱮᱭ ᱯᱟᱲᱦᱟᱣ ᱵᱟᱲᱟ ᱟᱠᱟᱫ ᱯᱮᱭᱟ? ᱦᱮᱸ᱾ ᱛᱤᱱᱟᱹᱜ ᱫᱤᱱ? ᱵᱮᱥᱤ ᱫᱤᱱ ᱜᱮ᱾ ᱵᱮᱥᱤ ᱫᱤᱱ ᱜᱮ? ᱦᱮᱸ᱾ ᱟᱨ ᱡᱟᱦᱟᱸᱭ ᱢᱟᱞᱚᱛᱤ ᱢᱩᱨᱢᱩ, ᱱᱩᱭ ᱯᱟᱲᱦᱟᱣ ᱞᱮᱫ ᱯᱮᱭᱟ? ᱦᱮᱸ᱾ ᱛᱤᱱᱟᱹᱜ ᱫᱤᱱ? ᱢᱤᱫ ᱵᱟᱨ ᱫᱤᱱ᱾ ᱟᱨ ᱚᱸᱰᱮ ᱟᱯᱮ ᱡᱚᱢᱟᱜ ᱠᱚᱠᱚ ᱮᱢᱟ ᱯᱮ ᱠᱟᱱ ᱛᱟᱦᱮᱸ ᱠᱟᱱᱟ? ᱦᱮᱸ᱾ ᱪᱮᱫ ᱠᱚᱯᱮ ᱡᱚᱢᱮᱫ ᱛᱟᱦᱮᱸ ᱠᱟᱱᱟ? ᱵᱤᱞᱤ ᱠᱚ, ᱨᱩᱴᱤ ᱠᱚ, ᱯᱤᱴᱷᱟᱹ ᱠᱚ, ᱪᱮᱫ ᱠᱚ? ᱵᱤᱞᱤ ᱠᱚ, ᱫᱟᱠᱟ ᱠᱚ, ᱥᱚᱲᱮ ᱠᱚ᱾ ᱟᱨ ᱯᱨᱚᱛᱤᱫᱤᱱ ᱥᱮᱛᱟᱜ ᱨᱮ ᱥᱮ ᱢᱤᱫ ᱵᱟᱨ ᱫᱤᱱ ᱯᱮ ᱡᱚᱢᱮᱫ ᱛᱟᱦᱮᱸ ᱠᱟᱱᱟ? ᱯᱨᱚᱛᱤᱫᱤᱱ ᱥᱮᱛᱟᱜ ᱨᱮ᱾ ᱚ, ᱟᱪᱪᱷᱟ, ᱟᱪᱪᱷᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ ᱡᱮ ᱱᱩᱠᱩ ᱜᱤᱫᱽᱨᱟᱹ ᱠᱚᱠᱚ ᱢᱮᱱᱮᱫᱼᱟ ᱡᱮ ᱵᱟᱝᱢᱟ ᱱᱩᱭ ᱱᱩᱠᱩᱞᱮ ᱛᱟᱦᱮᱸ ᱠᱟᱱᱟ, ᱚᱱᱟ ᱦᱚᱸ ᱟᱹᱰᱤ ᱫᱤᱱ ᱫᱷᱚᱨᱮᱭ ᱯᱟᱲᱦᱟᱣ ᱟᱠᱟᱫ ᱠᱚᱣᱟ᱾ ᱟᱪᱪᱷᱟ, ᱱᱩᱭ ᱡᱟᱦᱟᱸᱭ ᱯᱟᱲᱦᱟᱣᱮᱫ ᱯᱮ ᱛᱟᱦᱮᱸ ᱠᱟᱱᱟ, ᱟᱯᱮ ᱯᱮ ᱠᱩᱥᱤᱭᱟᱭ ᱠᱟᱱ ᱛᱟᱦᱮᱸ ᱠᱟᱱᱟ? ᱯᱟᱲᱦᱟᱣ ᱯᱮ ᱠᱩᱥᱤᱭᱟᱛᱟᱭ ᱠᱟᱱ ᱛᱟᱦᱮᱱᱟ? ᱦᱮᱸ᱾ ᱥᱮᱬᱟ ᱞᱮᱫᱼᱟ ᱯᱮ? ᱦᱮᱸ᱾ ᱛᱚ ᱟᱸᱡᱚᱢᱮᱜᱼᱟ ᱵᱚᱱ, ᱱᱩᱠᱩ ᱫᱚ ᱠᱟᱹᱴᱤᱡ ᱠᱟᱹᱴᱤᱡ ᱜᱤᱫᱽᱨᱟᱹ ᱠᱟᱱᱟ ᱠᱚ, ᱯᱩᱨᱟᱹ ᱠᱩᱞᱦᱤ ᱛᱟᱞᱟ ᱨᱮᱵᱚᱱ ᱠᱩᱞᱤᱭᱮᱫ ᱠᱚᱣᱟ᱾ ᱱᱩᱠᱩ ᱠᱚ ᱢᱮᱱᱫᱟ ᱡᱮ ᱵᱟᱝᱢᱟ ᱱᱩᱠᱩ ᱞᱮ ᱛᱟᱦᱮᱸ ᱠᱟᱱᱟ, ᱚᱱᱟ ᱦᱚᱸ ᱟᱹᱰᱤ ᱫᱤᱱ ᱫᱷᱚᱨᱮ, ᱱᱚᱝᱠᱟᱱᱟᱜ ᱵᱚᱭᱟᱱ ᱦᱤᱡᱩᱜ ᱠᱟᱱᱟ᱾ ᱟᱪᱪᱷᱟ ᱱᱩᱠᱩᱞ ᱵᱚᱭᱦᱟ, ᱟᱢ ᱱᱚᱰᱮᱧ ᱠᱩᱞᱤ ᱢᱮᱭᱟ, ᱟᱨ ᱪᱮᱫ ᱚᱱᱠᱟᱱᱟᱜ ᱠᱟᱛᱷᱟ ᱠᱚ ᱢᱮᱱᱟᱜᱼᱟ ᱡᱟᱦᱟᱸ ᱫᱚ ᱟᱯᱮ ᱞᱟᱹᱞᱟᱹᱭ ᱥᱟᱱᱟᱭᱮᱫ ᱯᱮᱭᱟ, ᱢᱮᱱᱠᱷᱟᱱ ᱢᱟᱞᱚᱛᱤ ᱢᱩᱨᱢᱩ ᱥᱮ ᱵᱟᱝᱠᱟ ᱢᱩᱨᱢᱩᱣᱟᱜ ᱠᱟᱛᱷᱟ ᱛᱟᱞᱟᱛᱮ ᱫᱟᱯᱟᱞ ᱨᱮ ᱢᱮᱱᱟᱜᱼᱟ, ᱡᱟᱦᱟᱸ ᱫᱚ ᱱᱚᱰᱮ 2020 ᱥᱟᱞ ᱨᱮ, ᱡᱟᱦᱟᱸ ᱫᱚ 2020 ᱥᱟᱞ ᱨᱮ ᱵᱤᱫᱷᱟᱭᱚᱠ ᱡᱟᱦᱟᱸᱭ ᱱᱮᱯᱟᱞ ᱢᱟᱦᱟᱛᱚ, ᱱᱩᱭᱮ ᱜᱚᱲᱚ ᱞᱮᱱᱟ ᱥᱮ ᱵᱟᱝ, ᱱᱚᱣᱟ ᱠᱚ ᱤᱫᱤ ᱠᱟᱛᱮᱫ, ᱥᱮ ᱟᱨ ᱡᱟᱦᱟᱱᱟᱜ ᱠᱟᱛᱷᱟ ᱠᱚ ᱟᱢ ᱡᱟᱦᱟᱱᱟᱜ ᱠᱚᱢ ᱵᱟᱲᱟᱭᱟ ᱠᱤ ᱟᱨᱚ ᱵᱤᱥᱛᱟᱨᱤᱛᱚ? ᱚᱱᱟ ᱫᱚ 2020 ᱫᱚ ᱵᱟᱲᱟᱭ ᱫᱚᱧ ᱵᱟᱲᱟᱭ ᱜᱮᱭᱟ ᱡᱮ ᱱᱮᱯᱟᱞ ᱢᱟᱦᱟᱛᱚ ᱪᱟᱹᱞᱩᱭᱮᱫ ᱛᱟᱦᱮᱱᱟᱭ, ᱵᱤᱞᱤ ᱟᱨ ᱪᱷᱳᱞᱟ ᱮᱢᱟ ᱠᱚ ᱠᱟᱱ ᱛᱟᱦᱮᱱᱟᱭ ᱯᱨᱚᱛᱛᱮᱠ ᱫᱤᱱ ᱜᱮ᱾ ᱛᱤᱱ ᱫᱤᱱ ᱮᱢᱟᱜ ᱠᱚ ᱛᱟᱦᱮᱱᱟ ᱢᱚᱴᱟᱢᱩᱴᱤ? ᱚᱱᱟ ᱫᱚ ᱵᱟᱹᱞᱤᱧ ᱢᱮᱱ ᱦᱚᱪᱚ ᱫᱟᱲᱮᱭᱟᱜᱼᱟ, ᱠᱤᱱᱛᱩ ᱮᱢᱟᱜ ᱠᱚ ᱛᱟᱦᱮᱱ ᱜᱮᱭᱟ ᱯᱨᱟᱭ ᱜᱮ, 2 ᱵᱚᱪᱷᱚᱨ, 1.5 ᱵᱚᱪᱷᱚᱨ ᱤᱱᱟᱹᱜ ᱜᱟᱱ ᱫᱚ ᱦᱮᱸ᱾ ᱟᱪᱪᱷᱟ, ᱟᱫᱚ ᱦᱟᱸᱜ ᱡᱟᱭᱦᱳᱠ, ᱚᱱᱠᱟᱱᱟᱜ ᱠᱟᱛᱷᱟ ᱠᱟᱱᱟ᱾ ᱟᱫᱚ ᱢᱟᱞᱚᱛᱤ ᱢᱩᱨᱢᱩ ᱛᱟᱹᱠᱤᱱ ᱟᱹᱠᱤᱱ ᱚᱲᱟᱜ ᱨᱮᱠᱤᱱ ᱯᱟᱲᱦᱟᱣᱮᱫ ᱠᱚ ᱛᱟᱦᱮᱸ ᱠᱟᱱᱟ ᱯᱨᱚᱛᱷᱚᱢ᱾ ᱟᱫᱚ ᱥᱩᱫᱷᱩ ᱢᱟᱞᱚᱛᱤ ᱢᱩᱨᱢᱩ ᱟᱨ ᱟᱡ ᱨᱮᱱ ᱚᱲᱟᱜ ᱦᱚᱲ ᱡᱟᱦᱟᱸᱭ ᱵᱟᱝᱠᱟ ᱢᱩᱨᱢᱩ ᱱᱩᱠᱤᱱ ᱢᱚᱛᱚ, ᱥᱮ ᱟᱢ ᱫᱟᱫᱟ ᱵᱷᱚᱨᱚᱛ ᱦᱚᱸᱭ ᱛᱟᱦᱮᱸ ᱠᱟᱱᱟ? ᱵᱟᱝ, ᱵᱷᱚᱨᱚᱛ ᱦᱚᱸᱭ ᱛᱟᱦᱮᱸ ᱠᱟᱱᱟ᱾ ᱟᱪᱪᱷᱟ ᱵᱚᱭᱦᱟ, ᱱᱚᱣᱟᱧ ᱠᱩᱞᱤ ᱢᱮᱭᱟ, ᱟᱢ ᱡᱮᱦᱮᱛᱩ ᱚᱱᱟ ᱥᱠᱩᱞ ᱨᱮᱱ ᱢᱟᱪᱮᱛ ᱮᱢ ᱛᱟᱦᱮᱸ ᱠᱟᱱᱟ, ᱢᱮᱱᱠᱷᱟᱱ ᱪᱮᱫ ᱪᱮᱫ ᱥᱟᱵᱡᱮᱠᱴ ᱠᱚ ᱥᱮ ᱪᱮᱫ ᱱᱤᱭᱮ ᱯᱮ ᱯᱟᱲᱦᱟᱣᱮᱫ ᱠᱚ ᱛᱟᱦᱮᱸ ᱠᱟᱱᱟ? ᱤᱧ ᱫᱚ ᱦᱟᱸᱜ ᱱᱚᱣᱟ ᱵᱟᱝᱞᱟ, ᱤᱝᱞᱤᱥ, ᱚᱝᱠᱚ, ᱱᱤᱭᱟᱹ ᱠᱚᱜᱮᱧ ᱯᱟᱲᱦᱟᱣᱮᱫ ᱠᱚ ᱛᱟᱦᱮᱸᱱᱟ᱾ ᱟᱪᱪᱷᱟ, ᱟᱢ ᱡᱮ ᱫᱟᱹᱵᱤᱢ ᱫᱚᱦᱚᱭᱮᱫᱼᱟ ᱡᱮ ᱚᱱᱟ ᱥᱠᱩᱞ ᱨᱮᱱ ᱢᱟᱪᱮᱛ ᱮᱢ ᱛᱟᱦᱮᱸ ᱠᱟᱱᱟ, ᱢᱮᱱᱠᱷᱟᱱ ᱚᱱᱠᱟᱱᱟᱜ ᱪᱮᱫ ᱠᱚᱯᱮ ᱠᱟᱹᱢᱤ ᱟᱠᱟᱫᱼᱟ, ᱡᱟᱦᱟᱸ ᱠᱚᱨᱮ ᱜᱤᱫᱽᱨᱟᱹ ᱯᱮ ᱟᱥᱮᱱ ᱟᱠᱟᱫ ᱠᱚᱣᱟ, ᱯᱨᱳᱜᱨᱟᱢ ᱯᱮ ᱠᱚᱨᱟᱣ ᱟᱠᱟᱫᱼᱟ, ᱥᱮ ᱡᱟᱦᱟᱸ ᱠᱚᱨᱮ ᱥᱯᱳᱨᱴᱥ ᱯᱮ ᱠᱚᱨᱟᱣ ᱟᱠᱟᱫᱼᱟ, ᱥᱮ ᱡᱟᱦᱟᱱᱟᱜ ᱚᱱᱠᱟᱱᱟᱜ ᱯᱨᱩᱯᱷ ᱢᱮᱱᱟᱜ ᱛᱟᱢᱟ, ᱟᱢᱟᱜ ᱠᱤ ᱢᱮᱱᱟᱜ ᱛᱟᱢᱟ? ᱪᱮᱫ ᱠᱚᱯᱮ ᱪᱤᱠᱟᱹ ᱟᱠᱟᱫᱼᱟ, ᱱᱚᱣᱟ ᱠᱚ ᱠᱤᱪᱷᱩ ᱤᱛᱤᱦᱟᱥ ᱟᱢᱟᱜ ᱢᱮᱱᱟᱜᱼᱟ ᱚᱱᱟ ᱥᱠᱩᱞ ᱥᱚᱢᱵᱚᱱᱫᱷᱮ? ᱢᱮᱱᱟᱜᱼᱟ, ᱜᱤᱫᱽᱨᱟᱹ ᱱᱚᱰᱮ ᱥᱩᱨ ᱨᱮ ᱛᱤᱞᱠᱟᱹ ᱵᱟᱵᱟ ᱡᱟᱱᱟᱢ ᱢᱟᱦᱟ ᱦᱤᱞᱳᱜ ᱢᱤᱫᱴᱮᱱ ᱯᱨᱳᱜᱨᱟᱢ ᱛᱟᱦᱮᱱᱟ ᱟᱞᱮ ᱱᱚᱰᱮ ᱥᱩᱨ ᱜᱮᱞᱮᱣᱟ, ᱚᱸᱰᱮ ᱞᱮ ᱤᱫᱤ ᱞᱮᱫ ᱠᱚ ᱛᱟᱦᱮᱱᱟ᱾ ᱛᱚ ᱵᱚᱦᱩᱛ ᱯᱨᱟᱭᱤᱡᱽ ᱦᱚᱸᱠᱚ ᱟᱹᱜᱩ ᱞᱮᱫᱟ ᱜᱤᱫᱽᱨᱟᱹ᱾ ᱟᱪᱪᱷᱟ᱾ ᱩᱱᱨᱮᱜᱮ ᱢᱤᱫ ᱥᱚᱸᱜᱮ ᱛᱮᱞᱮ ᱯᱷᱳᱴᱳ ᱞᱮᱱᱟ ᱜᱤᱫᱽᱨᱟᱹ ᱟᱞᱮ᱾ ᱟᱪᱪᱷᱟ᱾ ᱟᱨ ᱚᱱᱠᱟᱱᱟᱜ ᱡᱟᱦᱟᱱᱟᱜ ᱯᱨᱩᱯᱷ, ᱜᱤᱫᱽᱨᱟᱹ ᱥᱟᱞᱟᱜ ᱯᱷᱳᱴᱳ ᱠᱤᱢᱵᱟ ᱵᱟᱝᱠᱟ ᱢᱩᱨᱢᱩ ᱛᱟᱹᱠᱤᱱ ᱥᱟᱞᱟᱜ ᱟᱢ ᱯᱷᱳᱴᱳ ᱨᱮ ᱢᱮᱱᱟᱜ ᱢᱮᱭᱟ ᱡᱮ ᱟᱢ ᱴᱤᱪᱟᱨ ᱠᱟᱱᱟᱢ ᱢᱮᱱᱛᱮ, ᱱᱚᱝᱠᱟ ᱵᱷᱟᱵᱮ ᱢᱮᱱᱟᱜ ᱯᱮᱭᱟ? ᱯᱷᱳᱴᱳ ᱫᱚ ᱯᱷᱳᱴᱳ ᱞᱮᱱᱟᱞᱮ ᱟᱭᱟᱜ ᱯᱷᱳᱴᱳ ᱛᱮᱜᱮ ᱢᱤᱫ ᱫᱷᱟᱣ, ᱡᱟᱦᱟᱸᱭ ᱤᱥᱤᱱᱮᱫ ᱛᱟᱦᱮᱱᱟ ᱢᱮᱱᱚᱠᱟ ᱢᱩᱨᱢᱩ, ᱤᱧ ᱟᱨ ᱵᱟᱝᱠᱟ ᱢᱩᱨᱢᱩ ᱟᱨ ᱢᱤᱫᱴᱟᱝ ᱱᱟᱣᱟ ᱱᱟᱣᱟ ᱦᱟᱛᱟᱣ ᱞᱮᱫᱮᱭᱟ, ᱪᱤᱛᱨᱚᱧᱡᱚᱱ᱾ ᱛᱚ ᱩᱱᱤ ᱫᱚ ᱱᱤᱛᱚᱜ ᱵᱟᱹᱱᱩᱭᱟ, ᱠᱟᱹᱢᱤ ᱪᱟᱞᱟᱜ, ᱱᱤᱛᱚᱜ ᱟᱡᱨᱮᱱ ᱣᱟᱭᱤᱯᱷ ᱮ ᱯᱟᱲᱦᱟᱣᱮᱫ ᱠᱚᱣᱟ᱾ ᱴᱷᱤᱠ᱾ ᱟᱫᱚ ᱚᱱᱟ ᱡᱟᱦᱟᱸ ᱯᱷᱳᱴᱳ ᱠᱟᱱᱟ, ᱱᱚᱣᱟ ᱦᱟᱸᱜ ᱟᱢ ᱢᱤᱰᱤᱭᱟ ᱠᱚᱢ ᱮᱢ ᱫᱟᱲᱮᱭᱟᱞᱮᱭᱟ ᱡᱮ ᱥᱟᱹᱨᱤᱜᱮ ᱟᱢ ᱠᱟᱱᱟᱢ ᱥᱮ ᱵᱟᱝ ᱠᱟᱱᱟᱢ, ᱯᱟᱥᱮᱡ ᱮᱲᱮ ᱠᱟᱛᱷᱟᱢ ᱞᱟᱹᱭᱟ, ᱱᱚᱣᱟ ᱛᱚ ᱯᱨᱚᱢᱟᱱ ᱞᱟᱜᱟᱣ ᱞᱮᱭᱟ, ᱮᱢ ᱫᱟᱲᱮᱭᱟᱞᱮᱭᱟᱢ? ᱟᱫᱚ ᱚᱱᱟ ᱢᱟ ᱟᱡ ᱴᱷᱮᱡ ᱜᱮ ᱢᱮᱱᱟᱜᱼᱟ ᱚᱱᱟ ᱯᱷᱳᱴᱳ ᱠᱚᱢᱟ, ᱠᱤᱱᱛᱩ ᱵᱟᱹᱠᱤᱭᱟᱜ ᱫᱚ ᱤᱧ ᱴᱷᱮᱡ ᱢᱮᱱᱟᱜᱼᱟ ᱠᱤᱪᱷᱩ ᱠᱤᱪᱷᱩ᱾ ᱞᱟᱦᱟ ᱛᱮᱫᱚ ᱟᱹᱞᱤᱧ ᱫᱚ ᱦᱟᱸᱜ ᱵᱟᱭ ᱞᱟᱹᱭ ᱟᱹᱞᱤᱧ ᱠᱟᱱ ᱛᱟᱦᱮᱱᱟ ᱚᱱᱠᱟ ᱦᱤᱥᱟᱹᱵ ᱠᱚᱫᱚ, ᱟᱡ ᱢᱚᱛᱚ ᱜᱮ 500 ᱠᱟᱛᱮ ᱮᱢᱟ ᱞᱤᱧ ᱠᱮᱭᱟᱭ᱾ ᱛᱟᱨᱯᱚᱨᱮ ᱱᱚᱣᱟ ᱡᱚᱠᱷᱚᱡ ᱵᱷᱟᱭᱨᱟᱞ ᱮᱱᱟ, ᱩᱱ ᱥᱚᱢᱚᱭ ᱦᱟᱸᱜ ᱟᱹᱛᱩ ᱦᱚᱲ ᱟᱹᱞᱤᱧ ᱠᱚ ᱢᱮᱛᱟ ᱞᱤᱧ ᱠᱟᱱ ᱛᱟᱦᱮᱱᱟ, ᱟᱯᱮ ᱫᱚ ᱟᱞᱮ ᱯᱮ ᱠᱟᱹᱢᱤ ᱪᱷᱚᱠ ᱠᱮᱫ ᱞᱮᱭᱟ ᱯᱷᱨᱤ ᱛᱮ, ᱡᱟᱦᱟᱸ ᱛᱤᱱ ᱨᱮᱜᱮ ᱯᱮ ᱦᱚᱦᱚᱣᱟᱞᱮ ᱠᱟᱱᱟ ᱩᱱ ᱨᱮᱜᱮ ᱟᱞᱮ ᱟᱯᱮ ᱴᱷᱮᱱ ᱞᱮ ᱥᱮᱴᱮᱨᱚᱜ ᱠᱟᱱᱟ, ᱟᱨ ᱟᱯᱮ ᱫᱚ ᱦᱚᱦᱚᱣᱟᱯᱮ ᱠᱟᱱᱟᱞᱮ, ᱤᱱᱟᱹ ᱪᱤᱠᱟᱹ ᱞᱟᱹᱜᱤᱫ ᱵᱟᱝ ᱯᱮ ᱥᱮᱴᱮᱨ ᱞᱮᱱᱟ? ᱟᱫᱚ ᱢᱟᱴᱷ ᱫᱩᱲᱩᱵ ᱦᱤᱞᱳᱜ ᱠᱟᱛᱷᱟ᱾ ᱤᱱᱟᱹ ᱦᱤᱞᱳᱜ ᱜᱮᱠᱚ ᱢᱮᱛᱟᱞᱤᱧ ᱠᱟᱱ ᱛᱟᱦᱮᱱᱟ ᱟᱹᱛᱩ ᱦᱚᱲ ᱡᱮ, ᱱᱚᱜᱼᱚᱭ ᱞᱟᱦᱟ ᱛᱮᱫᱚ ᱵᱮᱱ ᱢᱮᱱᱫᱟ ᱯᱚᱭᱥᱟ ᱯᱟᱹᱛᱤ ᱵᱟᱝ ᱧᱟᱢᱚᱜ ᱠᱟᱱ ᱛᱟᱦᱮᱱᱟ, ᱟᱨ ᱱᱤᱛᱚᱜ ᱢᱤᱫᱴᱮᱱ ᱯᱷᱮᱥᱵᱩᱠ ᱨᱮ ᱵᱷᱟᱭᱨᱟᱞᱚᱜ ᱠᱟᱱᱟ, ᱡᱟᱦᱟᱸ ᱥᱩᱵᱷᱚᱢ ᱢᱩᱠᱷᱟᱨᱡᱤ ᱟᱲᱟᱜ ᱟᱠᱟᱫᱟᱭ, ᱚᱱᱟ ᱢᱟ ᱡᱚᱛᱚ ᱦᱚᱲ ᱠᱚᱠᱚ ᱧᱮᱞ ᱟᱠᱟᱫᱟ᱾ ᱛᱚ ᱱᱤᱛᱚᱜ ᱟᱹᱞᱤᱧ ᱠᱚ ᱢᱮᱛᱟᱞᱤᱧ ᱠᱟᱱ ᱛᱟᱦᱮᱱᱟ ᱡᱮ ᱚᱸᱰᱮ 12,000 ᱴᱟᱠᱟ ᱚᱞ ᱠᱟᱫᱟᱭ ᱡᱮ ᱱᱚᱣᱟ ᱫᱮᱣᱟᱞ ᱱᱤᱨᱢᱟᱱ ᱞᱟᱹᱜᱤᱫ ᱞᱤᱧ ᱮᱢ ᱠᱟᱫᱟ, ᱟᱨ ᱱᱚᱸᱰᱮ ᱟᱹᱛᱩ ᱦᱚᱲ ᱠᱚ ᱢᱮᱱᱫᱟ ᱟᱞᱮ ᱯᱮ ᱞᱟᱹᱭ ᱠᱟᱫ ᱞᱮᱭᱟ ᱢᱟᱛᱨᱚ 5,000 ᱴᱟᱠᱟ ᱧᱟᱢ ᱠᱟᱫᱟᱞᱮ᱾ ᱟᱹᱞᱤᱧ ᱠᱚ ᱢᱮᱛᱟᱞᱤᱧ ᱠᱟᱱ ᱛᱟᱦᱮᱱᱟ ᱚᱱᱟ ᱫᱚ᱾ ᱟᱪᱪᱷᱟ᱾ ᱟᱫᱚ ᱟᱹᱞᱤᱧ ᱢᱟ ᱵᱟᱹᱞᱤᱧ ᱵᱟᱲᱟᱭᱟ ᱪᱮᱫ ᱜᱮ, ᱦᱤᱥᱟᱹᱵ ᱠᱚᱫᱚ ᱢᱟ ᱵᱟᱭ ᱞᱟᱹᱭ ᱟᱹᱞᱤᱧ ᱠᱮᱭᱟ ᱛᱤᱱᱟᱹᱜ ᱧᱟᱢ ᱟᱠᱟᱱᱟ ᱥᱮ ᱵᱟᱝ ᱧᱟᱢ ᱟᱠᱟᱱᱟ, ᱟᱡ ᱜᱮ ᱡᱚᱛᱚ ᱤᱭᱟᱹᱭ ᱠᱮᱭᱟ᱾ ᱦᱳᱭ, ᱟᱫᱚ ᱡᱟᱦᱟᱸ ᱥᱩᱵᱷᱚᱢ ᱢᱩᱠᱷᱟᱨᱡᱤ ᱡᱟᱦᱟᱸ ᱯᱳᱥᱴ ᱠᱟᱜᱼᱟᱭ ᱥᱮ ᱡᱟᱦᱟᱸ ᱵᱮᱱ ᱞᱟᱹᱭᱮᱜᱼᱟ, ᱟᱫᱚ ᱚᱱᱟᱨᱮ ᱪᱮᱫ ᱪᱮᱫ ᱠᱚ ᱚᱞ ᱢᱮᱱᱟᱜᱼᱟ? ᱠᱟᱹᱴᱤᱡ ᱵᱮᱱ, ᱟᱵᱮᱱ ᱴᱷᱮᱱ ᱚᱱᱟ ᱯᱳᱥᱴ ᱢᱮᱱᱟᱜᱼᱟ? ᱟᱵᱮᱱ ᱵᱮᱱ ᱞᱟᱹᱭ ᱫᱟᱲᱮᱭᱟᱜᱼᱟ? ᱢᱮᱱᱟᱜᱼᱟ, ᱟᱹᱞᱤᱧ ᱦᱚᱸ ᱧᱟᱢ ᱠᱮᱫᱟᱞᱤᱧ ᱛᱚ, ᱢᱤᱫ ᱦᱚᱲ ᱠᱩᱞᱟᱫ ᱞᱤᱧᱟᱹ ᱦᱳᱣᱟᱴᱥᱮᱯ ᱨᱮ᱾ ᱛᱚ ᱩᱱᱨᱮᱜᱮ ᱟᱹᱞᱤᱧ ᱞᱤᱧ ᱥᱠᱨᱤᱱᱥᱚᱴ ᱫᱚᱦᱚ ᱠᱟᱫᱟ ᱦᱳᱣᱟᱴᱥᱮᱯ ᱠᱷᱚᱡ ᱜᱮ, ᱵᱟᱭ ᱪᱟᱱᱥ ᱰᱤᱞᱤᱴ ᱠᱟᱜᱼᱟᱭ ᱚᱱᱟ᱾ ᱠᱟᱹᱴᱤᱡ ᱯᱟᱲᱦᱟᱣ ᱟᱞᱮ ᱵᱮᱱ ᱥᱮ ᱫᱤᱥᱚᱢ ᱦᱚᱲ, ᱪᱮᱫ ᱚᱞ ᱢᱮᱱᱟᱜᱼᱟ ᱚᱱᱟᱨᱮ ᱡᱟᱦᱟᱸ ᱠᱩᱞ ᱟᱠᱟᱫᱼᱟ ᱯᱚᱭᱥᱟ ᱯᱟᱹᱛᱤ ᱤᱫᱤ ᱠᱟᱛᱮ? ᱚᱱᱟᱨᱮ ᱚᱞ ᱠᱟᱫᱟᱭ 2024 ᱯᱷᱮᱵᱽᱨᱩᱣᱟᱨᱤ ᱛᱷᱮᱠᱮ ᱥᱚᱦᱟᱭᱚᱛᱟ, ᱢᱟᱱᱮ ᱱᱚᱰᱮ ᱮᱢ ᱫᱟᱭ᱾ 12,000 ᱴᱟᱠᱟ ᱫᱮᱣᱟᱞ ᱱᱤᱨᱢᱟᱱ, ᱚᱱᱟ ᱞᱟᱹᱜᱤᱫ ᱮᱢ ᱠᱟᱫᱟᱭ᱾ ᱛᱟᱨᱯᱚᱨᱮ ᱢᱟᱥᱮ 5,000 ᱠᱟᱛᱮ ᱢᱤᱰ ᱰᱮ ᱢᱤᱞ ᱨᱮᱱᱟᱜ ᱠᱷᱚᱨᱚᱪ, ᱡᱟᱦᱟᱸ ᱥᱚᱯᱛᱟᱦᱚ ᱨᱮ ᱯᱮ ᱫᱤᱱ ᱤᱥᱤᱱᱚᱜ ᱠᱟᱱ ᱛᱟᱦᱮᱱᱟ ᱚᱱᱟ᱾ ᱛᱟᱨᱯᱚᱨᱮ ᱥᱤᱠᱠᱷᱚᱠ ᱵᱟᱝᱠᱟ ᱡᱚᱱᱱᱚ 2,500 ᱴᱟᱠᱟ ᱥᱚᱱᱢᱟᱱᱤᱭᱚ ᱩᱱᱤ ᱠᱚ ᱮᱢᱟᱭ ᱠᱟᱱ ᱛᱟᱦᱮᱱᱟ᱾ ᱢᱟᱥᱮ ᱢᱟᱥᱮ? ᱢᱟᱥᱮ ᱢᱟᱥᱮ᱾ ᱛᱟᱨᱯᱚᱨᱮ ᱨᱟᱸᱫᱷᱚᱱᱤ ᱞᱟᱹᱜᱤᱫ 600, ᱩᱱᱤ ᱵᱟᱭ ᱩᱯᱩᱞ ᱞᱮᱱᱟ, ᱩᱱᱨᱮ ᱟᱨᱚ 100 ᱠᱚ ᱵᱟᱲᱦᱟᱣ ᱟᱠᱟᱫ, 700 ᱴᱟᱠᱟ᱾ ᱛᱟᱨᱯᱚᱨᱮ ᱤᱱᱟᱹᱜ ᱜᱮ ᱱᱚᱰᱮ ᱫᱚ ᱚᱞ ᱠᱟᱫᱟᱭ᱾ ᱴᱷᱤᱠ᱾ ᱚᱱᱟ ᱠᱷᱚᱡ ᱜᱮ ᱟᱹᱞᱤᱧ ᱫᱚ, ᱟᱡ ᱛᱤᱱᱟᱹᱜ ᱧᱟᱢᱮ ᱚᱱᱟ ᱠᱚᱫᱚ ᱵᱟᱹᱞᱤᱧ ᱵᱟᱲᱟᱭᱟ, ᱠᱤᱱᱛᱩ ᱱᱚᱣᱟ ᱨᱮᱜᱮ ᱧᱮᱞᱚᱜ ᱠᱟᱱᱟ ᱤᱱᱟᱹᱜ, ᱠᱤᱱᱛᱩ ᱟᱹᱞᱤᱧ ᱫᱚ 500 ᱮᱢᱟᱞᱤᱧ ᱠᱮᱭᱟ᱾ ᱟᱪᱪᱷᱟ᱾ ᱟᱫᱚ ᱦᱚᱸᱜᱼᱚᱭ ᱡᱟᱦᱟᱸ ᱫᱮᱣᱟᱞ ᱱᱤᱨᱢᱟᱱ, ᱱᱚᱣᱟ ᱢᱟ ᱟᱹᱛᱩ ᱦᱚᱲ ᱯᱮ ᱵᱮᱱᱟᱣ ᱟᱠᱟᱫ ᱫᱮᱣᱟᱞ ᱢᱟ᱾ ᱦᱮᱸ, ᱟᱹᱛᱩ ᱦᱚᱲ, ᱟᱹᱞᱤᱧ ᱦᱚᱸ ᱥᱟᱨᱟᱫᱤᱱ ᱞᱤᱧ ᱛᱟᱦᱮᱸ ᱠᱟᱱᱟ᱾ ᱟᱪᱪᱷᱟ, ᱫᱮᱣᱟᱞ ᱱᱤᱨᱢᱟᱱ ᱵᱟᱠᱷᱨᱟ ᱦᱚᱸ ᱮᱱᱡᱤᱳᱭ ᱜᱚᱲᱚ ᱟᱠᱟᱱᱟ, ᱢᱮᱱᱠᱷᱟᱱ ᱡᱟᱦᱟᱸ ᱯᱮ ᱵᱮᱱᱟᱣ ᱠᱮᱜᱼᱟ, ᱚᱱᱟ ᱧᱩᱛᱩᱢ ᱛᱮᱢᱟ ᱯᱚᱭᱥᱟ ᱯᱮ ᱧᱟᱢ ᱞᱮᱫ, ᱟᱫᱚ ᱚᱱᱟ ᱯᱚᱭᱥᱟ ᱫᱚ ᱥᱠᱩᱞ ᱨᱮ ᱠᱟᱡᱮ ᱯᱮ ᱞᱟᱜᱟᱣ ᱠᱮᱜᱼᱟ ᱥᱮ ᱟᱯᱮ ᱯᱮ ᱦᱟᱹᱴᱤᱧ ᱠᱮᱜᱼᱟ ᱡᱟᱦᱟᱸᱭ ᱡᱟᱦᱟᱸᱭ ᱯᱮ ᱠᱟᱹᱢᱤ ᱞᱮᱫᱟ? ᱵᱟᱝ, ᱵᱟᱝ, ᱚᱱᱟ ᱢᱟ ᱟᱹᱞᱤᱧ ᱢᱟ ᱵᱟᱹᱞᱤᱧ ᱵᱟᱲᱟᱭᱟ᱾ ᱟᱹᱛᱩ ᱦᱚᱲ ᱫᱚ ᱯᱷᱨᱤ ᱛᱮᱜᱮ ᱠᱚ ᱠᱷᱟᱴᱟᱣ ᱟᱠᱟᱱᱟ᱾ ᱯᱚᱭᱥᱟ ᱫᱚ ᱵᱟᱠᱚ ᱦᱟᱛᱟᱣ ᱟᱠᱟᱫᱼᱟ? ᱵᱟᱝ, ᱵᱟᱝ᱾ ᱛᱟᱦᱚᱞᱮ ᱡᱟᱦᱟᱸ ᱫᱮᱣᱟᱞ ᱱᱤᱨᱢᱟᱱ ᱧᱩᱛᱩᱢ ᱛᱮ ᱡᱟᱦᱟᱸ 5,000 ᱴᱟᱠᱟ, ᱚᱱᱟ ᱫᱚ ᱛᱟᱦᱚᱞᱮ ᱚᱠᱟᱭᱮᱱᱟ? ᱚᱱᱟ ᱫᱚ ᱡᱚᱢ ᱧᱩ ᱥᱮᱫ ᱪᱟᱞᱟᱣᱮᱱᱟ, ᱢᱤᱫ ᱫᱷᱟᱣ ᱡᱚᱢ ᱮᱢᱟ ᱠᱚ ᱠᱮᱭᱟ᱾ ᱵᱟᱥᱠᱮ ᱵᱮᱨ᱾ ᱚ, ᱡᱟᱦᱟᱸᱭ ᱠᱚ ᱠᱟᱹᱢᱤ ᱠᱟᱱᱟ, ᱚᱱᱟ ᱩᱱᱠᱩ ᱠᱚ ᱡᱚᱢᱮᱫ ᱛᱟᱦᱮᱸ ᱠᱟᱱᱟ᱾ ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱴᱷᱤᱠ᱾ ᱛᱚ ᱟᱸᱡᱚᱢᱮᱜᱼᱟ ᱵᱚᱱ, ᱜᱚᱢᱠᱮ ᱠᱚ ᱦᱚᱸ ᱚᱱᱟ ᱴᱟᱠᱟ ᱯᱚᱭᱥᱟ ᱠᱟᱛᱷᱟ ᱠᱚ ᱞᱟᱹᱭᱮᱜᱼᱟ ᱡᱮ ᱵᱟᱝᱢᱟ ᱥᱚᱢᱢᱟᱱᱤᱭᱚ ᱞᱮᱠᱟᱛᱮ ᱵᱟᱝᱠᱟ ᱢᱩᱨᱢᱩ ᱦᱚᱸ 2,500 ᱴᱟᱠᱟ ᱠᱟᱛᱮ ᱧᱟᱢᱮᱫ ᱛᱟᱦᱮᱸ ᱠᱟᱱᱟ᱾ ᱜᱚᱢᱠᱮ ᱞᱟᱹᱭ ᱠᱮᱜᱼᱟ ᱢᱟᱱᱛᱷᱞᱤ, ᱟᱨ ᱟᱡ ᱠᱚ ᱮᱢᱟᱭ ᱠᱟᱱ ᱛᱟᱦᱮᱱᱟ 500 ᱠᱟᱛᱮ᱾ ᱱᱩᱭ ᱡᱩᱫᱤ ᱱᱩᱠᱩᱞ ᱜᱚᱢᱠᱮ 500 ᱠᱟᱛᱮ ᱯᱚᱭᱥᱟ ᱠᱚ ᱮᱢᱟᱭᱟ, ᱢᱤᱫᱴᱮᱱ ᱴᱤᱪᱟᱨ ᱞᱮᱠᱟ ᱮ ᱛᱟᱦᱮᱸ ᱠᱟᱱᱟ, ᱛᱟᱦᱚᱞᱮ ᱠᱤ ᱡᱟᱦᱟᱸᱭ ᱚᱸᱰᱮ ᱟᱨᱚ ᱠᱚ ᱛᱟᱦᱮᱸ ᱠᱟᱱᱟ, ᱵᱟᱝᱠᱟ ᱢᱩᱨᱢᱩ, ᱡᱟᱦᱟᱸᱭ ᱠᱚᱜᱮ ᱫᱚᱦᱚ ᱞᱮᱫ ᱠᱚ, ᱱᱩᱠᱩ ᱠᱤ ᱵᱟᱠᱚ ᱧᱟᱢᱮᱫ ᱛᱟᱦᱮᱸ ᱠᱟᱱᱟ ᱥᱮ ᱟᱡ ᱠᱤ ᱵᱟᱭ ᱧᱟᱢᱮᱫ ᱛᱟᱦᱮᱸ ᱠᱟᱱᱟ? ᱟᱡ ᱡᱩᱫᱤ ᱵᱟᱭ ᱧᱟᱢᱮᱫ ᱛᱟᱦᱮᱸ ᱠᱟᱱᱟ, ᱛᱟᱦᱚᱞᱮ ᱠᱷᱟᱱ ᱱᱩᱭ ᱫᱚ ᱚᱠᱟ ᱠᱷᱚᱱ ᱮᱢᱟᱭ ᱠᱟᱱ ᱛᱟᱦᱮᱸ ᱠᱟᱱᱟ? ᱟᱡ ᱡᱩᱫᱤ ᱯᱷᱨᱤ ᱛᱮ ᱯᱟᱲᱦᱟᱣᱮᱫ ᱠᱚᱣᱟ, ᱛᱟᱦᱚᱞᱮ ᱠᱷᱟᱱ ᱟᱡ ᱫᱚ ᱱᱩᱭ ᱪᱤᱠᱟᱹᱛᱮ ᱯᱚᱭᱥᱟᱭ ᱮᱢ ᱫᱟᱲᱮᱭᱟᱭ ᱠᱟᱱ ᱛᱟᱦᱮᱸ ᱠᱟᱱᱟ? ᱱᱚᱝᱠᱟ ᱢᱤᱫᱴᱮᱱ ᱠᱩᱠᱞᱤ ᱫᱚ ᱨᱟᱠᱟᱵ ᱛᱟᱵᱚᱱ ᱜᱮᱭᱟ ᱫᱤᱥᱚᱢ ᱦᱚᱲ ᱠᱚ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱟᱨ ᱡᱟᱦᱟᱱᱟᱜ ᱠᱟᱛᱷᱟ? ᱟᱪᱪᱷᱟ, ᱟᱹᱛᱩ ᱦᱚᱲ ᱚᱱᱟᱜᱮ ᱠᱚᱥᱴᱚ ᱠᱚ ᱵᱩᱡᱽ ᱮᱫᱟ, ᱟᱹᱞᱤᱧ ᱥᱟᱨᱟᱫᱤᱱ ᱠᱚ ᱢᱮᱛᱟᱞᱤᱧ ᱠᱟᱱᱟ᱾ ᱟᱸᱡᱚᱢ ᱥᱟᱸᱜᱮᱭᱮᱜᱼᱟ ᱵᱚᱱ, ᱡᱟᱦᱟᱸ ᱫᱚ ᱱᱚᱣᱟ ᱡᱤᱞᱤᱧ ᱥᱮᱨᱮᱝ ᱟᱛᱳ ᱨᱮ ᱜᱨᱟᱣᱩᱱᱰ ᱡᱤᱨᱳ ᱨᱤᱯᱳᱨᱴ ᱠᱟᱵᱷᱟᱨᱮᱜᱼᱟ ᱞᱮ 16 ᱟᱱᱟ ᱯᱟᱦᱴᱟ ᱥᱮᱱ ᱠᱷᱚᱱ ᱢᱟᱞᱚᱛᱤ ᱢᱩᱨᱢᱩᱣᱟᱜ ᱥᱠᱩᱞ ᱤᱫᱤ ᱠᱟᱛᱮᱫ ᱪᱮᱫ ᱞᱮᱠᱟᱱ ᱠᱟᱛᱷᱟ ᱠᱚ ᱱᱚᱣᱟ ᱠᱚ ᱥᱚᱫᱚᱨᱚᱜ ᱠᱟᱱᱟ᱾ ᱛᱚ ᱡᱟᱭᱦᱳᱠ, ᱟᱹᱰᱤᱜᱟᱱ ᱠᱟᱛᱷᱟ ᱵᱚᱱ ᱟᱸᱡᱚᱢ ᱠᱮᱜᱼᱟ᱾ ᱛᱚ ᱱᱚᱰᱮ ᱦᱟᱸᱜ ᱟᱨᱚ ᱟᱵᱚᱨᱮᱱ ᱜᱚᱢᱠᱮ ᱢᱮᱱᱟᱜ ᱠᱚᱣᱟ, ᱡᱟᱦᱟᱸ ᱫᱚ ᱵᱷᱚᱭᱮᱥ ᱚᱯᱷ ᱠᱷᱮᱨᱣᱟᱞ ᱤᱭᱩᱴᱩᱵᱽ ᱪᱮᱱᱮᱞ ᱨᱮᱱ ᱚᱱᱟᱨ ᱦᱤᱢᱟᱝᱥᱩ ᱜᱚᱢᱠᱮ, ᱥᱟᱶᱛᱮ ᱚᱥᱤᱱᱤ ᱜᱚᱢᱠᱮ, ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱱ ᱚᱱᱟᱨ᱾ ᱛᱚ ᱜᱚᱢᱠᱮ, ᱢᱟᱥᱮ ᱟᱵᱮᱱ ᱦᱚᱸ ᱠᱩᱠᱞᱤ ᱵᱮᱱ ᱥᱟᱯᱲᱟᱣᱟ, ᱡᱟᱦᱟᱸ ᱫᱚ ᱟᱵᱚ ᱵᱚᱱ ᱥᱚᱫᱚᱨ ᱫᱟᱲᱮᱭᱟᱠᱚ ᱢᱟ ᱫᱤᱥᱚᱢ ᱦᱚᱲ ᱠᱚ᱾ ᱦᱳᱭ ᱢᱟ ᱫᱤᱥᱚᱢ ᱦᱚᱲ ᱠᱚ, ᱱᱩᱠᱩ ᱱᱤᱛ ᱜᱚᱜᱚ ᱛᱟᱠᱚ ᱫᱤᱫᱤ ᱛᱟᱠᱚ ᱢᱮᱱᱟᱜ ᱠᱚᱣᱟ, ᱱᱩᱠᱩ ᱦᱚᱸ ᱵᱚᱱ ᱠᱩᱠᱞᱤ ᱠᱚᱣᱟ᱾ ᱛᱚ ᱜᱚᱜᱚ ᱛᱟᱠᱚ, ᱟᱯᱮ ᱱᱚᱣᱟ ᱡᱤᱞᱤᱧ ᱥᱮᱨᱮᱧ ᱨᱮᱱ ᱜᱮᱛᱚ? ᱟᱪᱪᱷᱟ, ᱱᱚᱣᱟ ᱟᱹᱛᱩ ᱨᱮ ᱡᱟᱦᱟᱸ ᱵᱷᱟᱭᱨᱟᱞ ᱟᱠᱟᱱᱟ ᱢᱟᱞᱚᱛᱤ ᱫᱤᱫᱤ ᱢᱩᱨᱢᱩ, ᱡᱟᱦᱟᱸ ᱫᱚ ᱤᱛᱩᱱ ᱟᱥᱲᱟᱭ ᱪᱟᱞᱟᱣᱟ, ᱱᱚᱣᱟ ᱯᱮ ᱵᱟᱰᱟᱭᱮᱜᱼᱟ ᱛᱚ? ᱵᱟᱲᱟᱭ ᱫᱚᱞᱮ ᱵᱟᱲᱟᱭᱮᱫ ᱜᱮᱭᱟ᱾ ᱩᱨᱩᱢ ᱜᱮᱭᱟ ᱯᱮ ᱛᱚ? ᱦᱮᱸ, ᱩᱨᱩᱢ ᱫᱟᱲᱮᱭᱟᱞᱮ᱾ ᱟᱪᱪᱷᱟ, ᱱᱚᱣᱟ ᱤᱛᱩᱱ ᱟᱥᱲᱟ ᱨᱮ ᱟᱯᱮᱨᱮᱱ ᱜᱤᱫᱟᱹᱨ ᱠᱚᱠᱚ ᱪᱟᱞᱟᱜᱼᱟ ᱥᱮ ᱵᱟᱝ? ᱪᱟᱞᱟᱜ ᱠᱟᱱ ᱛᱟᱦᱮᱱ ᱜᱮᱭᱟ ᱠᱚ᱾ ᱪᱟᱞᱟᱜ ᱜᱮᱭᱟ ᱠᱚ? ᱟᱪᱪᱷᱟ, ᱱᱚᱰᱮ ᱛᱤᱦᱤᱧ ᱟᱯᱮᱭᱟᱜ ᱡᱤᱞᱤᱧ ᱥᱮᱨᱮᱧ ᱟᱹᱛᱩ ᱛᱮ, ᱢᱟᱱᱮ ᱟᱹᱛᱩ 16 ᱟᱱᱟ ᱨᱮᱱ ᱡᱟᱦᱟᱸᱭ ᱜᱩᱱᱤ ᱜᱩᱨᱤᱵ ᱠᱚ ᱢᱮᱱᱟᱜ ᱯᱮᱭᱟ, ᱟᱯᱮ ᱴᱷᱮᱡ ᱱᱤᱭᱟᱹ ᱠᱟᱨᱚᱱ ᱛᱮᱞᱮ ᱥᱮᱴᱮᱨ ᱞᱮᱱᱟ᱾ ᱦᱚᱞᱟ ᱢᱟᱦᱫᱮᱨ ᱡᱟᱦᱟᱸ ᱥᱳᱥᱟᱞ ᱢᱤᱰᱤᱭᱟ ᱛᱟᱞᱟᱛᱮ ᱧᱮᱞ ᱮᱱᱟ ᱡᱮ ᱵᱟᱝᱢᱟ ᱱᱚᱣᱟ ᱢᱟᱞᱚᱛᱤ ᱫᱤᱫᱤᱭᱟᱜ ᱡᱟᱦᱟᱸ ᱤᱛᱩᱱ ᱟᱥᱲᱟ ᱛᱮ ᱜᱤᱫᱽᱨᱟᱹ ᱠᱚ ᱠᱚᱢ ᱟᱠᱟᱱᱟ, ᱢᱮᱱᱫᱚ ᱵᱟᱠᱚ ᱪᱟᱞᱟᱜ ᱠᱟᱱᱟ᱾ ᱦᱮᱸ, ᱪᱟᱞᱟᱣ ᱫᱚ ᱠᱚᱢ ᱠᱚ ᱪᱟᱞᱟᱜ ᱠᱟᱱᱟ᱾ ᱡᱟᱦᱟᱸ ᱢᱟᱲᱟᱝ ᱥᱮᱫ ᱠᱚ ᱪᱟᱞᱟᱜ ᱠᱟᱱ ᱛᱟᱦᱮᱱᱟ, ᱱᱤᱛᱚᱜ ᱠᱚ ᱠᱚᱢ ᱟᱠᱟᱱᱟ, ᱠᱚᱢ ᱟᱠᱟᱱᱟ᱾ ᱠᱚᱢ ᱟᱠᱟᱱᱟ ᱠᱚ᱾ ᱱᱚᱣᱟ ᱨᱮᱱᱟᱜ ᱠᱟᱨᱚᱱ ᱛᱮᱜᱮ ᱟᱯᱮ ᱠᱚ ᱥᱮᱸᱫᱽᱨᱟ ᱞᱮ ᱦᱮᱡ ᱮᱱᱟ᱾ ᱛᱮᱦᱮᱧ ᱟᱯᱮ ᱱᱚᱣᱟ ᱡᱤᱞᱤᱧ ᱥᱮᱨᱮᱧ ᱟᱹᱛᱩ ᱨᱮᱱ ᱦᱚᱲ ᱠᱚ, 16 ᱟᱱᱟ ᱠᱚ, ᱛᱟᱨᱟ ᱯᱷᱟᱹᱠᱲᱟᱹᱜ ᱠᱚ, ᱜᱚᱜᱚ ᱠᱚ, ᱫᱤᱫᱤ ᱠᱚ, ᱫᱟᱹᱭ ᱵᱟᱵᱟ ᱛᱟᱠᱚ, ᱪᱮᱫ ᱱᱚᱣᱟ ᱤᱫᱤ ᱠᱟᱛᱮ ᱯᱮ ᱢᱮᱱᱟ? ᱪᱮᱫ ᱯᱮ ᱵᱟᱲᱟᱭᱟ? ᱪᱮᱫᱟᱜ ᱱᱚᱝᱠᱟ ᱠᱚᱢ ᱮᱱᱟ ᱠᱚ? ᱥᱮ ᱟᱯᱮ ᱪᱮᱫᱟᱜ ᱵᱟᱯᱮ ᱠᱩᱞᱮᱫ ᱠᱚᱣᱟ? ᱟᱯᱮ ᱵᱟᱯᱮ ᱠᱩᱞᱮᱫ ᱠᱚ ᱛᱮ ᱥᱮ ᱠᱚ ᱠᱚᱢ ᱮᱱᱟ? ᱪᱮᱫ ᱠᱟᱨᱚᱱ ᱠᱟᱱᱟ? ᱟᱫᱚ ᱠᱟᱨᱚᱱ ᱫᱚ ᱪᱮᱫ? ᱢᱤᱫ ᱫᱤᱱ 16 ᱟᱱᱟ ᱠᱚ ᱫᱩᱲᱩᱵ ᱞᱮᱱᱟ, ᱡᱚᱛᱚ ᱠᱚ ᱡᱟᱣᱨᱟ ᱞᱮᱱᱟ, ᱡᱚᱛᱚ ᱦᱚᱲ ᱜᱮ, ᱟᱭᱳ ᱦᱚᱲ, ᱵᱟᱵᱟ ᱦᱚᱲ᱾ ᱟᱫᱚ ᱦᱚᱦᱚ ᱟᱫᱮ ᱠᱷᱟᱡ ᱞᱮ ᱵᱟᱭ ᱥᱩᱨ ᱞᱮᱱᱟ᱾ ᱟᱫᱚ ᱢᱮᱱᱫᱟᱞᱮ ᱟᱡ ᱵᱟᱭ ᱥᱩᱨᱩᱜ ᱠᱟᱱᱟ, ᱛᱚ ᱟᱵᱚ ᱦᱚᱸ ᱵᱟᱵᱚᱱ ᱪᱟᱞᱟᱣ ᱦᱚᱪᱚ ᱠᱚᱣᱟ ᱜᱤᱫᱟᱹᱨ᱾ ᱟᱵᱚᱨᱮᱱ ᱜᱤᱫᱽᱨᱟᱹ ᱱᱤᱭᱮ ᱜᱮᱛᱚ ᱟᱡ ᱢᱟᱨᱟᱝᱚᱜ ᱠᱟᱱᱟᱭ, ᱦᱮᱸ ᱥᱮ ᱵᱟᱝ? ᱛᱚ ᱟᱵᱚᱨᱮᱱ ᱢᱟᱨᱟᱝ ᱜᱤᱫᱽᱨᱟᱹ ᱠᱟᱛᱷᱟ ᱫᱚ ᱵᱟᱞᱮ ᱢᱮᱱ ᱠᱟᱫᱟ, ᱢᱮᱱᱫᱟᱞᱮ ᱦᱤᱡᱩᱜ ᱢᱟᱭ ᱩᱱᱤ ᱦᱚᱸ᱾ ᱟᱵᱚ ᱫᱚᱵᱚᱱ ᱪᱟᱞᱟᱜ ᱠᱟᱱᱟ, ᱟᱵᱚᱨᱮᱱ ᱜᱤᱫᱽᱨᱟᱹ ᱵᱚᱱ ᱠᱩᱞᱮᱫ ᱠᱚᱣᱟ, ᱛᱚ ᱟᱡ ᱪᱮᱫᱟᱜ ᱵᱟᱭ ᱦᱤᱡᱩᱜᱼᱟ? ᱟᱡ ᱜᱟᱨᱡᱮᱱ ᱢᱤᱴᱤᱝ ᱮ ᱦᱚᱦᱚᱣᱟᱞᱮ ᱠᱟᱱᱟ, ᱟᱞᱮ ᱞᱮ ᱪᱟᱞᱟᱜ ᱠᱟᱱᱟ, ᱛᱚ ᱟᱡ ᱪᱮᱫ ᱞᱟᱹᱜᱤᱫ ᱟᱞᱮ ᱴᱷᱮᱡ ᱵᱟᱭ ᱦᱤᱡᱩᱜᱼᱟ? ᱪᱮᱫ ᱡᱟᱞᱟ ᱜᱤᱫᱟᱹᱨ ᱵᱟᱝ ᱯᱮ ᱠᱩᱞᱮᱫ ᱠᱚᱣᱟ? ᱦᱮᱸ, ᱢᱮᱱ ᱫᱚ ᱛᱟᱦᱮᱸ ᱫᱟᱲᱮ ᱠᱮᱭᱟ ᱡᱮ ᱪᱮᱫ ᱡᱟᱞᱟ ᱜᱤᱫᱽᱨᱟᱹ ᱯᱮ ᱠᱩᱞᱮᱫ ᱠᱚᱣᱟ, ᱩᱱᱟᱹᱜ ᱫᱤᱱ ᱫᱚᱯᱮ ᱥᱮᱱ ᱦᱚᱪᱚ ᱦᱳᱭ, ᱟᱨ ᱜᱚᱜᱚ ᱛᱟᱠᱚ, ᱱᱚᱣᱟ ᱟᱯᱮ ᱴᱷᱮᱡ ᱠᱩᱠᱞᱤ ᱡᱮ ᱱᱚᱜᱼᱚᱭ ᱡᱮ ᱯᱮ ᱦᱚᱦᱚᱣᱟᱫᱮ ᱛᱟᱦᱮᱱᱟ, ᱱᱚᱣᱟ ᱨᱮᱱᱟᱜ ᱠᱟᱨᱚᱱ ᱫᱚ ᱪᱮᱫ ᱛᱟᱦᱮᱸ ᱠᱟᱱᱟ? ᱪᱮᱫᱟᱜ ᱜᱮ ᱩᱱᱤ ᱯᱮ ᱦᱚᱦᱚᱣᱟᱫᱮ ᱛᱟᱦᱮᱱᱟ? ᱟᱫᱚ ᱱᱚᱜᱼᱚ ᱱᱚᱣᱟ ᱵᱷᱟᱭᱨᱟᱞᱚᱜ ᱠᱟᱱᱟ ᱥᱮ ᱪᱮᱫ ᱠᱚ ᱩᱰᱩᱠᱚᱜ ᱠᱟᱱᱟ, ᱟᱫᱚ ᱚᱱᱟ ᱜᱮᱞᱮ ᱢᱮᱛᱟᱭ ᱠᱮᱭᱟ, ᱪᱮᱫ ᱞᱟᱹᱜᱤᱫ ᱱᱚᱝᱠᱟ ᱫᱚᱢ ᱟᱲᱟᱜ ᱵᱟᱲᱟᱭᱟ? ᱫᱤᱥᱚᱢ ᱦᱚᱲ ᱠᱚ ᱧᱮᱧᱮᱞ ᱠᱟᱱᱟ, ᱮᱠᱴᱩ ᱯᱩᱥᱴᱟᱹᱣ ᱠᱟᱛᱮ ᱧᱮᱞ ᱞᱟᱹᱭ ᱯᱮ ᱡᱮ ᱪᱮᱫ ᱵᱷᱟᱭᱨᱟᱞᱚᱜ ᱠᱟᱱᱟ, ᱪᱮᱫ ᱠᱟᱛᱷᱟ ᱚᱱᱠᱟᱱᱟᱜ ᱮᱴᱠᱮᱴᱚᱬᱮ ᱯᱮ ᱵᱩᱡᱽ ᱠᱮᱫ ᱛᱮ ᱩᱱᱤ ᱯᱮ ᱦᱚᱦᱚᱣᱟᱭ ᱠᱟᱱᱟ? ᱟᱫᱚ ᱟᱡᱨᱮᱱ ᱵᱟᱹᱦᱩᱭ ᱵᱷᱟᱭᱨᱟᱞᱚᱜ ᱠᱟᱱᱟ, ᱱᱚᱣᱟ ᱢᱟ ᱟᱹᱰᱤ ᱦᱚᱲ ᱠᱚ ᱥᱟᱨᱦᱟᱣᱮ ᱠᱟᱱ, ᱱᱚᱣᱟ ᱢᱟ ᱟᱯᱮ ᱡᱤᱞᱤᱧ ᱥᱮᱨᱮᱧ ᱟᱹᱛᱩ ᱨᱮᱱᱟᱜ ᱨᱟᱹᱥᱠᱟᱹ ᱠᱟᱱᱟ, ᱜᱚᱨᱵᱚ ᱠᱟᱱᱟ᱾ ᱢᱮᱱᱠᱷᱟᱱ ᱟᱯᱮ ᱫᱚ ᱪᱮᱫ ᱚᱱᱠᱟᱱ ᱫᱩᱠ ᱞᱟᱜᱟᱣᱟᱫ ᱯᱮᱛᱮ ᱱᱚᱣᱟ ᱦᱚᱛᱮᱡ ᱛᱮ ᱵᱟᱯᱮ ᱦᱚᱦᱚᱣᱟᱭ ᱠᱟᱱᱟ? ᱱᱩᱭ ᱫᱚ ᱠᱤ ᱵᱷᱩᱞᱮ ᱠᱟᱹᱢᱤᱭᱮᱫᱟ? ᱫᱩᱠ ᱫᱚ ᱪᱮᱫ ᱪᱚᱝ, ᱟᱞᱮ ᱫᱚ ᱢᱟᱱᱮ ᱠᱟᱹᱢᱤ ᱞᱮ ᱜᱚᱲᱚ ᱠᱟᱫᱮᱭᱟ, ᱚᱱᱟ ᱥᱠᱩᱞ ᱟᱞᱮ ᱛᱮᱦᱚᱸ ᱞᱮ ᱵᱮᱱᱟᱣ ᱠᱟᱫᱟ ᱡᱚᱛᱚ ᱥᱳᱞᱳ ᱟᱱᱟ ᱛᱮᱜᱮ᱾ ᱟᱨ ᱱᱤᱛᱚᱜ ᱟᱡ ᱮᱠᱟᱭ ᱧᱩᱛᱩᱢᱚᱜ ᱠᱟᱱᱟ᱾ ᱮᱠᱟᱭ ᱜᱤᱧ ᱵᱮᱱᱟᱣ ᱠᱟᱫᱟ, ᱢᱟᱱᱮ ᱤᱧ ᱮᱠᱟᱭ ᱜᱤᱧ ᱵᱮᱱᱟᱣ ᱠᱟᱫᱟ, ᱚᱱᱟ ᱠᱷᱟᱹᱛᱤᱨ ᱫᱩᱠ ᱞᱮ ᱟᱹᱭᱠᱟᱹᱣ ᱠᱟᱫᱟ ᱟᱞᱮ ᱫᱚ᱾ ᱦᱮᱸ, ᱟᱞᱮ ᱡᱮ ᱩᱱᱟᱹᱜ ᱜᱟᱱ ᱠᱚᱥᱴᱚ ᱠᱟᱫᱟᱞᱮ, ᱢᱤᱫ ᱡᱟᱭᱜᱟ ᱠᱷᱚᱱ ᱫᱟᱜ ᱞᱮ ᱟᱹᱜᱩ ᱠᱮᱭᱟ, ᱢᱤᱫ ᱡᱟᱭᱜᱟ ᱠᱷᱚᱱ ᱦᱟᱥᱟ ᱞᱮ ᱟᱹᱜᱩ ᱠᱮᱭᱟ᱾ ᱦᱮᱸ, ᱚᱲᱟᱜ ᱨᱮ ᱢᱚᱬᱮ ᱜᱚᱴᱮᱡ ᱠᱟᱹᱢᱤ ᱞᱮ ᱵᱟᱹᱜᱤ ᱦᱚᱴᱚ ᱠᱮᱫᱟ, ᱟᱡ ᱞᱮ ᱜᱚᱲᱚᱣᱟᱭ ᱠᱟᱫᱮᱭᱟ᱾ ᱟᱨ ᱱᱤᱛᱚᱜ ᱡᱚᱢᱟᱜ ᱛᱮ ᱮᱢᱟ ᱞᱮ ᱠᱟᱱ ᱛᱟᱦᱮᱱᱟ, ᱪᱮᱫ ᱦᱚᱸ ᱡᱚᱢᱟᱜ ᱛᱮ ᱮᱢᱟ ᱞᱮ ᱠᱮᱭᱟ, ᱦᱮᱸ᱾ ᱟᱨ ᱡᱮ ᱢᱮᱛᱟ ᱞᱮ ᱠᱟᱱᱟ ᱡᱮ ᱵᱟᱝ, ᱤᱧ ᱫᱚ ᱮᱠᱟᱭ ᱜᱤᱧ ᱵᱮᱱᱟᱣ ᱠᱟᱫᱟ ᱱᱚᱣᱟ ᱚᱲᱟᱜ᱾ ᱦᱮᱸ, ᱟᱞᱮ ᱫᱚ ᱵᱮᱛᱚᱱ ᱠᱚᱫᱚ ᱵᱟᱞᱮ ᱠᱷᱚᱡᱚᱜ ᱠᱟᱱᱟ, ᱟᱞᱮ ᱫᱚ ᱢᱮᱱ ᱦᱚᱸ ᱵᱟᱞᱮ ᱢᱮᱛᱟᱭ ᱠᱟᱱᱟ ᱡᱮ ᱧᱟᱢ ᱫᱟᱢ ᱥᱮ ᱮᱢᱟ ᱞᱮ ᱢᱮ, ᱚᱱᱟ ᱫᱚ ᱵᱟᱞᱮ ᱢᱮᱱ ᱠᱟᱫᱟ᱾ ᱡᱷᱩᱯᱲᱤ ᱵᱮᱱᱟᱣ ᱞᱮᱫᱟ, ᱚᱱᱟ ᱦᱚᱛᱮᱡ ᱛᱮ ᱟᱞᱮ ᱨᱮᱱ ᱵᱟᱵᱟ ᱦᱚᱲ ᱠᱚ ᱪᱟᱞᱟᱣ ᱠᱟᱛᱮ ᱠᱟᱴ ᱠᱚᱠᱚ ᱢᱟᱜ ᱵᱟᱲᱟ ᱞᱮᱫᱟ, ᱛᱚᱵᱮ ᱥᱮ ᱡᱷᱩᱯᱲᱤ ᱫᱚ ᱵᱮᱱᱟᱣ ᱞᱮᱫᱟ᱾ ᱩᱱ ᱨᱮᱦᱚᱸ ᱠᱚ ᱜᱚᱲᱚ ᱟᱠᱟᱫᱮ ᱜᱮᱭᱟ᱾ ᱟᱨ ᱢᱮᱱᱫᱟ ᱮᱠᱟᱭ ᱜᱮ ᱡᱷᱩᱯᱲᱤ ᱦᱚᱸᱧ ᱵᱮᱱᱟᱣ ᱠᱮᱫᱟ ᱮᱠᱟᱭ ᱜᱮ, ᱟᱨ ᱱᱤᱛᱚᱜ ᱦᱟᱥᱟ ᱛᱮ ᱵᱮᱱᱟᱣ ᱠᱟᱫᱟᱞᱮ ᱡᱚᱛᱚ ᱦᱚᱲ ᱛᱮ, ᱟᱹᱛᱩ ᱦᱚᱸ ᱢᱮᱱᱫᱟ ᱮᱠᱟᱭ ᱜᱤᱧ ᱵᱮᱱᱟᱣ ᱠᱟᱫᱟ᱾ ᱦᱮᱸ, ᱯᱷᱨᱤ ᱛᱮ, ᱯᱷᱨᱤ ᱛᱮ ᱡᱟᱦᱟᱱᱟᱜ ᱠᱟᱹᱢᱤ ᱦᱩᱭᱩᱜ ᱠᱟᱱᱟ, ᱯᱷᱤᱨ ᱡᱟᱦᱟᱱᱟᱜ ᱛᱮᱵᱚ ᱠᱟᱹᱢᱤᱭᱮᱫᱟ, ᱟᱥᱟᱲ ᱥᱨᱟᱵᱚᱱ ᱥᱮᱴᱮᱨ ᱠᱟᱱᱟ᱾ ᱵᱩᱡᱽ ᱯᱮ ᱡᱮ ᱯᱷᱨᱤ ᱛᱮ ᱡᱟᱦᱟᱱᱟᱜ ᱡᱤᱱᱤᱥ ᱱᱮᱛᱟᱨ ᱠᱚ ᱠᱚᱨᱟᱣᱮᱫᱟ? ᱵᱟᱠᱚ ᱠᱚᱨᱟᱣᱮᱫᱟ ᱱᱮᱛᱟᱨ᱾ ᱟᱨ ᱚᱱᱟ ᱫᱚ ᱟᱞᱮ ᱫᱚ ᱵᱟᱭ ᱞᱟᱹᱭ ᱠᱮᱫ ᱞᱮᱭᱟ ᱡᱮ ᱤᱧ ᱫᱚ ᱯᱷᱨᱤ ᱛᱮᱧ ᱯᱟᱲᱦᱟᱣᱮᱫ ᱠᱚᱣᱟ ᱢᱮᱱᱛᱮ᱾ ᱟᱞᱮ ᱜᱟᱨᱡᱮᱱ ᱢᱤᱴᱤᱝ ᱦᱚᱦᱚ ᱠᱟᱛᱮ ᱦᱚᱸ ᱵᱟᱭ ᱢᱮᱱ ᱟᱠᱟᱫ ᱞᱮᱭᱟ ᱤᱧ ᱫᱚ ᱯᱷᱨᱤ ᱛᱮᱧ ᱯᱟᱲᱦᱟᱣᱮᱫ ᱠᱚᱣᱟ ᱢᱮᱱᱛᱮ᱾ ᱜᱟᱨᱡᱮᱱ ᱢᱤᱴᱤᱝ ᱦᱚᱦᱚ ᱠᱟᱛᱮ ᱮ ᱢᱮᱛᱟ ᱞᱮ ᱠᱮᱭᱟ ᱡᱮ ᱜᱤᱫᱽᱨᱟᱹ ᱵᱟᱠᱚ ᱥᱮᱴᱮᱨᱚᱜ ᱠᱟᱱᱟ ᱪᱮᱫ ᱞᱟᱹᱜᱤᱫ? ᱦᱮᱸ, ᱜᱤᱫᱽᱨᱟᱹ ᱵᱟᱯᱮ ᱠᱩᱞᱮᱫ ᱠᱚᱣᱟ? ᱩᱱ ᱫᱚᱞᱮ ᱦᱮᱸ ᱱᱚᱣᱟ ᱥᱮ ᱚᱱᱟ ᱥᱮ ᱡᱟᱦᱟᱱᱟᱜ ᱜᱮ ᱵᱚᱞᱮ ᱞᱟᱹᱭ ᱠᱮᱭᱟ, ᱢᱮᱱ ᱠᱮ ᱜᱮᱭᱟᱞᱮ ᱡᱟᱦᱟᱱᱟᱜ ᱜᱮ᱾ ᱛᱚ ᱦᱤᱡᱩᱜ ᱟᱭ ᱛᱚᱵᱮ ᱩᱱᱨᱮ ᱢᱮᱱ ᱠᱮᱭᱟ ᱡᱮ ᱟᱯᱮ ᱯᱨᱮᱡᱮᱱᱴ ᱵᱟᱠᱚ ᱦᱩᱭᱩᱜ ᱛᱟᱯᱮ, ᱵᱟᱝ ᱠᱚ ᱨᱟᱠᱟᱵ ᱞᱮᱱ ᱛᱟᱯᱮ ᱠᱷᱟᱱ ᱟᱯᱮ ᱨᱮᱱ ᱜᱤᱫᱽᱨᱟᱹ ᱵᱤᱞᱤ ᱵᱟᱠᱚ ᱧᱟᱢᱟ᱾ ᱛᱚ ᱵᱤᱞᱤ ᱵᱟᱠᱚ ᱧᱟᱢ ᱞᱮᱠᱷᱟᱱ ᱜᱤᱫᱽᱨᱟᱹ ᱦᱟᱭ ᱛᱟᱯᱮᱭᱟ ᱥᱮ ᱟᱯᱮ ᱦᱚᱸ ᱢᱚᱱᱮ ᱨᱮ ᱠᱚᱥᱴᱚ ᱯᱮ ᱢᱮᱱᱟ ᱡᱮ ᱵᱟᱭ ᱮᱢᱟᱫᱮ ᱛᱤᱧᱟᱹ ᱜᱤᱫᱽᱨᱟᱹ᱾ ᱛᱚ ᱜᱤᱫᱽᱨᱟᱹ ᱫᱚ ᱫᱤᱱᱟᱹᱢ ᱦᱤᱞᱳᱜ ᱜᱮᱯᱮ ᱠᱩᱞ ᱠᱚᱣᱟ, ᱦᱚᱞᱮ ᱯᱨᱮᱡᱮᱱᱴ ᱦᱩᱭᱩᱜᱼᱟ ᱟᱨ ᱵᱤᱞᱤ ᱦᱚᱸᱠᱚ ᱢᱟᱱᱮ ᱚᱸᱰᱮ ᱠᱷᱚᱱᱟᱜ ᱠᱚ ᱠᱩᱞᱟ᱾ ᱢᱮᱱᱫᱟ ᱤᱧ ᱦᱚᱸᱛᱚ ᱡᱚᱢᱟᱭ ᱦᱩᱭᱩᱜ ᱛᱤᱧᱟᱹ, ᱱᱚᱣᱟ ᱠᱷᱟᱛᱟ ᱵᱟᱹᱧ ᱡᱚᱢᱟ ᱞᱮᱠᱷᱟᱱ ᱤᱧ ᱪᱤᱠᱟᱹᱛᱤᱧ ᱧᱟᱢᱟ? ᱤᱧ ᱠᱤ ᱯᱷᱨᱤ ᱛᱤᱧ ᱮᱢ ᱫᱟᱲᱮᱭᱟᱠᱚᱣᱟ? ᱚᱱᱟ ᱠᱚ ᱠᱟᱛᱷᱟᱭ ᱢᱮᱛᱟ ᱞᱮ ᱠᱟᱱ ᱛᱟᱦᱮᱱᱟ ᱢᱤᱫ ᱫᱷᱟᱣ ᱤᱧ ᱢᱤᱴᱤᱝ ᱛᱤᱧ ᱥᱮᱱ ᱞᱮᱱᱟ᱾ ᱟᱪᱪᱷᱟ, ᱛᱟᱦᱚᱞᱮ ᱠᱤ ᱟᱯᱮ ᱯᱮ ᱢᱮᱱ ᱦᱚᱪᱚᱭᱮᱫᱼᱟ ᱟᱡ ᱡᱟᱦᱟᱸ ᱦᱚᱛᱮᱡ ᱛᱮᱭ ᱵᱷᱟᱭᱨᱟᱞ ᱟᱠᱟᱱ ᱫᱚ, ᱢᱤᱫᱴᱮᱡ ᱠᱚᱞᱮ ᱵᱟᱞᱮ ᱜᱤᱫᱽᱨᱟᱹ ᱦᱮᱵᱮ ᱠᱟᱛᱮᱫ ᱢᱤᱫᱴᱮᱱ ᱟᱭᱟᱜ ᱡᱟᱦᱟᱸ ᱯᱚᱨᱤᱵᱟᱨ ᱠᱟᱱᱟ ᱚᱱᱟ ᱦᱚᱸᱵᱚᱱ ᱧᱮᱞ ᱠᱮᱫ ᱛᱟᱭᱟ ᱡᱟᱦᱟᱸ ᱫᱤᱞᱠᱷᱟᱱ ᱤᱭᱩᱴᱩᱵᱽ ᱪᱮᱱᱮᱞ ᱨᱮ, ᱟᱨ ᱵᱟᱝᱢᱟᱭ ᱢᱮᱱᱮᱫᱼᱟ ᱯᱷᱨᱤ ᱛᱮᱭ ᱯᱟᱲᱦᱟᱣᱮᱫ ᱠᱚᱣᱟ, ᱟᱨ ᱟᱯᱮ ᱡᱟᱦᱟᱸ ᱯᱮ ᱢᱮᱱᱮᱫᱼᱟ ᱡᱟᱦᱟᱸ ᱫᱩᱠ ᱠᱟᱱ ᱛᱟᱯᱮᱭᱟ ᱟᱯᱮ ᱦᱚᱸᱯᱮ ᱜᱚᱲᱚ ᱟᱠᱟᱱᱟ, ᱟᱨ ᱡᱟᱦᱟᱸ ᱟᱡ ᱮ ᱵᱷᱟᱭᱨᱟᱞ ᱟᱠᱟᱱ ᱫᱚ ᱯᱷᱨᱤ ᱦᱚᱛᱮᱡ ᱛᱮ, ᱛᱟᱦᱚᱞᱮ ᱠᱤ ᱯᱷᱨᱤ ᱛᱮᱫᱚ ᱵᱟᱭ ᱯᱟᱲᱦᱟᱣᱮᱫ ᱠᱚᱣᱟ, ᱡᱟᱦᱟᱸ ᱠᱚᱨᱮ ᱠᱷᱚᱱ ᱯᱚᱭᱥᱟᱭ ᱧᱟᱢ ᱟᱠᱟᱫᱟ? ᱢᱟᱱᱮ ᱟᱞᱮᱭᱟᱜ ᱢᱚᱱᱮ ᱥᱮᱫ ᱛᱮᱫᱚ ᱵᱟᱝ, ᱵᱟᱭ ᱢᱚᱱᱮ ᱟᱠᱟᱫ ᱠᱚᱣᱟ᱾ ᱯᱷᱨᱤ ᱛᱮ ᱠᱟᱹᱢᱤᱭᱟ, ᱵᱟᱝ ᱠᱟᱹᱢᱤᱭᱟ᱾ ᱥᱟᱦᱟᱡᱽᱡᱚ ᱧᱟᱢ ᱟᱠᱟᱫᱟ᱾ ᱯᱷᱨᱤ ᱛᱮ ᱥᱮ ᱪᱮᱫ, ᱚᱱᱟ ᱫᱚ ᱟᱞᱮ ᱫᱚ ᱵᱟᱭ ᱞᱟᱹᱭ ᱟᱠᱟᱫ ᱞᱮᱭᱟ᱾ ᱟᱞᱮ ᱥᱮᱫ ᱠᱷᱚᱱ ᱫᱚ ᱴᱟᱠᱟ ᱫᱚ ᱵᱟᱞᱮ ᱮᱢ ᱟᱠᱟᱫᱮᱭᱟ ᱡᱮ ᱜᱤᱫᱽᱨᱟᱹ ᱯᱟᱲᱦᱟᱜ ᱠᱟᱱ ᱛᱟᱢᱟ, ᱴᱟᱠᱟ ᱮᱢᱟᱹᱧ ᱢᱮ, ᱚᱱᱟ ᱫᱚ ᱵᱟᱭ ᱢᱮᱱ ᱟᱠᱟᱫᱟ᱾ ᱵᱟᱭ ᱢᱮᱱ ᱟᱠᱟᱫᱟ ᱥᱮ᱾ ᱟᱪᱪᱷᱟ, ᱜᱚᱜᱚ ᱛᱟᱠᱚ, ᱱᱚᱰᱮ ᱢᱤᱫᱴᱮᱡ ᱠᱩᱠᱞᱤ ᱨᱟᱠᱟᱵ ᱠᱟᱱᱟ, ᱛᱤᱦᱤᱧ ᱟᱡ ᱯᱷᱨᱤ ᱛᱮᱭ ᱯᱟᱲᱦᱟᱣ ᱠᱚ ᱟᱨ ᱡᱟᱦᱟᱸ ᱥᱮᱫ ᱠᱷᱚᱱᱟᱜ ᱮ ᱧᱟᱢ, ᱱᱚᱣᱟ ᱫᱚ ᱟᱯᱮ ᱨᱮᱱ ᱜᱤᱫᱟᱹᱨ ᱯᱤᱫᱟᱹᱨ ᱜᱮᱛᱚᱭ ᱯᱟᱲᱦᱟᱣᱮᱫ ᱠᱚᱣᱟ᱾ ᱮᱸᱰᱮᱠᱷᱟᱱ ᱟᱯᱮᱭᱟᱜ ᱟᱱᱟᱴ, ᱟᱯᱮᱭᱟᱜ ᱠᱚᱥᱴᱚ ᱚᱠᱟ ᱴᱷᱮᱡ ᱯᱮ ᱟᱹᱭᱠᱟᱹᱣᱮᱜᱼᱟ? ᱠᱚᱥᱴᱚ ᱫᱚ ᱚᱱᱮ ᱚᱲᱟᱜ ᱠᱚᱞᱮ ᱵᱮᱱᱟᱣ ᱠᱟᱫᱟ ᱥᱮ, ᱟᱨ ᱟᱞᱮ ᱵᱟᱞᱮ ᱧᱩᱛᱩᱢᱚᱜ ᱠᱟᱱᱟ, ᱚᱱᱮ ᱚᱱᱟ ᱜᱮ ᱠᱚᱥᱴᱚ ᱫᱚᱞᱮ ᱟᱹᱭᱠᱟᱹᱣᱟ᱾ ᱯᱨᱟᱭᱢᱟᱨᱤ ᱥᱠᱩᱞ ᱢᱮᱱᱟᱜ ᱛᱟᱞᱮᱭᱟ᱾ ᱢᱮᱱᱟᱜ ᱛᱟᱞᱮᱭᱟ ᱟᱨ ᱢᱮᱛᱟ ᱞᱮ ᱠᱟᱱᱟ ᱡᱮ ᱱᱤᱱᱟᱹᱜ ᱯᱨᱟᱭᱢᱟᱨᱤ, ᱢᱟᱱᱮ ᱥᱚᱨᱠᱟᱨ ᱫᱤᱭᱟ ᱥᱠᱩᱞ ᱵᱟᱹᱱᱩᱜᱼᱟ᱾ ᱵᱟᱹᱱᱩᱜᱼᱟ, ᱱᱚᱣᱟ ᱚᱱᱟ ᱠᱟᱛᱷᱟᱭ ᱨᱚᱲ ᱠᱟᱫᱟ, ᱚᱱᱟ ᱠᱚᱞᱮ ᱠᱚᱥᱴᱚ ᱞᱮ ᱵᱩᱡᱷᱟᱹᱣᱟ᱾ ᱢᱮᱱᱟᱜᱼᱟ ᱥᱚᱨᱠᱟᱨᱤ ᱥᱠᱩᱞ, ᱟᱨ ᱢᱮᱱᱫᱟ ᱵᱟᱹᱱᱩᱜᱼᱟ, ᱚᱱᱮ ᱚᱱᱟ ᱜᱮ ᱠᱚᱥᱴᱚ ᱫᱚ ᱟᱨ ᱪᱮᱫ᱾ ᱟᱸᱡᱚᱢᱮᱜᱼᱟ ᱵᱚᱱ ᱡᱟᱦᱟᱸ ᱞᱮᱠᱟ ᱱᱚᱰᱮ ᱦᱟᱸᱜ ᱟᱠᱚᱣᱟᱜ ᱚᱵᱡᱮᱠᱥᱮᱱ ᱡᱮ ᱱᱚᱰᱮ ᱚᱞᱨᱮᱰᱤ ᱥᱚᱨᱠᱟᱨᱤ ᱥᱠᱩᱞ ᱢᱮᱱᱟᱜᱼᱟ, ᱟᱨ ᱱᱚᱰᱮ ᱥᱟᱶᱛᱟ ᱮᱵᱷᱮᱱ ᱦᱚᱸᱠᱤᱱ ᱨᱚᱯᱚᱲᱮᱱᱟ, ᱥᱮ ᱥᱟᱶᱛᱟ ᱮᱵᱷᱮᱱ ᱨᱮᱱ ᱴᱤᱢ ᱠᱚ ᱨᱚᱯᱚᱲᱮᱱᱟ ᱚᱸᱰᱮᱱᱤᱡ ᱦᱮᱰᱢᱟᱥᱴᱟᱨ ᱥᱟᱞᱟᱜ, ᱟᱨ ᱥᱟᱹᱨᱤᱜᱮ 1971 ᱥᱟᱞ ᱠᱷᱚᱱᱟᱜ ᱯᱨᱟᱭᱢᱟᱨᱤ ᱥᱠᱩᱞ ᱢᱮᱱᱟᱜᱼᱟ, ᱟᱨ ᱱᱤᱛᱚᱜ ᱚᱸᱰᱮ 38 ᱞᱚᱠᱠᱷᱚ ᱴᱟᱠᱟ ᱦᱚᱸ ᱥᱮᱝᱥᱮᱱ ᱟᱠᱟᱱᱟ ᱥᱠᱩᱞ ᱨᱮᱱᱟᱜ ᱰᱮᱵᱷᱞᱚᱯ ᱵᱟᱠᱷᱨᱟ ᱨᱮ᱾ ᱢᱮᱱᱠᱷᱟᱱ ᱱᱚᱰᱮ ᱱᱩᱠᱩ ᱚᱵᱡᱮᱠᱥᱮᱱ ᱡᱟᱦᱟᱸ ᱞᱮᱠᱟ ᱟᱠᱚ ᱠᱚ ᱢᱮᱱᱮᱜᱼᱟ ᱡᱮ ᱵᱟᱝᱢᱟ ᱢᱟᱞᱚᱛᱤ ᱛᱟᱹᱠᱤᱱ ᱠᱤᱱ ᱢᱮᱱ ᱟᱠᱟᱜᱼᱟ ᱡᱮ ᱵᱟᱝᱢᱟ ᱥᱚᱨᱠᱟᱨᱤ ᱥᱠᱩᱞ ᱵᱟᱹᱱᱩᱜᱼᱟ, ᱱᱚᱝᱠᱟ ᱠᱟᱛᱷᱟ ᱠᱤᱱ ᱢᱮᱱ ᱞᱮᱜᱼᱟ ᱥᱮ ᱪᱮᱫ? ᱦᱮᱸ, ᱚᱱᱟ ᱯᱨᱟᱭᱢᱟᱨᱤ, ᱚᱱᱟ ᱠᱚᱦᱚᱸ ᱵᱟᱭ ᱧᱩᱛᱩᱢᱟᱜ ᱠᱟᱱᱟ, ᱟᱨ ᱚᱞᱚᱜ ᱯᱟᱲᱦᱟᱜ ᱦᱚᱲ ᱦᱚᱸ ᱵᱟᱭ ᱧᱩᱛᱩᱢ ᱟᱠᱚ ᱠᱟᱱᱟ᱾ ᱩᱱᱟᱹᱜ ᱜᱟᱱ ᱠᱚᱞᱮᱡᱽ ᱦᱟᱹᱵᱤᱡ ᱜᱤᱫᱽᱨᱟᱹ ᱠᱚ ᱯᱟᱲᱦᱟᱜ ᱠᱟᱱ ᱛᱟᱞᱮᱭᱟ, ᱟᱨ ᱚᱱᱟ ᱠᱚᱦᱚᱸ, ᱦᱮᱸ, ᱚᱠᱟ ᱠᱷᱚᱱᱟᱜ ᱠᱚ ᱯᱟᱲᱦᱟᱣᱮᱱ ᱛᱟᱞᱮᱭᱟ? ᱚᱠᱟ ᱥᱠᱩᱞ ᱠᱷᱚᱱᱟᱜ ᱞᱮ, ᱦᱮᱸ? ᱟᱡ ᱜᱮ ᱚᱠᱟ ᱥᱠᱩᱞ ᱠᱷᱚᱱ ᱯᱟᱲᱦᱟᱣ ᱢᱟᱥᱴᱟᱨ ᱮ ᱧᱟᱢ ᱠᱮᱫᱟ? ᱵᱟᱝᱠᱟ ᱢᱩᱨᱢᱩ ᱫᱚ ᱚᱠᱟᱨᱮ ᱯᱟᱲᱦᱟᱣ ᱞᱮᱱᱟ? ᱚᱠᱟᱴᱟᱜ ᱥᱠᱩᱞ? ᱟᱞᱚᱢ ᱡᱚᱴᱮᱫᱟ ᱥᱮ᱾ ᱵᱚᱫᱢᱟᱥᱟᱢ᱾ ᱥᱮ ᱢᱟᱞᱚᱛᱤ ᱜᱮ ᱯᱟᱲᱦᱟᱣ ᱞᱮᱫ ᱠᱚ ᱛᱟᱞᱮᱭᱟ ᱩᱱᱟᱹᱜ ᱫᱤᱱ ᱨᱮᱱ ᱠᱚᱫᱚ? ᱩᱱᱟᱹᱜ ᱫᱤᱱ ᱠᱚᱨᱮ ᱟᱡ ᱛᱚ ᱱᱤᱛᱚᱜ ᱞᱮ ᱟᱹᱜᱩ ᱠᱟᱫᱮᱭᱟ, ᱱᱤᱛᱚᱜ ᱯᱟᱲᱦᱟᱣᱮᱫ ᱠᱚᱣᱟ᱾ ᱩᱱᱟᱹᱜ ᱫᱤᱱ ᱨᱮᱱ ᱢᱟᱫᱽᱫᱷᱚᱢᱤᱠ ᱮᱢ ᱠᱟᱛᱮ ᱞᱮ ᱡᱟᱶᱟᱭ ᱠᱟᱜ ᱠᱚᱣᱟ᱾ ᱟᱨ ᱱᱤᱛᱚᱜ ᱦᱚᱸ ᱱᱚᱜᱼᱚᱭ ᱠᱚᱞᱮᱡᱽ ᱦᱟᱹᱵᱤᱡ ᱠᱚ ᱯᱟᱲᱦᱟᱜ ᱠᱟᱱ ᱛᱟᱞᱮ ᱜᱮᱭᱟ᱾ ᱛᱚ ᱩᱱᱠᱩ ᱠᱚᱫᱚ ᱚᱠᱟ ᱠᱷᱚᱱᱟᱜ, ᱚᱠᱟ ᱥᱠᱩᱞ ᱨᱮᱠᱚ ᱯᱟᱲᱦᱟᱣᱮᱱ ᱛᱟᱞᱮᱭᱟ? ᱦᱳᱭ, ᱢᱟᱱᱮ ᱡᱟᱦᱟᱸ ᱞᱮᱠᱟ ᱫᱤᱥᱚᱢ ᱦᱚᱲ ᱠᱚ ᱵᱩᱡᱽ ᱠᱮᱜᱼᱟ ᱡᱮ ᱵᱟᱝᱢᱟ ᱱᱚᱣᱟ ᱡᱤᱞᱤᱧ ᱥᱮᱨᱮᱧ, ᱱᱚᱣᱟ ᱠᱚᱪᱟᱨᱮ ᱵᱩᱨᱩ ᱫᱟᱱᱟᱝ ᱨᱮ ᱡᱟᱦᱟᱸ ᱟᱛᱳ ᱠᱟᱱᱟ, ᱱᱚᱰᱮ ᱫᱚ ᱮᱠᱫᱚᱢ ᱥᱤᱠᱠᱷᱟ ᱨᱮᱱᱟᱜ ᱟᱞᱚ ᱵᱟᱹᱱᱩᱜᱼᱟ᱾ ᱟᱹᱰᱤ ᱠᱚᱥᱴᱚ ᱛᱮ ᱱᱚᱰᱮᱱᱟᱜ ᱚᱞᱚᱜ ᱯᱟᱲᱦᱟᱣ ᱪᱟᱹᱞᱩ ᱦᱩᱭᱩᱜ ᱛᱟᱠᱚᱣᱟ᱾ ᱥᱟᱹᱨᱤ ᱜᱮ ᱠᱤ ᱱᱚᱝᱠᱟ ᱜᱮ ᱚᱞᱚᱜ ᱯᱟᱲᱦᱟᱣ ᱞᱟᱹᱜᱤᱫ ᱠᱤ ᱟᱯᱮᱨᱮᱱ ᱡᱟᱦᱟᱸᱭ ᱵᱤᱴᱤ ᱜᱤᱫᱽᱨᱟᱹ ᱛᱟᱠᱚ ᱥᱮ ᱚᱱᱠᱟᱱ ᱠᱤ ᱵᱟᱹᱦᱩᱲᱤᱭᱟᱹ ᱠᱚ ᱟᱫᱚ ᱵᱟᱹᱱᱩᱜ ᱠᱚᱣᱟ? ᱟᱡ ᱜᱮ ᱠᱤ ᱚᱱᱠᱟ ᱞᱮᱠᱟᱛᱮ ᱱᱤᱛᱚᱜ ᱢᱮᱱᱟᱭᱟ ᱥᱮ ᱪᱮᱫ ᱯᱮ ᱢᱮᱱ ᱦᱚᱪᱚᱭᱮᱫᱼᱟ? ᱢᱮᱱᱟᱜ ᱠᱚ ᱛᱟᱞᱮᱭᱟ, ᱢᱮᱱᱟᱜ ᱠᱚ ᱛᱟᱞᱮᱭᱟ᱾ ᱵᱟᱹᱱᱩᱜ ᱠᱚ ᱛᱟᱞᱮᱭᱟ, ᱦᱮᱱᱟᱜ ᱠᱚ ᱛᱟᱞᱮᱭᱟ᱾ ᱵᱤᱴᱤ ᱜᱤᱫᱽᱨᱟᱹ ᱦᱚᱸ ᱠᱚᱞᱮᱡᱽ ᱮᱫ ᱛᱟᱞᱮᱭᱟ ᱠᱚ᱾ ᱩᱱᱠᱩ ᱠᱚᱦᱚᱸ ᱢᱤᱫ ᱵᱟᱨ ᱦᱮᱱᱟᱜ ᱠᱚᱜᱮᱭᱟ, ᱡᱚᱛᱚ ᱦᱚᱲ ᱫᱚ ᱵᱟᱹᱱᱩᱜ ᱠᱚᱣᱟ, ᱛᱚᱵᱮ ᱢᱤᱫ ᱵᱟᱨ ᱦᱚᱲ ᱫᱚᱞᱮ ᱟᱹᱜᱩ ᱟᱠᱟᱫ ᱠᱚᱣᱟ᱾ ᱟᱨ ᱵᱤᱴᱤ ᱜᱤᱫᱽᱨᱟᱹ ᱠᱚᱦᱚᱸ ᱢᱮᱱᱟᱜ ᱠᱚᱜᱮᱭᱟ᱾ ᱢᱮᱱᱟᱜ ᱠᱚ ᱛᱟᱞᱮᱭᱟ᱾ ᱩᱱᱠᱩ ᱫᱚ ᱪᱮᱫ ᱞᱟᱹᱜᱤᱫ ᱟᱡ ᱫᱚ ᱵᱟᱭ ᱧᱩᱛᱩᱢᱮᱫ ᱠᱚᱣᱟ, ᱪᱮᱫ ᱞᱟᱹᱜᱤᱫ ᱟᱡ ᱫᱚ ᱩᱠᱩ ᱠᱟᱠᱚ ᱠᱟᱱᱟ? ᱟᱡ ᱢᱟ ᱢᱮᱱᱮᱫ, ᱵᱮᱲ ᱨᱮ ᱧᱮᱞᱚᱜ ᱠᱟᱱᱟ ᱡᱮ ᱢᱮᱱᱫᱟᱭ ᱵᱟᱨᱭᱟ ᱜᱮ ᱠᱚᱞᱮᱡᱽ ᱠᱤᱱ ᱢᱮᱱᱟᱜ ᱠᱤᱱᱟ, ᱵᱟᱨᱭᱟ ᱜᱮ, ᱟᱨ ᱵᱟᱨᱭᱟ ᱠᱷᱚᱱᱟᱜ ᱰᱷᱮᱨᱚᱜ ᱟᱠᱚ ᱡᱩᱫᱤ ᱠᱚᱞᱮᱡᱽ ᱱᱤᱛᱚᱜ ᱠᱚ ᱪᱟᱞᱟᱜ ᱠᱟᱱᱟ ᱩᱱᱠᱩ ᱦᱚᱲ᱾ ᱟᱪᱪᱷᱟ, ᱛᱟᱦᱚᱞᱮ ᱟᱯᱮ ᱢᱤᱫ ᱠᱟᱛᱷᱟ ᱨᱮᱯᱮ ᱞᱟᱹᱭ ᱦᱚᱪᱚᱭᱮᱫᱼᱟ ᱡᱮ ᱩᱱᱤ ᱫᱚ ᱡᱟᱦᱟᱸ ᱯᱷᱨᱤ ᱛᱮᱭ ᱞᱟᱹᱭ ᱟᱠᱟᱫᱼᱟ, ᱢᱮᱱᱠᱷᱟᱱ ᱯᱷᱨᱤ ᱛᱮᱫᱚ ᱵᱟᱭ ᱯᱟᱲᱦᱟᱣᱮᱫ ᱠᱚᱣᱟ᱾ ᱟᱞᱮᱭᱟᱜ ᱢᱚᱱᱮ ᱥᱮᱫ ᱛᱮᱫᱚ ᱵᱟᱝᱜᱮ ᱯᱟᱲᱦᱟᱣᱮᱫ ᱠᱚᱣᱟᱭ᱾ ᱯᱷᱨᱤ ᱛᱮ ᱡᱟᱦᱟᱱᱟᱜ ᱠᱟᱹᱢᱤ ᱦᱩᱭᱩᱜᱼᱟ? ᱯᱷᱨᱤ ᱛᱮ ᱵᱟᱝ ᱠᱟᱹᱢᱤ ᱦᱩᱭᱩᱜᱼᱟ ᱥᱮ᱾ ᱛᱚ ᱡᱩᱫᱤ, ᱦᱮᱸ, ᱛᱚ ᱯᱷᱨᱤ ᱛᱮ ᱯᱟᱲᱦᱟᱣᱮᱫ ᱠᱚᱣᱟ, ᱢᱮᱱᱠᱷᱟᱱ ᱟᱞᱮ ᱫᱚ ᱜᱟᱨᱡᱮᱱ ᱪᱮᱫ ᱞᱟᱹᱜᱤᱫ ᱵᱟᱭ ᱞᱟᱹᱭᱟᱫ ᱞᱮᱭᱟ ᱱᱚᱣᱟ ᱡᱤᱱᱤᱥ ᱡᱮ ᱤᱧ ᱫᱚ ᱯᱷᱨᱤ ᱛᱤᱧ ᱯᱟᱲᱦᱟᱣᱮᱫ ᱠᱚᱣᱟ ᱢᱮᱱᱛᱮ? ᱡᱮᱦᱮᱛᱩ ᱟᱯᱮ ᱠᱚᱣᱟᱜ ᱦᱚᱸ ᱨᱚᱲ ᱨᱮᱱᱟᱜ ᱩᱪᱤᱛ ᱠᱟᱱ ᱛᱟᱯᱮᱭᱟ, ᱠᱟᱨᱚᱱ ᱟᱯᱮ ᱠᱚ ᱡᱚᱛᱚ ᱠᱚᱛᱮ ᱜᱮ ᱥᱠᱩᱞ ᱯᱮ ᱵᱮᱱᱟᱣ ᱟᱠᱟᱜᱼᱟ᱾ ᱚᱱᱟ ᱞᱮᱠᱟ ᱛᱮᱜᱮ ᱟᱯᱮ ᱦᱚᱸᱯᱮ ᱡᱟᱦᱟᱸ ᱯᱮ ᱜᱚᱲᱚᱣᱟᱭ ᱠᱟᱱᱟ ᱥᱮ ᱟᱯᱮ ᱚᱱᱟ ᱥᱠᱩᱞ ᱯᱮ ᱦᱟᱨᱟ ᱨᱟᱠᱟᱵᱮᱜᱼᱟ, ᱦᱟᱨᱟ ᱵᱩᱨᱩᱭᱮᱜᱼᱟ ᱯᱮ, ᱢᱮᱱᱠᱷᱟᱱ ᱟᱡ ᱚᱸᱰᱮ ᱟᱯᱮ ᱠᱚ ᱵᱟᱝ ᱡᱟᱱᱟᱣ ᱠᱟᱛᱮ ᱥᱳᱥᱟᱞ ᱢᱤᱰᱤᱭᱟ ᱛᱟᱞᱟᱛᱮ ᱟᱡ ᱱᱚᱝᱠᱟᱭ ᱞᱟᱹᱭ ᱜᱚᱫ ᱠᱟᱫᱟ ᱡᱮ ᱵᱟᱝᱢᱟ ᱯᱷᱨᱤ ᱛᱤᱧ ᱯᱟᱲᱦᱟᱣᱮᱫ ᱠᱚᱣᱟ, ᱱᱚᱣᱟ ᱵᱟᱯᱮ ᱠᱩᱥᱤᱭᱟᱜ ᱠᱟᱱᱟ᱾ ᱚᱱᱟ ᱜᱮ ᱵᱟᱞᱮ ᱠᱩᱥᱤᱭᱟᱜ ᱠᱟᱱᱟ, ᱠᱚᱥᱴᱚ ᱞᱮ ᱵᱩᱡᱷᱟᱹᱣᱟ᱾ ᱤᱧ ᱛᱤᱧ ᱵᱮᱱᱟᱣ ᱠᱟᱫᱟ, ᱛᱚᱵᱮ ᱚᱱᱟ ᱜᱮ ᱟᱞᱮ ᱫᱚ ᱡᱤᱣᱤ ᱨᱮ ᱫᱩᱠ ᱫᱚᱞᱮ ᱟᱹᱭᱠᱟᱹᱣ ᱟᱠᱟᱫᱼᱟ᱾ ᱪᱮᱫ ᱦᱚᱸ ᱟᱞᱮ ᱫᱚ ᱵᱟᱝ, ᱚᱱᱟ ᱠᱚᱜᱮ ᱟᱞᱮ ᱫᱩᱠ ᱞᱮ ᱟᱹᱭᱠᱟᱹᱣ ᱮᱫᱟ, ᱦᱮᱸ᱾ ᱟᱨ ᱯᱟᱲᱦᱟᱣ ᱠᱚ ᱚᱱᱟ ᱫᱚ ᱵᱟᱹᱲᱤᱡ ᱫᱚ ᱵᱟᱞᱮ ᱵᱩᱡᱽ ᱮᱫᱟ, ᱵᱷᱟᱞᱮ ᱠᱚᱜᱮ, ᱯᱟᱲᱦᱟᱣ ᱠᱚ ᱵᱷᱟᱞᱮ ᱠᱚᱜᱮ᱾ ᱟᱞᱮ ᱫᱚ ᱚᱱᱟ ᱢᱮᱱᱛᱮ ᱠᱩᱞ ᱦᱚᱸᱞᱮ ᱠᱩᱞᱮᱫ ᱠᱚ ᱠᱟᱱᱟ, ᱟᱨ ᱚᱲᱟᱜ ᱦᱚᱸᱞᱮ ᱵᱮᱱᱟᱣ ᱟᱠᱟᱫᱟ ᱡᱚᱛᱚ ᱦᱚᱲ ᱛᱮᱜᱮ᱾ ᱢᱟᱱᱮ ᱡᱚᱛᱚ ᱜᱮ ᱵᱷᱟᱞᱮ ᱜᱮ ᱯᱟᱲᱦᱟᱣᱮᱫ ᱠᱚᱣᱟ ᱠᱚ, ᱛᱚ ᱪᱮᱫ? ᱟᱡ ᱮᱠᱞᱟᱭ ᱫᱚ ᱵᱟᱭ ᱯᱟᱲᱦᱟᱣ ᱟᱠᱟᱫ ᱠᱚᱣᱟ᱾ ᱡᱩᱫᱤ ᱟᱞᱮ ᱞᱮ ᱦᱤᱝᱥᱟ ᱠᱚᱜᱼᱟ, ᱦᱤᱝᱥᱟ ᱠᱟᱛᱷᱟ ᱟᱸᱡᱚᱢᱚᱜ ᱠᱟᱱᱟ ᱡᱮ ᱦᱤᱝᱥᱟᱜ ᱠᱟᱱᱟ ᱠᱚ, ᱡᱩᱫᱤ ᱞᱮ ᱦᱤᱝᱥᱟ ᱠᱚᱜᱼᱟ, ᱛᱟᱦᱚᱞᱮ ᱠᱷᱟᱱ ᱚᱲᱟᱜ ᱪᱟᱞᱟᱜ ᱜᱮ ᱵᱟᱞᱮ ᱪᱟᱞᱟᱜ ᱠᱚᱜᱼᱟ, ᱥᱠᱩᱞ ᱜᱮ ᱵᱟᱞᱮ ᱵᱮᱱᱟᱣ ᱠᱮᱭᱟ᱾ ᱦᱮᱸ? ᱦᱳᱭ, ᱟᱨ ᱡᱩᱫᱤ ᱯᱮ ᱦᱤᱝᱥᱟᱹ ᱠᱚᱣᱟ, ᱛᱟᱦᱚᱞᱮ ᱫᱚ ᱥᱠᱩᱞ ᱦᱚᱸ ᱵᱟᱯᱮ ᱠᱩᱞ ᱠᱚᱣᱟ ᱜᱤᱫᱽᱨᱟᱹ ᱠᱚ᱾ ᱵᱟᱞᱮ ᱠᱩᱞ ᱠᱚᱜᱮᱭᱟ, ᱛᱚᱵᱮ ᱵᱟᱞᱮ ᱠᱩᱞ ᱠᱚᱜᱮᱭᱟ, ᱟᱨ ᱟᱞᱮ ᱫᱚ ᱦᱤᱝᱥᱟᱹ ᱠᱟᱛᱷᱟ ᱫᱚ ᱵᱟᱹᱱᱩᱜᱼᱟ, ᱢᱮᱱᱠᱷᱟᱱ ᱫᱚ ᱢᱮᱱᱫᱟ ᱛᱚ ᱪᱤᱠᱟᱹᱭᱟᱢ, ᱵᱟᱠᱷᱟᱡ ᱫᱚ ᱟᱞᱮ ᱫᱚ ᱦᱤᱝᱥᱟᱹ ᱵᱟᱝ, ᱦᱤᱝᱥᱟᱹ ᱞᱮᱠᱷᱟᱡ ᱫᱚ ᱪᱟᱞᱟᱜ ᱜᱮ ᱵᱟᱞᱮ ᱪᱟᱞᱟᱣ ᱦᱚᱪᱚ ᱠᱚᱜᱮᱭᱟ᱾ ᱟᱪᱪᱷᱟ, ᱛᱟᱦᱚᱞᱮ ᱦᱚᱸᱜᱼᱚᱭ ᱡᱟᱦᱟᱸ ᱠᱚ ᱠᱷᱳᱵ ᱧᱮᱞᱚᱜ ᱠᱟᱱ ᱛᱟᱯᱮᱭᱟ, ᱡᱟᱦᱟᱸ ᱠᱚ ᱟᱯᱮ ᱯᱮ ᱚᱵᱡᱮᱠᱥᱚᱱᱮᱜᱼᱟ, ᱱᱚᱣᱟ ᱠᱚ ᱫᱩᱠ ᱡᱟᱞᱟ ᱛᱮᱜᱮ ᱟᱯᱮ ᱱᱤᱛᱚᱜ ᱜᱤᱫᱽᱨᱟᱹ ᱥᱠᱩᱞ ᱵᱟᱯᱮ ᱠᱩᱞᱮᱫ ᱠᱚᱣᱟ? ᱚᱱᱟ ᱡᱟᱞᱟ ᱜᱮ ᱵᱟᱞᱮ ᱠᱩᱞᱮᱫ ᱠᱚᱣᱟ ᱥᱠᱩᱞ ᱫᱚ᱾ ᱟᱨ ᱟᱡ ᱞᱮ ᱦᱚᱦᱚ ᱟᱫᱮᱱᱟ, ᱦᱚᱦᱚ ᱨᱮ ᱵᱟᱭ ᱥᱮᱴᱮᱨ ᱞᱮᱱᱟ, ᱚᱱᱟᱛᱮ ᱟᱨᱚ ᱠᱚᱥᱴᱚ ᱞᱮ ᱵᱩᱡᱽ ᱠᱮᱫᱟ ᱡᱮ ᱟᱵᱚᱨᱮᱱ ᱜᱤᱫᱽᱨᱟᱹ ᱯᱟᱲᱦᱟᱣ ᱛᱮ ᱟᱡ ᱢᱮᱱᱫᱟ, ᱟᱨ ᱡᱚᱠᱷᱚᱱ ᱟᱵᱚ ᱴᱷᱮᱡ ᱵᱟᱭ ᱦᱤᱡᱩᱜ ᱠᱟᱱᱟ, ᱟᱡ ᱵᱟᱭ ᱦᱮᱡ ᱯᱚᱨᱡᱚᱱᱛᱚ ᱵᱟᱞᱮ ᱠᱩᱞ ᱠᱚᱣᱟ᱾ ᱟᱡ ᱫᱚᱞᱮ ᱢᱟᱱᱟᱭᱮ ᱠᱟᱱᱟ᱾ ᱟᱨ ᱟᱞᱮ ᱫᱚ ᱵᱟᱭ ᱢᱟᱱᱟᱭᱮᱫ ᱞᱮᱭᱟ᱾ ᱴᱤᱪᱟᱨ ᱦᱤᱥᱟᱹᱵ ᱛᱮ, ᱟᱨ ᱟᱞᱮ ᱫᱚ ᱵᱟᱭ ᱢᱟᱱᱟᱭᱮᱫ ᱞᱮᱭᱟ᱾ ᱟᱪᱪᱷᱟ ᱫᱤᱫᱤ, ᱱᱚᱰᱮ ᱜᱮ ᱠᱩᱠᱞᱤ ᱛᱟᱦᱮᱱ ᱠᱟᱱᱟ ᱡᱮ ᱱᱚᱜᱼᱚᱭ ᱡᱮ ᱟᱯᱮ ᱜᱤᱫᱟᱹᱨ ᱦᱟᱸᱜ ᱵᱟᱯᱮ ᱠᱩᱞᱮᱫ ᱠᱚᱣᱟ, ᱠᱷᱚᱛᱤ ᱢᱟ ᱟᱯᱮᱭᱟᱜ ᱜᱮ ᱦᱩᱭᱩᱜ ᱠᱟᱱᱟ᱾ ᱠᱷᱚᱛᱤ ᱢᱟ ᱟᱯᱮᱭᱟᱜ ᱜᱮ ᱦᱩᱭᱩᱜ ᱠᱟᱱᱟ᱾ ᱛᱚ ᱪᱮᱫ ᱚᱱᱠᱟᱱᱟᱜ ᱡᱮ ᱵᱟᱝ ᱠᱩᱞ ᱥᱟᱱᱟᱭᱮᱫ ᱯᱮᱭᱟ? ᱪᱮᱫ ᱚᱱᱠᱟᱱᱟᱜ ᱢᱤᱫᱴᱟᱝ ᱵᱚᱛᱚᱨᱟᱱᱟᱜ ᱞᱮᱠᱟᱱᱟᱜ ᱡᱤᱱᱤᱥ ᱯᱮ ᱧᱮᱞ ᱧᱟᱢᱮᱫᱼᱟ? ᱵᱚᱛᱚᱨ ᱡᱤᱱᱤᱥ ᱫᱚ ᱵᱟᱞᱮ ᱧᱮᱞ ᱧᱟᱢ ᱟᱠᱟᱫᱼᱟ᱾ ᱟᱞᱮ ᱴᱷᱮᱱ ᱦᱤᱡᱩᱜ ᱢᱟ, ᱡᱮ ᱵᱷᱩᱞ ᱠᱟᱫᱟᱧ ᱥᱮᱧ ᱪᱤᱠᱟᱹ ᱟᱠᱟᱫᱟ, ᱠᱩᱞ ᱠᱚᱯᱮ ᱢᱮᱱ ᱢᱮᱱᱛᱮᱧ ᱢᱮᱱ ᱯᱟᱨᱚᱢ ᱤᱫᱤ ᱟᱠᱟᱫ ᱜᱮᱭᱟ ᱡᱮ ᱯᱨᱟᱭᱢᱟᱨᱤ ᱥᱠᱩᱞ ᱵᱟᱹᱱᱩᱜᱼᱟ ᱢᱮᱱᱛᱮ᱾ ᱥᱮ ᱠᱟᱹᱢᱤ ᱜᱮ ᱵᱟᱭ, ᱦᱮᱸ ᱛᱚ, ᱠᱟᱹᱢᱤ ᱦᱚᱸᱞᱮ ᱜᱚᱲᱚ ᱠᱟᱫᱮ, ᱵᱟᱭ ᱧᱩᱛᱩᱢ ᱟᱞᱮ ᱠᱟᱱᱟ, ᱚᱱᱟ ᱠᱚᱦᱚᱸ ᱵᱟᱞᱮ ᱥᱟᱵ ᱠᱟᱭᱟ ᱦᱟᱸᱜ᱾ ᱢᱟᱱᱮ ᱵᱟᱞᱮ ᱥᱟᱵ ᱛᱟᱭᱟ ᱡᱮ ᱠᱩᱞ ᱠᱟᱠᱚ ᱜᱮᱭᱟ ᱱᱟᱦᱟᱜ ᱠᱩᱞ ᱫᱚ᱾ ᱛᱚ ᱚᱱᱮ ᱚᱱᱟ ᱠᱚ ᱠᱟᱛᱷᱟ ᱢᱮᱱ, ᱢᱤᱫ ᱵᱟᱨ ᱠᱟᱛᱷᱟ ᱵᱟᱹᱲᱛᱤ ᱢᱮᱱ ᱠᱟᱫᱟᱭ, ᱵᱟᱹᱲᱛᱤ ᱢᱮᱱ ᱠᱟᱫᱟᱭ, ᱛᱚ ᱚᱱᱟ ᱡᱟᱞᱟ ᱜᱮ ᱵᱟᱝᱞᱮ ᱠᱩᱞ ᱠᱟᱜ ᱠᱚᱣᱟ᱾ ᱡᱤᱫ ᱫᱚ ᱠᱟᱹᱭ ᱛᱮᱜᱮ ᱵᱟᱝᱞᱮ ᱥᱮᱱ ᱦᱚᱪᱚᱭᱮᱫ ᱠᱚᱣᱟ ᱜᱤᱫᱟᱹᱨ ᱫᱚ᱾ ᱠᱩᱞ ᱦᱚᱸᱞᱮ ᱠᱩᱞ ᱠᱚᱜᱮ, ᱥᱠᱩᱞ ᱦᱚᱸ ᱵᱟᱞᱮ ᱪᱟᱵᱟ ᱦᱚᱪᱚᱣᱟᱜᱼᱟ ᱦᱟᱸᱜ ᱪᱟᱵᱟ ᱫᱚ᱾ ᱟᱨ 8ᱴᱟ 9ᱴᱟ ᱨᱮᱭᱟᱜ ᱯᱟᱲᱦᱟᱣ ᱠᱚᱣᱟ, ᱛᱚ ᱚᱱᱟ 12ᱴᱟ 1ᱴᱟ ᱨᱮ ᱱᱩᱠᱩ ᱱᱩᱭᱴᱟᱜ ᱯᱟᱲᱦᱟᱣᱮᱫ ᱠᱚᱣᱟ, ᱛᱚ ᱟᱞᱮ ᱫᱚ ᱵᱷᱟᱹᱞᱤ ᱜᱮᱞᱮ ᱟᱹᱭᱠᱟᱹᱣ ᱠᱟᱫᱟ᱾ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱟᱥᱚᱞ ᱜᱨᱟᱣᱩᱱᱰ ᱱᱤᱭᱩᱡᱽ ᱡᱟᱦᱟᱸ ᱠᱟᱱᱟ ᱱᱚᱣᱟ ᱡᱮᱞᱮᱧ ᱥᱮᱨᱮᱧ ᱨᱮᱱᱟᱜ, ᱟᱥᱚᱞ ᱱᱚᱣᱟ ᱥᱠᱩᱞ ᱡᱟᱦᱟᱸ ᱵᱮᱱᱟᱣ ᱟᱠᱟᱱᱟ ᱥᱮ, ᱱᱚᱣᱟ ᱫᱚ, ᱱᱚᱣᱟ ᱥᱠᱩᱞ ᱵᱮᱱᱟᱣ ᱞᱟᱹᱜᱤᱫ ᱟᱹᱰᱤᱜᱟᱱ ᱦᱚᱲᱟᱜ ᱚᱵᱚᱫᱟᱱ ᱢᱮᱱᱟᱜᱼᱟ, ᱢᱮᱱᱫᱚ ᱱᱚᱣᱟ ᱟᱛᱳ ᱨᱮᱱ ᱦᱚᱲᱟᱜ, ᱜᱚᱜᱚ ᱛᱟᱠᱚᱣᱟᱜ, ᱵᱟᱵᱟ ᱛᱟᱠᱚᱣᱟᱜ, ᱥᱟᱱᱟᱢ ᱦᱚᱲᱟᱜ ᱚᱵᱚᱫᱟᱱ ᱢᱮᱱᱟᱜᱼᱟ᱾ ᱢᱮᱱᱠᱷᱟᱱ ᱱᱩᱠᱩ ᱠᱚ ᱠᱷᱚᱡᱚᱜ ᱠᱟᱱᱟ ᱡᱟᱦᱟᱸ ᱥᱟᱹᱨᱤᱭᱟᱜ ᱠᱟᱱᱟ, ᱟᱠᱚ ᱡᱮᱢᱚᱱ ᱵᱟᱝᱠᱟ ᱢᱩᱨᱢᱩ ᱡᱟᱦᱟᱸ ᱞᱮᱠᱟᱭ ᱫᱩᱞᱟᱹᱲᱟᱜᱼᱟ ᱥᱮ ᱡᱟᱦᱟᱸ ᱞᱮᱠᱟ ᱟᱹᱠᱤᱱ ᱠᱤᱱ ᱠᱟᱹᱢᱤᱭᱮᱜᱼᱟ, ᱱᱩᱠᱩ ᱦᱚᱸ ᱚᱱᱠᱟ ᱜᱮ ᱩᱱᱟᱹᱜ ᱜᱟᱱ ᱠᱚ ᱫᱩᱞᱟᱹᱲᱟᱜᱼᱟ᱾ ᱢᱮᱱᱠᱷᱟᱱ ᱡᱟᱦᱟᱸ ᱠᱟᱱᱟ ᱥᱟᱹᱨᱤᱭᱟᱜ, ᱱᱚᱣᱟ ᱟᱠᱚ ᱯᱩᱥᱴᱟᱹᱣ ᱠᱤᱱᱛᱩ ᱥᱳᱥᱟᱞ ᱢᱤᱰᱤᱭᱟ ᱨᱮ ᱵᱟᱠᱚ ᱧᱮᱞ ᱧᱟᱢ ᱞᱮᱫ ᱛᱟᱭᱟ ᱟᱭᱟᱜ ᱵᱚᱭᱟᱱ᱾ ᱡᱟᱦᱟᱸ ᱞᱮᱠᱟ ᱫᱚ ᱟᱡ ᱞᱮᱠᱟ ᱛᱮᱜᱮ, ᱢᱟᱱᱮ ᱟᱡ ᱴᱷᱮᱡ ᱜᱮ ᱯᱚᱡᱤᱴᱤᱵᱷ ᱵᱮᱥᱤ ᱰᱷᱟᱝ ᱮᱱᱟ, ᱡᱟᱦᱟᱸ ᱞᱮᱠᱟᱛᱮ ᱱᱤᱛᱚᱜ ᱫᱤᱥᱚᱢ ᱡᱟᱠ ᱨᱮ ᱢᱟᱞᱚᱛᱤ ᱢᱩᱨᱢᱩ, ᱢᱟᱞᱚᱛᱤ ᱢᱩᱨᱢᱩ, ᱢᱟᱞᱚᱛᱤ ᱢᱩᱨᱢᱩ᱾ ᱢᱮᱱᱠᱷᱟᱱ ᱱᱚᱣᱟ ᱤᱫᱤ ᱠᱟᱛᱮ ᱱᱩᱠᱩᱣᱟᱜ ᱡᱟᱦᱟᱸ ᱜᱚᱲᱚ ᱠᱟᱱ ᱛᱟᱠᱚᱣᱟ, ᱱᱚᱣᱟ ᱜᱚᱲᱚ ᱨᱮ ᱚᱱᱟ ᱟᱡ ᱚᱱᱠᱟ ᱞᱮᱠᱟᱛᱮ ᱚᱵᱚᱫᱟᱱ ᱵᱟᱭ ᱮᱢ ᱟᱠᱟᱫ ᱠᱚᱣᱟ ᱢᱮᱱᱛᱮ ᱠᱚ ᱢᱮᱱᱮᱜᱼᱟ᱾ ᱟᱨ ᱡᱟᱦᱟᱸ ᱠᱟᱨᱚᱱ ᱛᱮ, ᱱᱚᱣᱟ ᱠᱚ ᱠᱟᱨᱚᱱ ᱛᱮᱜᱮ ᱜᱤᱫᱽᱨᱟᱹ ᱱᱤᱛᱚᱜ ᱵᱟᱠᱚ ᱠᱩᱞᱮᱫ ᱠᱚᱣᱟ ᱱᱚᱣᱟ ᱡᱤᱞᱤᱧ ᱥᱮᱨᱮᱧ ᱟᱛᱳ ᱨᱮᱱ ᱡᱟᱦᱟᱸᱭ ᱱᱩᱠᱩ ᱜᱚᱜᱚ ᱛᱟᱠᱚ ᱢᱮᱱᱟᱜ ᱠᱚᱣᱟ᱾ ᱟᱨ ᱠᱚ ᱦᱚᱦᱚᱣᱟᱭ ᱠᱟᱱᱟ ᱡᱮ, "ᱟᱢ ᱡᱟᱦᱟᱸ ᱡᱟᱦᱟᱸ ᱠᱟᱛᱷᱟ ᱠᱚᱢ ᱢᱮᱱ ᱞᱮᱜᱼᱟ, ᱡᱟᱦᱟᱸ ᱡᱟᱦᱟᱸ ᱵᱷᱩᱞ ᱠᱟᱱ ᱛᱟᱢᱟ, ᱱᱚᱣᱟ ᱞᱮ ᱥᱩᱫᱷᱟᱹᱨᱟᱢᱟ, ᱫᱮᱞᱟ ᱦᱤᱡᱩᱜ ᱢᱮ", ᱢᱮᱱᱠᱷᱟᱱ ᱟᱡ ᱫᱩᱲᱩᱵ ᱦᱚᱸ ᱵᱟᱭ ᱦᱤᱡᱩᱜ ᱠᱟᱱᱟ ᱥᱮ ᱵᱟᱹᱠᱤᱱ ᱦᱮᱡ ᱟᱠᱟᱱᱟ᱾ ᱱᱚᱝᱠᱟᱱᱟᱜ ᱠᱟᱨᱚᱱ ᱠᱟᱱᱟ᱾ ᱦᱚᱦᱚ ᱞᱮ ᱠᱩᱞᱟᱹ ᱫᱮ ᱩᱱᱨᱮ ᱵᱟᱡᱮ ᱵᱟᱡᱮ ᱜᱤᱫᱽᱨᱟᱹ ᱠᱚ ᱠᱟᱛᱷᱟᱭ ᱢᱮᱛᱟᱜ ᱠᱚᱣᱟ, ᱚᱱᱟᱛᱮ ᱟᱨᱚ ᱢᱚᱱᱮ ᱨᱮ ᱠᱚᱥᱴᱚ ᱞᱮ ᱟᱹᱭᱠᱟᱹᱣ ᱠᱮᱫᱟ᱾ ᱟᱞᱮ ᱥᱟᱢᱟᱝ ᱨᱮ ᱩᱱᱠᱩ ᱜᱤᱫᱽᱨᱟᱹ ᱵᱟᱝ ᱠᱚ ᱞᱟᱹᱭ ᱫᱟᱲᱮᱭᱟᱫᱟ, ᱛᱟᱦᱞᱮ ᱪᱮᱫ ᱠᱚ ᱵᱟᱡᱮ ᱠᱟᱛᱷᱟᱭ ᱢᱮᱱ ᱟᱠᱟᱫ ᱠᱚᱣᱟ ᱵᱚᱞᱮ ᱛᱮ ᱵᱟᱭ ᱠᱚ ᱞᱟᱹᱭ ᱫᱟᱲᱮᱭᱟᱜ ᱠᱟᱱᱟ᱾ ᱩᱱᱠᱩ ᱢᱤᱫ ᱟᱲᱮ ᱨᱮ ᱤᱫᱤ ᱠᱟᱛᱮ ᱟᱠᱚ ᱠᱚ ᱠᱩᱞᱤ ᱠᱮᱫ ᱠᱚᱣᱟ ᱡᱮ ᱪᱮᱫ ᱠᱟᱛᱷᱟ ᱠᱟᱱᱟ? ᱛᱚ ᱟᱞᱮ ᱢᱮᱱᱫᱟ ᱠᱚ ᱩᱱᱟᱹᱜ ᱦᱚᱲ ᱥᱟᱢᱟᱝ ᱨᱮ, ᱢᱟᱱᱮ ᱢᱮᱥᱟ ᱥᱟᱱᱟ ᱦᱮᱱᱟᱜ ᱞᱮᱭᱟ ᱥᱮ ᱥᱟᱱᱟᱢ ᱠᱚ, ᱛᱚ ᱢᱮᱱᱫᱟ ᱫᱚ ᱵᱟᱝ ᱞᱟᱹᱭ ᱜᱟᱱᱚᱜᱼᱟ ᱱᱚᱝᱠᱟᱱᱟᱜ ᱠᱟᱛᱷᱟ ᱠᱚᱫᱚ᱾ ᱪᱮᱫ ᱵᱟᱡᱮ ᱠᱟᱛᱷᱟᱭ ᱢᱮᱛᱟᱜ ᱠᱚᱣᱟ? ᱟᱪᱪᱷᱟ, ᱦᱚᱸᱜᱼᱚᱭ NGO ᱯᱷᱮᱱᱡᱤᱭᱳ ᱨᱮᱱᱟᱜ ᱠᱟᱛᱷᱟ ᱠᱚ ᱦᱤᱡᱩᱜ ᱠᱟᱱᱟ, NGO ᱜᱚᱲᱚ ᱢᱮᱱᱟᱜ ᱠᱚᱣᱟ, ᱜᱚᱲᱚ ᱵᱟᱹᱱᱩᱜ ᱠᱚᱣᱟ, ᱜᱚᱲᱚ ᱢᱮᱱᱟᱜ ᱠᱚᱣᱟ, ᱢᱮᱱᱠᱷᱟᱱ ᱟᱯᱮ ᱠᱚ ᱪᱮᱫ ᱯᱮ ᱢᱮᱱᱟ, NGO ᱠᱚ ᱜᱚᱲᱚ ᱢᱮᱱᱟᱜ ᱠᱚᱣᱟ? NGO ᱢᱮᱱᱟᱜ ᱠᱚ ᱛᱮᱜᱮ ᱫᱚ ᱰᱨᱮᱥ ᱠᱚ ᱠᱚ ᱧᱟᱢ ᱮᱫᱟ, NGO ᱢᱮᱱᱟᱜ ᱠᱚ ᱛᱮᱜᱮ ᱥᱮ ᱠᱚ ᱧᱟᱢ ᱮᱫᱟ, ᱵᱟᱠᱷᱟᱡ ᱫᱚ ᱟᱡ ᱠᱤ ᱟᱡ ᱠᱤᱨᱤᱧ ᱟᱹᱜᱩ ᱟᱠᱚ ᱠᱟᱱᱟ ᱰᱨᱮᱥ ᱠᱚ ᱥᱮ ᱩᱱᱟᱹᱜ ᱜᱟᱱ ᱞᱩᱜᱽᱲᱤᱡ ᱞᱟᱯᱚ ᱠᱚ? ᱟᱨᱚ ᱦᱚᱸᱞᱮ ᱧᱟᱢ ᱵᱟᱲᱟ ᱟᱠᱟᱫ ᱜᱮᱭᱟ, ᱥᱟᱹᱲᱤ ᱠᱚ ᱡᱚᱛᱚᱣᱟᱜ ᱜᱮᱞᱮ ᱧᱟᱢ ᱠᱟᱫᱟ, ᱠᱚᱢᱵᱚᱞ ᱠᱚ ᱡᱚᱛᱚᱣᱟᱜ ᱜᱮ ᱮᱢᱟᱞᱮ ᱠᱟᱱ ᱛᱟᱦᱮᱸᱫ ᱠᱚ᱾ ᱟᱫᱚ ᱠᱟᱥᱤ ᱠᱷᱚᱡ ᱠᱚ ᱮᱢᱟᱞᱮ ᱠᱟᱱᱟ, ᱚᱱᱟ ᱫᱚ ᱦᱟᱸᱜ ᱵᱟᱲᱟᱭ ᱫᱚ ᱵᱟᱹᱱᱩᱜᱼᱟ, ᱵᱟᱠᱷᱟᱡ ᱟᱞᱮ ᱫᱚ ᱢᱟᱱᱮ ᱨᱚᱡᱮ ᱞᱮᱠᱟ ᱜᱮᱞᱮ ᱧᱟᱢᱟ, ᱢᱟᱱᱮ ᱫᱤᱱᱟᱹᱢ ᱞᱮᱠᱟ ᱜᱮ ᱡᱟᱦᱟᱱᱟᱜ ᱵᱟᱝ ᱡᱟᱦᱟᱱᱟᱜ ᱞᱮ ᱧᱟᱢᱟ᱾ ᱞᱩᱜᱽᱲᱤᱡ ᱠᱚ, ᱠᱚᱢᱵᱚᱞ ᱠᱚ, ᱦᱟᱱᱟ ᱜᱤᱫᱽᱨᱟᱹ ᱠᱚᱦᱚᱸ ᱚᱱᱟ ᱪᱟᱛᱚᱢ ᱠᱚᱠᱚ ᱧᱟᱢ ᱮᱫᱟ, ᱪᱟᱛᱚᱢ ᱫᱚ ᱦᱟᱸᱜ ᱵᱟᱠᱚ ᱧᱟᱢ ᱠᱟᱫᱟ, ᱛᱚᱵᱮ ᱵᱮᱜᱽ ᱠᱚᱠᱚ ᱧᱟᱢ ᱠᱟᱜ ᱜᱮᱭᱟ᱾ ᱦᱮᱸ, ᱠᱚᱞᱚᱢ ᱡᱚᱛᱚᱣᱟᱜ ᱠᱷᱟᱛᱟ ᱜᱮ, ᱥᱟᱨᱟᱫᱤᱱ ᱜᱮᱠᱚ ᱮᱢᱟ ᱟᱠᱟᱫ ᱠᱚᱣᱟ᱾ ᱛᱚ ᱡᱟᱭᱦᱳᱠ, ᱟᱥᱚᱞ ᱠᱟᱛᱷᱟ ᱱᱚᱣᱟ ᱠᱟᱱᱟ, ᱡᱮᱦᱮᱛᱩ ᱟᱯᱮ ᱟᱛᱳ ᱨᱮ ᱱᱚᱝᱠᱟᱱᱟᱜ ᱢᱤᱫᱴᱮᱱ ᱥᱠᱩᱞ ᱫᱤᱥᱚᱢ ᱡᱟᱠ ᱨᱮ ᱡᱟᱦᱟᱸ ᱠᱚ ᱩᱯᱨᱩᱢ ᱠᱮᱫ, ᱟᱨ ᱢᱟᱞᱚᱛᱤ ᱢᱩᱨᱢᱩᱣᱟᱜ ᱡᱟᱦᱟᱸ ᱠᱟᱹᱢᱤ ᱦᱚᱨᱟ ᱛᱟᱞᱟᱛᱮ ᱡᱟᱦᱟᱸ ᱵᱚᱱ ᱧᱮᱞᱮᱫ, ᱢᱮᱱᱠᱷᱟᱱ ᱱᱚᱣᱟ ᱡᱟᱦᱟᱸ ᱡᱷᱟᱢᱮᱞᱟ ᱟᱯᱮ ᱠᱚ ᱵᱷᱤᱛᱤᱨ ᱨᱮ, ᱱᱚᱣᱟ ᱠᱚ ᱠᱷᱳᱵ ᱵᱤᱠᱠᱷᱳᱵ, ᱱᱚᱣᱟ ᱚᱠᱟ ᱞᱮᱠᱟᱨᱮ ᱥᱚᱢᱟᱫᱷᱟᱱ ᱫᱟᱲᱮᱭᱟᱜᱼᱟ, ᱚᱠᱟ ᱞᱮᱠᱟᱨᱮ, ᱡᱮᱦᱮᱛᱩ ᱟᱯᱮᱨᱮᱱ ᱜᱤᱫᱽᱨᱟᱹ ᱜᱮᱥᱮ ᱠᱚ ᱯᱟᱲᱦᱟᱜᱼᱟ, ᱚᱠᱟ ᱞᱮᱠᱟᱨᱮ ᱱᱟᱯᱟᱭᱚᱜ ᱢᱟ ᱟᱯᱮ ᱯᱮ ᱠᱷᱚᱡᱚᱜ ᱠᱟᱱᱟ ᱟᱨ ᱟᱨᱚ ᱚᱱᱟ ᱥᱠᱩᱞ ᱯᱮ ᱦᱟᱨᱟ ᱵᱩᱨᱩᱭᱟ? ᱟᱯᱮ ᱪᱮᱫ ᱞᱮᱠᱟ ᱯᱮ ᱠᱷᱚᱡᱚᱜ ᱠᱟᱱᱟ ᱡᱮ ᱚᱠᱟ ᱞᱮᱠᱟ ᱞᱮᱠᱷᱟᱱ ᱩᱱᱠᱤᱱ ᱚᱠᱟᱴᱟᱜ ᱠᱚᱠᱤᱱ ᱠᱟᱹᱢᱤ ᱞᱮᱠᱷᱟᱱ ᱥᱮ ᱟᱯᱮ ᱠᱚ ᱚᱠᱟᱴᱟᱜ ᱠᱚᱯᱮ ᱜᱟᱞᱢᱟᱨᱟᱣ ᱢᱤᱫ ᱞᱮᱠᱷᱟᱱ ᱚᱱᱟ ᱥᱠᱩᱞ ᱟᱨᱚ ᱱᱟᱯᱟᱭ ᱛᱮᱯᱮ ᱠᱟᱹᱢᱤ ᱫᱟᱲᱮᱭᱟᱜᱼᱟ? ᱪᱮᱫ ᱞᱮᱠᱟ ᱪᱤᱠᱟᱹ ᱞᱮᱠᱷᱟᱱ ᱵᱮᱥᱚᱜᱼᱟ? ᱪᱮᱫ ᱞᱮᱠᱟ? ᱟᱫᱚ ᱩᱱᱤ ᱴᱷᱮᱡ ᱜᱮ ᱟᱞᱮ ᱫᱚ, ᱢᱟᱱᱮ ᱪᱮᱫ, ᱩᱱᱤ ᱦᱤᱡᱩᱜ ᱢᱟ, ᱟᱞᱮ ᱴᱷᱮᱡ ᱥᱤᱞᱤᱱᱰᱟᱨᱚᱜ ᱢᱟ, ᱡᱮ ᱵᱷᱩᱞ ᱠᱟᱹᱫᱟᱹᱧ ᱥᱮᱧ ᱫᱚᱥ ᱠᱟᱫᱟ, ᱥᱮ ᱫᱚᱥ ᱫᱚ ᱵᱟᱢ ᱫᱚᱥ ᱠᱟᱫᱟ, ᱵᱟᱠᱷᱟᱡ ᱵᱷᱩᱞ ᱦᱚᱸ ᱵᱟᱢ ᱵᱷᱩᱞ ᱠᱟᱫᱟ, ᱵᱟᱠᱷᱟᱡ ᱫᱚ ᱟᱞᱮ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱵᱷᱩᱞ ᱜᱮ, ᱦᱮᱸ ᱥᱮ? ᱛᱚ ᱚᱱᱟ ᱠᱚ ᱥᱤᱞᱤᱱᱰᱟᱨ ᱞᱮᱠᱷᱟᱡ ᱜᱮ ᱯᱷᱨᱤ ᱛᱤᱧ ᱯᱟᱲᱦᱟᱣᱮᱫ ᱠᱚᱣᱟ, ᱢᱮᱱᱫᱟ ᱚᱱᱮ ᱡᱮ ᱯᱷᱨᱤ ᱛᱤᱧ ᱯᱟᱲᱦᱟᱣᱮᱫ ᱠᱚᱣᱟ, ᱟᱫᱚ ᱚᱱᱟ ᱜᱮ ᱟᱫᱚ ᱩᱱᱠᱩ ᱫᱚ ᱫᱤᱥᱚᱢ ᱦᱚᱲ ᱫᱚ ᱪᱮᱫ ᱮᱢ ᱞᱟᱹᱭᱟ? ᱟᱞᱮ ᱢᱟᱲᱟᱝ ᱞᱟᱹᱭ ᱟᱞᱮᱢ ᱥᱮ, ᱤᱧ ᱫᱚ ᱟᱞᱮ ᱯᱷᱨᱤ ᱛᱮᱫᱚ ᱛᱤᱱᱟᱹᱜ ᱫᱤᱱᱤᱧ ᱯᱟᱲᱦᱟᱣ ᱠᱟᱠᱚ ᱛᱟᱯᱮᱭᱟ? ᱚᱱᱟ ᱛᱮᱦᱚᱸ ᱜᱟᱨᱡᱮᱱ ᱢᱤᱴᱤᱝ ᱠᱟᱛᱮ ᱛᱚ ᱞᱟᱹᱭ ᱨᱮᱭᱟᱜ ᱫᱚᱨᱠᱟᱨ᱾ ᱦᱮᱸ, 10-20 ᱴᱟᱠᱟ ᱦᱚᱞᱮᱣ ᱮᱢᱟᱹᱧ ᱯᱮ, 5 ᱴᱟᱠᱟ ᱦᱚᱞᱮᱣ ᱮᱢᱟᱹᱧ ᱯᱮ, ᱥᱮ ᱡᱟᱦᱟᱱᱟᱜ ᱜᱮ ᱵᱟᱝ ᱛᱚ ᱢᱤᱫᱴᱤᱡ ᱛᱚ ᱢᱤᱴᱤᱝ ᱨᱮ ᱞᱟᱹᱭ ᱨᱮᱭᱟᱜ ᱥᱚᱫᱚᱨ ᱨᱮᱭᱟᱜ ᱠᱟᱛᱷᱟ ᱛᱟᱦᱮᱸ ᱠᱟᱱ ᱛᱟᱭᱟ᱾ ᱟᱨ ᱵᱷᱤᱰᱤᱭᱳ ᱦᱚᱸ ᱵᱮᱱᱟᱣ ᱠᱮᱫᱟ, ᱛᱚ ᱵᱷᱤᱰᱤᱭᱳ ᱢᱟᱲᱟᱝ ᱟᱞᱮ ᱞᱟᱦᱟ ᱠᱟᱹᱴᱤᱡ ᱵᱟᱲᱟᱭ ᱦᱚᱪᱚ ᱞᱮᱠᱷᱟᱱ ᱟᱨᱚ ᱵᱷᱟᱹᱞᱤ ᱠᱚᱜ ᱠᱮᱭᱟ ᱜᱟᱨᱡᱮᱱ ᱠᱚ, ᱡᱮ ᱦᱚᱸ ᱱᱚᱝᱠᱟ ᱚᱱᱠᱟ ᱵᱷᱤᱰᱤᱭᱳ ᱢᱤᱫᱴᱤᱡ ᱵᱚᱱ ᱵᱮᱱᱟᱭᱟ᱾ ᱦᱮᱸ, ᱡᱩᱛᱩᱜᱼᱟ ᱥᱮ ᱵᱟᱝ ᱡᱩᱛᱩᱜᱼᱟ, ᱡᱚᱛᱚ ᱦᱚᱲ ᱵᱟᱲᱟᱭ ᱠᱟᱛᱮ ᱜᱮᱵᱚᱱ ᱵᱮᱱᱟᱭᱟ ᱥᱮ᱾ ᱚᱱᱟ ᱦᱚᱸ ᱟᱡ ᱤᱠᱟᱹᱭ ᱛᱮ ᱵᱮᱱᱟᱣ ᱠᱮᱫᱟᱭ, ᱚᱱᱟ ᱦᱚᱸ ᱠᱟᱹᱴᱤᱡ ᱨᱟᱜᱟᱜ ᱞᱮ ᱟᱹᱭᱠᱟᱹᱣ ᱠᱮᱫᱟ, ᱢᱚᱱᱮᱨᱮ ᱠᱚᱥᱴᱚ᱾ ᱛᱚ ᱟᱸᱡᱚᱢ ᱥᱟᱸᱜᱮ ᱟᱵᱚᱱ, ᱟᱥᱚᱞ ᱠᱟᱛᱷᱟ ᱱᱚᱣᱟ ᱠᱟᱱᱟ, ᱡᱮᱦᱮᱛᱩ ᱱᱩᱠᱩ ᱜᱤᱫᱽᱨᱟᱹ ᱠᱚ ᱠᱩᱞᱮᱫ ᱠᱚᱣᱟ, ᱱᱩᱠᱩ ᱨᱮᱱ ᱜᱤᱫᱽᱨᱟᱹ ᱜᱮᱥᱮᱭ ᱯᱟᱲᱦᱟᱣᱮᱫ ᱠᱚᱣᱟ, ᱢᱮᱱᱠᱷᱟᱱ ᱡᱟᱦᱟᱸ ᱠᱟᱛᱷᱟᱭ ᱢᱮᱱ ᱠᱮᱜᱼᱟ ᱯᱷᱨᱤ ᱛᱮ, ᱢᱮᱱᱠᱷᱟᱱ ᱡᱮᱦᱮᱛᱩ ᱱᱩᱠᱩ ᱨᱮᱱ ᱜᱤᱫᱽᱨᱟᱹᱭ ᱯᱟᱲᱦᱟᱣᱮᱫ ᱠᱚᱣᱟ ᱟᱨ ᱦᱳᱭᱛᱳ ᱟᱡ ᱡᱟᱦᱟᱸ ᱯᱷᱨᱤ ᱠᱟᱛᱷᱟᱭ ᱞᱟᱹᱭ ᱠᱮᱜᱼᱟ, ᱱᱚᱣᱟ ᱠᱤᱱᱛᱩ ᱟᱠᱚ ᱥᱚᱱᱛᱩᱥᱴᱚ ᱵᱟᱠᱚ ᱵᱩᱡᱽ ᱠᱟᱜᱼᱟ᱾ ᱡᱩᱫᱤ ᱟᱢ ᱩᱱᱠᱩ ᱨᱮᱱ ᱜᱤᱫᱽᱨᱟᱹᱢ ᱯᱟᱲᱦᱟᱣ ᱠᱚᱣᱟ ᱟᱨ ᱯᱷᱨᱤ ᱛᱮ ᱯᱟᱲᱦᱟᱣ ᱠᱟᱛᱷᱟᱢ ᱢᱮᱱᱮᱜᱼᱟ, ᱛᱟᱦᱚᱞᱮ ᱠᱷᱟᱱ ᱜᱟᱨᱡᱮᱱ ᱦᱚᱸᱛᱚ ᱠᱟᱹᱴᱤᱡ ᱥᱮᱭᱟᱨ ᱫᱚᱨᱠᱟᱨ ᱡᱮ ᱱᱚᱝᱠᱟ ᱯᱷᱨᱤ ᱛᱤᱧ ᱯᱟᱲᱦᱟᱣᱮᱫ ᱠᱚᱣᱟ ᱥᱮ ᱱᱚᱝᱠᱟ ᱱᱚᱝᱠᱟᱱᱟᱜ ᱵᱤᱥᱚᱭ ᱠᱟᱱᱟ᱾ ᱠᱤᱱᱛᱩ ᱱᱩᱠᱩ ᱚᱱᱟ ᱠᱚᱫᱚ ᱵᱟᱭ ᱞᱟᱹᱭ ᱟᱠᱟᱫ ᱠᱚᱣᱟ, ᱱᱩᱠᱩ ᱠᱚ ᱥᱟᱞᱟᱜ ᱵᱟᱝ ᱟᱞᱳᱪᱚᱱᱟ ᱠᱟᱛᱮᱫ ᱜᱮ ᱥᱳᱥᱟᱞ ᱢᱤᱰᱤᱭᱟ ᱨᱮ ᱰᱟᱭᱨᱮᱠᱴ ᱞᱟᱹᱭ ᱠᱮᱜᱼᱟ, ᱤᱧ ᱯᱷᱨᱤ ᱛᱤᱧ ᱯᱟᱲᱦᱟᱣᱮᱫ ᱠᱚᱣᱟ᱾ ᱱᱚᱣᱟ ᱟᱠᱚ ᱚᱥᱚᱱᱛᱩᱥᱴᱚ ᱢᱮᱱᱟᱜ ᱛᱟᱠᱚᱣᱟ᱾ ᱫᱤ ᱛᱟᱠᱚ, ᱟᱨᱚ ᱠᱤ ᱡᱟᱦᱟᱱᱟᱜ ᱚᱱᱠᱟᱱᱟᱜ ᱢᱮᱢᱮᱱ ᱛᱮᱱᱟᱜ ᱢᱮᱱᱟᱜᱼᱟ? ᱟᱨ ᱵᱟᱠᱷᱟᱱ ᱟᱵᱚ ᱦᱚᱸ ᱠᱷᱟᱴᱚᱭᱟᱵᱚᱱ, ᱚᱠᱛᱚ ᱦᱚᱸ ᱯᱟᱨᱚᱢ ᱤᱫᱤᱜ ᱠᱟᱱᱟ᱾ ᱫᱷᱟᱹᱨᱤᱡ ᱜᱮᱞᱮ ᱵᱟᱲᱟᱭᱟ᱾ ᱟᱨ ᱤᱱᱟᱹ ᱠᱚᱜᱮᱞᱮ ᱵᱟᱲᱟᱭᱟ, ᱟᱨ ᱤᱱᱟᱹ ᱠᱚᱜᱮ ᱧᱮᱞᱚᱜ ᱠᱟᱱ ᱜᱮᱭᱟ ᱥᱮ᱾ ᱟᱨ ᱪᱮᱫ, ᱚᱱᱮ ᱚᱱᱠᱟ ᱜᱤᱫᱽᱨᱟᱹ ᱫᱚ ᱦᱟᱸᱜ ᱠᱩᱞ ᱠᱚᱜᱮᱭᱟᱞᱮ, ᱠᱩᱞ ᱫᱚ ᱱᱩᱠᱤᱱ ᱟᱡ ᱥᱤᱞᱤᱱᱰᱟᱨ ᱞᱮᱱᱠᱷᱟᱱ, ᱦᱮᱸ, ᱟᱨ ᱵᱟᱭ ᱥᱤᱞᱤᱱᱰᱟᱨ ᱞᱮᱱᱠᱷᱟᱱ ᱵᱟᱝ ᱦᱚᱸ ᱪᱤᱠᱟᱹᱭᱟᱢ ᱛᱚᱵᱮ, ᱦᱮᱸ? ᱴᱷᱤᱠ, ᱦᱳᱭ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱠᱮᱜᱼᱟ ᱵᱚᱱ ᱱᱚᱣᱟ ᱡᱤᱞᱤᱧ ᱥᱮᱨᱮᱧ ᱟᱛᱳ ᱨᱮᱱ ᱜᱚᱜᱚ ᱛᱟᱠᱚᱣᱟᱜ ᱠᱟᱛᱷᱟ ᱠᱚ, ᱱᱚᱣᱟ ᱯᱚᱨᱤᱥᱠᱟᱨ ᱴᱷᱟᱢ ᱴᱷᱟᱢ ᱡᱟᱦᱟᱸ ᱠᱚ ᱞᱟᱹᱭ ᱠᱮᱜᱼᱟ᱾ ᱟᱨ ᱱᱚᱝᱠᱟᱱᱟᱜ ᱠᱚᱱᱴᱨᱳᱵᱷᱟᱨᱥᱤ ᱠᱟᱱ ᱛᱟᱠᱚᱣᱟ, ᱠᱟᱹᱴᱤᱡ ᱟᱠᱚᱣᱟᱜ ᱡᱟᱦᱟᱸ ᱜᱚᱲᱚ, ᱟᱠᱚᱣᱟᱜ ᱡᱟᱦᱟᱸ ᱵᱷᱩᱢᱤᱠᱟ, ᱚᱱᱟ ᱡᱮᱢᱚᱱ ᱟᱡ ᱮ ᱮᱠᱥᱮᱯᱴ ᱢᱟ ᱟᱨ ᱟᱠᱚ ᱴᱷᱮᱱ ᱦᱮᱡ ᱠᱟᱛᱮ ᱱᱚᱣᱟ ᱠᱚ ᱜᱟᱞᱢᱟᱨᱟᱣ ᱫᱟᱲᱮᱭᱟᱜ ᱢᱟ᱾ ᱡᱟᱦᱟᱸ ᱟᱠᱚ ᱠᱚᱣᱟᱜ ᱡᱟᱦᱟᱸ ᱠᱷᱳᱵ ᱵᱤᱠᱠᱷᱳᱵ ᱠᱟᱱᱟ, ᱱᱚᱣᱟ ᱠᱚ ᱢᱚᱫᱽᱫᱷᱮ ᱟᱠᱚ ᱛᱟᱞᱟᱨᱮ ᱡᱩᱫᱤ ᱠᱚ ᱥᱚᱢᱟᱫᱷᱟᱱᱟ, ᱡᱩᱫᱤ ᱤᱠᱟᱹ ᱠᱚ ᱠᱷᱚᱭ ᱠᱷᱚᱯᱚᱭ ᱡᱚᱱᱟᱜᱼᱟ, ᱱᱚᱣᱟ ᱠᱚ ᱠᱞᱤᱭᱟᱨ ᱞᱮᱠᱷᱟᱱ ᱜᱮ ᱟᱨᱚ ᱱᱚᱣᱟ ᱥᱠᱩᱞ ᱱᱟᱯᱟᱭ ᱵᱷᱟᱵᱮ ᱪᱟᱹᱞᱩᱜᱼᱟ ᱢᱮᱱᱛᱮ ᱠᱚ ᱞᱟᱹᱭᱮᱜᱼᱟ᱾ ᱟᱨ ᱡᱚᱛ ᱫᱤᱱ ᱡᱩᱫᱤ ᱟᱡ ᱱᱚᱰᱮ ᱵᱟᱭ ᱦᱤᱡᱩᱜᱼᱟ, ᱵᱟᱭ ᱫᱩᱲᱩᱵᱼᱟ ᱱᱩᱠᱩ ᱥᱟᱞᱟᱜ, ᱟᱛᱳ ᱨᱮᱱ ᱦᱚᱲ ᱥᱟᱞᱟᱜ, ᱛᱚᱛ ᱫᱤᱱ ᱫᱚ ᱜᱤᱫᱽᱨᱟᱹ ᱵᱟᱠᱚ ᱠᱩᱞ ᱠᱚᱣᱟ ᱢᱮᱱᱛᱮ ᱠᱚ ᱢᱮᱱ ᱠᱮᱜᱼᱟ᱾ ᱛᱚ ᱴᱷᱤᱠ ᱜᱮᱭᱟ, ᱢᱟ ᱟᱸᱡᱚᱢ ᱥᱟᱸᱜᱮ ᱵᱚᱱ, ᱟᱨᱚ ᱡᱟᱦᱟᱸᱭ ᱡᱩᱫᱤ ᱚᱱᱠᱟ ᱜᱚᱢᱠᱮ ᱠᱚ ᱢᱮᱱᱟᱜ ᱠᱚᱣᱟ, ᱱᱩᱠᱩ ᱠᱚᱣᱟᱜ ᱦᱚᱸ ᱠᱟᱛᱷᱟ ᱵᱚᱱ ᱟᱸᱡᱚᱢ ᱛᱟᱠᱚᱣᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱵᱚ ᱠᱚᱱᱴᱤᱱᱤᱭᱩ ᱥᱴᱮᱴᱢᱮᱱᱴ ᱵᱚᱱ ᱦᱟᱛᱟᱣᱮᱫ ᱜᱮᱭᱟ, ᱢᱮᱱᱠᱷᱟᱱ ᱦᱟᱛᱟᱣ ᱦᱟᱛᱟᱣ ᱛᱮᱜᱮ ᱟᱹᱭᱩᱵ ᱮᱱᱟ ᱱᱚᱣᱟ ᱡᱤᱞᱤᱧ ᱥᱮᱨᱮᱧ ᱟᱛᱳ ᱨᱮ᱾ ᱛᱮᱦᱮᱧ ᱫᱚ ᱟᱛᱳ ᱦᱚᱲᱟᱜ ᱠᱟᱛᱷᱟ ᱥᱮ ᱡᱟᱦᱟᱸᱭ ᱠᱚ ᱱᱚᱣᱟ ᱨᱮ ᱵᱷᱩᱢᱤᱠᱟ ᱢᱮᱱᱟᱜ ᱛᱟᱠᱚ, ᱚᱠᱚᱭ ᱚᱠᱚᱭ ᱢᱮᱱᱟᱜ ᱛᱟᱠᱚ ᱥᱮ ᱵᱟᱹᱱᱩᱜ ᱛᱟᱠᱚᱣᱟ, ᱟᱵᱚ ᱵᱚᱱ ᱯᱟᱸᱡᱟᱭᱮᱫ ᱠᱚᱣᱟ, ᱛᱚᱞᱟᱥᱮᱫᱼᱟ ᱵᱚᱱ ᱟᱨ ᱵᱚᱱ ᱥᱚᱫᱚᱨᱮᱫᱼᱟ᱾ ᱡᱟᱦᱟᱸ ᱫᱚ ᱫᱤᱥᱚᱢ ᱦᱚᱲᱟᱜ ᱰᱤᱢᱟᱱᱰ ᱛᱟᱦᱮᱸ ᱠᱟᱱᱟ, ᱱᱚᱣᱟ ᱨᱮ ᱚᱱᱠᱟᱱᱟᱜ ᱠᱟᱛᱷᱟ ᱢᱮᱱᱟᱜ ᱠᱷᱟᱱ ᱟᱞᱮ ᱟᱹᱜᱩᱣᱟᱞᱮ ᱯᱮ, ᱥᱚᱫᱚᱨ ᱟᱞᱮ ᱯᱮ, ᱡᱟᱦᱟᱸ ᱫᱚ ᱥᱟᱶᱛᱟ ᱮᱵᱷᱮᱱ ᱨᱮᱱ ᱴᱤᱢ ᱱᱚᱣᱟ ᱠᱚᱠᱚ ᱥᱚᱫᱚᱨ ᱟᱵᱚᱱ ᱠᱟᱱᱟ᱾ ᱱᱚᱰᱮ ᱟᱨ ᱢᱤᱫ ᱜᱚᱢᱠᱮᱭ ᱥᱚᱫᱚᱨ ᱟᱠᱟᱱ ᱛᱟᱵᱚᱱᱟ, ᱟᱭᱟᱜ ᱩᱯᱨᱩᱢ ᱵᱚᱱ ᱠᱩᱞᱤᱭᱮᱭᱟ, ᱚᱠᱟ ᱟᱛᱳ ᱨᱮᱱ ᱠᱟᱱᱟᱭ, ᱪᱮᱫ ᱛᱟᱭ ᱧᱩᱛᱩᱢ ᱟᱨ ᱪᱮᱫ ᱠᱟᱛᱷᱟ ᱢᱮᱢᱮᱱ ᱥᱟᱱᱟᱭᱮ ᱠᱟᱱᱟ, ᱱᱩᱭ ᱦᱚᱸᱵᱚᱱ ᱟᱸᱡᱚᱢ ᱛᱟᱭᱟ᱾ ᱜᱚᱢᱠᱮ ᱢᱟ ᱡᱚᱦᱟᱨ ᱟᱨ ᱩᱯᱨᱩᱢ ᱵᱮᱱ ᱞᱟᱹᱭᱟ᱾ ᱦᱮᱸ, ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱨᱮᱥ ᱴᱩᱰᱩ, ᱟᱛᱳ ᱫᱚ ᱡᱤᱞᱤᱧ ᱥᱮᱨᱮᱧ ᱜᱮ᱾ ᱛᱚ ᱦᱳᱭ, ᱟᱫᱚ ᱢᱟᱥᱮ ᱜᱚᱢᱠᱮ, ᱦᱚᱸᱜᱼᱚᱭ ᱡᱟᱦᱟᱸ ᱵᱷᱟᱭᱨᱟᱞ ᱟᱠᱟᱱ ᱥᱳᱥᱟᱞ ᱢᱤᱰᱤᱭᱟ ᱨᱮ ᱢᱟᱞᱚᱛᱤ ᱢᱩᱨᱢᱩ ᱤᱫᱤ ᱠᱟᱛᱮᱫ ᱡᱟᱦᱟᱸ ᱥᱠᱩᱞ ᱪᱟᱞᱟᱜ ᱠᱟᱱᱟ, ᱱᱚᱣᱟ ᱠᱚ ᱩᱱ ᱢᱟᱨᱟᱝ ᱡᱟᱦᱟᱸ ᱠᱷᱚᱵᱚᱨ ᱪᱮᱛᱟᱱ ᱨᱮ ᱟᱵᱮᱱ ᱪᱮᱫ ᱞᱮᱠᱟᱱ ᱠᱟᱛᱷᱟ ᱠᱚᱵᱮᱱ ᱫᱚᱦᱚᱭᱟ? ᱧᱮᱞ ᱵᱮᱱ, ᱢᱟᱞᱚᱛᱤ ᱢᱩᱨᱢᱩ ᱡᱮᱨᱚᱠᱚᱢ ᱵᱷᱟᱭᱨᱟᱞ ᱠᱮᱫᱟ, ᱡᱮ ᱯᱨᱚᱛᱷᱚᱢ ᱨᱮᱜᱮ ᱢᱮᱱ ᱠᱮᱫᱟ ᱡᱮ ᱡᱤᱞᱤᱧ ᱥᱮᱨᱮᱧ ᱟᱛᱳ ᱫᱚ ᱠᱳᱱᱳ ᱥᱚᱨᱠᱟᱨᱤ ᱥᱠᱩᱞ ᱜᱮ ᱵᱟᱹᱱᱩᱜ ᱠᱟᱫᱟ, ᱥᱮ ᱴᱤᱪᱟᱨ ᱦᱚᱸ ᱵᱟᱹᱱᱩᱜ ᱠᱚᱣᱟ, ᱱᱚᱣᱟ ᱫᱚ ᱪᱮᱫ ᱥᱟᱹᱨᱤ ᱠᱟᱛᱷᱟ ᱠᱟᱱᱟ? ᱟᱞᱮ ᱢᱟᱞᱮ ᱧᱮᱞ ᱮᱫᱟ ᱡᱤᱞᱤᱧ ᱥᱮᱨᱮᱧ ᱥᱠᱩᱞ ᱫᱚ ᱥᱚᱨᱠᱟᱨᱤ ᱥᱠᱩᱞ ᱢᱮᱱᱟᱜᱼᱟ, 1971 ᱥᱟᱞ ᱨᱮ ᱥᱛᱷᱟᱯᱤᱛᱚ ᱟᱠᱟᱱᱟ, ᱟᱵᱟᱨ ᱯᱮᱭᱟ ᱠᱟᱛᱮ ᱴᱤᱪᱟᱨ ᱦᱚᱸ ᱢᱮᱱᱟᱜ ᱠᱚᱣᱟ᱾ ᱟᱨ ᱢᱟᱞᱚᱛᱤ ᱟᱹᱣᱨᱤ ᱦᱮᱡ ᱢᱟᱲᱟᱝ ᱨᱮ ᱛᱚ ᱱᱚᱰᱮ ᱫᱚ ᱟᱭᱢᱟ ᱜᱟᱱ ᱜᱤᱫᱽᱨᱟᱹ ᱠᱚ ᱚᱞ ᱯᱟᱲᱦᱟᱣ ᱠᱟᱫᱟ, ᱟᱨ ᱢᱮᱱᱫᱟ ᱱᱚᱰᱮ ᱫᱚ ᱮᱠᱫᱚᱢ ᱥᱤᱠᱠᱷᱟ ᱨᱮᱭᱟᱜ ᱟᱞᱚ ᱜᱮ ᱵᱟᱝ ᱛᱟᱦᱮᱸ ᱠᱟᱱᱟ, ᱯᱩᱨᱟᱹ ᱚᱱᱫᱷᱚᱠᱟᱨ ᱨᱮ ᱛᱟᱦᱮᱸ ᱠᱟᱱᱟ᱾ ᱛᱚ ᱟᱞᱮ ᱢᱟ ᱚᱱᱟ ᱠᱷᱚᱱ ᱞᱟᱦᱟ ᱨᱮᱜᱮ ᱞᱮ ᱢᱟᱫᱽᱫᱷᱚᱢᱤᱠ, HS, graduation pass ᱠᱟᱛᱮ ᱟᱞᱮ ᱫᱚ ᱫᱩᱲᱩᱵ ᱢᱮᱱᱟᱜᱼᱟ᱾ ᱪᱮᱫᱟᱜ ᱢᱮᱱ ᱫᱟᱲᱮᱭᱟᱜ ᱠᱟᱱᱟ ᱡᱮ ᱱᱚᱣᱟ ᱞᱟᱦᱟ ᱫᱚ ᱚᱠᱚᱭ ᱦᱚᱸ ᱵᱟᱝ ᱠᱚ ᱛᱟᱦᱮᱸ ᱠᱟᱱᱟ ᱢᱮᱱᱛᱮ? ᱟᱡ ᱨᱮᱱ ᱦᱟᱡᱵᱮᱱᱰ ᱛᱚ ᱱᱚᱰᱮ ᱜᱮ ᱯᱟᱲᱦᱟᱣ ᱠᱟᱱᱟ, ᱢᱮᱱᱫᱟᱭ ᱱᱚᱰᱮ ᱥᱠᱩᱞ ᱜᱮ ᱵᱟᱹᱱᱩᱜᱼᱟ, ᱥᱚᱨᱠᱟᱨᱤ ᱥᱠᱩᱞ ᱜᱮ ᱵᱟᱹᱱᱩᱜᱼᱟ᱾ ᱛᱚ ᱱᱚᱣᱟ ᱠᱚ ᱠᱤ ᱥᱟᱹᱨᱤ ᱠᱟᱛᱷᱟ ᱢᱮᱱᱫᱟᱭ? ᱱᱚᱣᱟ ᱠᱚ ᱢᱤᱫ ᱠᱟᱹᱴᱤᱡ ᱠᱩᱞᱤᱭᱮ ᱯᱮ, ᱟᱨ ᱱᱚᱣᱟ ᱨᱮ ᱩᱛᱛᱚᱨ ᱪᱮᱫ ᱮ ᱮᱢ ᱮᱫᱟ, ᱱᱚᱣᱟ ᱠᱚ ᱢᱤᱫ ᱠᱟᱹᱴᱤᱡ ᱩᱱᱤ ᱴᱷᱮᱱ ᱵᱟᱲᱟᱭ ᱯᱮ᱾ ᱟᱞᱮ ᱯᱷᱮᱥ ᱴᱩ ᱯᱷᱮᱥ ᱧᱮᱞᱚᱜ ᱠᱟᱱᱟ ᱛᱚ, ᱡᱤᱞᱤᱧ ᱥᱮᱨᱮᱧ ᱥᱠᱩᱞ ᱢᱮᱱᱟᱜᱼᱟ, ᱟᱵᱟᱨ ᱚᱞ ᱯᱟᱲᱦᱟᱜ ᱟᱹᱰᱤ ᱜᱟᱱ ᱜᱮ ᱜᱤᱫᱽᱨᱟᱹ ᱢᱮᱱᱟᱜ ᱠᱚᱣᱟ, ᱱᱚᱰᱮ ᱜᱤᱫᱽᱨᱟᱹ ᱵᱟᱹᱱᱩᱜ ᱠᱚᱣᱟ ᱚᱱᱠᱟᱱᱟᱜ ᱠᱟᱛᱷᱟ ᱫᱚ ᱵᱟᱝ ᱠᱟᱱᱟ, ᱟᱹᱰᱤ ᱜᱟᱱ ᱜᱮ ᱢᱮᱱᱟᱜ ᱠᱚᱣᱟ᱾ ᱦᱳᱭ, ᱟᱫᱚ ᱱᱚᱝᱠᱟᱱ ᱠᱟᱛᱷᱟ ᱦᱚᱸᱭ ᱢᱮᱱᱮᱫᱼᱟ ᱡᱮ ᱵᱟᱝᱢᱟ ᱠᱤᱪᱷᱩ ᱫᱟᱫᱟ ᱛᱟᱠᱚ ᱜᱮ ᱢᱮᱱᱟᱜ ᱠᱚᱣᱟ, ᱢᱮᱱᱠᱷᱟᱱ ᱚᱱᱠᱟᱱ ᱛᱤᱨᱞᱟᱹ ᱠᱚ ᱵᱟᱹᱱᱩᱜ ᱠᱚᱣᱟ, ᱥᱮ ᱚᱱᱠᱟᱱᱟᱜ ᱢᱤᱫᱴᱮᱱ ᱚᱞᱚᱜ ᱯᱟᱲᱦᱟᱣ ᱠᱚ ᱜᱤᱫᱽᱨᱟᱹ, ᱱᱚᱣᱟ ᱵᱩᱡᱷᱟᱹᱣ ᱮᱱᱟ ᱡᱮ ᱱᱚᱣᱟ ᱫᱚ ᱟᱹᱰᱤ ᱱᱤᱫᱷᱟᱹᱱ ᱱᱟᱪᱟᱨ ᱜᱮᱭᱟ ᱚᱞᱚᱜ ᱯᱟᱲᱦᱟᱣ ᱤᱫᱤ ᱠᱟᱛᱮᱫ, ᱚᱱᱟ ᱠᱷᱟᱹᱛᱤᱨ ᱟᱡ ᱮ ᱢᱚᱱᱮ ᱠᱮᱜᱼᱟ ᱡᱮ ᱵᱟᱝ ᱥᱠᱩᱞ ᱵᱮᱨᱮᱫ ᱫᱚᱨᱠᱟᱨ᱾ ᱟᱫᱚ ᱱᱚᱣᱟ ᱨᱮ ᱛᱟᱦᱚᱞᱮ ᱡᱟᱦᱟᱸ ᱜᱷᱚᱴᱚᱱᱟ ᱜᱷᱚᱴᱟᱣ ᱟᱠᱟᱱ, ᱚᱠᱟ ᱴᱷᱮᱱ ᱟᱥᱠᱮᱛ ᱥᱮ ᱚᱠᱟ ᱴᱷᱮᱱ ᱫᱩᱠ ᱯᱮ ᱵᱩᱡᱷᱟᱹᱣᱮᱜᱼᱟ? ᱪᱮᱫ ᱪᱮᱫ ᱠᱟᱨᱚᱱ ᱚᱱᱠᱟᱱᱟᱜ ᱢᱮᱱᱟᱜᱼᱟ? ᱪᱮᱫ ᱪᱮᱫ ᱮᱲᱮ ᱠᱟᱛᱷᱟ ᱟᱨ ᱪᱮᱫ ᱠᱚ ᱢᱮᱱᱟᱜᱼᱟ? ᱧᱮᱞ ᱵᱮᱱ, ᱫᱩᱠᱷᱚ ᱠᱚᱥᱴᱚ ᱫᱚ ᱟᱹᱛᱩ ᱦᱚᱲ ᱱᱚᱣᱟ ᱜᱮᱞᱮ ᱵᱩᱡᱽ ᱠᱮᱫᱟ᱾ ᱧᱮᱞ ᱵᱮᱱ, ᱟᱹᱛᱩ ᱦᱚᱲ ᱡᱚᱛᱚ ᱠᱚᱛᱮ ᱜᱮ ᱥᱠᱩᱞ ᱜᱚᱲᱚ ᱠᱚ ᱮᱢ ᱠᱟᱫᱮᱭᱟ, ᱟᱨ ᱜᱚᱲᱚ ᱥᱚᱛᱛᱮᱣ ᱟᱨ NGO support ᱢᱮᱱᱟᱜᱼᱟ, ᱛᱚ ᱱᱚᱛᱮ ᱢᱮᱱᱫᱟ ᱯᱷᱨᱤ᱾ ᱛᱚ ᱯᱷᱨᱤ ᱠᱤ ᱡᱟᱦᱟᱸ ᱥᱠᱩᱞ ᱪᱟᱞᱟᱣ ᱫᱟᱲᱮᱭᱟᱜᱼᱟ ᱥᱟᱫᱷᱟᱨᱚᱱ ᱦᱚᱲ? NGO support ᱢᱮᱱᱟᱜᱼᱟ, NGO ᱥᱩᱫᱷᱩ ᱫᱚ ᱵᱟᱝ, ᱢᱤᱫᱴᱤᱡ ᱫᱚ ᱵᱟᱝ, ᱢᱟᱱᱮ ᱵᱟᱨᱭᱟ ᱯᱮᱭᱟ ᱠᱷᱚᱱ ᱵᱮᱥᱤ ᱜᱮ ᱥᱟᱯᱳᱨᱴ ᱢᱮᱱᱟᱜᱼᱟ, ᱠᱤᱱᱛᱩ ᱟᱹᱛᱩ ᱦᱚᱲ ᱵᱟᱭ ᱵᱟᱲᱟᱭ ᱦᱚᱪᱚ ᱠᱚᱣᱟ, ᱠᱷᱟᱹᱞᱤ ᱢᱮᱱᱫᱟᱭ ᱯᱷᱨᱤ, ᱯᱷᱨᱤ, ᱯᱷᱨᱤ᱾ ᱛᱚ ᱚᱱᱟ ᱯᱷᱨᱤ ᱛᱮ ᱠᱤ ᱡᱟᱦᱟᱸ ᱥᱠᱩᱞ ᱪᱟᱞᱟᱣ ᱫᱟᱲᱮᱭᱟᱜᱼᱟ? ᱟᱪᱪᱷᱟ, ᱛᱟᱦᱚᱞᱮ ᱠᱤ ᱟᱵᱮᱱ ᱵᱮᱱ ᱢᱮᱱᱮᱫᱼᱟ ᱡᱮ ᱱᱚᱣᱟ ᱫᱚ ᱡᱩᱫᱤ ᱥᱠᱩᱞ ᱪᱟᱞᱟᱣ ᱫᱟ, ᱟᱵᱟᱨ ᱢᱤᱰ ᱰᱮ ᱢᱤᱞ ᱫᱚ ᱚᱠᱟ ᱠᱷᱚᱱ ᱧᱟᱢ ᱫᱟᱭ? ᱱᱚᱣᱟ ᱛᱚ ᱯᱨᱚᱥᱱᱚ ᱢᱮᱱᱟᱜᱼᱟ᱾ ᱢᱤᱰ ᱰᱮ ᱢᱤᱞ ᱟᱵᱟᱨ ᱥᱮᱭ ᱥᱮᱞᱟᱨᱤ ᱧᱟᱢ ᱫᱟᱭ, ᱯᱷᱨᱤ ᱛᱮ ᱠᱟᱹᱢᱤ ᱞᱮᱠᱷᱟᱱ ᱚᱠᱚᱭ ᱥᱮᱞᱟᱨᱤ ᱮᱢᱚᱜᱼᱟᱭ? ᱟᱪᱪᱷᱟ, ᱢᱤᱰ ᱰᱮ ᱢᱤᱞ ᱫᱚ ᱠᱤ ᱛᱤᱥ ᱠᱷᱚᱡ ᱪᱟᱹᱞᱩᱜ ᱠᱟᱱ ᱛᱟᱦᱮᱱᱟ? ᱟᱡ ᱮᱛᱚᱦᱚᱵ ᱠᱷᱚᱡ ᱜᱮ ᱥᱮ 2024 ᱠᱷᱚᱡ ᱥᱮ 20 ᱠᱷᱚᱡ? 2020 ᱨᱮ ᱪᱟᱹᱞᱩ ᱞᱮᱱᱟ ᱢᱚᱴᱟᱢᱩᱴᱤ 6 ᱢᱟᱥ ᱜᱟᱱ, ᱚᱸᱰᱮ ᱰᱤᱢ ᱠᱚ ᱧᱟᱢᱚᱜ ᱠᱟᱱ ᱛᱟᱦᱮᱱᱟ, ᱟᱵᱟᱨ ᱪᱷᱳᱞᱟ ᱠᱚ, ᱟᱨ ᱚᱱᱟ ᱵᱚᱱᱫᱚ ᱠᱟᱛᱮ ᱟᱵᱟᱨ ᱠᱤᱪᱷᱩ ᱫᱤᱱ, ᱰᱷᱮᱨ ᱫᱤᱱ ᱜᱮ ᱢᱚᱴᱟᱢᱩᱴᱤ ᱚᱯᱷ ᱛᱟᱦᱮᱸ ᱠᱟᱱᱟ᱾ ᱟᱵᱟᱨ ᱡᱟᱦᱟᱸᱭ ᱫᱚ ᱩᱱ ᱥᱚᱢᱚᱭ ᱞᱳᱠᱟᱞ ᱵᱤᱫᱷᱟᱭᱚᱠ ᱱᱮᱯᱟᱞ ᱢᱟᱦᱟᱛᱚ᱾ ᱵᱟᱹᱵᱩ ᱛᱟᱦᱮᱸ ᱠᱟᱱᱟᱭ, ᱱᱮᱯᱟᱞ ᱵᱟᱹᱵᱩ ᱚᱱᱟ ᱤᱭᱟᱹ ᱛᱮᱜᱮ ᱦᱩᱭ ᱞᱮᱱᱟ ᱟᱨ ᱪᱮᱫ᱾ ᱟᱪᱪᱷᱟ, ᱱᱚᱣᱟ ᱥᱠᱩᱞ ᱵᱮᱱᱟᱣ ᱵᱮᱨᱮᱫ ᱨᱮ ᱯᱩᱭᱞᱩ ᱩᱫᱽᱫᱳᱠᱛᱟ ᱚᱠᱚᱭ ᱠᱟᱱᱟ? ᱚᱠᱚᱭᱟᱜ ᱵᱚᱦᱚᱜ ᱨᱮ ᱦᱮᱡ ᱮᱱᱟ ᱡᱮ ᱱᱚᱣᱟ ᱥᱠᱩᱞ ᱵᱚᱱ ᱵᱮᱱᱟᱣᱟ? ᱩᱱᱤ ᱱᱮᱯᱟᱞ ᱵᱟᱹᱵᱩ ᱜᱮ ᱛᱟᱦᱮᱸ ᱠᱟᱱᱟ, ᱤᱞᱮᱠᱥᱚᱱ ᱛᱟᱦᱮᱸ ᱠᱟᱱᱟ ᱛᱚ, ᱤᱞᱮᱠᱥᱚᱱ ᱢᱟᱲᱟᱝ ᱜᱮ ᱚᱱᱟ ᱠᱚᱨᱟᱣ ᱞᱮᱫᱟᱭ᱾ ᱟᱪᱪᱷᱟ, ᱩᱱᱠᱤᱱ ᱢᱟ ᱟᱠᱚᱣᱟᱜ ᱚᱲᱟᱜ ᱨᱮ ᱯᱩᱭᱞᱩ ᱠᱤᱱ ᱯᱟᱲᱦᱟᱣᱮᱫ ᱠᱚ ᱛᱟᱦᱮᱸ ᱠᱟᱱ, ᱛᱚᱠᱷᱚᱱ ᱦᱚᱸ ᱠᱤ ᱱᱮᱯᱟᱞ ᱜᱚᱢᱠᱮ ᱛᱟᱦᱮᱸ ᱠᱟᱱᱟ? ᱱᱮᱯᱟᱞ ᱢᱟᱦᱟᱛᱚ ᱛᱟᱦᱮᱸ ᱠᱟᱱᱟ? ᱦᱮᱸ, ᱱᱮᱯᱟᱞ ᱢᱟᱦᱟᱛᱚ ᱠᱷᱟᱹᱛᱤᱨ ᱜᱮ ᱩᱱᱤ ᱜᱮ ᱮᱦᱚᱵ ᱞᱮᱫᱟ ᱟᱭᱟᱜ ᱚᱲᱟᱜ ᱨᱮ᱾ ᱱᱮᱯᱟᱞ ᱢᱟᱦᱟᱛᱚ ᱞᱳᱠᱟᱞ ᱵᱤᱫᱷᱟᱭᱚᱠ ᱡᱟᱦᱟᱸᱭ ᱛᱟᱦᱮᱸ ᱠᱟᱱᱟᱭ, ᱩᱱᱤᱭᱟᱜ ᱟᱹᱪᱩ ᱪᱟᱞᱟᱣ ᱛᱮᱜᱮ ᱠᱤ ᱟᱭᱟᱜ ᱚᱲᱟᱜ ᱨᱮ ᱯᱟᱲᱦᱟᱣᱮᱫ ᱠᱚ ᱛᱟᱦᱮᱸ ᱠᱟᱱᱟ? ᱦᱮᱸ, ᱩᱱᱤᱭᱟᱜ ᱟᱹᱪᱩ ᱪᱟᱞᱟᱣ ᱛᱮᱜᱮ᱾ ᱩᱱᱠᱤᱱ ᱢᱟᱠᱤᱱ ᱢᱮᱱᱮᱫ ᱡᱮ ᱢᱟᱞᱚᱛᱤ ᱢᱩᱨᱢᱩᱣᱟᱜ ᱵᱚᱦᱚᱜ ᱨᱮ ᱱᱚᱝᱠᱟᱱᱟᱜ ᱩᱭᱦᱟᱹᱨ ᱵᱷᱟᱵᱽᱱᱟ ᱦᱮᱡ ᱮᱱᱟ, ᱚᱱᱟᱨᱮ ᱵᱟᱝᱠᱟ ᱢᱩᱨᱢᱩ ᱟᱡᱨᱮᱱ ᱚᱲᱟᱜ ᱦᱚᱲᱮ ᱥᱟᱯᱳᱨᱴ ᱠᱮᱫᱮᱭᱟ, ᱟᱨ ᱟᱛᱳ ᱴᱚᱞᱟ ᱰᱮᱵᱷᱞᱚᱯᱚᱜ ᱢᱟ, ᱱᱚᱣᱟ ᱵᱩᱨᱩ ᱫᱟᱱᱟᱝ ᱨᱮ ᱡᱟᱦᱟᱸᱭ ᱢᱮᱱᱟᱜ ᱠᱚᱣᱟ ᱱᱩᱠᱩ ᱠᱚᱠᱚ ᱩᱱᱱᱚᱛᱤᱭ ᱢᱟ ᱚᱞᱚᱜ ᱯᱟᱲᱦᱟᱣ ᱨᱮ, ᱱᱚᱣᱟ ᱞᱮᱠᱟᱛᱮ ᱟᱹᱠᱤᱱᱟᱜ ᱩᱭᱦᱟᱹᱨ ᱛᱮ᱾ ᱱᱚᱰᱮ ᱢᱟ ᱱᱮᱯᱟᱞ ᱢᱟᱦᱟᱛᱚ ᱠᱳᱱᱳ ᱠᱟᱛᱷᱟ ᱵᱟᱭ ᱞᱟᱹᱭ ᱟᱠᱟᱫ, ᱪᱮᱫ ᱵᱮᱱ ᱯᱮ ᱢᱮᱱᱟ ᱟᱛᱳ ᱦᱚᱲ? ᱵᱟᱝ, ᱪᱮᱫᱟᱜ ᱱᱮᱯᱟᱞ ᱢᱟᱦᱟᱛᱚ ᱢᱟ 8 ᱫᱤᱱ ᱯᱚᱨ ᱯᱚᱨ ᱦᱤᱡᱩᱜ ᱠᱟᱱ ᱛᱟᱦᱮᱱᱟ, ᱡᱚᱛᱚ ᱠᱤᱪᱷᱩ ᱚᱱᱟ ᱟᱱᱰᱟ ᱯᱷᱟᱱᱰᱟ ᱡᱚᱛᱚ ᱟᱹᱜᱩᱭᱮᱫ ᱛᱟᱦᱮᱱᱟ, ᱡᱚᱛᱚ ᱵᱷᱤᱡᱤᱴ ᱦᱤᱡᱩᱜ ᱠᱟᱱ ᱛᱟᱦᱮᱱᱟ, ᱪᱮᱫᱟᱜ ᱱᱮᱯᱟᱞ ᱢᱟᱦᱟᱛᱚ ᱵᱷᱩᱢᱤᱠᱟ ᱵᱟᱹᱱᱩᱜ ᱛᱟᱭᱟ ᱚᱱᱟ ᱨᱮ? ᱯᱩᱨᱟᱹᱯᱩᱨᱤ ᱛᱟᱦᱮᱸ ᱠᱟᱱ ᱛᱟᱭᱟ ᱵᱷᱩᱢᱤᱠᱟ 2020 ᱥᱟᱞ ᱨᱮ 6 ᱢᱟᱥ ᱜᱟᱱ᱾ ᱟᱪᱪᱷᱟ, ᱟᱫᱚ ᱛᱟᱦᱚᱞᱮ ᱟᱡ ᱪᱮᱫᱟᱜ ᱱᱚᱝᱠᱟᱱᱟᱜ ᱮᱲᱮ ᱠᱟᱛᱷᱟᱭ ᱞᱟᱹᱭ ᱠᱮᱜᱼᱟ ᱯᱷᱤᱨᱤ ᱛᱮ? ᱟᱯᱮ ᱪᱮᱫ ᱯᱮ ᱢᱚᱱᱮᱭᱮᱫᱟ? ᱧᱮᱞ ᱯᱮ, ᱡᱟᱦᱟᱸ ᱮᱲᱮ ᱠᱟᱛᱷᱟ ᱨᱮ ᱞᱟᱹᱭ ᱫᱟ, ᱚᱱᱟ ᱫᱚ ᱟᱹᱰᱤ ᱜᱟᱱ ᱠᱷᱟᱨᱟᱯ ᱜᱮ ᱞᱟᱹᱭ ᱠᱮᱫᱟ᱾ ᱟᱨ ᱟᱡ ᱫᱚ ᱢᱤᱫᱴᱤᱡ ᱴᱤᱪᱟᱨ ᱥᱟᱡᱟᱜ ᱠᱟᱱᱟ, ᱴᱤᱪᱟᱨ ᱦᱤᱥᱟᱹᱵ ᱛᱮ ᱡᱩᱫᱤ ᱮᱲᱮ ᱠᱟᱛᱷᱟ ᱱᱩᱱᱟᱹᱜ ᱜᱮ ᱞᱟᱹᱭ ᱫᱟᱲᱮᱭᱟᱜᱼᱟ, ᱛᱟᱦᱚᱞᱮ ᱜᱤᱫᱽᱨᱟᱹ ᱪᱮᱫ ᱥᱤᱠᱠᱷᱟ ᱥᱮ ᱮᱰᱩᱠᱮᱥᱚᱱ ᱮᱢᱟ ᱠᱚᱣᱟ? ᱟᱵᱤᱱ ᱜᱮ ᱱᱚᱣᱟ ᱪᱤᱱᱛᱟᱹ ᱫᱷᱟᱨᱟᱭ ᱵᱤᱱ ᱥᱮ᱾ ᱢᱤᱫᱴᱤᱡ ᱴᱤᱪᱟᱨ ᱦᱚᱭᱛᱳ ᱡᱩᱫᱤ ᱩᱱᱟᱹᱜ ᱜᱮ ᱮᱲᱮ ᱠᱟᱛᱷᱟ ᱥᱮ 2 ᱪᱟᱸᱫᱳ ᱨᱮ ᱜᱤᱫᱽᱨᱟᱹ ᱦᱚᱯᱚᱱ ᱠᱟᱛᱮ ᱩᱱᱟᱹᱜ ᱮᱲᱮ ᱠᱟᱛᱷᱟ ᱡᱩᱫᱤ ᱨᱚᱲᱟᱭ, ᱛᱟᱦᱚᱞᱮ ᱩᱱᱤ ᱜᱤᱫᱽᱨᱟᱹ ᱪᱮᱫ ᱥᱤᱠᱷᱱᱟᱹᱛ ᱥᱮ ᱪᱮᱫ ᱩᱱᱤ ᱥᱤᱠᱠᱷᱟᱭ ᱮᱢ ᱫᱟᱲᱮᱭᱟᱠᱚᱣᱟᱭ? ᱟᱸᱡᱚᱢᱮᱜᱼᱟ ᱵᱚᱱ, ᱠᱟᱛᱷᱟ ᱯᱩᱨᱟᱹ ᱩᱞᱴᱟᱹᱜ ᱠᱟᱱᱟ᱾ ᱫᱤᱥᱚᱢ ᱡᱟᱠ ᱨᱮᱱ ᱦᱚᱲ ᱱᱤᱛᱚᱜ ᱠᱚ ᱠᱟᱞᱠᱟᱞᱟᱜ ᱠᱟᱱᱟ, ᱜᱚᱨᱚᱵᱽ ᱠᱚ ᱟᱹᱭᱠᱟᱹᱣᱮᱜᱼᱟ, ᱡᱟᱦᱟᱸ ᱫᱚ ᱢᱟᱞᱚᱛᱤ ᱢᱩᱨᱢᱩᱣᱟᱜ ᱠᱟᱹᱢᱤ ᱦᱚᱨᱟ ᱤᱫᱤ ᱠᱟᱛᱮᱫ ᱥᱟᱶᱛᱟ ᱨᱮᱱᱟᱜ ᱠᱟᱛᱷᱟ ᱡᱟᱦᱟᱸᱭ ᱡᱚᱜᱟᱣ ᱡᱚᱛᱚᱱᱮᱫ ᱛᱟᱵᱚᱱᱟ, ᱥᱟᱶᱛᱟ ᱨᱮᱱᱟᱜ ᱚᱞᱚᱜ ᱯᱟᱲᱦᱟᱣ ᱟᱜᱟᱢ ᱰᱟᱦᱟᱨ᱾ ᱵᱟᱲᱟᱭ ᱜᱮᱭᱟᱵᱚᱱ ᱡᱮ ᱟᱵᱚᱣᱟᱜ ᱚᱞᱚᱜ ᱯᱟᱲᱦᱟᱣ ᱥᱮ ᱜᱩᱨᱩ ᱜᱚᱢᱠᱮ ᱦᱚᱸᱭ ᱞᱟᱹᱭ ᱠᱟᱜᱼᱟ ᱡᱮ ᱚᱞᱚᱜ ᱯᱚᱲᱦᱚᱱ ᱫᱚ ᱟᱵᱚᱣᱟᱜ ᱵᱟᱨᱟᱦᱤ ᱠᱟᱱᱟ, ᱢᱮᱱᱠᱷᱟᱱ ᱱᱚᱣᱟ ᱵᱟᱨᱟᱦᱤ ᱜᱩᱨᱩ ᱜᱚᱢᱠᱮᱭᱟᱜ ᱠᱟᱛᱷᱟ ᱦᱚᱸ ᱟᱹᱠᱤᱱ ᱠᱤᱱ ᱚᱨ ᱟᱹᱜᱩ ᱟᱠᱟᱜᱼᱟ᱾ ᱢᱮᱱᱠᱷᱟᱱ ᱱᱩᱠᱩ ᱠᱚ ᱞᱟᱹᱭᱮᱜᱼᱟ ᱡᱮ ᱵᱟᱞᱮ ᱵᱮᱞᱛᱮᱧ ᱜᱤᱫᱽᱨᱟᱹ ᱦᱚᱵᱚᱨ ᱠᱟᱛᱮᱫ ᱮᱲᱮ ᱠᱟᱛᱷᱟᱭ ᱞᱟᱹᱭᱮᱜᱼᱟ᱾ ᱟᱹᱰᱤ ᱢᱟᱨᱟᱝ ᱠᱟᱛᱷᱟ ᱠᱟᱱᱟ ᱜᱚᱢᱠᱮ᱾ ᱥᱟᱹᱨᱤᱜᱮ ᱟᱯᱮ ᱱᱚᱣᱟ ᱥᱟᱹᱨᱤ ᱠᱟᱛᱷᱟ ᱜᱮᱯᱮ ᱞᱟᱹᱭᱟ, ᱮᱲᱮ ᱠᱟᱛᱷᱟᱭ ᱢᱮᱱᱮᱜᱼᱟ? ᱥᱟᱹᱨᱤ ᱠᱟᱛᱷᱟ, ᱥᱟᱹᱨᱤ ᱠᱟᱛᱷᱟ᱾ ᱡᱮᱴᱟ ᱞᱮ ᱵᱟᱲᱟᱭᱮᱫᱟ ᱟᱹᱛᱩ ᱚᱲᱟᱜ ᱨᱮ, ᱚᱱᱟ ᱥᱟᱹᱨᱤ ᱠᱟᱛᱷᱟ ᱜᱮᱞᱮ ᱞᱟᱹᱭᱫᱟ᱾ ᱥᱟᱵ ᱠᱟᱜ ᱵᱤᱱ, ᱤᱱᱟᱹ ᱠᱟᱹᱴᱤᱡ ᱜᱤᱫᱽᱨᱟᱹ ᱦᱚᱵᱚᱨ ᱠᱟᱛᱮ ᱢᱮᱱᱫᱟᱭ ᱡᱮ ᱤᱧ ᱫᱚ ᱱᱚᱣᱟ ᱚᱲᱟᱜ ᱮᱠᱟᱭ ᱛᱮᱜᱮᱧ ᱡᱩᱛ ᱡᱚᱝ ᱠᱟᱱᱟ, ᱠᱳᱱᱳ ᱚᱠᱚᱭ ᱜᱚᱲᱚ ᱵᱟᱝ ᱠᱚ ᱮᱢ ᱠᱟᱫᱟ, ᱛᱚ ᱱᱚᱣᱟ ᱠᱚ ᱮᱲᱮ ᱠᱟᱛᱷᱟ ᱪᱮᱫ ᱢᱮᱱᱟᱜᱼᱟ? ᱟᱨ ᱡᱩᱫᱤ ᱢᱤᱫᱴᱤᱡ ᱴᱤᱪᱟᱨ ᱦᱩᱭ ᱠᱟᱛᱮ ᱩᱱᱟᱹᱜ ᱮᱲᱮ ᱠᱟᱛᱷᱟ ᱫᱚ ᱪᱮᱫ ᱞᱟᱜᱟᱜᱼᱟ? ᱥᱠᱩᱞ ᱨᱮᱢᱟ ᱵᱟᱲᱟᱭᱟ, ᱢᱤᱫᱴᱤᱡ ᱥᱠᱩᱞ ᱫᱚ ᱢᱤᱫᱴᱤᱡ ᱥᱤᱠᱠᱷᱟ ᱡᱟᱭᱜᱟ ᱠᱟᱱᱟ, ᱮᱰᱩᱠᱮᱥᱚᱱ ᱡᱟᱭᱜᱟ ᱠᱟᱱᱟ᱾ ᱴᱤᱪᱟᱨ ᱡᱮᱨᱚᱠᱚᱢ ᱜᱤᱫᱽᱨᱟᱹ ᱠᱚ ᱪᱮᱫ ᱟᱠᱚ, ᱥᱮᱨᱚᱠᱚᱢ ᱠᱚ ᱪᱮᱫᱟ᱾ ᱚᱱᱟ ᱡᱟᱭᱜᱟ ᱨᱮ ᱡᱩᱫᱤ ᱚᱱᱠᱟ ᱪᱮᱫ ᱟᱠᱚ, ᱛᱚ ᱟᱵᱟᱨ ᱚᱸᱰᱮ ᱪᱮᱫ ᱥᱤᱠᱠᱷᱟ ᱦᱩᱭᱩᱜᱼᱟ ᱥᱮ ᱪᱮᱫ ᱮᱰᱩᱠᱮᱥᱚᱱ ᱦᱩᱭᱩᱜᱼᱟ? ᱱᱚᱣᱟ ᱨᱮᱭᱟᱜ ᱡᱚᱵᱟᱵ ᱫᱚ ᱩᱱᱤ ᱜᱮᱯᱮ ᱠᱩᱞᱤᱭᱮᱭᱟ ᱵᱮᱥ ᱠᱟᱛᱮ᱾ ᱴᱷᱤᱠ᱾ ᱟᱪᱪᱷᱟ, ᱚᱸᱰᱮ ᱟᱯᱮ ᱪᱮᱫ ᱯᱮ ᱵᱟᱲᱟᱭᱟ, ᱥᱤᱠᱠᱷᱚᱠ ᱞᱮᱠᱟᱛᱮ ᱥᱮ ᱥᱤᱠᱠᱷᱤᱠᱟ ᱞᱮᱠᱟᱛᱮ ᱚᱠᱚᱭ ᱚᱠᱚᱭ ᱠᱚ ᱛᱟᱦᱮᱸ ᱠᱟᱱᱟ? ᱥᱟᱹᱨᱤᱜᱮ ᱢᱟᱞᱚᱛᱤ ᱢᱩᱨᱢᱩ ᱟᱡ ᱱᱤᱡᱮ ᱥᱤᱠᱠᱷᱤᱠᱟᱭ ᱛᱟᱦᱮᱸ ᱠᱟᱱᱟ ᱥᱮ ᱵᱟᱭ ᱛᱟᱦᱮᱸ ᱠᱟᱱᱟ ᱥᱮ ᱵᱟᱝᱠᱟ ᱢᱩᱨᱢᱩ? ᱫᱚ ᱡᱟ ᱟᱞᱮ ᱫᱚᱞᱮ ᱵᱟᱲᱟᱭ ᱛᱟᱦᱮᱱᱟ ᱵᱟᱝᱠᱟ ᱢᱩᱨᱢᱩ ᱜᱮ, ᱛᱟᱨᱯᱚᱨᱮ ᱩᱱᱤ ᱛᱤᱥ ᱠᱚ ᱱᱤᱭᱳᱜᱽ ᱠᱟᱫᱮᱭᱟ, ᱚᱱᱟ ᱫᱚ ᱟᱞᱮ ᱫᱚ ᱵᱟᱞᱮ ᱢᱮᱱ ᱫᱟᱲᱮᱭᱟᱜ ᱠᱟᱱᱟ᱾ ᱟᱪᱪᱷᱟ, ᱡᱟᱦᱟᱸ ᱫᱤᱞᱠᱷᱟᱱ ᱤᱭᱩᱴᱩᱵᱽ ᱪᱮᱱᱮᱞ ᱨᱮ ᱧᱮᱞ ᱮᱱᱟ ᱡᱮ ᱵᱟᱝᱢᱟ ᱵᱷᱟᱭᱨᱟᱞ ᱮᱱᱟ ᱡᱮ ᱱᱩᱭ ᱜᱮ ᱥᱤᱠᱠᱷᱤᱠᱟ ᱠᱟᱱᱟᱭ ᱢᱮᱱᱛᱮ, ᱟᱫᱚ ᱩᱱᱤ ᱡᱚᱠᱷᱚᱱᱮ ᱯᱟᱲᱦᱟᱣᱮᱫ ᱠᱚ ᱛᱟᱦᱮᱸ ᱠᱟᱱᱟᱭ, ᱢᱟᱱᱮ ᱡᱚᱠᱷᱚᱱᱮ ᱵᱷᱟᱭᱨᱟᱞ ᱮᱱᱟ, ᱚᱱᱟ ᱢᱟᱲᱟᱝ ᱟᱡ ᱥᱤᱠᱠᱷᱤᱠᱟ ᱞᱮᱠᱟᱛᱮ ᱛᱟᱦᱮᱸ ᱠᱟᱱᱟ? ᱜᱤᱫᱽᱨᱟᱹ ᱠᱚᱠᱚ ᱞᱟᱹᱭᱟ ᱛᱚ ᱡᱮ ᱢᱮᱰᱟᱢ ᱢᱮᱱᱟᱭᱟ᱾ ᱦᱮᱸ, ᱩᱱᱠᱤᱱ ᱫᱚ ᱧᱮᱞ ᱵᱮᱱ ᱥᱮ, ᱩᱱᱤ ᱦᱚᱭᱛᱳ ᱵᱟᱝ ᱛᱟᱦᱮᱱ ᱠᱷᱟᱹᱛᱤᱨ ᱱᱩᱭ ᱦᱚᱸ ᱦᱮᱡ ᱠᱚᱜᱼᱟᱭ, ᱚᱱᱟ ᱫᱚ ᱚᱥᱤᱠᱟᱨ ᱫᱚ ᱵᱟᱝ ᱠᱟᱱᱟ᱾ ᱦᱚᱭᱛᱳ ᱩᱱᱤ ᱵᱟᱭ ᱛᱟᱦᱮᱸ ᱠᱚᱜ ᱛᱚᱠᱷᱚᱱ ᱱᱩᱭ ᱦᱚᱭᱛᱳ ᱢᱮᱱᱮᱡᱽ ᱠᱮᱭᱟ ᱠᱤᱱ᱾ ᱛᱚ ᱮᱠᱪᱩᱭᱮᱞᱤ ᱥᱤᱠᱠᱷᱚᱠ ᱢᱮᱱᱛᱮ ᱫᱚ ᱩᱱᱤ ᱜᱮᱞᱮ ᱵᱟᱲᱟᱭ ᱠᱮᱭᱟ, ᱛᱚᱵᱮ ᱟᱵᱟᱨ ᱩᱱᱤ ᱦᱚᱸ ᱦᱤᱡᱩᱜ ᱠᱮᱭᱟ ᱦᱚᱭᱛᱳ, ᱚᱱᱟ ᱠᱷᱟᱹᱛᱤᱨ ᱥᱤᱠᱠᱷᱤᱠᱟ ᱦᱚᱭᱛᱳ ᱟᱡ ᱱᱤᱡᱮ ᱤᱭᱟᱹ ᱞᱮᱱᱟᱭ ᱟᱨ ᱪᱮᱫ᱾ ᱟᱪᱪᱷᱟ, ᱱᱚᱰᱮ ᱦᱟᱸᱜ ᱡᱟᱦᱟᱸ ᱜᱚᱜᱚ ᱛᱟᱠᱚ ᱞᱟᱹᱭ ᱠᱮᱫ ᱡᱮ ᱵᱟᱝᱢᱟ 16 ᱟᱱᱟ ᱯᱮ ᱫᱩᱲᱩᱵ ᱞᱮᱱᱟ, ᱩᱱᱤ ᱯᱮ ᱦᱚᱦᱚᱣᱟᱭ ᱠᱟᱱ ᱛᱟᱦᱮᱸ ᱠᱟᱱᱟ, ᱪᱮᱫ ᱠᱟᱨᱚᱱ ᱛᱟᱦᱮᱸ ᱠᱟᱱᱟ, ᱟᱵᱮᱱ ᱪᱮᱫ ᱵᱮᱱ ᱵᱟᱲᱟᱭᱟ? ᱟᱫᱚ ᱚᱱᱟ ᱫᱚ ᱡᱮ ᱡᱟᱦᱟᱸ ᱵᱷᱩᱞ ᱵᱷᱟᱞ ᱥᱳᱥᱟᱞ ᱢᱤᱰᱤᱭᱟ ᱨᱮ ᱯᱨᱚᱪᱟᱨ ᱞᱮᱫᱟ ᱟᱨ ᱪᱮᱫ, ᱚᱱᱟ ᱠᱚ ᱥᱚᱢᱟᱫᱷᱟᱱ ᱞᱟᱹᱜᱤᱫ ᱟᱞᱮ ᱫᱚᱞᱮ ᱦᱚᱦᱚᱣᱟᱭ ᱛᱟᱦᱮᱱᱟ ᱡᱮ ᱱᱚᱣᱟ ᱠᱚ ᱵᱷᱩᱞ ᱵᱷᱟᱞᱮᱢ ᱯᱨᱚᱪᱟᱨ ᱵᱟᱲᱟ ᱠᱟᱫᱟ, ᱚᱱᱟ ᱠᱚ ᱥᱚᱢᱚᱥᱥᱟ ᱥᱚᱢᱟᱫᱷᱟᱱ ᱞᱟᱹᱜᱤᱫ ᱟᱞᱮ ᱫᱚᱞᱮ ᱠᱷᱚᱡ ᱞᱮᱫᱟ᱾ ᱠᱤᱱᱛᱩ ᱚᱱᱮ ᱵᱟᱨᱭᱟ ᱯᱮᱭᱟ ᱜᱤᱫᱽᱨᱟᱹ ᱠᱚ ᱪᱟᱞᱟᱣ ᱞᱮᱱᱟ, ᱩᱱᱠᱩ ᱠᱚ ᱟᱵᱟᱨ ᱫᱷᱚᱢᱠᱤ ᱠᱚ ᱮᱢ ᱵᱟᱲᱟᱣᱟᱫ ᱠᱚᱣᱟ, ᱟᱫᱚ ᱵᱟᱭ ᱦᱮᱡ ᱞᱮᱱᱟ᱾ ᱟᱫᱚ ᱚᱱᱟ ᱠᱷᱟᱹᱛᱤᱨ ᱟᱫᱚ ᱥᱤᱫᱽᱫᱷᱟᱱᱛᱚ ᱠᱮᱫᱟᱞᱮ, ᱡᱚᱠᱷᱚᱱ ᱟᱵᱚ ᱢᱤᱫᱴᱤᱡ ᱴᱤᱪᱟᱨ ᱦᱤᱥᱟᱹᱵ ᱛᱮ ᱢᱟᱱᱟᱭᱮ ᱠᱟᱱ ᱛᱟᱦᱮᱱᱟ, ᱟᱡ ᱡᱚᱠᱷᱚᱱ ᱜᱟᱨᱡᱮᱱ ᱞᱮᱠᱟᱛᱮ ᱵᱟᱭ ᱢᱟᱱᱟᱭ ᱵᱚᱱᱟ, ᱛᱟᱦᱚᱞᱮ ᱜᱤᱫᱽᱨᱟᱹ ᱵᱟᱵᱚ ᱥᱮᱱ ᱦᱚᱪᱚ ᱠᱚᱣᱟ᱾ ᱡᱚᱛᱚ ᱫᱤᱱ ᱩᱱᱤ ᱟᱵᱚᱣᱟᱜ ᱡᱟᱸᱜᱟ ᱞᱟᱛᱟᱨ ᱨᱮ ᱦᱤᱡᱩᱜᱼᱟᱭ ᱥᱮ ᱟᱵᱚ ᱴᱷᱮᱱ ᱱᱮᱦᱚᱨᱟᱭ, ᱛᱚᱵᱮ ᱜᱮ ᱦᱟᱸᱜ ᱜᱤᱫᱽᱨᱟᱹ ᱫᱚᱵᱚ ᱠᱩᱞ ᱠᱮᱭᱟ᱾ ᱟᱞᱮ ᱫᱚ ᱱᱚᱣᱟ ᱰᱤᱥᱤᱥᱮᱱ ᱠᱟᱛᱮ ᱜᱮ ᱟᱫᱚ ᱵᱮᱨᱮᱫ ᱮᱱᱟᱞᱮ ᱤᱧ ᱫᱚ᱾ ᱟᱪᱪᱷᱟ ᱜᱚᱢᱠᱮ, ᱱᱤᱛᱚᱜ ᱧᱮᱞᱚᱜ ᱠᱟᱱᱟ ᱡᱮ ᱟᱯᱮ ᱟᱹᱛᱩ ᱨᱮ ᱩᱱᱤ ᱜᱮ ᱵᱟᱝᱢᱟ ᱟᱨᱚ ᱢᱟᱹᱡᱷᱤ ᱠᱟᱱ ᱛᱟᱯᱮᱭᱟᱭ᱾ ᱦᱮᱸ, ᱩᱱᱤ ᱜᱮ ᱱᱤᱛᱚᱜ ᱫᱚ ᱢᱟᱹᱡᱷᱤ ᱫᱚ ᱠᱟᱱᱟᱭ᱾ ᱟᱫᱚ ᱧᱮᱞ ᱵᱮᱱ, ᱢᱟᱹᱡᱷᱤ ᱫᱚ ᱥᱮᱭ ᱵᱟᱯᱞᱟ ᱵᱤᱦᱟᱹ ᱜᱚᱡ ᱮᱢᱟᱱ ᱠᱚᱨᱮ ᱜᱮ ᱢᱟᱹᱡᱷᱤ᱾ ᱟᱫᱚ ᱮᱰᱩᱠᱮᱥᱚᱱ ᱵᱮᱯᱟᱨ ᱫᱚ ᱢᱟᱹᱡᱷᱤ ᱛᱚ ᱚᱸᱰᱮ ᱫᱚ ᱡᱚᱲᱟᱣ ᱨᱮᱭᱟᱜ ᱛᱚ ᱫᱚᱨᱠᱟᱨ ᱵᱟᱹᱱᱩᱜ, ᱢᱟᱹᱡᱷᱤ ᱢᱟ ᱢᱟᱹᱡᱷᱤ ᱜᱮ᱾ ᱟᱨ ᱥᱠᱩᱞ ᱡᱟᱭᱜᱟ ᱨᱮ ᱢᱟᱱᱮ ᱟᱹᱞᱤᱧ ᱪᱮᱫᱟᱜ ᱢᱟᱹᱡᱷᱤ ᱠᱟᱛᱷᱟ ᱞᱤᱧ ᱢᱮᱱ ᱠᱮᱜᱼᱟ, ᱠᱟᱨᱚᱱ ᱢᱤᱫᱴᱮᱱ ᱟᱛᱳ ᱨᱮᱱ ᱵᱟᱵᱟ ᱥᱮ ᱢᱩᱫᱷᱟᱹᱱ ᱠᱷᱩᱱᱴᱤ ᱢᱟᱹᱡᱷᱤ ᱵᱟᱵᱟ, ᱢᱮᱱᱠᱷᱟᱱ ᱩᱱᱤ ᱱᱚᱝᱠᱟᱱ ᱩᱱᱤ ᱨᱮᱱ ᱢᱟᱹᱡᱷᱤ ᱮᱨᱟ ᱮᱲᱮ ᱠᱟᱛᱷᱟᱭ ᱞᱟᱹᱭ ᱫᱟᱲᱮᱭᱟᱜᱼᱟ, ᱱᱚᱣᱟ ᱟᱹᱰᱤ ᱢᱟᱨᱟᱝ ᱢᱤᱫᱴᱮᱱ ᱠᱟᱛᱷᱟ ᱠᱟᱱᱟ ᱜᱚᱢᱠᱮ᱾ ᱟᱫᱚ ᱚᱱᱮ ᱛᱚ, ᱟᱫᱚ ᱟᱹᱞᱤᱧ ᱛᱚ, ᱟᱹᱞᱤᱧ ᱡᱮᱨᱚᱠᱚᱢ ᱞᱤᱧ ᱧᱮᱞ ᱠᱟᱫᱟ, ᱚᱱᱟ ᱜᱮᱞᱤᱧ ᱞᱟᱹᱭ ᱠᱮᱫᱟ᱾ ᱟᱫᱚ ᱮᱲᱮ ᱠᱟᱛᱷᱟ ᱮᱵᱟᱨ ᱴᱤᱪᱟᱨ ᱦᱤᱥᱟᱹᱵ ᱛᱮ ᱞᱟᱹᱭ ᱫᱟᱲᱮᱭᱟᱜᱼᱟ ᱥᱮ ᱢᱟᱹᱡᱷᱤ ᱮᱨᱟ ᱦᱤᱥᱟᱹᱵ ᱛᱮ ᱞᱟᱹᱭ ᱫᱟᱲᱮᱭᱟᱜᱼᱟ, ᱮᱲᱮ ᱠᱟᱛᱷᱟ ᱡᱚᱛᱚ ᱠᱚ ᱞᱟᱹᱭ ᱫᱟᱲᱮᱭᱟᱜᱼᱟ ᱡᱩᱫᱤ ᱞᱟᱹᱭ ᱢᱚᱱᱮ ᱠᱷᱟᱱ᱾ ᱮᱲᱮ ᱠᱟᱛᱷᱟ ᱫᱚ ᱟᱹᱞᱤᱧ ᱴᱷᱮᱱ ᱢᱮᱱᱟᱜᱼᱟ, ᱟᱵᱮᱱ ᱴᱷᱮᱱ ᱢᱮᱱᱟᱜᱼᱟ᱾ ᱮᱲᱮ ᱠᱟᱛᱷᱟ ᱞᱟᱹᱭ ᱞᱮᱠᱷᱟᱱ ᱢᱮᱱᱟᱜᱼᱟ, ᱦᱟᱲᱟᱢ ᱵᱩᱲᱦᱤ ᱡᱚᱛᱚ ᱜᱮᱵᱚᱱ ᱞᱟᱹᱭ ᱫᱟᱲᱮᱭᱟᱜᱼᱟ᱾ ᱛᱟᱦᱚᱞᱮ ᱫᱚ ᱫᱤᱥᱚᱢ ᱡᱟᱠᱟᱛ ᱨᱮ ᱡᱟᱦᱟᱸ ᱟᱵᱚ ᱠᱚ ᱩᱨᱩᱢ ᱵᱚᱱᱟ ᱡᱮ ᱥᱟᱱᱛᱟᱲ ᱥᱮ ᱠᱷᱮᱨᱣᱟᱞ ᱠᱚᱫᱚ ᱡᱚᱛᱚ ᱥᱟᱹᱨᱤᱭᱟᱜ ᱠᱚ ᱞᱟᱹᱭᱟ, ᱱᱩᱠᱩ ᱫᱚ ᱮᱲᱮ ᱪᱮᱛᱟᱱ ᱨᱮᱫᱚ ᱵᱟᱠᱚ ᱨᱚᱲ ᱞᱟᱹᱜᱤᱫᱚᱜᱼᱟ, ᱚᱱᱟ ᱞᱟᱹᱜᱤᱫ ᱯᱩᱨᱟᱹ ᱥᱳᱥᱟᱭᱴᱤ ᱟᱵᱚ ᱠᱚ ᱵᱤᱥᱥᱟᱹᱥ ᱟᱵᱚᱱᱟ, ᱟᱵᱚᱣᱟᱜ ᱠᱷᱮᱨᱣᱟᱞ ᱥᱳᱥᱟᱭᱴᱤ᱾ ᱛᱟᱦᱚᱞᱮ ᱛᱚ ᱢᱤᱫ ᱠᱟᱛᱷᱟ ᱨᱮ ᱱᱩᱭ ᱡᱩᱫᱤ ᱡᱟᱦᱟᱸ ᱵᱷᱟᱭᱨᱟᱞ ᱟᱠᱟᱱ ᱛᱟᱭᱟ, ᱢᱤᱞᱤᱭᱟᱱ ᱢᱤᱞᱤᱭᱟᱱ ᱦᱚᱲ ᱠᱚ ᱧᱮᱞᱮᱜᱼᱟ, ᱮᱴᱟᱜ ᱪᱷᱟᱹᱛᱤᱠ ᱡᱟᱹᱛ ᱠᱚᱦᱚᱸ ᱠᱚ ᱧᱮᱞᱮᱜᱼᱟ, ᱛᱟᱦᱚᱞᱮ ᱛᱚ ᱟᱵᱚ ᱵᱚᱱ ᱚᱯᱚᱢᱟᱱᱚᱜᱼᱟ᱾ ᱵᱤᱥᱮᱥ ᱠᱟᱭᱛᱮ ᱡᱤᱞᱤᱧ ᱥᱮᱨᱮᱧ ᱟᱹᱛᱩ ᱵᱚᱫᱱᱟᱢᱚᱜᱼᱟ ᱡᱮ ᱡᱤᱞᱤᱧ ᱥᱮᱨᱮᱧ ᱨᱮᱱ ᱱᱚᱣᱟ ᱧᱩᱛᱩᱢᱟᱱ ᱢᱤᱫ ᱛᱤᱨᱞᱟᱹ ᱡᱟᱦᱟᱸᱭ ᱫᱚ ᱢᱟᱞᱚᱛᱤ ᱢᱩᱨᱢᱩ ᱡᱟᱦᱟᱸᱭ ᱢᱮᱱᱟᱭ ᱛᱟᱵᱚᱱᱟ, ᱱᱩᱭ ᱮᱲᱮ ᱠᱟᱛᱷᱟ ᱞᱟᱹᱭ ᱠᱟᱛᱮᱫ ᱯᱩᱨᱟᱹ ᱛᱚ ᱟᱯᱮ ᱡᱤᱞᱤᱧ ᱥᱮᱨᱮᱧ ᱨᱮᱱ ᱦᱚᱲ ᱜᱮ ᱢᱤᱫᱴᱮᱱ ᱵᱚᱫᱱᱟᱢ ᱞᱮᱠᱟᱱᱟᱜ ᱠᱟᱛᱷᱟ ᱠᱟᱱᱟ, ᱥᱮ ᱟᱵᱚᱣᱟᱜ ᱥᱳᱥᱟᱭᱴᱤ ᱜᱮ ᱢᱤᱫᱴᱮᱱ ᱵᱚᱫᱱᱟᱢ ᱞᱮᱠᱟᱱᱟᱜ ᱠᱟᱛᱷᱟ ᱢᱤᱫᱴᱮᱱ ᱵᱩᱡᱷᱟᱹᱜᱼᱟ ᱡᱮ ᱟᱹᱫᱤᱵᱟᱹᱥᱤ ᱠᱚᱦᱚᱸ ᱮᱲᱮ ᱠᱟᱛᱷᱟ ᱨᱚᱲ ᱠᱚ ᱥᱮᱬᱟ ᱠᱮᱜᱼᱟ᱾ ᱦᱮᱸ, ᱦᱮᱸ, ᱮᱠᱫᱚᱢ ᱵᱩᱡᱷᱟᱹᱜ ᱠᱟᱱᱟ ᱛᱚ, ᱡᱚᱛᱚ ᱠᱚ ᱢᱮᱱᱫᱟ ᱡᱮ ᱱᱤᱛᱚᱜ ᱫᱤᱠᱩ ᱠᱚᱠᱚ ᱢᱮᱱᱫᱟ ᱡᱮ ᱥᱟᱱᱛᱟᱲ ᱦᱚᱸ ᱱᱮᱛᱟᱨ ᱫᱚ ᱥᱮ ᱫᱤᱠᱩ ᱞᱮᱠᱟ ᱮᱲᱮ ᱠᱟᱛᱷᱟ ᱨᱚᱲ ᱠᱚ ᱪᱮᱫ ᱮᱫᱟ, ᱚᱱᱟ ᱢᱟ ᱚᱴᱳᱢᱮᱴᱤᱠ ᱦᱩᱭᱩᱜ ᱜᱮᱭᱟ᱾ ᱥᱟᱱᱛᱟᱲ ᱫᱚ ᱯᱟᱹᱦᱤᱞ ᱥᱚᱨᱚᱞ ᱥᱤᱫᱷᱟ ᱢᱚᱱᱮᱭᱮᱫ ᱵᱚᱱ ᱛᱟᱦᱮᱸ, ᱱᱤᱛᱚᱜ ᱫᱚ ᱚᱱᱟ ᱡᱤᱱᱤᱥ ᱫᱚ ᱪᱟᱵᱟ ᱤᱫᱤᱜ ᱠᱟᱱᱟ ᱥᱮ ᱵᱟᱹᱭ ᱵᱟᱹᱭ ᱛᱮ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱟᱵᱚᱱ᱾ ᱟᱨ ᱵᱟᱹᱠᱤ ᱟᱨᱚ ᱡᱟᱦᱟᱱᱟᱜ ᱠᱟᱛᱷᱟ ᱚᱱᱠᱟᱱ ᱵᱮᱱ ᱫᱤᱥᱟᱹᱭᱮᱫᱼᱟ ᱢᱮᱢᱮᱱ ᱛᱮᱱᱟᱜ? ᱟᱫᱚ ᱪᱮᱫ ᱞᱤᱧ ᱢᱮᱱᱟ, ᱟᱹᱞᱤᱧ ᱡᱚᱛᱷᱮᱥᱴᱚ ᱞᱤᱧ ᱢᱮᱱ ᱠᱮᱫᱟ, ᱡᱮᱴᱟ ᱞᱤᱧ ᱵᱟᱲᱟᱭ ᱠᱮᱫᱟ ᱚᱱᱟ ᱫᱚᱞᱤᱧ ᱢᱮᱱ ᱠᱮᱫᱟ᱾ ᱛᱚ ᱥᱟᱱᱟᱢ ᱫᱤᱥᱚᱢ ᱦᱚᱲ ᱠᱚ ᱟᱵᱚ ᱠᱚᱱᱴᱤᱱᱤᱭᱩ ᱢᱮᱱᱟᱜ ᱵᱚᱱ ᱜᱮᱭᱟ᱾ ᱛᱚ ᱱᱚᱰᱮ ᱟᱨ ᱢᱤᱫ ᱵᱚᱭᱦᱟ ᱦᱟᱸᱜ ᱢᱮᱱᱟᱭ ᱛᱟᱵᱚᱱᱟ᱾ ᱛᱚ ᱵᱚᱭᱦᱟ, ᱢᱟᱥᱮ ᱟᱢᱟᱜ ᱩᱯᱨᱩᱢ ᱠᱟᱹᱴᱤᱡ ᱮᱢ ᱞᱟᱹᱭ ᱛᱟᱢᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱳᱭᱫᱚᱱᱟᱛᱷ ᱢᱩᱨᱢᱩ ᱟᱨ ᱟᱹᱛᱩ ᱫᱚ ᱦᱩᱭᱩᱜ ᱠᱟᱱᱟ ᱡᱤᱞᱤᱧ ᱥᱮᱨᱮᱧ ᱟᱡᱚᱫᱤᱭᱟᱹ ᱵᱩᱨᱩ ᱪᱚᱴ ᱟᱨ ᱛᱷᱟᱱᱟ ᱫᱚ ᱦᱩᱭᱩᱜ ᱠᱟᱱᱟ ᱵᱟᱜᱽᱢᱩᱱᱰᱤ ᱟᱨ ᱡᱮᱞᱟ ᱫᱚ ᱯᱩᱨᱩᱞᱤᱭᱟᱹ ᱟᱨ ᱳᱭᱮᱥᱴ ᱵᱮᱝᱜᱚᱞ ᱵᱷᱤᱛᱨᱤ ᱯᱟᱲᱟᱜ ᱠᱟᱱᱟ ᱦᱟᱸᱜ᱾ ᱟᱪᱪᱷᱟ ᱜᱚᱢᱠᱮ, ᱟᱫᱚ ᱟᱵᱮᱱ ᱢᱟᱞᱚᱛᱤ ᱢᱩᱨᱢᱩᱣᱟᱜ ᱥᱠᱩᱞ ᱵᱟᱨᱮᱛᱮ ᱥᱮ ᱵᱟᱝᱠᱟ ᱢᱩᱨᱢᱩ ᱡᱟᱦᱟᱸ ᱟᱡᱨᱮᱱ ᱦᱟᱥᱵᱮᱱᱰ ᱠᱟᱱᱟᱭ, ᱱᱚᱣᱟ ᱤᱫᱤ ᱠᱟᱛᱮᱫ ᱪᱮᱫ ᱞᱮᱠᱟᱱ ᱠᱟᱛᱷᱟ ᱠᱚ ᱟᱵᱮᱱ ᱞᱟᱹᱞᱟᱹᱭ ᱥᱟᱱᱟ ᱵᱮᱱᱟ? ᱱᱤᱛᱚᱜ ᱢᱟ ᱫᱤᱥᱚᱢ ᱡᱟᱠ ᱨᱮ ᱠᱟᱞᱠᱟᱞᱟᱜ ᱠᱟᱱ ᱱᱚᱣᱟ ᱱᱤᱭᱩᱡᱽ, ᱟᱵᱮᱱ ᱪᱮᱫ ᱵᱮᱱ ᱵᱟᱲᱟᱭᱟ ᱱᱚᱣᱟ ᱤᱫᱤ ᱠᱟᱛᱮᱫ? ᱛᱤᱱᱟᱹᱜ ᱜᱟᱱ ᱥᱩᱠ ᱨᱮ ᱥᱮ ᱫᱩᱠ ᱨᱮ ᱟᱯᱮ ᱟᱹᱛᱩ ᱯᱟᱦᱴᱟ ᱥᱮᱱ ᱠᱷᱚᱱ ᱪᱮᱫ ᱞᱮᱠᱟᱱ ᱥᱟᱸᱫᱮᱥ ᱟᱵᱮᱱ ᱞᱮᱠᱟᱛᱮ ᱪᱮᱫ ᱵᱮᱱ ᱞᱟᱹᱭᱟ? ᱦᱮᱸ, ᱢᱮᱱ ᱢᱟ ᱫᱚᱢᱮ ᱜᱮ ᱢᱮᱱ ᱥᱟᱱᱟ ᱠᱟᱱᱟ, ᱢᱮᱱᱠᱷᱟᱱ ᱫᱚ ᱟᱹᱞᱤᱧ ᱫᱚ ᱩᱱᱟᱹᱜ ᱫᱚ ᱵᱟᱹᱞᱤᱧ ᱢᱮᱱᱟ, ᱡᱟᱦᱟᱸ ᱞᱤᱧ ᱵᱟᱲᱟᱭᱟ ᱚᱱᱟ ᱜᱮ ᱦᱟᱸᱜ ᱞᱤᱧ ᱢᱮᱱᱟ ᱦᱟᱸᱜ᱾ ᱱᱚᱣᱟ ᱫᱚ ᱦᱟᱸᱜ ᱡᱟᱦᱟᱸ ᱩᱱᱤ ᱢᱮᱱ ᱦᱚᱪᱚ ᱠᱟᱫᱟᱭ ᱵᱟᱝᱢᱟ ᱤᱠᱟᱹ ᱛᱮ ᱚᱲᱟᱜ ᱤᱧ ᱵᱮᱱᱟᱣ ᱠᱟᱫᱟ, ᱱᱚᱣᱟ ᱫᱚ ᱤᱠᱟᱹ ᱫᱚ ᱵᱟᱭ ᱵᱮᱱᱟᱣ ᱠᱟᱫᱟ, ᱱᱚᱣᱟ ᱫᱚ ᱡᱚᱛᱚ ᱟᱹᱛᱩ ᱦᱚᱲ ᱛᱮ ᱦᱟᱸᱜ ᱵᱮᱱᱟᱣ ᱠᱟᱫᱟ ᱠᱚ ᱢᱮᱱᱛᱮ᱾ ᱟᱫᱚ ᱚᱱᱟᱜᱮ ᱟᱹᱛᱩ ᱦᱚᱲ ᱠᱚᱫᱚ ᱠᱚᱥᱴᱚ ᱟᱹᱭᱠᱟᱹᱜ ᱠᱟᱱᱟ, ᱵᱟᱝᱢᱟ ᱵᱮᱱᱟᱣ ᱜᱚᱲᱚ ᱠᱟᱫᱮᱭᱟᱞᱮ ᱟᱨ ᱤᱠᱟᱹ ᱜᱮ ᱢᱮᱱᱫᱟᱭ, ᱚᱱᱮ ᱚᱱᱠᱟ᱾ ᱱᱚᱣᱟ ᱫᱚ NGO ᱥᱮᱫ ᱠᱷᱚᱱ ᱥᱟᱯᱳᱨᱴ ᱧᱟᱢᱮᱫ ᱛᱟᱦᱮᱱᱟᱭ, ᱢᱟᱱᱮ ᱧᱟᱢ ᱫᱚ ᱵᱟᱝ ᱧᱟᱢᱮᱫ ᱜᱮᱭᱟᱭ, ᱧᱟᱢᱮᱫ ᱛᱟᱦᱮᱱ ᱜᱮᱭᱟᱭ᱾ ᱱᱤᱛᱚᱜ ᱫᱚ ᱚᱵᱚᱥᱥᱚ ᱪᱤᱠᱟᱹ ᱚᱱᱟ ᱫᱚ ᱵᱟᱹᱞᱤᱧ ᱵᱟᱲᱟᱭᱟ᱾ ᱛᱚ ᱡᱟᱭᱦᱳᱠ, ᱱᱚᱝᱠᱟᱱᱟᱜ ᱵᱚᱭᱟᱱ, ᱱᱚᱝᱠᱟᱱᱟᱜ ᱠᱷᱚᱵᱚᱨ ᱠᱚ ᱦᱤᱡᱩᱜ ᱠᱟᱱᱟ ᱡᱮ ᱵᱟᱝᱢᱟ NGO ᱠᱷᱚᱱᱟᱜ ᱜᱚᱲᱚ ᱛᱟᱦᱮᱸ ᱠᱟᱱᱟ᱾ ᱟᱨ ᱱᱤᱛᱚᱜᱟᱜ ᱥᱚᱢᱚᱭ ᱨᱮ ᱫᱤᱥᱚᱢ ᱦᱚᱲ ᱡᱟᱦᱟᱸ ᱵᱚᱱ ᱧᱮᱞᱮᱜᱼᱟ ᱡᱮ ᱩᱱᱤ ᱯᱷᱨᱤ ᱛᱮᱭ ᱯᱟᱲᱦᱟᱣᱮᱫ ᱠᱚᱣᱟ, ᱢᱮᱱᱠᱷᱟᱱ ᱟᱹᱛᱩ ᱦᱚᱲᱟᱜ ᱟᱹᱭᱠᱟᱹᱣ ᱠᱟᱱᱟ ᱡᱟᱦᱟᱸᱭ ᱵᱟᱝᱠᱟ ᱢᱩᱨᱢᱩ ᱜᱚᱢᱠᱮ ᱫᱚ ᱱᱚᱰᱮ ᱜᱮ ᱟᱡ ᱮ ᱡᱟᱱᱟᱢ ᱞᱮᱱᱟ, ᱱᱚᱰᱮ ᱜᱮ ᱪᱷᱩᱛ ᱪᱷᱟᱹᱴᱭᱟᱹᱨ ᱛᱚᱨᱟᱣ ᱠᱟᱛᱮᱫ ᱟᱡ ᱵᱟᱹᱭ ᱵᱟᱹᱭ ᱛᱮ ᱪᱟᱪᱚ ᱤᱫᱤ ᱠᱟᱛᱮᱫ ᱦᱟᱨᱟᱣ ᱟᱠᱟᱱᱟ᱾ ᱱᱩᱭ ᱠᱤ ᱵᱟᱠᱚ ᱩᱨᱩᱢ ᱫᱟᱲᱮᱭᱟᱭᱟ? ᱢᱮᱱᱠᱷᱟᱱ ᱴᱳᱴᱟᱞ ᱟᱹᱛᱩ ᱦᱚᱲ ᱠᱚ ᱵᱞᱮᱢᱮᱜᱼᱟ ᱡᱮ ᱟᱡ ᱡᱩᱫᱤᱭᱳ ᱟᱹᱛᱩ ᱦᱚᱲ ᱯᱚᱭᱥᱟ ᱵᱟᱠᱚ ᱮᱢ ᱟᱠᱟᱫ ᱨᱮᱦᱚᱸ, ᱚᱱᱟ ᱠᱤᱱᱛᱩ ᱞᱟᱹᱭ ᱫᱚᱨᱠᱟᱨ ᱛᱟᱦᱮᱸ ᱠᱟᱱ ᱛᱟᱭᱟ, ᱡᱮᱦᱮᱛᱩ ᱟᱠᱚᱨᱮᱱ ᱜᱤᱫᱽᱨᱟᱹ ᱜᱮᱭ ᱯᱟᱲᱦᱟᱣᱮᱫ ᱠᱚᱣᱟ᱾ ᱟᱡ ᱡᱩᱫᱤ ᱢᱮᱢᱮᱱ ᱛᱮᱱᱟᱜ ᱜᱮ ᱢᱮᱱᱟᱜ ᱛᱟᱭᱟ, ᱟᱹᱛᱩ ᱦᱚᱲᱮ ᱢᱮᱛᱟ ᱠᱚᱢᱟ ᱡᱮ ᱟᱯᱮᱨᱮᱱ ᱜᱤᱫᱽᱨᱟᱹ ᱯᱷᱨᱤ ᱛᱤᱧ ᱯᱟᱲᱦᱟᱣᱮᱫ ᱠᱚᱣᱟ᱾ ᱢᱮᱱᱠᱷᱟᱱ ᱩᱱᱠᱩ ᱠᱚ ᱥᱟᱞᱟᱜ ᱵᱤᱱᱟᱹ ᱰᱤᱥᱠᱟᱥ ᱠᱟᱛᱮ ᱟᱡ ᱫᱤᱥᱚᱢ ᱡᱟᱠ ᱨᱮᱭ ᱞᱟᱹᱭ ᱠᱮᱜᱼᱟ᱾ ᱟᱨ ᱱᱚᱣᱟ ᱦᱚᱸᱠᱚ ᱢᱮᱱᱮᱜᱼᱟ, ᱱᱤᱛᱚᱜ ᱥᱚᱢᱚᱭ ᱨᱮ ᱟᱡ ᱠᱚ ᱟᱹᱭᱠᱟᱹᱣᱮ ᱠᱟᱱᱟ ᱡᱮ ᱢᱤᱫᱴᱮᱱ ᱱᱚᱣᱟ ᱟᱛᱳ ᱨᱮᱱ ᱜᱤᱫᱽᱨᱟᱹ ᱵᱟᱝᱠᱟ ᱢᱩᱨᱢᱩ ᱟᱡ ᱠᱤ ᱯᱷᱨᱤ ᱛᱮᱭ ᱯᱟᱲᱦᱟᱣ ᱫᱟᱲᱮᱭᱟᱠᱚᱣᱟ? ᱱᱚᱣᱟ ᱛᱤᱱᱟᱹᱜ ᱜᱟᱱ ᱥᱟᱹᱨᱤᱭᱟ? ᱱᱚᱣᱟ ᱫᱚ ᱠᱤ ᱮᱲᱮ ᱠᱟᱛᱷᱟ ᱠᱟᱱᱟ? ᱡᱟᱦᱟᱸ ᱟᱵᱚ ᱠᱩᱠᱞᱤ ᱵᱚᱱ ᱫᱚᱦᱚᱭᱮᱜᱼᱟ᱾ ᱛᱟᱦᱚᱞᱮ ᱜᱚᱢᱠᱮ, ᱡᱟᱦᱟᱸ ᱯᱷᱨᱤ ᱛᱮ ᱯᱟᱲᱦᱟᱣ, ᱱᱚᱣᱟ ᱫᱚ ᱠᱤ ᱵᱟᱝᱠᱟ ᱢᱩᱨᱢᱩ ᱛᱟᱹᱠᱤᱱ ᱮᱲᱮ ᱠᱟᱛᱷᱟ ᱠᱤᱱ ᱞᱟᱹᱭᱮᱜᱼᱟ? ᱱᱚᱣᱟ ᱫᱚ ᱧᱮᱞ, ᱱᱚᱣᱟ ᱫᱚ ᱪᱮᱫ ᱮᱢ ᱢᱮᱱ ᱠᱮᱭᱟ, ᱡᱟᱦᱟᱸ ᱦᱚᱲ ᱜᱮ ᱡᱩᱫᱤ ᱵᱟᱢ, ᱢᱟᱱᱮ, ᱠᱟᱹᱢᱤ ᱦᱚᱪᱚᱭᱟᱢ, ᱵᱮᱛᱚᱱ ᱵᱟᱢ ᱮᱢᱟᱭᱟ, ᱛᱚ ᱚᱱᱠᱟ ᱫᱚ ᱵᱟᱝ ᱦᱩᱭᱩᱜᱼᱟ ᱥᱮ᱾ ᱟᱢ, ᱢᱟᱱᱮ, ᱠᱟᱹᱢᱤ ᱫᱚ, ᱢᱟᱱᱮ, ᱡᱟᱦᱟᱸ ᱛᱤᱱᱟᱹᱜ ᱵᱟᱝ ᱵᱮᱛᱚᱱ ᱫᱚᱢ ᱧᱟᱢ ᱜᱮᱭᱟ, ᱟᱢ ᱫᱚ ᱡᱟᱦᱟᱸ ᱥᱮᱫ ᱠᱷᱚᱱ ᱜᱮ, ᱟᱢ ᱫᱚ NGO ᱥᱮᱫ ᱠᱷᱚᱱ ᱭᱟ ᱡᱟᱦᱟᱸ ᱥᱮᱫ ᱠᱷᱚᱱ ᱜᱮ᱾ ᱟᱪᱪᱷᱟ, ᱱᱤᱛᱚᱜ ᱥᱚᱢᱚᱭ ᱨᱮ ᱟᱵᱚ ᱵᱚᱱ ᱧᱮᱞ ᱟᱠᱟᱫ ᱠᱚᱣᱟ, ᱟᱭᱢᱟ ᱥᱩᱥᱟᱹᱨᱤᱭᱟᱹ ᱠᱚ ᱢᱮᱱᱟᱜ ᱠᱚᱣᱟ, ᱯᱟᱥᱮᱡ ᱱᱩᱠᱤᱱ ᱦᱚᱸ ᱥᱩᱥᱟᱹᱨ ᱠᱟᱹᱢᱤ ᱞᱟᱹᱜᱤᱫ ᱵᱟᱹᱠᱤᱱ ᱦᱟᱛᱟᱣ ᱟᱠᱟᱫ, ᱱᱚᱣᱟ ᱟᱯᱮ ᱪᱤᱠᱟᱹ ᱛᱮᱯᱮ ᱞᱟᱹᱭ ᱫᱟᱲᱮᱭᱟᱜ ᱠᱟᱱᱟ ᱯᱷᱨᱤ ᱛᱮ? ᱯᱟᱥᱮᱡ ᱚᱱᱠᱟᱱ ᱥᱩᱥᱟᱹᱨᱤᱭᱟᱹ ᱠᱟᱱ ᱠᱤᱱ, ᱟᱯᱮ ᱯᱮ ᱩᱨᱩᱢ ᱫᱟᱲᱮ ᱠᱟᱣᱫᱮᱭᱟ ᱵᱟᱝᱠᱟ ᱜᱚᱢᱠᱮ ᱪᱮᱫ ᱞᱮᱠᱟᱱᱤᱡ ᱠᱟᱱᱟᱭ? ᱢᱟ ᱜᱟᱛᱮ ᱫᱚ ᱩᱨᱩᱢ ᱫᱚ ᱩᱨᱩᱢ ᱜᱮᱭᱟ, ᱪᱮᱫᱟᱜ ᱥᱮ ᱟᱞᱮ ᱜᱮ ᱜᱟᱛᱮ ᱵᱟᱲᱟᱜ ᱛᱟᱦᱮᱱ ᱜᱮᱭᱟᱞᱮ᱾ ᱛᱚ ᱵᱟᱝᱢᱟ ᱢᱟᱲᱟᱝ ᱫᱚ ᱚᱱᱠᱟ ᱜᱮ ᱟᱸᱡᱚᱢᱚᱜ ᱠᱟᱱ ᱛᱟᱦᱮᱱᱟ, NGO ᱥᱮᱫ ᱠᱷᱚᱱ ᱧᱟᱢᱮᱫ ᱛᱟᱦᱮᱱ ᱠᱤᱱ ᱢᱮᱱᱛᱮ᱾ ᱟᱨ ᱱᱤᱛᱚᱜ ᱡᱟᱦᱟᱸ ᱚᱱᱟ ᱵᱷᱤᱰᱤᱭᱳ ᱵᱷᱟᱭᱨᱟᱞ ᱯᱚᱨᱮ, ᱱᱤᱛᱚᱜ ᱢᱟ ᱥᱳᱥᱟᱞ ᱢᱤᱰᱤᱭᱟ ᱠᱚᱨᱮ ᱜᱚᱴᱟ ᱡᱟᱦᱟᱸ ᱩᱱᱠᱩ NGO ᱠᱚ, ᱢᱟᱱᱮ, ᱮᱢ ᱠᱟᱫᱮᱭᱟ ᱠᱚ, ᱡᱟᱦᱟᱸ ᱛᱤᱱᱟᱹᱜ ᱯᱚᱭᱥᱟ ᱠᱚ, ᱚᱱᱟ ᱢᱟ ᱥᱳᱥᱟᱞ ᱢᱤᱰᱤᱭᱟ ᱨᱮ ᱡᱚᱛᱚ ᱥᱚᱫᱚᱨ ᱪᱟᱵᱟ ᱟᱠᱟᱱᱟ᱾ ᱛᱚ ᱚᱱᱟ ᱧᱮᱞ ᱛᱮᱜᱮ ᱦᱟᱸᱜ ᱢᱮᱱ ᱜᱟᱱᱚᱜ ᱠᱟᱱᱟ ᱵᱟᱝᱢᱟ ᱯᱚᱭᱥᱟ ᱧᱟᱢᱮᱫ ᱛᱟᱦᱮᱱᱟᱭ ᱢᱮᱱᱛᱮ᱾ ᱱᱚᱝᱠᱟ ᱢᱟᱥᱮ 2500 ᱴᱟᱠᱟ ᱠᱟᱛᱮ ᱛᱟᱦᱮᱸ ᱠᱟᱱᱟ, ᱟᱨ ᱡᱟᱦᱟᱸ ᱠᱚ ᱤᱥᱤᱱ, ᱚᱱᱟ ᱠᱚᱫᱚ 700 ᱴᱟᱠᱟ ᱠᱟᱛᱮ ᱛᱟᱦᱮᱸ ᱠᱟᱱᱟ ᱦᱟᱸᱜ ᱢᱟᱥᱮ ᱦᱤᱥᱟᱹᱵ ᱚᱱᱠᱟ᱾ ᱴᱷᱤᱠ, ᱴᱷᱤᱠ, ᱴᱷᱤᱠ᱾ ᱟᱨ ᱡᱟᱦᱟᱸ ᱢᱮᱱ ᱦᱚᱪᱚᱭᱮᱫᱟ, ᱚᱱᱟ ᱤᱠᱟᱹ ᱜᱮ, ᱢᱟᱱᱮ, ᱯᱟᱲᱦᱟᱣᱮᱫ ᱠᱚ ᱩᱱᱟᱹᱜ ᱫᱤᱱ ᱠᱷᱚᱱ, ᱚᱱᱟ ᱠᱚᱫᱚ ᱠᱟᱹᱴᱤᱡ ᱵᱟᱹᱲᱤᱡ ᱠᱟᱛᱷᱟ ᱠᱟᱱᱟ᱾ ᱫᱚᱢᱮ ᱦᱚᱲ ᱠᱚ ᱛᱟᱦᱮᱸ ᱠᱟᱱᱟ ᱚᱱᱟ ᱵᱷᱤᱛᱤᱨ ᱨᱮ, ᱡᱮᱢᱚᱱ ᱢᱟᱲᱟᱝ ᱛᱮᱫᱚ ᱵᱷᱚᱨᱚᱛ ᱟᱨ ᱵᱟᱝᱠᱟ ᱛᱟᱹᱠᱤᱱ ᱛᱟᱦᱮᱸ ᱠᱟᱱᱟ ᱢᱮᱱᱛᱮ, ᱛᱟᱨᱯᱚᱨᱮ ᱫᱚ ᱱᱩᱠᱩ ᱮᱢᱟᱱ ᱛᱟᱠᱚ, ᱩᱱᱠᱩ ᱠᱚᱫᱚ ᱵᱟᱭ ᱧᱩᱛᱩᱢᱮᱫ ᱠᱚᱣᱟ, ᱵᱟᱝᱢᱟ ᱤᱧ ᱜᱮ ᱤᱧ ᱯᱟᱲᱦᱟᱣᱮᱫ ᱠᱚᱣᱟ, ᱚᱱᱠᱟ ᱫᱚ ᱵᱟᱹᱲᱤᱡ ᱡᱤᱱᱤᱥ ᱠᱟᱱᱟ ᱱᱚᱣᱟ ᱠᱚᱫᱚ ᱥᱮ᱾ ᱟᱪᱪᱷᱟ, ᱟᱫᱚ ᱱᱩᱭ ᱡᱟᱦᱟᱸᱭ ᱢᱟᱞᱚᱛᱤ ᱫᱤᱫᱤᱢᱩᱱᱤ ᱥᱮ ᱱᱩᱭ ᱢᱮᱰᱟᱢ, ᱱᱩᱭ ᱫᱚ ᱠᱤ 2020 ᱠᱷᱚᱱ ᱥᱴᱟᱨᱴ ᱠᱟᱛᱮᱫ 2025 ᱦᱟᱹᱵᱤᱡ ᱠᱚᱱᱴᱤᱱᱤᱭᱩ ᱢᱮᱰᱟᱢ ᱨᱩᱯ ᱛᱮᱜᱮ ᱢᱮᱱᱟᱭᱟ? ᱟᱵᱮᱱ ᱪᱮᱫ ᱵᱮᱱ ᱵᱟᱲᱟᱭᱟ, ᱥᱮ ᱞᱟᱦᱟᱛᱮ ᱫᱚ ᱵᱟᱭ ᱛᱟᱦᱮᱸ ᱠᱟᱱᱟ, ᱱᱮᱛᱟᱨ ᱜᱮ ᱩᱱᱤ ᱫᱚ ᱢᱮᱱᱟᱭᱟ? ᱟᱨ ᱡᱟᱦᱟᱸ NGO ᱠᱚ ᱫᱟᱹᱵᱤᱭᱟ, ᱩᱱᱤ ᱢᱟ ᱟᱞᱮ ᱫᱚ ᱵᱟᱞᱮ ᱧᱮᱞ ᱵᱟᱲᱟ ᱟᱠᱟᱫᱮᱭᱟ, ᱱᱚᱝᱠᱟᱱᱟᱜ ᱢᱤᱫᱴᱮᱱ ᱠᱚᱱᱴᱨᱳᱵᱷᱟᱨᱥᱤ ᱦᱚᱸ ᱢᱮᱱᱟᱜᱼᱟ, ᱪᱮᱫ ᱵᱮᱱ ᱢᱮᱱᱟ? ᱱᱚᱣᱟ ᱨᱮᱫᱚ ᱱᱚᱣᱟ ᱞᱤᱧ ᱢᱮᱱᱟ, ᱟᱹᱞᱤᱧ ᱫᱚ ᱢᱟᱲᱟᱝ ᱢᱟ ᱵᱟᱝᱢᱟ ᱡᱚᱛᱚ ᱜᱮ ᱟᱹᱛᱩ ᱦᱚᱲ ᱠᱚᱯᱮ, ᱢᱟᱱᱮ, ᱟᱸᱡᱚᱢ ᱞᱟᱹᱭ ᱠᱮᱫᱟ ᱠᱚ ᱡᱮ MLA, ᱢᱟᱱᱮ, ᱡᱟᱦᱟᱸᱭ ᱛᱟᱦᱮᱸ ᱠᱟᱱᱟᱭ, ᱪᱤᱠᱟᱹᱛᱮ, ᱱᱮᱯᱟᱞ ᱢᱟᱦᱟᱛᱚ, ᱩᱱᱤ ᱵᱟᱝᱢᱟ ᱞᱟᱦᱟᱛᱮ ᱩᱫᱽᱵᱷᱚᱵᱚᱱ ᱞᱮᱫᱟᱭ ᱢᱮᱱᱛᱮ᱾ ᱛᱟ ᱚᱱᱟ ᱯᱚᱨᱮ ᱠᱤᱪᱷᱩ ᱫᱤᱱ ᱵᱚᱱᱫᱚ ᱞᱮᱱᱟ, ᱛᱟᱨᱯᱚᱨᱮ NGO ᱠᱚ ᱥᱟᱯᱳᱨᱴ ᱞᱮᱫᱟ ᱢᱮᱱᱛᱮ᱾ ᱟᱨ ᱱᱚᱣᱟ ᱨᱮᱫᱚ ᱢᱮᱱᱟᱞᱤᱧ, ᱢᱟᱲᱟᱝ ᱫᱚ ᱛᱟᱦᱮᱸ ᱠᱟᱱ ᱜᱮᱭᱟ, ᱵᱟᱝ ᱢᱮᱱᱛᱮ ᱵᱟᱝ, ᱯᱟᱲᱦᱟᱣᱮᱫ ᱠᱚ ᱛᱟᱦᱮᱱ ᱜᱮᱭᱟ᱾ ᱛᱚ ᱡᱟᱦᱟᱸ NGO ᱯᱚᱨᱮ, ᱚᱱᱟ ᱫᱚ ᱠᱤ ᱡᱟᱱ ᱟᱹᱞᱤᱧ ᱢᱚᱛᱚ ᱫᱚ ᱵᱟᱭ ᱯᱟᱲᱦᱟᱣᱮᱫ ᱠᱚ ᱛᱟᱦᱮᱱᱟ ᱠᱤ ᱡᱟᱱ᱾ ᱡᱟᱦᱟᱸ ᱜᱤᱫᱽᱨᱟᱹ ᱠᱚᱞᱤᱧ ᱠᱩᱞᱤ ᱵᱟᱲᱟᱭᱮᱫ ᱠᱚ ᱛᱟᱦᱮᱱᱟ, ᱵᱟᱝᱢᱟ ᱢᱮᱱ ᱠᱮᱭᱟ ᱠᱚ ᱩᱱᱤ ᱫᱚ ᱡᱚᱠᱷᱚᱱ ᱵᱟᱠᱟᱛ ᱫᱚ, ᱢᱟᱱᱮ, ᱱᱟᱦᱮᱞ ᱠᱚ ᱡᱚᱲᱟᱣ ᱵᱟᱲᱟᱭ ᱜᱮᱭᱟ ᱪᱟᱥᱵᱟᱥ ᱫᱤᱱ, ᱛᱚ ᱩᱱ ᱨᱮᱜᱮ ᱩᱱᱤᱭᱟᱜ ᱵᱚᱫᱚᱞ ᱛᱮ ᱦᱤᱡᱩᱜ ᱠᱟᱱ ᱛᱟᱦᱮᱱᱟ ᱢᱮᱱᱛᱮ᱾ ᱟᱨ ᱚᱱᱠᱟ ᱴᱟᱭᱤᱯ ᱨᱮᱜᱮ ᱢᱚᱱᱮ ᱦᱚᱭ ᱩᱱᱤ ᱫᱤᱞ ᱠᱷᱟᱱ ᱦᱮᱡ ᱠᱟᱛᱮᱫ ᱵᱷᱤᱰᱤᱭᱳ ᱵᱮᱱᱟᱣ ᱠᱟᱫᱟ, ᱚᱱᱠᱟ ᱵᱷᱟᱭᱨᱟᱞ ᱠᱟᱱᱟ᱾ ᱦᱳᱭ, ᱟᱫᱚ ᱫᱤᱞ ᱠᱷᱟᱱᱟᱜ ᱠᱟᱛᱷᱟ ᱠᱟᱹᱴᱤᱡ ᱟᱵᱚ ᱵᱚᱱ ᱜᱟᱞᱢᱟᱨᱟᱜᱼᱟ᱾ ᱟᱫᱚ ᱟᱯᱮ ᱡᱟᱦᱟᱸ ᱞᱮᱠᱟ ᱠᱟᱹᱴᱤᱡ ᱠᱩᱠᱞᱤ ᱥᱟᱱᱟ ᱠᱟᱱᱟ, ᱱᱩᱭ ᱡᱟᱦᱟᱸᱭ ᱫᱤᱞ ᱠᱷᱟᱱ ᱧᱩᱛᱩᱢᱟᱱ ᱡᱟᱦᱟᱸᱭ ᱤᱭᱩᱴᱤᱭᱩᱵᱟᱨ ᱢᱮᱱᱟᱭᱟ, ᱱᱩᱭ ᱫᱚ ᱠᱤ ᱮᱱᱦᱤᱞᱳᱜ ᱜᱮ ᱱᱤᱭᱩᱡᱽ ᱮ ᱦᱟᱛᱟᱣ ᱠᱮᱜᱼᱟ, ᱥᱮ ᱟᱯᱮ ᱡᱟᱱᱠᱟᱨᱤ ᱯᱮ ᱵᱟᱲᱟᱭ ᱞᱮᱜᱼᱟ ᱡᱮ ᱱᱚᱰᱮ ᱱᱤᱭᱩᱡᱟᱨ ᱥᱮ ᱨᱤᱯᱳᱨᱴ ᱵᱟᱞᱟ ᱠᱚ ᱦᱤᱡᱩᱜ ᱠᱟᱱᱟ, ᱥᱮ ᱞᱟᱦᱟ ᱛᱮᱦᱚᱸᱭ ᱦᱮᱡ ᱵᱟᱲᱟ ᱟᱠᱟᱱᱟ ᱫᱤᱞ ᱠᱷᱟᱱ, ᱱᱚᱣᱟ ᱠᱚᱯᱮ ᱵᱟᱲᱟᱭᱟ? ᱱᱚᱣᱟ ᱫᱚ ᱵᱟᱹᱞᱤᱧ ᱵᱟᱲᱟᱭᱟ, ᱛᱚ ᱢᱮᱱᱠᱷᱟᱱ ᱫᱚ ᱟᱹᱞᱤᱧ ᱨᱮᱱ ᱢᱤᱥᱨᱟ ᱢᱤᱫᱴᱤᱡ ᱢᱮᱱᱟᱭᱟ, ᱩᱱᱤ ᱚᱸᱰᱮ ᱯᱟᱲᱦᱟᱜᱼᱟ, ᱛᱚ ᱩᱱᱤ ᱜᱮᱞᱤᱧ ᱠᱩᱞᱤ ᱵᱟᱲᱟᱭ ᱠᱟᱱ ᱛᱟᱦᱮᱱᱟ ᱱᱚᱣᱟ ᱠᱚ ᱵᱤᱥᱚᱭ ᱛᱮ᱾ ᱛᱚ ᱩᱱᱤ ᱢᱮᱱᱮᱫ ᱛᱟᱦᱮᱱᱟ, ᱪᱮᱫ ᱢᱮᱱ ᱠᱮᱭᱟ, ᱢᱟᱲᱟᱝ ᱛᱮᱫᱚ ᱵᱟᱸᱠᱟ ᱛᱮᱜᱮ ᱯᱟᱲᱦᱟᱣ ᱠᱚ ᱛᱟᱦᱮᱱᱟ, ᱛᱚ ᱚᱱᱟ ᱠᱤᱪᱷᱩ ᱢᱟᱲᱟᱝ ᱛᱮ ᱱᱤᱭᱩᱡᱽ ᱵᱟᱞᱟ ᱠᱚ ᱦᱮᱡ ᱞᱮᱱᱟ᱾ ᱡᱚᱠᱷᱚᱱ ᱜᱮ ᱢᱟᱱᱮ ᱱᱤᱭᱩᱡᱽ ᱵᱟᱞᱟ ᱠᱚ ᱦᱤᱡᱩᱜ ᱠᱮᱭᱟ, ᱩᱱ ᱨᱮᱜᱮ ᱢᱟᱱᱮ ᱜᱤᱫᱽᱨᱟᱹ ᱫᱚ ᱟᱹᱜᱩᱭ ᱛᱟᱭ ᱠᱮᱭᱟ ᱱᱚᱸᱰᱮ ᱥᱠᱩᱞ ᱫᱚ, ᱵᱟᱠᱷᱟᱱ ᱢᱟᱲᱟᱝ ᱛᱮ ᱡᱚᱠᱷᱚᱱ ᱱᱤᱭᱩᱡᱽ ᱵᱟᱞᱟ ᱵᱟᱝ ᱠᱚ ᱦᱤᱡᱩᱜᱼᱟ, ᱛᱚ ᱩᱱ ᱨᱮᱫᱚ ᱵᱟᱭ ᱟᱹᱜᱩᱭ ᱠᱟᱱ ᱛᱟᱦᱮᱱᱟ᱾ ᱚᱱᱮ ᱚᱱᱠᱟ ᱵᱤᱥᱚᱭ ᱛᱟᱦᱮᱸ ᱠᱟᱱᱟ᱾ ᱟᱨ ᱢᱟᱱᱮ ᱵᱟᱸᱠᱟ ᱫᱚ ᱡᱚᱠᱷᱚᱱ ᱜᱮ ᱵᱟᱭ ᱦᱤᱡᱩᱜ ᱠᱮᱭᱟ, ᱩᱱᱨᱮ ᱢᱟᱱᱮ ᱱᱩᱭ ᱦᱤᱡᱩᱜ ᱠᱮᱭᱟ, ᱢᱟᱱᱮ ᱜᱤᱫᱽᱨᱟᱹ ᱯᱟᱲᱦᱟᱣ, ᱚᱱᱮ ᱚᱱᱠᱟ᱾ ᱦᱳᱭ, ᱟᱫᱚ ᱟᱹᱞᱤᱧ ᱡᱟᱦᱟᱸ ᱞᱤᱧ ᱢᱮᱱ ᱠᱮᱜᱼᱟ, ᱫᱤᱞᱠᱷᱟᱱ ᱠᱤ ᱮᱱᱦᱤᱞᱳᱜ ᱜᱮ ᱯᱩᱭᱞᱩ ᱦᱮᱡ ᱠᱟᱛᱮ ᱱᱤᱭᱩᱡᱽ ᱮ ᱦᱟᱛᱟᱣ ᱠᱮᱜᱼᱟ ᱥᱮ ᱞᱟᱦᱟ ᱛᱮᱦᱚᱸᱭ ᱦᱮᱡ ᱵᱟᱲᱟ ᱟᱠᱟᱱᱟ? ᱟᱯᱮ ᱯᱮ ᱵᱟᱲᱟᱭᱟ? ᱵᱟᱝ, ᱵᱟᱝ, ᱞᱟᱦᱟ ᱛᱮᱫᱚ ᱵᱟᱭ ᱦᱮᱡ ᱟᱠᱟᱱᱟ᱾ ᱟᱞᱮ ᱫᱚ ᱡᱟ ᱴᱩᱠᱩᱧ ᱵᱟᱲᱟᱭᱟ, ᱥᱳᱥᱟᱞ ᱢᱤᱰᱤᱭᱟ ᱫᱟᱨᱟᱭ ᱛᱮᱜᱮᱧ ᱵᱟᱲᱟᱭ ᱠᱟᱫᱟ, ᱵᱟᱝᱢᱟ ᱦᱮᱡ ᱞᱮᱱᱟᱭ ᱢᱮᱱᱛᱮ ᱫᱤᱞᱠᱷᱟᱱ, ᱚᱱᱠᱟᱱᱟᱜ ᱵᱷᱤᱰᱤᱭᱳ ᱵᱮᱱᱟᱣ ᱠᱟᱫᱟ ᱢᱤᱫᱴᱟᱝ᱾ ᱛᱚ ᱚᱱᱟ ᱵᱷᱤᱰᱤᱭᱳ ᱛᱟᱞᱟᱨᱮ ᱱᱚᱝᱠᱟ ᱧᱮᱞᱚᱜ ᱠᱟᱱᱟ ᱡᱮ, ᱢᱟᱱᱮ, ᱡᱟᱦᱟᱱᱟᱜ ᱠᱚ ᱨᱚᱲ ᱠᱟᱫᱟ, ᱚᱱᱟ ᱠᱚ ᱠᱟᱹᱴᱤᱡ ᱵᱟᱹᱲᱤᱡ ᱨᱚᱲ ᱠᱟᱫᱟᱭ, ᱢᱟᱱᱮ, ᱪᱮᱫ ᱮᱢ ᱢᱮᱱ ᱠᱮᱭᱟ, ᱡᱟᱦᱟᱸ ᱛᱤᱱᱟᱹᱜ ᱥᱟᱯᱳᱨᱴ ᱠᱟᱫᱮ ᱠᱚ ᱟᱹᱛᱩ ᱦᱚᱲ ᱠᱚ, ᱜᱚᱲᱚ ᱥᱚᱯᱚᱦᱚᱫ ᱠᱟᱫᱮ ᱠᱚ, ᱚᱱᱟ ᱠᱚᱫᱚ ᱩᱱᱤ ᱚᱱᱟᱨᱮ ᱵᱟᱭ ᱢᱮᱱ ᱠᱟᱫᱟ ᱠᱟᱛᱷᱟ ᱠᱚ᱾ ᱚᱱᱮ ᱚᱱᱠᱟ᱾ ᱟᱪᱪᱷᱟ, ᱱᱚᱰᱮ ᱟᱵᱮᱱ ᱡᱟᱦᱟᱸ ᱵᱮᱱ ᱢᱮᱱ ᱠᱮᱜᱼᱟ ᱡᱮ ᱵᱟᱝᱢᱟ, ᱡᱚᱠᱷᱚᱱ ᱤᱭᱩᱴᱩᱵᱟᱨ ᱠᱚ ᱥᱮ ᱨᱤᱯᱳᱨᱴᱟᱨ ᱠᱚ ᱦᱤᱡᱩᱜᱼᱟ, ᱛᱚᱠᱷᱚᱱ ᱜᱮ ᱜᱤᱫᱽᱨᱟᱹ ᱦᱮᱵᱮ ᱠᱟᱛᱮ ᱦᱤᱡᱩᱜᱼᱟᱭ᱾ ᱛᱟᱦᱚᱞᱮ ᱠᱤ ᱟᱯᱮ ᱯᱮ ᱢᱮᱱ ᱦᱚᱪᱚᱭᱮᱜᱼᱟ ᱡᱮ ᱩᱱᱤ ᱫᱚ ᱱᱚᱣᱟ ᱥᱚᱫᱚᱨ ᱞᱟᱹᱜᱤᱫ ᱜᱮ ᱜᱤᱫᱽᱨᱟᱹ ᱫᱚ ᱦᱮᱵᱮ ᱠᱟᱛᱮ ᱦᱤᱡᱩᱜ ᱠᱟᱱ ᱛᱟᱦᱮᱸ ᱠᱟᱱᱟᱭ ᱢᱤᱰᱤᱭᱟ ᱴᱷᱮᱱ ᱥᱚᱫᱚᱨᱚᱜ ᱞᱟᱹᱜᱤᱫ ᱜᱮ? ᱧᱮᱞ ᱵᱷᱟᱭ, ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭᱟ ᱟᱨ ᱚᱠᱚᱭ ᱵᱟᱲᱟᱭᱟ, ᱚᱱᱟ ᱫᱚ ᱡᱟᱦᱟᱸ ᱥᱴᱩᱰᱮᱱᱴ ᱠᱚ ᱠᱟᱱᱟ ᱠᱚ, ᱚᱱᱟ ᱥᱠᱩᱞ ᱨᱮᱠᱚ ᱯᱟᱲᱦᱟᱜ ᱠᱟᱱᱟ, ᱩᱱᱠᱩᱣᱟᱜ ᱢᱚᱪᱟ ᱠᱷᱚᱱ ᱜᱮ ᱟᱹᱞᱤᱧ ᱫᱚᱞᱤᱧ ᱟᱸᱡᱚᱢ ᱟᱠᱟᱫᱟ᱾ ᱪᱮᱫᱟᱜ ᱥᱮ ᱟᱹᱞᱤᱧ ᱨᱮᱱ ᱢᱤᱥᱨᱟ ᱚᱸᱰᱮ ᱯᱟᱲᱦᱟᱜᱼᱟ, ᱛᱚ ᱩᱱᱤ ᱜᱮᱞᱤᱧ ᱠᱩᱞᱤ ᱵᱟᱲᱟᱭ ᱠᱟᱱ ᱛᱟᱦᱮᱸᱫ, ᱩᱱᱤ ᱱᱚᱝᱠᱟᱭ ᱢᱮᱱᱮᱫ ᱠᱟᱱᱟ, ᱦᱮᱸ, ᱱᱚᱝᱠᱟ ᱱᱚᱝᱠᱟ ᱵᱤᱥᱚᱭ᱾ ᱟᱪᱪᱷᱟ, ᱟᱫᱚᱧ ᱢᱮᱱᱫᱟ, ᱦᱮᱸ, ᱛᱚ ᱪᱤᱠᱟᱹᱭᱟᱢ? ᱚᱱᱮ ᱚᱱᱠᱟ᱾ ᱟᱨ ᱢᱤᱫᱴᱤᱡ ᱠᱟᱛᱷᱟ, ᱡᱟᱦᱟᱸ ᱚᱱᱟ ᱤᱭᱩᱴᱩᱵᱽ ᱨᱮᱫᱚ ᱧᱮᱞᱚᱜ ᱠᱟᱱᱟ, ᱵᱟᱝᱢᱟ ᱵᱟᱝ ᱵᱟᱲᱟᱭ ᱠᱷᱟᱹᱛᱤᱨ ᱜᱮ ᱡᱟᱦᱟᱸ ᱞᱮᱠᱟ ᱜᱮ ᱵᱷᱤᱰᱤᱭᱳ ᱠᱚ ᱵᱮᱱᱟᱣ ᱜᱤᱰᱤ ᱠᱟᱜ ᱠᱟᱱᱟ᱾ ᱡᱮᱢᱚᱱ ᱠᱚᱴᱟ ᱵᱷᱤᱰᱤᱭᱳ ᱵᱷᱟᱭᱨᱟᱞ ᱟᱠᱟᱱᱟ ᱱᱤᱛᱚᱜ, ᱵᱟᱝᱢᱟ ᱟᱹᱛᱩ ᱦᱚᱲ ᱜᱤᱫᱽᱨᱟᱹ ᱵᱟᱠᱚ ᱥᱮᱱ ᱦᱚᱪᱚ ᱠᱟᱱᱟ᱾ ᱚᱱᱟ ᱠᱚᱫᱚ ᱠᱟᱹᱴᱤᱡ ᱵᱟᱹᱲᱤᱡ ᱡᱤᱱᱤᱥ ᱠᱟᱱᱟ᱾ ᱡᱟᱦᱟᱸᱴᱟᱜ ᱡᱤᱱᱤᱥ ᱜᱮ ᱵᱤᱱᱟᱹ ᱨᱤᱥᱟᱨᱪ ᱠᱟᱛᱮᱫ ᱠᱟᱹᱴᱤᱡ, ᱢᱟᱱᱮ, ᱤᱭᱩᱴᱩᱵᱽ ᱨᱮ ᱵᱷᱤᱰᱤᱭᱳ ᱟᱲᱟᱜ ᱫᱚ ᱠᱟᱹᱴᱤᱡ ᱵᱟᱹᱲᱤᱡ ᱡᱤᱱᱤᱥ ᱠᱟᱱᱟ᱾ ᱡᱟᱦᱟᱸ ᱠᱚ ᱢᱮᱱ ᱦᱚᱪᱚᱭᱮᱫᱟ ᱜᱤᱫᱽᱨᱟᱹ, ᱢᱟᱱᱮ, ᱵᱟᱝ ᱠᱚ ᱥᱮᱱ ᱦᱚᱪᱚᱭᱮᱫ ᱠᱚᱣᱟ ᱥᱠᱩᱞ, ᱛᱚ ᱱᱚᱣᱟ ᱫᱚ, ᱦᱮᱸ, ᱚᱱᱮ ᱚᱱᱟ ᱠᱚᱫᱚ ᱠᱟᱹᱴᱤᱡ ᱵᱟᱹᱲᱤᱡ ᱡᱤᱱᱤᱥ ᱠᱟᱱᱟ᱾ ᱚᱱᱟ ᱡᱟᱦᱟᱸ ᱟᱠᱚᱨᱮᱱ ᱥᱚᱫᱚᱥᱥᱚ ᱡᱟᱦᱟᱸ ᱠᱚ ᱢᱮᱱᱫᱟ, ᱦᱤᱥᱠᱟᱹ ᱛᱮ ᱵᱟᱝ ᱠᱚ ᱠᱩᱞᱤᱭᱮᱫ ᱠᱚᱣᱟ, ᱚᱱᱟ ᱠᱚᱫᱚ ᱮᱠᱫᱚᱢ ᱵᱟᱹᱲᱤᱡ ᱡᱤᱱᱤᱥ ᱠᱟᱱᱟ᱾ ᱟᱞᱮ ᱢᱤᱫ ᱫᱤᱱ ᱞᱮ ᱢᱤᱴᱤᱝ ᱞᱮ ᱫᱩᱲᱩᱵ ᱞᱮᱱᱟ, ᱛᱚ ᱱᱚᱣᱟ ᱢᱤᱴᱤᱝ ᱨᱮ ᱦᱚᱦᱚᱣᱟᱫᱮ ᱛᱟᱦᱮᱱ ᱞᱮ ᱵᱟᱠᱟᱛ ᱫᱟ ᱡᱮ ᱦᱤᱡᱩᱜ ᱢᱮ ᱢᱮᱱᱛᱮ, ᱢᱤᱴᱤᱝ ᱦᱩᱭᱩᱜᱼᱟ ᱢᱮᱱᱛᱮ᱾ ᱛᱚ ᱩᱱᱤ ᱢᱮᱱ ᱠᱮᱫᱟ, "ᱵᱟᱝ ᱯᱮ ᱞᱟᱹᱭ ᱠᱟᱫᱤᱧᱟ, ᱚᱱᱟᱛᱮ ᱵᱟᱹᱧ, ᱢᱟᱱᱮ, ᱤᱧ ᱫᱚ ᱵᱟᱹᱧ ᱥᱮᱱᱚᱜᱼᱟ" ᱢᱮᱱᱛᱮ, ᱚᱱᱮ ᱚᱱᱠᱟ ᱞᱟᱹᱭᱮᱫ ᱛᱟᱦᱮᱱᱟ ᱩᱱᱤ ᱫᱚ᱾ ᱟᱪᱪᱷᱟ, ᱟᱫᱚ ᱟᱡ ᱮ ᱢᱮᱱᱫᱟ, "ᱵᱟᱯᱮ ᱞᱟᱹᱭ ᱠᱟᱫᱤᱧᱟ, ᱵᱟᱹᱧ ᱪᱟᱞᱟᱜᱼᱟ᱾" ᱟᱫᱚ ᱵᱟᱯᱮ ᱞᱟᱹᱭᱟᱭ ᱠᱷᱟᱱ ᱪᱤᱠᱟᱹᱛᱮ ᱦᱤᱡᱩᱜᱼᱟ? ᱵᱟᱯᱮ ᱞᱟᱹᱭ ᱠᱟᱣᱫᱮᱭᱟ ᱪᱮᱫᱟᱜ? ᱪᱮᱫ, ᱱᱚᱣᱟ ᱫᱚ ᱟᱯᱮ ᱫᱚ 16 ᱟᱱᱟ ᱯᱮ ᱫᱩᱲᱩᱵ ᱟᱠᱟᱱᱟ, ᱵᱟᱯᱮ ᱞᱟᱹᱭᱟᱭ ᱠᱟᱱᱟ᱾ ᱱᱚᱣᱟ ᱫᱚ ᱪᱮᱫ ᱢᱮᱱ ᱠᱮᱭᱟ, ᱚᱱᱟ ᱧᱮᱞ ᱢᱮ᱾ ᱡᱮ ᱵᱟᱝᱢᱟ 16 ᱟᱱᱟ ᱢᱤᱴᱤᱝ ᱛᱟᱦᱮᱸ ᱠᱟᱱᱟ, ᱚᱱᱟᱨᱮ ᱟᱡ ᱵᱟᱭ ᱥᱮᱴᱮᱨ ᱞᱮᱱᱟ᱾ ᱟᱫᱚ ᱚᱱᱟᱨᱮ ᱡᱟᱦᱟᱸ ᱵᱮᱱ ᱞᱟᱹᱭ ᱠᱮᱜᱼᱟ ᱡᱮ ᱵᱟᱝᱯᱮ ᱦᱚᱦᱚ ᱟᱠᱟᱫᱤᱧᱟ, ᱪᱟᱜ ᱤᱧ ᱪᱟᱞᱟᱜᱼᱟ, ᱟᱫᱚ ᱵᱟᱯᱮ ᱦᱚᱦᱚᱣᱟᱭ ᱠᱷᱟᱱ ᱫᱚ ᱪᱤᱠᱟᱹᱛᱮ ᱦᱤᱡᱩᱜᱼᱟ ᱜᱚᱢᱠᱮ? ᱟᱯᱮᱭᱟᱜ ᱜᱮᱛᱚ ᱵᱷᱩᱞ ᱠᱟᱱᱟ, ᱵᱟᱯᱮ ᱦᱚᱦᱚᱣᱟᱭ ᱪᱤᱠᱟᱹᱛᱮ ᱦᱤᱡᱩᱜᱼᱟ? ᱦᱮᱸ, ᱱᱚᱣᱟ ᱦᱚᱸ ᱥᱟᱣᱟᱞ ᱨᱟᱠᱟᱵ ᱠᱟᱱ ᱜᱮᱭᱟ, ᱵᱟᱝ ᱢᱮᱱᱛᱮ ᱵᱟᱝ᱾ ᱛᱚ ᱚᱸᱰᱮ ᱟᱞᱮ ᱟᱹᱛᱩ ᱦᱚᱲ ᱞᱮ ᱜᱚᱞᱯᱷᱚ ᱜᱚᱴᱟ ᱠᱮᱫᱟ, ᱵᱟᱝᱢᱟ ᱦᱚᱦᱚᱣᱟᱭᱟᱵᱚᱱ ᱢᱮᱱᱛᱮ᱾ ᱢᱟᱲᱟᱝ ᱫᱚ ᱵᱟᱝ ᱠᱚ ᱦᱚᱦᱚ ᱠᱟᱫᱟ, ᱟᱞᱮ ᱞᱮ ᱠᱩᱞᱤᱭᱮᱫ ᱠᱚᱣᱟ, ᱞᱟᱹᱭ ᱠᱟᱫᱮ ᱯᱮ ᱥᱮ? ᱢᱮᱱᱫᱟ ᱠᱚ, "ᱵᱟᱞᱮ ᱞᱟᱹᱭ ᱠᱟᱫᱮᱭᱟ᱾" ᱛᱚ ᱴᱷᱤᱠ ᱢᱮᱱᱟᱜᱼᱟ, ᱛᱚᱵᱮ ᱦᱚᱦᱚᱣᱟᱭᱟᱵᱚᱱ᱾ ᱛᱚ ᱟᱞᱮ ᱞᱮ ᱥᱮᱱ ᱮᱱᱟ ᱠᱚᱴᱟ, ᱟᱞᱮ ᱠᱚᱲᱟ ᱜᱤᱫᱟᱹᱨ ᱜᱮ, ᱡᱟᱦᱟᱸ ᱛᱤᱱᱟᱹᱜ ᱢᱮᱱᱟᱜ ᱞᱮᱭᱟ ᱟᱞᱮ ᱟᱹᱛᱩ ᱨᱮᱱ᱾ ᱛᱚ ᱥᱮᱱ ᱠᱟᱛᱮ ᱞᱮ ᱢᱮᱛᱟᱭ ᱠᱟᱱᱟ, ᱤᱱᱠᱟᱹ ᱦᱟᱸᱰᱮ ᱢᱤᱴᱤᱝ ᱠᱚ ᱦᱚᱦᱚ ᱠᱟᱫᱟ, ᱛᱚ ᱢᱟᱱᱮ ᱪᱚ ᱢᱮᱱᱛᱮ᱾ ᱛᱚ ᱩᱱᱤ ᱫᱚ ᱢᱮᱱ ᱠᱮᱫᱟᱭ, "ᱪᱮᱫ ᱢᱤᱴᱤᱝ ᱠᱟᱱᱟ?" ᱢᱮᱱᱫᱟ, "ᱟᱹᱛᱩ ᱢᱤᱴᱤᱝ ᱠᱟᱱᱟ ᱥᱮ ᱫᱤᱥᱚᱢ ᱢᱤᱴᱤᱝ ᱠᱟᱱᱟ?" ᱟᱫᱚ ᱟᱞᱮ ᱫᱚᱞᱮ ᱢᱮᱱᱫᱟ, "ᱟᱹᱛᱩ ᱢᱤᱴᱤᱝ ᱠᱟᱱ ᱜᱮᱭᱟ᱾" ᱟᱫᱚ ᱩᱱᱤ ᱫᱚ ᱢᱮᱱᱫᱟᱭ, ᱮᱭᱟ, ᱢᱮᱱᱫᱟᱭ, "ᱱᱚᱣᱟ ᱟᱹᱛᱩ ᱢᱤᱴᱤᱝ ᱢᱟ," ᱢᱮᱱᱫᱟᱭ, "ᱡᱚᱜᱽ ᱢᱟᱹᱡᱷᱤ ᱫᱟᱨᱟᱭ ᱛᱮᱠᱚ ᱦᱚᱦᱚ ᱦᱚᱪᱚᱭᱟ᱾ ᱟᱫᱚ ᱟᱯᱮ," ᱢᱮᱱᱫᱟᱭ, "ᱵᱤᱱᱟᱹ ᱡᱚᱜᱽ ᱢᱟᱹᱡᱷᱤ ᱛᱮ ᱪᱮᱫ ᱞᱮᱠᱟ ᱯᱮ, ᱢᱟᱱᱮ ᱦᱚᱦᱚ ᱠᱮᱫᱟ ᱯᱮ ᱪᱮᱫ ᱞᱮᱠᱟ ᱠᱟᱛᱮ?" ᱟᱫᱚ ᱤᱧ ᱫᱚ ᱚᱱᱟ ᱫᱚ ᱤᱧ ᱫᱚ ᱵᱟᱹᱧ ᱵᱟᱲᱟᱭᱟ, ᱢᱮᱛᱟᱭ ᱠᱟᱹᱱᱟᱹᱧ ᱪᱮᱫ ᱞᱮᱠᱟ ᱠᱚ ᱢᱟᱱᱮ ᱢᱤᱴᱤᱝ ᱠᱮᱫᱟ ᱠᱚ ᱢᱮᱱᱛᱮ᱾ ᱪᱮᱫ ᱤᱧ ᱢᱮᱱ ᱠᱮᱭᱟ, ᱜᱟᱨᱡᱮᱱ ᱠᱚᱠᱚ ᱫᱩᱲᱩᱵ ᱠᱟᱱᱟ, ᱟᱭᱳ ᱦᱚᱲ, ᱵᱟᱵᱟ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱛᱚ ᱩᱱᱠᱩ ᱟᱞᱮ ᱠᱚ ᱢᱮᱛᱟᱜ ᱞᱮᱭᱟ ᱵᱟᱝᱢᱟ ᱵᱟᱠᱟᱛ ᱫᱟ ᱦᱚᱦᱚ ᱟᱹᱜᱩᱭ ᱯᱮ ᱢᱮᱱᱛᱮ ᱱᱚᱰᱮ ᱢᱤᱴᱤᱝ᱾ ᱟᱫᱚ ᱩᱱᱤ ᱢᱮᱱ ᱠᱮᱫᱟᱭ, "ᱤᱧ ᱫᱚ ᱵᱟᱹᱧ ᱥᱮᱱᱚᱜᱼᱟ," ᱢᱮᱱᱫᱟ, "ᱡᱟᱦᱟᱱᱟᱜ ᱜᱮᱯᱮ, ᱢᱟᱱᱮ ᱰᱤᱥᱤᱥᱮᱱ ᱮᱢ ᱫᱟ, ᱚᱱᱟ ᱨᱮᱜᱮ ᱦᱟᱸᱜ ᱰᱤᱥᱤᱥᱮᱱ ᱯᱮ ᱚᱱᱠᱟ ᱠᱮᱫᱟᱭ᱾ ᱟᱪᱪᱷᱟ ᱴᱷᱤᱠ ᱢᱮᱱᱟᱜᱼᱟ," ᱢᱮᱱᱫᱟ, "ᱤᱧ ᱵᱟᱵᱟ ᱰᱟᱠᱛᱟᱨ ᱚᱲᱟᱜ ᱥᱮᱱ ᱤᱧ ᱤᱫᱤᱭᱟ," ᱚᱱᱠᱟ ᱦᱚᱸ ᱠᱟᱛᱷᱟᱭ ᱢᱮᱱ ᱠᱮᱫᱟ᱾ ᱛᱚ ᱟᱞᱮ ᱫᱚ ᱩᱱᱟᱹᱜ ᱥᱟᱞ ᱫᱚ ᱵᱟᱞᱮ ᱠᱩᱞ ᱞᱮᱫᱮᱭᱟ᱾ ᱜᱟᱨᱡᱮᱱ ᱢᱤᱴᱤᱝ ᱦᱟᱸᱜ ᱡᱚᱛᱚ ᱠᱷᱚᱱ ᱵᱟᱝ ᱫᱚᱦᱚᱭᱟ, ᱛᱚᱛᱚ ᱠᱷᱚᱱ ᱫᱚ ᱜᱤᱫᱽᱨᱟᱹ ᱫᱚ ᱵᱟᱞᱮ ᱠᱩᱞᱮᱫ ᱠᱚᱣᱟ᱾ ᱜᱟᱨᱡᱮᱱ ᱢᱤᱴᱤᱝ ᱫᱚᱦᱚ ᱞᱮᱠᱷᱟᱱ ᱜᱮ ᱛᱟᱨᱯᱚᱨᱮ ᱫᱚ ᱜᱤᱫᱽᱨᱟᱹ ᱚᱵᱚᱥᱥᱳᱭ ᱠᱩᱞ ᱜᱮ ᱦᱩᱭᱩᱜᱼᱟ ᱦᱟᱸᱜ᱾ ᱟᱡ ᱥᱟᱵ ᱠᱟᱜ ᱵᱤᱱ ᱴᱤᱪᱟᱨ ᱦᱤᱥᱟᱹᱵ ᱛᱮ ᱢᱟᱱᱟᱭ ᱠᱟᱱᱟ, ᱚᱱᱟ ᱛᱚ ᱠᱤᱪᱷᱩ ᱜᱟᱨᱡᱮᱱ ᱦᱤᱥᱟᱹᱵ ᱛᱮ ᱢᱟᱱᱟ ᱨᱮ ᱫᱚᱨᱠᱟᱨ ᱠᱟᱱᱟ᱾ ᱟᱨ ᱡᱮᱫᱤᱱ ᱜᱮ ᱦᱟᱸᱜ ᱟᱛᱳ ᱨᱮᱱ ᱜᱟᱨᱡᱮᱱ ᱠᱚ ᱡᱚᱛᱚ ᱫᱩᱲᱩᱵ ᱠᱚᱣᱟᱭ, ᱫᱩᱲᱩᱵ ᱯᱟᱱᱛᱮ ᱠᱟᱛᱮ ᱟᱞᱳᱪᱚᱱᱟ ᱦᱩᱭᱩᱜᱼᱟ, ᱟᱞᱳᱪᱚᱱᱟ ᱯᱚᱨᱮ ᱜᱮ ᱦᱟᱸᱜ ᱚᱵᱚᱥᱥᱳ ᱠᱩᱞ ᱠᱚᱜᱮᱭᱟᱞᱮ ᱡᱩᱫᱤ ᱥᱚᱢᱚᱥᱥᱟ ᱥᱚᱢᱟᱫᱷᱟᱱᱚᱜ ᱠᱷᱟᱱ᱾ ᱛᱟᱨ ᱟᱜᱮ ᱫᱚ ᱦᱟᱸᱜ ᱜᱤᱫᱽᱨᱟᱹ ᱫᱚ ᱵᱟᱝ ᱠᱚ ᱪᱟᱞᱟᱣ ᱦᱟᱛᱟᱲᱚᱜ ᱠᱟᱱᱟ᱾ ᱴᱷᱤᱠ ᱜᱮᱭᱟ᱾ ᱟᱪᱪᱷᱟ ᱜᱚᱝᱠᱮ, ᱠᱟᱛᱷᱟ ᱱᱚᱣᱟ ᱠᱟᱱᱟ, ᱱᱤᱛᱚᱜ ᱡᱟᱦᱟᱸ ᱞᱮᱠᱟ ᱵᱷᱟᱵᱮ ᱯᱮ ᱞᱟᱹᱭ ᱠᱮᱜᱼᱟ ᱡᱮ ᱢᱟᱞᱚᱛᱤ ᱢᱩᱨᱢᱩᱣᱟᱜ ᱠᱟᱛᱷᱟ ᱛᱟᱞᱟᱛᱮ, ᱵᱟᱝᱠᱟ ᱢᱩᱨᱢᱩᱣᱟᱜ ᱠᱟᱛᱷᱟ ᱛᱟᱞᱟᱛᱮ ᱫᱤᱥᱚᱢ ᱡᱟᱠ ᱨᱮ ᱢᱤᱫᱴᱮᱱ ᱵᱷᱩᱞ ᱢᱮᱥᱮᱡᱽ ᱪᱟᱞᱟᱣᱮᱱᱟ ᱢᱮᱱᱛᱮ ᱟᱯᱮ ᱯᱮ ᱢᱮᱱᱮᱜᱼᱟ᱾ ᱢᱮᱱᱠᱷᱟᱱ ᱦᱚᱸᱜᱼᱚᱭ ᱡᱮ NGO ᱠᱚ ᱱᱤᱛᱚᱜ ᱡᱟᱦᱟᱸᱭ ᱠᱚ ᱜᱚᱲᱚᱜ ᱠᱟᱱ ᱛᱟᱦᱮᱸ ᱠᱟᱱ, ᱩᱱᱠᱩ NGO ᱠᱚ ᱱᱤᱛᱚᱜ ᱟᱠᱚ ᱦᱚᱸᱠᱚ ᱢᱮᱱᱮᱜᱼᱟ ᱡᱮ ᱱᱚᱣᱟ ᱫᱚ ᱵᱷᱩᱞ ᱠᱟᱛᱷᱟ ᱠᱟᱱᱟ, ᱨᱚᱝ ᱠᱟᱱᱟ᱾ ᱢᱮᱱᱠᱷᱟᱱ ᱦᱚᱸᱜᱼᱚ ᱱᱟ ᱠᱟᱛᱷᱟ, ᱠᱚᱱᱴᱨᱳᱵᱷᱟᱨᱥᱤ ᱡᱟᱦᱟᱸ ᱯᱚᱭᱮᱱᱴ ᱨᱟᱠᱟᱵ ᱟᱠᱟᱱ, ᱱᱚᱣᱟ ᱛᱟᱞᱟᱛᱮ ᱟᱯᱮ ᱱᱚᱣᱟ ᱟᱡᱚᱫᱤᱭᱟᱹ ᱵᱩᱨᱩ ᱪᱮᱛᱟᱱ ᱨᱮᱱ ᱥᱮ ᱱᱚᱣᱟ ᱡᱤᱞᱤᱧ ᱥᱮᱨᱮᱧ ᱨᱮᱱ ᱪᱮᱫ ᱞᱮᱠᱟᱱ ᱟᱜᱟᱢ ᱯᱮ ᱧᱮᱞ ᱧᱟᱢᱮᱜᱼᱟ? ᱱᱚᱣᱟ ᱠᱤ ᱥᱩᱵᱤᱫᱷᱟ ᱦᱩᱭ ᱟᱠᱟᱱᱟ ᱥᱮ ᱟᱜᱟᱢᱤ ᱫᱤᱱ ᱨᱮ ᱡᱟᱦᱟᱱᱟᱜ ᱢᱤᱫᱴᱮᱱ ᱥᱚᱢᱚᱥᱥᱟ ᱦᱩᱭ ᱫᱟᱲᱮᱭᱟᱜᱼᱟ, ᱧᱩᱛᱟᱹᱛ ᱢᱤᱫᱴᱮᱱ ᱦᱮᱡ ᱫᱟᱲᱮᱭᱟᱜᱼᱟ? ᱦᱮᱸ, ᱧᱩᱛᱟᱹᱛ ᱫᱚ ᱦᱤᱡᱩᱜ ᱜᱮᱭᱟ᱾ ᱧᱮᱞ ᱵᱮᱱ, ᱟᱞᱮ ᱟᱡᱚᱫᱤᱭᱟᱹ ᱵᱩᱨᱩ ᱨᱮᱫᱚ ᱵᱮᱥᱤᱨ ᱵᱷᱟᱜᱽ ᱨᱮᱸᱜᱮᱡ ᱱᱟᱪᱟᱨ ᱦᱚᱲ ᱜᱮ ᱢᱮᱱᱟᱜ ᱞᱮᱭᱟ᱾ ᱛᱚ ᱡᱟᱦᱟᱸ ᱥᱚᱨᱠᱟᱨᱤ ᱥᱠᱩᱞ ᱫᱚ ᱪᱟᱞᱟᱜ ᱠᱟᱱ ᱜᱮᱭᱟ, ᱟᱨ ᱚᱱᱟ ᱢᱟ ᱪᱟᱞᱟᱜ ᱜᱮᱭᱟ, ᱚᱸᱰᱮ ᱜᱤᱫᱽᱨᱟᱹ ᱠᱚ ᱪᱟᱞᱟᱜ ᱠᱟᱱ ᱜᱮᱭᱟ᱾ ᱛᱚ ᱱᱚᱣᱟ ᱡᱟᱦᱟᱸ NGO ᱥᱚᱝᱥᱛᱷᱟ ᱠᱚ ᱪᱟᱞᱟᱣᱮᱫᱟ ᱦᱟᱸᱰᱮ ᱱᱟᱰᱮ, ᱚᱱᱟ ᱥᱮ ᱜᱤᱫᱽᱨᱟᱹ ᱢᱤᱫᱴᱤᱡ ᱠᱳᱪᱤᱝ ᱥᱮ ᱴᱤᱭᱩᱥᱚᱱ ᱠᱚ ᱧᱟᱢᱮᱫ ᱛᱟᱦᱮᱱᱟ᱾ ᱥᱟᱵ ᱠᱟᱜ ᱵᱤᱱ ᱱᱚᱜᱼᱚ ᱱᱚᱝᱠᱟ ᱮᱲᱮ ᱠᱟᱛᱷᱟ ᱦᱟᱱᱟ ᱱᱚᱣᱟ, NGO support ᱠᱚ ᱮᱢᱚᱜ ᱠᱟᱱᱟ, ᱛᱟ ᱥᱚᱛᱛᱮᱣ ᱩᱱᱠᱩ ᱡᱮ ᱵᱟᱝ ᱠᱚ ᱮᱢᱚᱜ ᱠᱟᱱᱟ ᱥᱮ ᱩᱱᱠᱩᱣᱟᱜ ᱠᱳᱱᱳ ᱧᱩᱛᱩᱢ ᱜᱮ ᱵᱟᱝ, ᱱᱚᱝᱠᱟ ᱛᱮ ᱞᱮᱠᱟ ᱠᱤ ᱟᱨᱚ NGO support ᱠᱚ ᱮᱢᱚᱜᱼᱟ? ᱛᱟᱦᱚᱞᱮ ᱛᱚ ᱜᱤᱫᱽᱨᱟᱹᱣᱟᱜ ᱵᱷᱚᱵᱤᱥᱥᱚᱛ ᱢᱚᱴᱟᱢᱩᱴᱤ ᱠᱤᱪᱷᱩᱴᱟ ᱚᱱᱫᱷᱚᱠᱟᱨᱚᱜ ᱜᱮᱭᱟ᱾ ᱟᱞᱮ ᱴᱟᱠᱟ ᱯᱚᱭᱥᱟ ᱫᱤᱭᱮ ᱛᱚ ᱥᱮᱨᱚᱠᱚᱢ ᱴᱤᱭᱩᱥᱚᱱ ᱯᱟᱲᱦᱟᱣ ᱨᱮᱭᱟᱜ ᱵᱷᱚᱨᱥᱟ ᱠᱚᱫᱚ ᱩᱱᱟᱹᱜ ᱜᱟᱱ ᱵᱟᱹᱱᱩᱜ ᱠᱟᱫᱟ᱾ ᱛᱚ ᱥᱟᱵ ᱠᱟᱜ ᱢᱮ ᱱᱚᱝᱠᱟ ᱡᱩᱫᱤ NGO support ᱠᱟᱛᱮ ᱡᱩᱫᱤ ᱢᱮᱱᱟ ᱡᱮ ᱵᱟᱭ ᱥᱟᱯᱳᱨᱴ ᱠᱟᱫᱤᱧᱟ, ᱛᱟᱦᱚᱞᱮ NGO ᱪᱤᱠᱟᱹᱛᱮ ᱜᱚᱲᱚ ᱠᱚ ᱮᱢᱚᱜᱼᱟ ᱥᱮ ᱪᱤᱠᱟᱹ ᱠᱟᱛᱮ ᱜᱤᱫᱽᱨᱟᱹ ᱞᱟᱦᱟ ᱥᱮᱫ ᱠᱚ ᱛᱟᱲᱟᱢ ᱫᱟᱲᱮᱭᱟᱜᱼᱟ? ᱱᱤᱛᱚᱜ ᱫᱚ NGO ᱫᱚ ᱯᱩᱨᱟᱴᱟ ᱜᱮ ᱱᱤᱛᱚᱜ ᱟᱠᱚ ᱢᱚᱱᱮ ᱫᱷᱳᱠᱟ ᱠᱚ ᱵᱩᱡᱽ ᱮᱫᱟ᱾ ᱱᱤᱛᱚᱜ ᱱᱤᱝᱠᱟ ᱫᱚ ᱟᱞᱮ ᱞᱟᱦᱟ ᱥᱮᱫ ᱛᱚ ᱵᱟᱞᱮ ᱛᱟᱲᱟᱢ ᱫᱟᱲᱮᱭᱟᱜ ᱠᱟᱱᱟ᱾ ᱦᱮᱸ, ᱱᱩᱠᱤᱱ ᱡᱮᱨᱚᱠᱚᱢ ᱮᱲᱮ ᱠᱟᱛᱷᱟ ᱞᱟᱹᱭ ᱠᱮᱫᱟ ᱠᱤᱱ, ᱚᱱᱟ ᱞᱮᱠᱟᱛᱮ NGO ᱟᱨ ᱛᱤ ᱨᱮᱦᱚᱸ ᱜᱚᱲᱚ ᱫᱚ ᱵᱟᱝ ᱠᱚ ᱮᱢᱟ᱾ ᱮᱴᱟᱜ ᱟᱞᱮ ᱱᱚᱰᱮ ᱫᱚ ᱵᱟᱝ ᱜᱮ, ᱟᱨᱦᱚᱸ ᱟᱡᱚᱫᱤᱭᱟᱹ ᱵᱩᱨᱩ ᱨᱮ ᱚᱠᱟ ᱠᱚᱨᱮ ᱜᱚᱲᱚ ᱫᱚ ᱵᱟᱝ ᱠᱚ ᱮᱢᱟ ᱠᱚᱣᱟ, ᱠᱟᱨᱚᱱ ᱟᱠᱚ ᱫᱷᱳᱠᱟ ᱠᱚ ᱧᱟᱢ ᱠᱮᱫᱟ ᱛᱚ᱾ ᱟᱠᱚ ᱦᱚᱸ ᱴᱟᱠᱟ ᱡᱮ ᱰᱳᱱᱮᱴ ᱫᱟᱠᱚ, ᱴᱟᱴᱠᱟ ᱛᱚ ᱟᱨ ᱵᱟᱝ ᱠᱚ ᱰᱳᱱᱮᱴ ᱫᱟ, ᱠᱤᱱᱛᱩ ᱟᱵᱚ ᱮᱢ ᱠᱟᱛᱮ ᱨᱮᱦᱚᱸ ᱢᱮᱱᱫᱟ ᱵᱟᱝ ᱠᱚ ᱮᱢ ᱫᱟ, ᱛᱟᱦᱚᱞᱮ ᱪᱤᱠᱟᱹᱛᱮ ᱜᱚᱲᱚ ᱮᱢᱟ? ᱴᱟᱠᱟ ᱫᱚ ᱤᱱᱟᱹᱜ ᱵᱟᱝ ᱥᱚᱥᱛᱟ ᱠᱟᱱᱟ ᱥᱮ ᱚᱠᱚᱭᱟᱜ ᱦᱚᱸ᱾ ᱱᱚᱣᱟ ᱫᱚ ᱟᱞᱮ ᱟᱡᱚᱫᱤᱭᱟᱹ ᱵᱩᱨᱩ ᱨᱮᱱ ᱦᱚᱲ ᱞᱟᱹᱜᱤᱫ ᱟᱹᱰᱤ ᱢᱟᱨᱟᱝ ᱫᱩᱠ ᱠᱟᱛᱷᱟ ᱠᱟᱱᱟ, ᱵᱚᱛᱚᱨ ᱠᱟᱛᱷᱟ ᱠᱟᱱ ᱜᱮᱭᱟ᱾ ᱠᱟᱨᱚᱱ ᱥᱚᱨᱠᱟᱨᱤ ᱥᱠᱩᱞ ᱠᱚ ᱛᱟᱦᱮᱱ ᱛᱩᱞᱩᱡ ᱚᱱᱠᱟ ᱵᱚᱫᱱᱟᱢ ᱦᱩᱭᱩᱜ ᱠᱟᱱᱟ, ᱥᱚᱨᱠᱟᱨᱤ ᱥᱠᱩᱞ ᱵᱟᱹᱱᱩᱜᱼᱟ, ᱛᱟᱦᱚᱞᱮ ᱯᱤᱥᱤ ᱫᱚ ᱚᱠᱟ ᱠᱷᱚᱱ ᱵᱚᱱ ᱧᱟᱢᱟ? ᱥᱚᱨᱠᱟᱨᱤ ᱥᱠᱩᱞ ᱠᱚᱨᱮ ᱡᱩᱫᱤ ᱱᱚᱝᱠᱟ ᱦᱟᱱᱟ ᱱᱚᱣᱟ ᱢᱮᱱ ᱠᱟᱛᱮ ᱵᱚ ᱵᱟᱹᱲᱤᱡ ᱠᱟᱜᱼᱟ ᱛᱚ, ᱛᱟᱦᱚᱞᱮ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ ᱛᱚ᱾ ᱛᱚ ᱥᱟᱱᱟᱢ ᱫᱤᱥᱚᱢ ᱦᱚᱲ ᱠᱚ, ᱤᱧᱤᱧ ᱠᱞᱤᱭᱟᱨ ᱟᱵᱚᱱ ᱠᱟᱱᱟ, ᱡᱟᱦᱟᱸ ᱜᱚᱢᱠᱮ ᱠᱟᱛᱷᱟᱭ ᱞᱟᱹᱭ ᱠᱮᱜᱼᱟ ᱚᱡᱚᱫᱤᱭᱟᱹ ᱵᱩᱨᱩ ᱞᱟᱹᱜᱤᱫ ᱛᱮ, ᱢᱮᱱᱫᱚ ᱵᱟᱝᱠᱟ ᱢᱩᱨᱢᱩ ᱜᱚᱢᱠᱮ ᱢᱟᱞᱚᱛᱤ ᱢᱩᱨᱢᱩ ᱛᱟᱹᱠᱤᱱ ᱡᱟᱦᱟᱸ ᱥᱠᱩᱞ ᱠᱤᱱ ᱵᱮᱱᱟᱣ ᱟᱠᱟᱫ, ᱱᱚᱣᱟ ᱫᱚ ᱦᱟᱸᱜ ᱟᱹᱠᱤᱱᱟᱜ ᱯᱨᱟᱭᱵᱷᱮᱴ ᱞᱮᱠᱟ ᱥᱮ ᱠᱳᱪᱤᱝ ᱞᱮᱠᱟ ᱪᱟᱞᱟᱜ ᱠᱟᱱᱟ᱾ ᱢᱮᱱᱠᱷᱟᱱ ᱡᱩᱫᱤ ᱟᱹᱠᱤᱱᱟᱜ ᱠᱟᱛᱷᱟ ᱨᱮ ᱡᱟᱦᱟᱸ ᱞᱮᱠᱟ ᱱᱩᱠᱩ ᱠᱚ ᱢᱮᱱ ᱠᱮᱜᱼᱟ ᱡᱮ ᱩᱱᱠᱤᱱ ᱵᱚᱭᱟᱱ ᱠᱤᱱ ᱮᱢ ᱟᱠᱟᱫᱼᱟ ᱡᱮ ᱚᱱᱠᱟᱱᱟᱜ ᱥᱤᱠᱠᱷᱟ ᱵᱮᱵᱚᱥᱛᱷᱟ ᱵᱟᱹᱱᱩᱜᱼᱟ, ᱡᱩᱫᱤ ᱚᱱᱠᱟ ᱠᱤᱱ ᱢᱮᱱᱟ ᱛᱟᱦᱚᱞᱮ ᱠᱷᱟᱡ ᱢᱟ ᱟᱛᱳ ᱥᱠᱩᱞ ᱵᱚᱫᱱᱟᱢᱚᱜᱼᱟ᱾ ᱟᱨ ᱡᱮᱦᱮᱛᱩ 1971 ᱥᱟᱞ ᱠᱷᱚᱱ ᱢᱮᱱᱟᱜᱼᱟ, ᱟᱨ ᱟᱹᱠᱤᱱᱟᱜ ᱡᱟᱦᱟᱸ ᱥᱠᱩᱞ ᱢᱮᱱᱟᱜᱼᱟ ᱚᱱᱟ ᱠᱷᱚᱡ ᱫᱚ ᱠᱤᱱᱛᱩ ᱠᱳᱱᱳ ᱥᱟᱨᱴᱤᱯᱷᱤᱠᱮᱴ ᱵᱟᱠᱚ ᱧᱟᱢᱟ ᱡᱮ 4 ᱯᱟᱥ ᱠᱟᱛᱮ ᱟᱡ 5 ᱨᱮ ᱵᱷᱚᱨᱛᱤ ᱫᱟᱲᱮᱭᱟᱜᱼᱟ, ᱡᱟᱦᱟᱸ ᱴᱤᱥᱤ ᱠᱚ ᱛᱟᱦᱮᱱᱟ ᱱᱚᱣᱟ ᱟᱡ ᱪᱤᱠᱟᱹᱛᱮ ᱮᱢᱟ ᱠᱚᱣᱟ, ᱠᱮᱨᱮᱠᱴᱟᱨ ᱥᱟᱨᱴᱤᱯᱷᱤᱠᱮᱴ ᱪᱤᱠᱟᱹᱛᱮ ᱮᱢᱟ ᱠᱚᱣᱟ? ᱛᱟᱦᱚᱞᱮ ᱜᱚᱵᱷᱚᱨᱱᱢᱮᱱᱴ ᱥᱠᱩᱞ ᱫᱚ ᱛᱷᱟᱠᱟ ᱫᱚᱨᱠᱟᱨ ᱜᱮ᱾ ᱛᱟᱦᱚᱞᱮ ᱜᱚᱵᱷᱚᱨᱱᱢᱮᱱᱴ ᱥᱠᱩᱞ ᱵᱟᱝ ᱛᱟᱦᱮᱱ ᱠᱷᱟᱱ ᱟᱠᱚ ᱥᱚᱢᱚᱥᱥᱟ ᱨᱮᱠᱚ ᱧᱩᱨᱩᱜᱼᱟ, ᱠᱤᱱᱛᱩ ᱜᱚᱵᱷᱚᱨᱱᱢᱮᱱᱴ ᱥᱠᱩᱞ ᱢᱤᱫ ᱞᱮᱠᱟᱭ ᱵᱚᱫᱱᱟᱢ ᱠᱮᱜᱼᱟ ᱢᱮᱱᱛᱮ ᱱᱩᱠᱩ ᱠᱚ ᱢᱮᱱ ᱦᱚᱪᱚᱭᱮᱜᱼᱟ᱾ ᱟᱨ ᱡᱟᱦᱟᱸᱭ ᱮᱱᱡᱤᱳ ᱠᱚ, ᱵᱟᱲᱟᱭ ᱜᱮᱭᱟᱵᱚᱱ ᱱᱩᱠᱩ ᱫᱚ ᱮᱱᱡᱤᱳ ᱪᱤᱞᱤ ᱠᱟᱱᱟ ᱠᱚ, ᱢᱤᱫᱴᱮᱱ ᱥᱟᱯᱳᱨᱴᱮᱰ ᱦᱚᱲ ᱠᱟᱱᱟ ᱠᱚ᱾ ᱡᱟᱦᱟᱸ ᱡᱟᱭᱜᱟ ᱨᱮᱜᱮ ᱠᱚ ᱧᱮᱞᱟ ᱫᱩᱠ ᱟᱱᱟᱴ ᱥᱚᱢᱚᱥᱥᱟ, ᱚᱱᱟ ᱡᱟᱭᱜᱟ ᱨᱮᱜᱮ ᱮᱱᱡᱤᱳ ᱠᱚ ᱧᱤᱨ ᱥᱩᱨᱩᱜᱼᱟ᱾ ᱚᱱᱟ ᱛᱟᱞᱟᱛᱮ ᱟᱠᱚᱣᱟᱜ ᱦᱚᱸ ᱯᱷᱟᱭᱫᱟ ᱦᱩᱭᱩᱜᱼᱟ ᱟᱨ ᱨᱮᱸᱜᱮᱡ ᱱᱟᱪᱟᱨ ᱦᱚᱲ ᱦᱚᱸᱠᱚ ᱜᱚᱲᱚ ᱫᱟᱲᱮᱭᱟᱠᱚᱣᱟ᱾ ᱡᱟᱦᱟᱸ ᱨᱮ ᱜᱚᱲᱚ ᱫᱚᱨᱠᱟᱨ ᱚᱸᱰᱮ ᱜᱚᱲᱚ ᱦᱚᱸᱠᱚ ᱮᱢᱟ ᱟᱨ ᱟᱠᱚᱣᱟᱜ ᱦᱚᱸ ᱯᱷᱟᱭᱫᱟ ᱦᱩᱭᱩᱜ ᱛᱟᱠᱚᱣᱟ᱾ ᱚᱱᱟ ᱞᱮᱠᱟᱛᱮ ᱡᱟᱦᱟᱸ ᱜᱮ ᱦᱩᱭᱮᱱ ᱮᱱᱡᱤᱳ ᱟᱜ ᱫᱚ, ᱢᱮᱱᱠᱷᱟᱱ ᱡᱟᱦᱟᱸ ᱜᱚᱲᱚ ᱠᱚ ᱧᱟᱢᱮᱫ ᱛᱟᱦᱮᱸ ᱠᱟᱱᱟ ᱚᱱᱟ ᱵᱩᱨᱩ ᱠᱚᱪᱟ ᱨᱮᱱ ᱦᱚᱲ ᱠᱚ, ᱢᱟᱱᱮ ᱵᱩᱨᱩ ᱪᱮᱛᱟᱱ ᱨᱮᱱ ᱦᱚᱲ ᱠᱚ, ᱟᱫᱚ ᱱᱚᱝᱠᱟ ᱡᱟᱦᱟᱸ ᱫᱷᱳᱠᱟᱭᱮᱱᱟ ᱠᱚ, ᱡᱟᱦᱟᱸ ᱚᱥᱩᱵᱤᱫᱷᱟᱭᱮᱱᱟ ᱠᱚ ᱢᱟᱞᱚᱛᱤ ᱢᱩᱨᱢᱩᱣᱟᱜ ᱠᱟᱛᱷᱟ ᱞᱮᱠᱟᱛᱮ, ᱱᱤᱛ ᱡᱩᱫᱤ ᱡᱟᱦᱟᱸᱭ ᱮᱱᱡᱤᱳ ᱠᱚ ᱦᱤᱡᱩᱜᱼᱟ, ᱡᱚᱛᱚ ᱜᱮ ᱛᱚᱞᱟᱥ ᱠᱚ ᱦᱟᱛᱟᱣᱟ ᱱᱚᱣᱟ ᱵᱩᱨᱩ ᱫᱤᱥᱚᱢ ᱨᱮᱱᱟᱜ ᱠᱷᱚᱵᱚᱨ ᱠᱚ ᱪᱮᱫ ᱞᱮᱠᱟ᱾ ᱟᱫᱚ ᱡᱟᱦᱟᱸ ᱱᱩᱠᱩ ᱠᱟᱛᱷᱟ ᱠᱚ ᱞᱟᱹᱭ ᱠᱮᱜᱼᱟ ᱡᱮ ᱢᱟᱞᱚᱛᱤ ᱢᱩᱨᱢᱩᱣᱟᱜ ᱠᱟᱛᱷᱟ ᱛᱟᱞᱟᱛᱮ ᱥᱟᱱᱟᱢ ᱮᱱᱡᱤᱳ ᱠᱚ ᱱᱤᱛᱚᱜ ᱠᱚ ᱫᱷᱳᱠᱟᱭᱮᱱᱟ, ᱡᱟᱦᱟᱸ ᱞᱮᱠᱟ ᱫᱚ ᱟᱹᱰᱤ ᱢᱟᱨᱟᱝ ᱵᱚᱛᱚᱨᱟᱱᱟᱜ ᱟᱞᱮᱭᱟᱜ ᱧᱩᱛᱟᱹᱛ ᱰᱟᱦᱟᱨ ᱠᱟᱱᱟ, ᱡᱟᱦᱟᱸ ᱞᱮᱠᱟ ᱟᱜᱟᱢᱤ ᱫᱤᱱ ᱨᱮ ᱚᱠᱚᱭ ᱮᱱᱡᱤᱳ ᱦᱚᱸ ᱵᱟᱠᱚ ᱜᱚᱲᱚ ᱟᱞᱮᱭᱟ, ᱱᱚᱝᱠᱟ ᱢᱤᱫᱴᱮᱱ ᱠᱟᱛᱷᱟ ᱠᱚ ᱞᱟᱹᱭ ᱥᱟᱸᱜᱮ ᱠᱮᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ᱾ ᱛᱮᱦᱮᱧ ᱥᱟᱶᱛᱟ ᱮᱵᱷᱮᱱ ᱵᱟᱨ ᱫᱤᱱ ᱫᱷᱚᱨᱮ ᱱᱤᱭᱩᱡᱽ ᱮ ᱠᱟᱵᱷᱟᱨᱮᱜᱼᱟ, ᱢᱮᱱᱫᱚ ᱦᱚᱞᱟ ᱨᱮ ᱦᱮᱡ ᱟᱠᱟᱱᱟ, ᱦᱚᱞᱟ ᱵᱟᱝ ᱦᱩᱭ ᱟᱠᱟᱱᱟ, ᱢᱮᱱᱠᱷᱟᱱ ᱛᱮᱦᱮᱧ ᱦᱚᱸ ᱫᱟᱜ ᱡᱟᱹᱯᱩᱫ ᱡᱟᱞᱟᱛᱮ ᱱᱩᱭ ᱦᱟᱸᱜ ᱟᱸᱰᱟ ᱢᱟᱸᱰᱟ ᱱᱚᱣᱟ ᱨᱮ ᱥᱟᱶᱛᱟ ᱮᱵᱷᱮᱱ ᱴᱤᱢ ᱟᱛᱮᱫ ᱛᱮᱦᱮᱧ ᱟᱞᱮ ᱢᱮᱱᱟᱜ ᱞᱮᱭᱟ᱾ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱱ ᱚᱱᱟᱨ ᱢᱟᱱᱚᱛᱟᱱ ᱚᱥᱤᱱᱤ ᱜᱚᱢᱠᱮ, ᱚᱱᱟ ᱥᱟᱶᱛᱮ ᱵᱷᱚᱭᱮᱥ ᱚᱯᱷ ᱠᱷᱮᱨᱣᱟᱞ ᱤᱭᱩᱴᱩᱵᱽ ᱪᱮᱱᱮᱞ ᱨᱮᱱ ᱚᱱᱟᱨ ᱦᱤᱢᱟᱝᱥᱩ ᱜᱚᱢᱠᱮ, ᱚᱱᱟ ᱥᱟᱶᱛᱮ ᱴᱤᱢ ᱞᱮᱠᱟᱛᱮ ᱟᱭᱢᱟ ᱜᱟᱱ ᱞᱮ ᱥᱮᱴᱮᱨ ᱟᱠᱟᱱᱟ, ᱢᱚᱴᱟᱢᱩᱴᱤ ᱥᱟᱛ ᱡᱚᱱ ᱦᱚᱲ ᱟᱞᱮ ᱦᱚᱞᱟ ᱠᱷᱚᱱ ᱢᱮᱱᱟᱜ ᱞᱮᱭᱟ᱾ ᱪᱮᱥᱴᱟᱭᱮᱫᱼᱟ ᱞᱮ ᱱᱚᱰᱮᱱᱟᱜ ᱠᱟᱛᱷᱟ ᱩᱴᱤ ᱩᱴᱤ ᱥᱚᱫᱚᱨ ᱟᱵᱚᱱ ᱞᱟᱹᱜᱤᱫ᱾ ᱛᱚ ᱡᱟᱦᱟᱸ ᱛᱤᱱᱟᱹᱜ ᱜᱮᱵᱚᱱ ᱵᱟᱲᱟᱭ ᱠᱮᱫ, ᱟᱸᱡᱚᱢ ᱠᱮᱫ, ᱵᱟᱹᱠᱤ ᱛᱟᱦᱮᱸᱭᱮᱱᱟ ᱵᱷᱚᱨᱚᱛ ᱢᱩᱨᱢᱩᱣᱟᱜ ᱠᱟᱛᱷᱟ᱾ ᱩᱱᱤ ᱵᱷᱚᱨᱚᱛ ᱢᱩᱨᱢᱩ ᱪᱮᱫᱟᱜ ᱟᱡ ᱚᱱᱟ ᱟᱠᱚᱣᱟᱜ ᱩᱫᱽᱜᱟᱹᱣ ᱡᱟᱦᱟᱸ ᱠᱟᱱ ᱛᱟᱠᱚᱣᱟ, ᱚᱸᱰᱮ ᱠᱷᱚᱱ ᱪᱮᱫᱟᱜ ᱮ ᱥᱟᱦᱟ ᱥᱟᱺᱜᱤᱧ ᱟᱠᱟᱱᱟ, ᱩᱱᱤ ᱴᱷᱮᱱ ᱪᱮᱫ ᱚᱱᱠᱟᱱᱟᱜ ᱩᱠᱩ ᱫᱟᱱᱟᱝ ᱠᱟᱛᱷᱟ ᱢᱮᱱᱟᱜᱼᱟ, ᱥᱮ ᱟᱡ ᱟᱡ ᱛᱮᱜᱮ ᱚᱥᱩᱵᱤᱫᱷᱟ ᱠᱷᱟᱹᱛᱤᱨ ᱵᱟᱭ ᱥᱮᱴᱮᱨ ᱫᱟᱲᱮ ᱠᱟᱣᱫᱟ᱾ ᱛᱚ ᱴᱷᱤᱠ ᱜᱮᱭᱟ, ᱢᱟ ᱜᱨᱟᱣᱩᱱᱰ ᱡᱤᱨᱳ ᱱᱤᱭᱩᱡᱽ ᱥᱟᱱᱟᱢ ᱫᱤᱥᱚᱢ ᱦᱚᱲ ᱧᱮᱞ ᱠᱮᱜᱼᱟ ᱵᱚᱱ, ᱱᱚᱣᱟ ᱫᱚ ᱦᱟᱸᱜ ᱟᱞᱮ ᱠᱚᱣᱟᱜ ᱠᱟᱛᱷᱟ ᱫᱚ ᱵᱟᱝ ᱠᱟᱱᱟ, ᱟᱞᱮ ᱡᱟᱦᱟᱸᱭ ᱴᱤᱢ ᱠᱚᱣᱟᱜ ᱠᱟᱛᱷᱟ ᱫᱚ ᱵᱟᱝ ᱠᱟᱱᱟ, ᱡᱟᱦᱟᱸ ᱞᱮ ᱦᱮᱡ ᱞᱮᱱ ᱥᱟᱶᱛᱟ ᱮᱵᱷᱮᱱ ᱞᱮᱠᱟᱛᱮ, ᱱᱚᱣᱟ ᱫᱚ ᱥᱩᱫᱷᱩ ᱠᱩᱠᱞᱤ ᱠᱟᱱᱟ᱾ ᱫᱤᱥᱚᱢ ᱦᱚᱲᱟᱜ ᱴᱷᱟᱠᱮᱫ ᱟᱠᱟᱱ, ᱫᱟᱯᱟᱞ ᱟᱠᱟᱱ, ᱟᱸᱫᱷᱟᱣ ᱟᱠᱟᱱ ᱡᱟᱦᱟᱸ ᱠᱩᱠᱞᱤ ᱠᱚ, ᱚᱱᱟ ᱠᱚ ᱟᱞᱮ ᱞᱮ ᱠᱩᱠᱞᱤ ᱠᱮᱫ ᱠᱚᱣᱟ, ᱩᱱᱠᱩᱣᱟᱜ ᱠᱟᱛᱷᱟ ᱵᱚᱱ ᱟᱸᱡᱚᱢ ᱠᱮᱜᱼᱟ᱾ ᱵᱤᱪᱟᱹᱨ ᱛᱟᱵᱚᱱ ᱯᱮ ᱫᱤᱥᱚᱢ ᱦᱚᱲ, ᱱᱚᱣᱟ ᱞᱮᱠᱟᱛᱮ ᱵᱟᱝᱠᱟ ᱢᱩᱨᱢᱩ ᱟᱨ ᱢᱟᱞᱚᱛᱤ ᱢᱩᱨᱢᱩ ᱤᱫᱤ ᱠᱟᱛᱮ ᱪᱮᱫ ᱞᱮᱠᱟᱱ ᱠᱟᱛᱷᱟ ᱠᱚᱵᱚᱱ ᱫᱚᱦᱚ ᱫᱟᱲᱮᱭᱟᱜᱼᱟ, ᱟᱨ ᱟᱜᱟᱢᱤ ᱫᱤᱱ ᱱᱚᱣᱟ ᱟᱠᱚᱣᱟᱜ ᱟᱹᱛᱩ ᱨᱮᱱᱟᱜ ᱥᱟᱹᱜᱟᱹᱭ ᱡᱟᱦᱟᱸ ᱥᱩᱞᱩᱠ ᱛᱟᱦᱮᱸ ᱠᱟᱱ ᱛᱟᱠᱚ ᱥᱮᱫᱟᱭ ᱢᱤᱫ ᱛᱮᱠᱚ ᱠᱟᱹᱢᱤ ᱞᱮᱫ ᱱᱚᱣᱟ ᱥᱠᱩᱞ ᱵᱮᱱᱟᱣ ᱞᱟᱹᱜᱤᱫ, ᱚᱱᱠᱟ ᱦᱟᱯᱮᱱ ᱫᱤᱱ ᱠᱚ ᱞᱟᱦᱟ ᱫᱟᱲᱮᱭᱟᱜᱼᱟ ᱥᱮ ᱵᱟᱝ? ᱢᱮᱱᱠᱷᱟᱱ ᱥᱟᱯᱷᱟ ᱠᱟᱛᱷᱟ ᱠᱚ ᱞᱟᱹᱭ ᱟᱠᱟᱫᱼᱟ, ᱡᱩᱫᱤ ᱜᱟᱨᱡᱮᱱ ᱢᱤᱴᱤᱝ ᱞᱮ ᱦᱚᱦᱚᱭᱟ ᱟᱨ ᱵᱟᱭ ᱦᱤᱡᱩᱜᱼᱟ, ᱛᱟᱦᱚᱞᱮ ᱠᱷᱟᱱ ᱜᱤᱫᱽᱨᱟᱹ ᱦᱚᱸ ᱵᱟᱞᱮ ᱠᱩᱞ ᱠᱚᱣᱟ᱾ ᱢᱟᱱᱮ ᱟᱹᱰᱤ ᱢᱟᱨᱟᱝ ᱱᱚᱰᱮ ᱮᱴᱠᱮᱴᱚᱬᱮ ᱟᱠᱚᱣᱟᱜ ᱥᱤᱨᱡᱟᱹᱜ ᱛᱟᱠᱚᱣᱟ᱾ ᱱᱚᱣᱟ ᱥᱠᱩᱞ ᱠᱤᱱᱛᱩ ᱞᱟᱦᱟ ᱥᱮᱫ ᱛᱟᱲᱟᱢ ᱰᱟᱦᱟᱨ ᱞᱟᱦᱟᱭ ᱞᱟᱹᱜᱤᱫ ᱟᱹᱰᱤ ᱡᱚᱴᱤᱞ ᱯᱚᱨᱤᱥᱛᱷᱤᱛᱤ ᱨᱮ ᱯᱟᱲᱟᱜᱼᱟ᱾ ᱱᱚᱣᱟ ᱠᱤᱱᱛᱩ ᱵᱟᱝᱠᱟ ᱢᱩᱨᱢᱩ ᱜᱚᱢᱠᱮ ᱚᱱᱠᱟ ᱟᱵᱚ ᱠᱞᱤᱭᱟᱨ ᱵᱟᱭ ᱵᱩᱡᱷᱟᱹᱣ ᱟᱠᱟᱫ ᱵᱚᱱᱟ ᱡᱮ ᱤᱧ ᱠᱚ ᱦᱚᱦᱚᱣᱟᱫᱤᱧ ᱛᱟᱦᱮᱸ ᱠᱟᱱᱟ, ᱵᱟᱹᱧ ᱪᱟᱞᱟᱣ ᱟᱠᱟᱱᱟ, ᱱᱩᱠᱩ ᱚᱥᱩᱵᱤᱫᱷᱟ ᱠᱚ ᱵᱩᱡᱮᱜᱼᱟ᱾ ᱠᱤᱱᱛᱩ ᱟᱡ ᱱᱚᱣᱟ ᱨᱮᱭ ᱢᱮᱱ ᱟᱠᱟᱫᱼᱟ ᱡᱮ ᱟᱹᱛᱩ ᱦᱚᱲ ᱠᱚ ᱡᱟᱦᱟᱸ ᱛᱤᱱᱟᱹᱜ ᱪᱷᱚᱴᱤ ᱴᱚᱞᱟ ᱢᱮᱱᱟᱜ ᱛᱟᱞᱮᱭᱟ, ᱥᱟᱱᱟᱢ ᱦᱚᱲ ᱱᱟᱯᱟᱭ ᱛᱮ ᱦᱮᱥᱮᱡ ᱥᱮᱠᱨᱮᱡ ᱢᱮᱱᱟᱜ ᱞᱮᱭᱟ, ᱠᱳᱱᱳ ᱚᱵᱡᱮᱠᱥᱚᱱ ᱵᱟᱹᱱᱩᱜᱼᱟ᱾ ᱟᱨ ᱱᱚᱣᱟ ᱤᱛᱩᱱ ᱟᱥᱲᱟ ᱤᱫᱤ ᱠᱟᱛᱮ ᱫᱚ ᱠᱳᱱᱳ ᱥᱚᱢᱚᱥᱥᱟ ᱵᱟᱹᱱᱩᱜ ᱛᱟᱞᱮᱭᱟ ᱢᱮᱱᱛᱮ ᱵᱟᱲᱟᱭ ᱦᱚᱪᱚ ᱟᱠᱟᱫᱼᱟ᱾ ᱢᱮᱱᱠᱷᱟᱱ ᱩᱱ ᱢᱟᱨᱟᱝ ᱥᱮᱸᱜᱮᱞ ᱫᱩᱨᱩᱝ ᱫᱩᱨᱩᱝ ᱡᱩᱞᱩᱜ ᱠᱟᱱᱟ ᱟᱠᱚ ᱠᱚ ᱵᱷᱤᱛᱤᱨ ᱨᱮᱜᱮ, ᱡᱟᱦᱟᱸ ᱫᱤᱥᱚᱢ ᱦᱚᱲ ᱵᱟᱵᱚᱱ ᱧᱮᱞᱮᱜᱼᱟ᱾ ᱚᱱᱟ ᱥᱮᱸᱜᱮᱞ ᱟᱵᱚ ᱚᱠᱟ ᱞᱮᱠᱟ ᱨᱮᱵᱚᱱ ᱟᱹᱲᱤᱡᱟ, ᱫᱤᱥᱚᱢ ᱦᱚᱲ ᱪᱮᱫ ᱢᱮᱥᱮᱡᱽ ᱵᱚᱱ ᱮᱢᱟ ᱠᱚᱣᱟ, ᱟᱨ ᱟᱹᱛᱩ ᱦᱚᱲ ᱟᱠᱚ ᱢᱚᱫᱽᱫᱷᱮ ᱦᱚᱸᱠᱚ ᱪᱮᱥᱴᱟᱭ ᱢᱟ ᱟᱨ ᱱᱟᱯᱟᱭ ᱛᱮ ᱱᱚᱣᱟ ᱥᱠᱩᱞ ᱦᱩᱭ ᱫᱟᱲᱮᱭᱟᱜ ᱢᱟ, ᱪᱟᱹᱞᱩ ᱫᱟᱲᱮᱭᱟᱜ ᱢᱟ, ᱱᱚᱣᱟ ᱜᱮ ᱥᱟᱶᱛᱟ ᱮᱵᱷᱮᱱ ᱯᱟᱦᱴᱟ ᱥᱮᱱ ᱠᱷᱚᱱ ᱵᱚᱱ ᱫᱚᱦᱚᱭᱟ᱾ ᱟᱨ ᱵᱟᱹᱠᱤ ᱠᱟᱛᱷᱟ ᱛᱟᱭᱚᱢ ᱫᱟᱨᱟᱢ ᱱᱤᱦᱟᱹᱛᱤ ᱡᱩᱫᱤ ᱚᱱᱠᱟᱱᱟᱜ ᱠᱷᱚᱵᱚᱨ ᱠᱚ ᱛᱟᱦᱮᱱᱟ, ᱟᱵᱚ ᱟᱨᱚ ᱱᱚᱣᱟ ᱴᱤᱢ ᱛᱟᱞᱟᱛᱮ, ᱥᱟᱶᱛᱟ ᱮᱵᱷᱮᱱ ᱴᱤᱢ ᱛᱟᱞᱟᱛᱮ ᱥᱟᱱᱟᱢᱟᱜ ᱞᱮ ᱥᱚᱫᱚᱨ ᱟᱵᱚᱱᱟ᱾ ᱟᱨ ᱱᱚᱣᱟ ᱠᱚ ᱢᱮᱱ ᱵᱟᱲᱟ ᱠᱟᱛᱮᱫ ᱜᱮ ᱛᱮᱦᱮᱧᱟᱜ ᱡᱟᱦᱟᱸ ᱠᱟᱛᱷᱟ ᱠᱚ, ᱡᱟᱦᱟᱸ ᱠᱚ ᱞᱟᱹᱭ ᱠᱮᱜᱼᱟ ᱟᱛᱳ ᱥᱳᱞᱳ ᱟᱱᱟ ᱨᱮᱱ ᱡᱟᱦᱟᱸ ᱛᱤᱱᱟᱹᱜ ᱜᱩᱱᱤ ᱜᱩᱨᱤᱵ ᱠᱚ, ᱡᱟᱦᱟᱸ ᱛᱤᱱᱟᱹᱜ ᱡᱩᱣᱟᱹᱱ ᱠᱚᱲᱟ ᱠᱚ, ᱡᱟᱦᱟᱸ ᱛᱤᱱᱟᱹᱜ ᱛᱤᱨᱞᱟᱹ ᱠᱚ, ᱱᱩᱠᱩ ᱠᱚᱣᱟᱜ ᱠᱟᱛᱷᱟ ᱟᱠᱚ ᱠᱚᱣᱟᱜ ᱢᱚᱪᱟ ᱟᱲᱟᱝ ᱛᱮ ᱟᱸᱡᱚᱢ ᱠᱮᱜᱼᱟ ᱵᱚᱱ ᱡᱤᱞᱤᱧ ᱥᱮᱨᱮᱧ ᱟᱛᱳ ᱠᱷᱚᱡ ᱜᱮ᱾ ᱟᱨ ᱥᱟᱸᱜᱮ ᱵᱟᱝ ᱞᱟᱹᱭ ᱠᱟᱛᱮᱫ ᱟᱹᱰᱤ ᱟᱭᱢᱟ ᱜᱩᱱᱢᱟᱱᱟᱣ ᱡᱚᱦᱟᱨ ᱵᱟᱲᱟᱭ ᱦᱚᱪᱚ ᱠᱟᱛᱮᱫ ᱱᱚᱰᱮ ᱟᱞᱮ ᱞᱮ ᱠᱮᱪᱮᱫ ᱠᱮᱜᱼᱟ᱾ ᱦᱳᱭ ᱢᱟ ᱡᱚᱦᱟᱨ ᱜᱚᱢᱠᱮ, ᱢᱟ ᱡᱚᱦᱟᱨ ᱜᱮ ᱥᱟᱱᱟᱢ ᱠᱚ᱾